ᱫᱚᱥᱟᱨ ᱟᱠᱷᱲᱟ᱾ ᱱᱚᱣᱟ ᱟᱠᱷᱲᱟ ᱨᱮᱵᱚᱱ ᱡᱩᱲᱟᱹᱣ ᱟᱠᱟᱱ ᱥᱟᱱᱟᱢ ᱠᱚ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱫᱚᱥᱟᱨ ᱟᱠᱷᱲᱟ, ᱟᱨ ᱱᱚᱣᱟ ᱫᱚᱭ ᱪᱟᱞᱟᱣ ᱛᱟᱵᱚᱱᱟ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱟᱹᱠᱷᱩᱲᱟᱱ ᱥᱚᱦᱮᱫ ᱢᱟᱱᱚᱛᱟᱱ ᱵᱚᱫᱽᱫᱚᱱᱟᱛᱷ ᱦᱟᱸᱥᱫᱟ ᱥᱤᱨᱤᱡᱟᱞᱟ ᱜᱚᱢᱠᱮ᱾ ᱟᱨ ᱩᱱᱤ ᱛᱮᱦᱮᱧᱟᱜ ᱱᱚᱣᱟ ᱟᱠᱷᱲᱟ ᱫᱚᱭ ᱪᱟᱞᱟᱣ ᱛᱟᱵᱚᱱᱟ᱾ ᱟᱫᱚ ᱥᱤᱨᱤᱡᱟᱞᱟ ᱜᱚᱢᱠᱮᱧ ᱱᱮᱦᱚᱨᱟᱭᱟ, ᱫᱮ ᱟᱠᱷᱲᱟ ᱮᱛᱚᱦᱚᱵ ᱛᱟᱵᱚᱱ ᱢᱮ᱾ ᱦᱮᱸ, ᱡᱚᱦᱟᱨ ᱜᱮ᱾ ᱥᱟᱹᱜᱩᱱ ᱥᱤᱸᱜᱟᱹᱲ, ᱥᱟᱹᱜᱩᱱ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱚᱛᱮ ᱢᱟᱦᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱫᱚᱥᱟᱨ ᱢᱟᱦᱟ ᱥᱮ ᱢᱩᱪᱟᱹᱫ ᱢᱟᱦᱟ, ᱢᱮᱛᱟᱜ ᱢᱮ ᱟᱜᱚᱥᱴ ᱪᱟᱸᱫᱚ ᱨᱮᱭᱟᱜ ᱱᱚᱣᱟ ᱫᱚ ᱢᱩᱪᱟᱹᱫ ᱟᱠᱷᱲᱟ ᱠᱟᱱᱟ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ᱾ ᱢᱟᱲᱟᱝ ᱛᱮ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱵᱤᱡᱚᱯᱚᱫᱚ ᱦᱟᱸᱥᱫᱟ, ᱥᱟᱶᱛᱮ ᱟᱠᱷᱲᱟ ᱨᱮᱱ ᱥᱟᱱᱟᱢ ᱢᱟᱱᱚᱛᱟᱱ ᱢᱟᱱᱚᱛᱤᱭᱟᱹ, ᱨᱟᱹᱥᱤᱭᱟᱹ ᱥᱮ ᱥᱚᱦᱮᱫ ᱠᱚ ᱤᱧᱟᱹᱜ ᱚᱱᱛᱚᱨ ᱜᱟᱹᱦᱤᱨ ᱜᱩᱱ ᱢᱟᱱᱟᱣ ᱡᱚᱦᱟᱨ, ᱛᱤᱱ ᱠᱚᱫᱚ ᱢᱟᱱᱚᱛ ᱡᱚᱦᱟᱨ, ᱫᱩᱞᱟᱹᱲ ᱛᱤᱱ ᱠᱚᱫᱚ ᱥᱚᱱᱚᱛ ᱫᱩᱞᱟᱹᱲᱤᱧ ᱪᱟᱞ ᱟᱠᱚ ᱠᱟᱱᱟ᱾ ᱛᱮᱦᱮᱧᱟᱜ ᱟᱠᱷᱲᱟ ᱪᱟᱪᱞᱟᱣ ᱠᱟᱹᱢᱤ ᱤᱧ ᱨᱮ ᱞᱟᱫᱮ ᱠᱷᱟᱹᱛᱤᱨ ᱢᱟᱱᱚᱛᱟᱱ ᱥᱩᱛᱨᱮᱛ ᱜᱚᱢᱠᱮ ᱟᱭᱢᱟ ᱥᱟᱨᱦᱟᱣ ᱤᱧ ᱪᱟᱞᱟᱭ ᱠᱟᱱᱟ᱾ ᱱᱚᱣᱟ ᱟᱠᱷᱲᱟ ᱪᱟᱞᱟᱣ ᱢᱟᱱᱟᱣ ᱨᱮ ᱵᱩᱜᱤ ᱵᱟᱹᱲᱤᱡ ᱦᱤᱲᱤᱡ ᱦᱩᱲᱟᱹᱜ ᱨᱮᱫᱚ ᱤᱠᱟᱹ ᱜᱚᱭ ᱛᱟᱦᱮᱸᱭᱮᱱᱟ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱢᱟᱱᱚᱛᱟᱱ ᱢᱟᱱᱚᱛᱤᱭᱟᱹ, ᱥᱩᱵᱩᱫᱤᱭᱟᱹ, ᱚᱱᱚᱞᱤᱭᱟᱹ ᱥᱮ ᱚᱱᱚᱬᱦᱤᱭᱟᱹ, ᱥᱟᱶᱛᱮ ᱯᱟᱹᱨᱥᱤ ᱥᱟᱶᱦᱮᱫ ᱫᱩᱞᱟᱹᱲᱤᱭᱟᱹ, ᱧᱮᱧᱮᱞᱤᱭᱟᱹ ᱥᱮ ᱟᱸᱡᱚᱢᱤᱭᱟᱹ ᱠᱚ ᱥᱟᱱᱟᱢ ᱠᱚᱜᱮ ᱤᱧ ᱯᱟᱦᱴᱟ ᱥᱮ ᱟᱠᱷᱲᱟ ᱯᱟᱦᱴᱟ ᱠᱷᱚᱱᱟᱜ ᱞᱟᱥᱟᱲᱦᱮᱫ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱟᱯᱮᱭᱟᱜ ᱞᱟᱸᱜᱟ ᱟᱹᱲᱤᱥ ᱵᱟᱹᱱᱩᱜ ᱜᱚᱱᱚᱝᱟᱱ ᱚᱠᱛᱚ ᱠᱷᱚᱨᱚᱪ ᱠᱟᱛᱮ ᱪᱟᱸᱫᱚᱠᱤᱭᱟᱹ ᱱᱚᱣᱟ ᱟᱠᱷᱲᱟ ᱨᱮᱯᱮ ᱜᱟᱛᱮ ᱢᱮᱥᱟᱜ ᱠᱟᱱ ᱫᱚ ᱥᱮ ᱟᱠᱷᱲᱟ ᱯᱮ ᱥᱟᱹᱠᱷᱤ ᱥᱚᱵᱷᱟᱭᱮᱫ ᱛᱟᱵᱚᱱ ᱫᱚ, ᱱᱚᱰᱮ ᱠᱷᱚᱱ ᱜᱮ ᱵᱩᱡᱷᱟᱹᱜ ᱠᱟᱱᱟ ᱯᱟᱹᱨᱥᱤ ᱥᱟᱶᱦᱮᱫ ᱪᱮᱛᱟᱱ ᱟᱯᱮᱭᱟᱜ ᱜᱚᱨᱚᱡᱽ ᱫᱩᱞᱟᱹᱲ ᱛᱤᱱᱟᱹᱜ ᱜᱚᱨᱚᱲᱟ᱾ ᱯᱟᱹᱨᱥᱤ ᱡᱩᱫᱤᱢ ᱠᱩᱥᱤᱭᱟᱜᱼᱟ, ᱥᱟᱶᱦᱮᱫ ᱡᱩᱫᱤᱢ ᱦᱟᱨᱟ ᱵᱩᱨᱩᱭᱟ, ᱛᱚᱠᱷᱟᱡ ᱮᱦᱳ ᱨᱩᱥᱤᱠᱟ, ᱚᱱᱚᱞᱤᱭᱟᱹ ᱥᱮ ᱚᱱᱚᱬᱦᱤᱭᱟᱹ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱞᱮᱠᱟᱱ ᱟᱠᱷᱲᱟ ᱠᱚᱫᱚ ᱟᱞᱚᱢ ᱮᱸᱰᱮᱞᱟ, ᱡᱟᱦᱟᱸ ᱞᱮᱠᱟ ᱠᱟᱛᱮ ᱜᱮ ᱥᱮᱞᱮᱫᱚᱜ ᱢᱮ ᱵᱟᱲᱮ᱾ ᱦᱳᱭ, ᱟᱫᱚ ᱱᱚᱜᱼᱚ ᱱᱚᱝᱠᱟᱱ ᱟᱠᱷᱲᱟ ᱜᱮ ᱛᱮᱦᱮᱧ ᱫᱚᱵᱚᱱ ᱥᱟᱯᱲᱟᱣ ᱟᱠᱟᱫᱟ᱾ ᱟᱨ ᱱᱚᱣᱟ ᱟᱠᱷᱲᱟ ᱥᱮᱫ ᱜᱮ ᱵᱚᱞᱚᱱ ᱞᱟᱦᱟᱨᱮ ᱮᱛᱚᱦᱚᱵ ᱠᱟᱛᱷᱟ ᱞᱟᱹᱭ ᱞᱟᱹᱜᱤᱫ ᱤᱧ ᱫᱩ ᱫᱮᱞᱟ ᱦᱟᱭ ᱠᱟᱱᱟ ᱱᱚᱣᱟ ᱟᱠᱷᱲᱟ ᱨᱮᱱ ᱜᱮ ᱜᱟᱹᱠᱷᱩᱲᱤᱭᱟᱹ ᱯᱟᱨᱥᱮᱛ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ ᱮᱛᱚᱦᱚᱵ ᱠᱟᱛᱷᱟ ᱞᱟᱹᱭ ᱞᱟᱹᱜᱤᱫ᱾ ᱤᱱᱟᱹ ᱛᱟᱭᱚᱢ ᱥᱟᱱᱟᱢ ᱠᱚᱜᱮ ᱡᱚᱦᱟᱨ᱾ ᱴᱷᱤᱠ ᱜᱮᱭᱟ, ᱞᱟᱹᱭ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱣᱟ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱮᱦᱮᱧ ᱫᱚ 29 ᱟᱜᱚᱥᱴ ᱢᱟᱦᱟ, ᱟᱵᱚᱱᱟᱜ ᱥᱟᱱᱛᱟᱲᱤ ᱚᱱᱚᱬᱦᱮ ᱯᱟᱲᱦᱟᱣ ᱨᱮᱱᱟᱜ ᱫᱚᱥᱟᱨ ᱢᱟᱦᱟ᱾ ᱦᱚᱞᱟ ᱫᱤᱱ ᱦᱩᱭ ᱯᱟᱨᱚᱢ ᱟᱠᱟᱱᱟ ᱱᱟᱝ ᱢᱤᱫᱴᱟᱝ ᱟᱵᱚᱱᱟᱜ ᱯᱳᱭᱞᱳ, ᱛᱮᱦᱮᱧ ᱫᱚ ᱫᱚᱥᱨᱟ ᱫᱤᱱ᱾ ᱛᱚ ᱱᱚᱣᱟ ᱫᱚᱥᱨᱟ ᱫᱤᱱ ᱨᱮᱦᱚᱸ ᱟᱵᱚᱱ ᱟᱹᱰᱤ ᱥᱚᱢᱚᱭ ᱟᱹᱰᱤ ᱮᱴᱠᱮᱴᱚᱬᱮ ᱦᱤᱡᱩᱜ ᱠᱟᱱ ᱛᱟᱵᱚᱱᱟ᱾ ᱮᱴᱠᱮᱴᱚᱬᱮ ᱫᱚ ᱴᱷᱤᱠ ᱵᱟᱹᱧ ᱞᱟᱹᱭᱟ ᱱᱟᱝ, ᱨᱟᱹᱥᱠᱟᱹ ᱨᱮᱱᱟᱜ ᱠᱟᱛᱷᱟ ᱜᱮ ᱠᱟᱱᱟ᱾ ᱮᱴᱠᱮᱴᱚᱬᱮ ᱫᱚ ᱵᱷᱩᱞ ᱠᱟᱛᱷᱟᱧ ᱞᱟᱹᱭᱮᱫ ᱛᱟᱵᱚᱱᱟ, ᱨᱟᱹᱥᱠᱟᱹ ᱨᱮᱱᱟᱜ ᱠᱟᱛᱷᱟ᱾ ᱛᱮᱦᱮᱧ ᱟᱵᱚᱱᱟᱜ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱡᱟᱦᱟᱸᱭ ᱠᱚᱠᱚ ᱜᱟᱛᱮ ᱢᱮᱥᱟ ᱟᱠᱟᱱᱟ ᱱᱟᱝ ᱟᱹᱰᱤ ᱟᱭᱢᱟ ᱠᱚ, ᱱᱩᱠᱩ ᱫᱚ ᱠᱤᱱᱛᱩ ᱟᱵᱚᱱ ᱨᱮᱱ ᱢᱤᱫᱴᱟᱝ ᱤᱭᱟᱹ ᱞᱮᱠᱟ ᱵᱚᱱ ᱢᱚᱱᱮ ᱠᱚᱣᱟ, ᱟᱵᱚᱱ ᱨᱮᱱ ᱟᱠᱷᱲᱟ ᱪᱟᱪᱟᱞᱟᱣ ᱨᱮᱱ ᱜᱚᱲᱚ ᱦᱚᱲ ᱞᱮᱠᱟᱧ ᱵᱚᱱ ᱢᱚᱱᱮ ᱠᱚᱣᱟ᱾ ᱛᱚ ᱛᱮᱦᱮᱧ ᱫᱚ ᱡᱟᱦᱟᱸ ᱟᱵᱚᱱ ᱵᱚᱱ ᱧᱟᱢ ᱟᱠᱟᱫ ᱠᱚᱣᱟ ᱱᱚᱰᱮ ᱟᱠᱷᱲᱟ ᱪᱟᱞᱟᱣ ᱨᱮ ᱢᱮᱱᱟᱭ ᱛᱟᱵᱚᱱᱟ ᱢᱟᱱᱚᱛᱟᱱ ᱟᱠᱷᱲᱟ ᱪᱟᱪᱟᱞᱟᱣᱤᱡ ᱵᱳᱫᱽᱫᱚᱱᱟᱛᱷ ᱦᱟᱸᱥᱫᱟ ᱥᱤᱨᱤᱡᱟᱞᱟ ᱜᱚᱢᱠᱮ, ᱩᱱᱤ ᱦᱚᱸ ᱟᱵᱚᱱᱟᱜ ᱱᱚᱣᱟ ᱟᱠᱷᱲᱟ ᱛᱮᱦᱮᱧ ᱟᱠᱷᱲᱟᱭ ᱪᱟᱞᱟᱣᱟ᱾ ᱟᱨ ᱤᱱᱟᱹ ᱛᱟᱭᱱᱚᱢ ᱩᱰᱷᱟᱹᱣ ᱥᱮᱨᱮᱧ ᱨᱮ ᱟᱵᱚᱱ ᱱᱚᱣᱟ ᱟᱠᱷᱲᱟ ᱨᱮ ᱥᱮᱴᱮᱨ ᱟᱠᱟᱱ ᱛᱟᱵᱚᱱᱟ ᱚᱢᱚᱞᱟ ᱦᱮᱢᱵᱨᱚᱢ, ᱩᱱᱤ ᱦᱚᱸ ᱥᱟᱨᱦᱟᱣ ᱤᱧ ᱪᱟᱞᱟᱭ ᱠᱟᱱᱟ᱾ ᱟᱨ ᱥᱟᱨᱦᱟᱣᱱᱟ ᱪᱟᱞ ᱨᱮ ᱢᱟᱱᱚᱛᱟᱱᱤᱭᱟᱹ ᱪᱤᱱᱢᱚᱭᱤ ᱢᱟᱱᱰᱤ, ᱱᱩᱭ ᱦᱚᱸ ᱠᱤᱱᱛᱩ ᱟᱵᱚᱱᱮ ᱱᱚᱣᱟ ᱠᱟᱹᱢᱤ ᱦᱚᱨᱟ ᱨᱮ ᱛᱟᱦᱮᱱ ᱠᱟᱱᱟᱭ᱾ ᱟᱨ ᱚᱱᱟ ᱥᱟᱶᱛᱮ ᱟᱵᱚᱱ ᱨᱮᱱ ᱚᱱᱚᱬᱦᱤᱭᱟᱹ ᱠᱚ ᱡᱟᱦᱟᱸ ᱠᱚᱠᱚ ᱜᱟᱛᱮ ᱢᱮᱥᱟ ᱟᱠᱟᱱᱟ, ᱥᱟᱱᱟᱢ ᱠᱚᱜᱮ ᱤᱧ ᱫᱚ ᱱᱩᱠᱩ ᱚᱱᱚᱬᱦᱤᱭᱟᱹ ᱠᱚᱫᱚ ᱥᱟᱨᱦᱟᱣ ᱤᱧ ᱪᱟᱞ ᱟᱠᱚ ᱠᱟᱱᱟ᱾ ᱛᱮᱦᱮᱧ ᱡᱷᱟᱲᱜᱨᱟᱢ ᱚᱱᱚᱬᱦᱮ ᱯᱟᱲᱦᱟᱣ ᱯᱟᱦᱴᱟ ᱨᱮᱠᱚ ᱜᱟᱛᱮ ᱢᱮᱥᱟᱭᱮᱱ ᱛᱟᱵᱚᱱ ᱫᱚ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱜᱮ ᱠᱟᱱᱟ᱾ ᱛᱚ ᱛᱮᱦᱮᱧ ᱟᱵᱚᱱ ᱵᱟᱨ ᱥᱮᱨᱢᱟ ᱵᱚᱱ ᱛᱟᱞᱚᱢ ᱯᱟᱨᱚᱢ ᱠᱟᱛᱮᱫ ᱵᱚᱱ ᱥᱮᱴᱮᱨ ᱜᱚᱫ ᱟᱠᱟᱫᱟ ᱱᱚᱣᱟ ᱟᱠᱷᱲᱟ᱾ ᱱᱩᱱ ᱫᱤᱱ ᱟᱠᱷᱲᱟ ᱱᱚᱣᱟ ᱡᱤᱭᱟᱹᱲ ᱫᱚᱦᱚ ᱨᱮᱱᱟᱜ ᱢᱤᱫᱴᱟᱝ ᱡᱟᱭᱜᱟ ᱫᱚ ᱦᱩᱭᱩᱜ ᱠᱟᱱᱟ ᱟᱯᱮ ᱜᱮ᱾ ᱟᱯᱮ ᱡᱩᱫᱤ ᱱᱚᱣᱟ ᱟᱠᱷᱲᱟ ᱨᱮ ᱵᱟᱝ ᱦᱮᱡ ᱥᱮᱴᱮᱨ ᱠᱟᱛᱮ ᱯᱮ ᱛᱟᱦᱮᱸ ᱠᱚᱜ ᱛᱟᱵᱚᱱᱟ, ᱛᱟᱦᱚᱞᱮ ᱠᱤᱱᱛᱩ ᱟᱵᱚᱱᱟᱜ ᱱᱚᱣᱟ ᱟᱠᱷᱲᱟ ᱫᱚ ᱵᱟᱝ ᱡᱤᱭᱟᱹᱲ ᱠᱚᱜ ᱛᱟᱦᱮᱸ ᱠᱚᱜᱼᱟ᱾ ᱟᱫᱚ ᱱᱚᱣᱟ ᱟᱠᱷᱲᱟ ᱫᱚ ᱡᱷᱟᱲᱜᱨᱟᱢ ᱥᱩᱢᱩᱝ ᱨᱮᱱᱟᱜ ᱟᱠᱷᱲᱟ ᱫᱚ ᱵᱟᱝ ᱦᱩᱭ ᱠᱟᱱᱟ, ᱱᱚᱣᱟ ᱫᱚ ᱟᱯᱮᱭᱟᱜ ᱟᱠᱷᱲᱟ᱾ ᱥᱟᱱᱟᱢ ᱠᱚᱜᱮ ᱠᱤᱱᱛᱩ ᱚᱱᱚᱬᱦᱮ ᱡᱟᱦᱟᱸᱭ ᱠᱚᱵᱚᱱ ᱪᱚᱨᱪᱟᱭᱟ ᱥᱮ ᱥᱟᱶᱦᱮᱫ ᱡᱟᱦᱟᱸᱭ ᱠᱚᱵᱚᱱ ᱪᱚᱨᱪᱟᱭᱟ, ᱱᱩᱠᱩ ᱵᱟᱠᱷᱨᱟ ᱛᱮᱱᱟᱜ ᱱᱚᱣᱟ ᱟᱠᱷᱲᱟ ᱫᱚ ᱟᱹᱰᱤ ᱡᱤᱭᱟᱹᱲ ᱜᱮᱯᱮ ᱫᱚᱦᱚ ᱟᱠᱟᱫ ᱛᱟᱵᱚᱱᱟ ᱟᱨ ᱦᱟᱯᱮᱱ ᱫᱤᱱ ᱦᱚᱸᱯᱮ ᱫᱚᱦᱚ ᱤᱫᱤᱭᱟ ᱢᱮᱱᱛᱮ ᱤᱧ ᱢᱚᱱᱮ ᱠᱟᱜᱼᱟ᱾ ᱛᱚ ᱛᱮᱦᱮᱧ ᱟᱵᱚ ᱱᱚᱣᱟ ᱟᱠᱷᱲᱟ ᱨᱮ ᱱᱩᱜᱼᱩ ᱱᱩᱠᱩ ᱵᱚᱱ ᱧᱟᱢ ᱟᱠᱟᱫ ᱠᱚᱣᱟ᱾ ᱛᱮᱦᱮᱧ ᱡᱟᱦᱟᱸᱭ ᱚᱱᱚᱬᱦᱤᱭᱟᱹ ᱠᱚ, ᱩᱱᱠᱩ ᱦᱚᱸ ᱟᱵᱚᱱ ᱴᱷᱮᱱ ᱠᱚ ᱦᱮᱡ ᱥᱮᱴᱮᱨ ᱟᱠᱟᱱᱟ᱾ ᱱᱚᱰᱮ ᱵᱟᱨ ᱦᱚᱲ ᱵᱚᱱ ᱧᱟᱢ ᱠᱤᱱᱟ, ᱵᱟᱨ ᱡᱟᱭᱜᱟ ᱨᱮᱱ, ᱡᱮ ᱵᱟᱦᱨᱮ ᱨᱮᱱ, ᱡᱟᱦᱟᱸ ᱫᱚ ᱢᱟᱱᱮ ᱵᱷᱟᱨᱚᱛ ᱯᱚᱱᱚᱛ ᱨᱮᱱ, ᱡᱷᱟᱲᱠᱷᱚᱸᱰ ᱨᱮᱱ, ᱡᱷᱟᱲᱠᱷᱚᱸᱰ ᱫᱚ ᱵᱟᱝ, ᱩᱲᱤᱥᱥᱟ ᱨᱮᱱ, ᱟᱨ ᱛᱮᱦᱮᱧ ᱫᱚ, ᱛᱮᱦᱮᱧᱟᱜ ᱠᱟᱛᱷᱟ ᱨᱤᱧ ᱞᱟᱹᱭᱫᱟ, ᱩᱲᱤᱥᱥᱟ ᱨᱮᱱ ᱟᱨ ᱢᱩᱨᱥᱤᱫᱟᱵᱟᱫᱽ ᱨᱮᱱ᱾ ᱛᱮᱦᱮᱧ ᱟᱵᱚᱱ ᱱᱩᱠᱤᱱ ᱵᱟᱦᱨᱮ ᱟᱵᱚᱱ ᱯᱚᱱᱚᱛ ᱨᱮᱱ ᱥᱮ ᱵᱟᱦᱨᱮ ᱡᱮᱞᱟ ᱨᱮᱱ ᱵᱚᱱ ᱧᱟᱢᱮᱫ ᱠᱤᱱᱟ᱾ ᱱᱩᱠᱤᱱ ᱟᱹᱰᱤ ᱥᱟᱺᱜᱤᱧ ᱠᱷᱚᱱ ᱠᱤᱱ ᱦᱮᱡ ᱥᱮᱴᱮᱨᱚᱜ ᱠᱟᱱ ᱛᱟᱵᱚᱱᱟ᱾ ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱛᱟᱵᱚᱱᱟ᱾ ᱛᱚ ᱛᱮᱦᱮᱧ ᱟᱵᱚᱱ ᱱᱚᱣᱟ ᱟᱠᱷᱲᱟ ᱡᱤᱭᱟᱹᱲ ᱫᱚᱦᱚ ᱫᱚ ᱮᱱᱟᱝ ᱨᱤᱧ ᱞᱟᱹᱭ ᱠᱮᱫ ᱛᱟᱵᱚᱱᱟ, ᱡᱤᱭᱟᱹᱲ ᱫᱚᱦᱚᱭᱟᱵᱚᱱ᱾ ᱦᱟᱯᱮᱱ ᱫᱤᱱ ᱨᱮ ᱱᱚᱣᱟ ᱟᱠᱷᱲᱟ ᱡᱟᱛᱮ ᱛᱤᱸᱜᱩ ᱠᱮᱴᱮᱡ ᱨᱮ ᱟᱨᱦᱚᱸ ᱛᱟᱦᱮᱱᱟ᱾ ᱟᱨ ᱟᱵᱚᱱᱟᱜ ᱠᱟᱛᱷᱟ ᱫᱚ ᱪᱮᱫ, ᱛᱮᱦᱮᱧ ᱟᱹᱰᱤ ᱦᱚᱲ ᱜᱮᱵᱚ ᱟᱵᱚ ᱩᱭᱦᱟᱹᱨ ᱵᱷᱟᱵᱽᱱᱟᱭᱟᱵᱚᱱ ᱢᱤᱫᱴᱟᱝ ᱡᱤᱱᱤᱥ, ᱡᱮ ᱟᱵᱚᱱᱟᱜ ᱯᱞᱚᱴ ᱵᱚᱱ ᱯᱟᱞᱴᱟᱣᱟ᱾ ᱟᱫᱚ ᱤᱧ ᱫᱚ ᱯᱞᱚᱴ ᱯᱟᱞᱴᱟᱣ, ᱤᱧᱟᱹᱜ ᱠᱟᱛᱷᱟ ᱫᱚ, ᱤᱧᱟᱹᱜ ᱢᱚᱛ, ᱯᱞᱚᱴ ᱫᱚ ᱦᱟᱯᱮ ᱵᱟᱝ ᱯᱟᱞᱴᱟᱣ ᱦᱟᱛᱟᱲ ᱦᱩᱭᱩᱜᱼᱟ᱾ ᱠᱟᱨᱚᱱ ᱚᱱᱚᱬᱦᱮ ᱨᱮᱱᱟᱜ ᱢᱤᱫᱴᱟᱝ ᱠᱟᱹᱢᱤ ᱦᱚᱨᱟ ᱡᱚᱠᱷᱚᱱ ᱵᱚᱱ ᱥᱟᱵ ᱟᱠᱟᱫᱟ, ᱱᱚᱣᱟ ᱫᱚ ᱟᱵᱚᱱ ᱡᱚᱛᱚ ᱠᱷᱚᱱ ᱯᱚᱨᱡᱚᱱᱛᱚ ᱱᱚᱣᱟ ᱨᱮᱱᱟᱜ ᱢᱩᱞ ᱤᱭᱟᱹ ᱵᱟᱵᱚᱱ ᱯᱟᱸᱡᱟ ᱧᱟᱢ ᱫᱟᱲᱮᱭᱟᱜ ᱠᱟᱱᱟ, ᱟᱥᱚᱞ ᱨᱚᱦᱚᱥᱭᱚ ᱛᱮᱫ ᱵᱟᱵᱚᱱ ᱯᱟᱸᱡᱟ ᱧᱟᱢ ᱫᱟᱲᱮᱭᱟᱜ ᱠᱟᱱᱟ, ᱩᱱ ᱜᱷᱟᱹᱲᱤᱡ ᱠᱤᱱᱛᱩ ᱟᱵᱚᱱ ᱫᱚ ᱮᱴᱟᱜ ᱯᱟᱦᱴᱟ ᱥᱮᱫ ᱫᱚ ᱵᱟᱵᱚᱱ ᱪᱟᱞᱟᱜᱼᱟ᱾ ᱥᱟᱶᱦᱮᱫ ᱢᱟ ᱟᱹᱰᱤ ᱟᱭᱢᱟ ᱢᱮᱱᱟᱜ ᱟᱱᱟᱝ, ᱥᱟᱶᱦᱮᱫ ᱯᱟᱦᱴᱟ ᱫᱚ, ᱢᱮᱱᱠᱷᱟᱱ ᱚᱱᱟ ᱥᱟᱶᱦᱮᱫ ᱯᱟᱦᱴᱟ ᱛᱟᱦᱮᱸ ᱞᱮᱱᱠᱷᱟᱱ ᱱᱚᱣᱟ ᱠᱟᱹᱡ ᱤᱧ ᱠᱟᱹᱢᱤᱭᱟ, ᱦᱟᱱᱟ ᱠᱟᱹᱡ ᱤᱧ ᱠᱟᱹᱢᱤᱭᱟ, ᱚᱠᱟ ᱠᱟᱹᱢᱤ ᱦᱚᱸ ᱵᱟᱝ ᱠᱟᱹᱢᱤᱜᱼᱟ᱾ ᱛᱮᱦᱮᱧ ᱫᱚ ᱟᱵᱚᱱ ᱫᱚ ᱚᱱᱚᱬᱦᱮ ᱵᱚᱱ ᱯᱟᱸᱡᱟᱭᱮᱫᱟ, ᱚᱱᱚᱬᱦᱮ ᱨᱮᱱᱟᱜ ᱨᱚᱦᱚᱥᱭᱚ ᱵᱚᱱ ᱯᱟᱸᱡᱟᱭᱮᱫᱟ, ᱚᱱᱚᱬᱦᱮ ᱨᱮᱱᱟᱜ ᱨᱚᱦᱚᱥᱭᱚ ᱵᱚᱱ ᱵᱷᱮᱫ ᱞᱟᱹᱜᱤᱫ ᱱᱚᱣᱟ ᱡᱟᱭᱜᱟ ᱠᱤᱱᱛᱩ ᱠᱟᱹᱢᱤ ᱯᱩᱨᱟᱹᱣ ᱦᱩᱭᱩᱜ ᱛᱟᱵᱚᱱᱟ᱾ ᱛᱟᱨᱯᱚᱨᱮ ᱚᱱᱚᱬᱦᱮ ᱨᱮ ᱡᱟᱦᱟᱸᱭ ᱠᱚᱠᱚ ᱜᱟᱛᱮ ᱢᱮᱥᱟ ᱟᱠᱟᱱᱟ, ᱱᱩᱠᱩ ᱠᱚ ᱟᱹᱭᱩᱨ ᱠᱟᱛᱮ ᱢᱤᱫᱴᱮᱱ ᱡᱟᱭᱜᱟ ᱨᱮ ᱟᱹᱜᱩ ᱠᱚ ᱦᱩᱭᱩᱜᱼᱟ᱾ ᱛᱚᱵᱮᱭᱮᱱᱟ ᱠᱤᱱᱛᱩ ᱱᱚᱣᱟ ᱡᱷᱟᱲᱜᱨᱟᱢ ᱚᱱᱚᱬᱦᱮ ᱯᱟᱦᱴᱟ, ᱚᱱᱚᱬᱦᱮ ᱯᱟᱲᱦᱟᱣ, ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱭᱟᱜ ᱥᱟᱨᱛᱷᱚᱠᱚᱛᱟᱭ ᱧᱟᱢᱟ ᱢᱮᱱᱛᱮᱧ ᱢᱚᱱᱮᱭᱟ᱾ ᱛᱚ ᱛᱮᱦᱮᱧ ᱟᱵᱚᱱᱟᱜ ᱜᱟᱞᱢᱟᱨᱟᱣ ᱨᱮ ᱱᱩᱠᱩ ᱠᱚᱠᱚ ᱦᱮᱡ ᱥᱮᱴᱮᱨᱮᱱ ᱛᱟᱵᱚᱱᱟ᱾ ᱱᱩᱠᱩ ᱠᱚᱫᱚ ᱟᱵᱚᱱᱟᱜ ᱛᱮᱦᱮᱧ ᱠᱟᱹᱢᱤ ᱦᱚᱨᱟ ᱠᱚ, ᱟᱵᱚᱱᱟᱜ ᱠᱚ ᱟᱸᱡᱚᱢ ᱟᱵᱚᱱᱟ, ᱩᱫᱽᱜᱟᱹᱣ ᱟᱵᱚᱱᱟ ᱠᱚ᱾ ᱟᱨ ᱟᱵᱚᱱ ᱦᱚᱸ ᱚᱱᱟ ᱞᱟᱦᱟ, ᱚᱱᱟ ᱠᱟᱹᱢᱤ ᱦᱚᱨᱟ ᱯᱤᱪᱷᱟᱹ ᱠᱟᱛᱮ ᱜᱮ ᱛᱟᱭᱚᱢ ᱛᱟᱭᱚᱢ ᱛᱮᱵᱚᱱ ᱩᱭᱦᱟᱹᱨ ᱵᱷᱟᱵᱽᱱᱟᱭᱟ ᱡᱮ ᱛᱮᱦᱮᱧ ᱟᱵᱚᱱᱟᱜ ᱚᱱᱚᱬᱦᱮ ᱨᱮᱱᱟᱜ ᱡᱟᱭᱜᱟ ᱫᱚ ᱚᱠᱟ ᱴᱷᱮᱱ ᱦᱮᱡ ᱥᱮᱴᱮᱨᱮᱱᱟ᱾ ᱟᱨ ᱚᱱᱚᱬᱦᱮ ᱫᱚ ᱢᱤᱫ ᱦᱚᱲ ᱫᱟᱨᱟᱭ ᱛᱮᱫᱚ ᱵᱟᱝ ᱛᱮᱭᱟᱨᱚᱜᱼᱟ᱾ ᱚᱱᱚᱬᱦᱮ ᱫᱚ ᱱᱚᱜᱼᱚ ᱱᱚᱣᱟ ᱟᱠᱷᱲᱟ ᱠᱚ ᱛᱟᱞᱟ ᱛᱮᱜᱮ ᱟᱹᱰᱤ ᱵᱷᱟᱜᱮ ᱵᱷᱟᱜᱮ ᱜᱟᱵᱮ ᱚᱱᱚᱬᱦᱮ ᱛᱮᱭᱟᱨᱚᱜᱼᱟ ᱢᱮᱱᱛᱮ ᱤᱧ ᱫᱚᱧ ᱢᱚᱱᱮᱭᱟ᱾ ᱥᱟᱱᱟᱢ ᱠᱚᱜᱮ, ᱛᱮᱦᱮᱧ ᱫᱚ ᱵᱮᱥᱤ ᱠᱟᱛᱷᱟ ᱫᱚ ᱵᱟᱹᱧ ᱡᱮᱞᱮᱧ ᱤᱫᱤᱭᱟ᱾ ᱟᱫᱚ ᱱᱚᱣᱟ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱛᱮᱦᱮᱧ ᱨᱮᱱ ᱟᱠᱷᱲᱟ ᱪᱟᱪᱞᱟᱣᱤᱡ ᱴᱷᱮᱱ ᱤᱧᱟᱹᱜ ᱢᱟᱭᱠᱨᱳᱯᱷᱳᱱ ᱤᱧ ᱪᱟᱞ ᱟᱠᱟᱫ ᱠᱟᱱᱟ᱾ ᱢᱟ ᱮᱱᱠᱷᱟᱱ ᱟᱠᱷᱲᱟ ᱵᱳᱫᱽᱫᱚᱱᱟᱛᱷ ᱵᱟᱹᱵᱩ ᱪᱟᱞᱟᱣ ᱤᱫᱤ ᱛᱟᱵᱚᱱ ᱢᱮ᱾ ᱟᱹᱰᱤ ᱟᱹᱰᱤ ᱥᱟᱨᱦᱟᱣ᱾ ᱟᱸᱡᱚᱢ ᱠᱮᱫᱟ ᱵᱚᱱ ᱱᱚᱣᱟ ᱟᱠᱷᱲᱟ ᱨᱮᱱ ᱯᱟᱨᱥᱮᱛ ᱜᱚᱢᱠᱮᱭᱟᱜ ᱜᱚᱱᱚᱝᱟᱱ ᱟᱹᱰᱤ ᱫᱟᱢᱟᱱ ᱠᱟᱛᱷᱟ ᱞᱟᱹᱭ ᱥᱟᱰᱮᱭᱟᱫ ᱵᱚᱱᱟᱭ᱾ ᱢᱤᱫ ᱠᱟᱛᱷᱟ ᱛᱮ ᱞᱟᱹᱭ ᱞᱮᱠᱷᱟᱱ, ᱞᱟᱹᱭ ᱠᱮᱫᱟᱭ ᱚᱱᱚᱬᱦᱮ ᱤᱫᱤ ᱠᱟᱛᱮ ᱫᱚ ᱪᱟᱨᱪᱟ ᱫᱚᱨᱠᱟᱨᱚᱜ ᱠᱟᱱᱟ᱾ ᱪᱟᱨᱪᱟ ᱞᱮᱠᱷᱟᱱ ᱜᱮ ᱚᱱᱚᱬᱦᱮ ᱨᱮᱭᱟᱜ ᱜᱟᱵᱮ ᱨᱟᱥᱟ ᱫᱚᱢ ᱪᱮᱯᱮᱡ ᱧᱟᱢᱟ᱾ ᱱᱚᱣᱟ ᱜᱮ ᱦᱩᱭᱩᱜ ᱠᱟᱱᱟ ᱥᱟᱨ ᱠᱟᱛᱷᱟ ᱫᱚ᱾ ᱡᱟᱭᱦᱳᱠ, ᱟᱫᱚ ᱱᱚᱜᱼᱚ ᱱᱚᱝᱠᱟᱱ ᱪᱟᱸᱫᱚᱠᱤᱭᱟᱹ ᱟᱵᱚ ᱟᱠᱷᱲᱟ ᱨᱮ ᱥᱮᱴᱮᱨᱚᱜ ᱛᱟᱵᱚᱱ ᱯᱮ, ᱚᱱᱚᱬᱦᱮ ᱪᱟᱨᱪᱟᱣ ᱫᱚ ᱟᱡ ᱟᱡ ᱛᱮᱜᱮ ᱦᱩᱭᱩᱜᱼᱟ᱾ ᱪᱟᱨᱪᱟᱣ ᱪᱟᱨᱪᱟᱣ ᱛᱮᱜᱮ ᱢᱤᱫ ᱫᱤᱱ ᱚᱠᱚᱭ ᱪᱚ ᱱᱚᱣᱟ ᱟᱠᱷᱲᱟ ᱨᱮᱱ ᱡᱟᱦᱟᱸᱭ ᱱᱤᱛᱚᱜ ᱠᱚᱵᱤ ᱠᱚ ᱥᱮᱴᱮᱨᱚᱜ ᱠᱟᱱ ᱜᱮ, ᱩᱱᱠᱩ ᱢᱩᱫᱽ ᱨᱮᱜᱮ ᱦᱚᱭᱛᱳ ᱯᱨᱚᱛᱤᱥᱴᱷᱤᱛᱚ ᱠᱚᱵᱤ ᱦᱩᱭ ᱫᱟᱲᱮᱭᱟᱜᱼᱟ᱾ ᱡᱟᱭᱦᱳᱠ, ᱟᱸᱡᱚᱢ ᱠᱮᱫᱟ ᱵᱚᱱ ᱟᱹᱰᱤ ᱱᱟᱯᱟᱭ ᱠᱟᱛᱷᱟ, ᱟᱹᱰᱤ ᱜᱚᱱᱚᱝᱟᱱ ᱠᱟᱛᱷᱟ, ᱟᱹᱰᱤ ᱟᱹᱰᱤ ᱥᱟᱨᱦᱟᱣ ᱢᱟᱱᱚᱛᱟᱱ ᱯᱟᱨᱥᱮᱛ ᱜᱚᱢᱠᱮ᱾ ᱛᱚ ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ᱾ ᱚᱱᱟ ᱞᱟᱦᱟᱨᱮ ᱟᱵᱚᱣᱟᱜ ᱨᱤᱛᱤ ᱨᱮᱣᱟᱡᱽ ᱞᱮᱠᱟᱛᱮ ᱩᱰᱷᱟᱹᱣ ᱥᱮᱨᱮᱧ ᱢᱮᱱ ᱦᱩᱭᱩᱜᱼᱟ᱾ ᱚᱱᱟ ᱩᱰᱷᱟᱹᱣ ᱥᱮᱨᱮᱧ ᱞᱟᱹᱜᱤᱫ ᱛᱮᱜᱮᱧ ᱫᱩ ᱫᱮᱞᱟ ᱟᱭᱟ ᱢᱟᱱᱚᱛᱤᱭᱟᱹ ᱨᱩᱥᱤᱠᱤᱭᱟᱹ ᱥᱚᱢᱚᱞᱟ ᱦᱮᱢᱵᱨᱚᱢ᱾ ᱢᱟᱱᱚᱛᱤᱭᱟᱹ ᱥᱚᱢᱚᱞᱟ ᱦᱮᱢᱵᱨᱚᱢ, ᱫᱮ ᱮᱱᱠᱷᱟᱱ ᱟᱠᱷᱲᱟ ᱥᱮᱫ ᱜᱮ ᱵᱚᱞᱚᱱ ᱢᱮ ᱟᱨ ᱛᱮᱦᱮᱧᱟᱜ ᱟᱠᱷᱲᱟ ᱟᱢᱟᱜ ᱥᱮᱨᱮᱧ ᱛᱟᱞᱟ ᱛᱮᱜᱮ ᱩᱰᱷᱟᱹᱣ ᱥᱟᱹᱨᱤ᱾ ᱥᱟᱱᱟᱢ ᱠᱚᱜᱮ ᱡᱚᱦᱟᱨ, ᱥᱟᱹᱜᱩᱱ ᱥᱤᱸᱜᱟᱹᱲ᱾ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱯᱳᱭᱞᱳ ᱛᱮ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱨ ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱ ᱥᱟᱱᱟᱢ ᱥᱚᱦᱮᱫ ᱠᱚᱴᱷᱮᱱ ᱤᱧᱟᱹᱜ ᱚᱛ ᱡᱟᱯᱟᱜ ᱜᱚᱰ, ᱟᱨ ᱦᱩᱰᱤᱧ ᱠᱚᱫᱚ ᱫᱩᱞᱟᱹᱲ ᱛᱷᱩᱢ, ᱤᱧ ᱫᱩᱞᱟᱹᱲ ᱛᱷᱩᱢ ᱮᱢ ᱠᱟᱛᱮ ᱛᱮᱦᱮᱧᱟᱜ ᱮᱛᱚᱦᱚᱵ ᱥᱮᱨᱮᱧ ᱤᱧ ᱥᱮᱨᱮᱧ ᱟᱸᱡᱚᱢ ᱟᱵᱚᱱᱟ᱾ ᱱᱚᱣᱟ ᱫᱚ ᱱᱟᱦᱟᱜ ᱤᱧᱟᱹᱜ ᱚᱞ ᱜᱮ᱾ ᱮᱛᱚᱦᱚᱵ ᱫᱚ ᱥᱤᱨᱡᱚᱱᱤᱭᱟᱹ ᱜᱚᱲᱦᱚᱱ ᱠᱩᱲᱤ ᱜᱤᱫᱟᱹᱨ ᱡᱚᱱᱚᱢ᱾ ᱢᱟ ᱮᱱᱠᱷᱟᱱ ᱥᱟᱱᱟᱢ ᱠᱚᱛᱮ ᱜᱮᱵᱚᱱ ᱟᱸᱡᱚᱢᱟ᱾ ᱡᱚᱦᱟᱨ᱾ ᱚᱱᱟ ᱥᱮᱨᱮᱧ ᱫᱚ ᱱᱚᱰᱮ ᱜᱤᱧ ᱢᱩᱪᱟᱹᱫ᱾ ᱦᱮᱸ, ᱡᱚᱦᱟᱨ ᱜᱮ᱾ ᱟᱹᱰᱤ ᱟᱹᱰᱤ ᱥᱟᱨᱦᱟᱣ ᱢᱟᱹᱱᱤᱡ ᱥᱚᱢᱚᱞᱟ ᱦᱮᱢᱵᱨᱚᱢ, ᱟᱹᱰᱤ ᱞᱤᱰᱩᱨ ᱨᱟᱦᱟᱛᱮ ᱟᱹᱰᱤ ᱱᱟᱯᱟᱭ ᱢᱤᱫ ᱥᱮᱨᱮᱧ᱾ ᱥᱩᱫᱷᱩ ᱥᱮᱨᱮᱧ ᱫᱚ ᱵᱟᱝ, ᱚᱱᱟ ᱫᱚ ᱟᱹᱠᱤᱞ ᱦᱩᱫᱤᱥ ᱦᱚᱸᱭ ᱪᱟᱞᱟᱫ ᱵᱚᱱᱟ᱾ ᱟᱹᱰᱤ ᱱᱟᱯᱟᱭ ᱦᱩᱭ ᱠᱟᱱᱟ᱾ ᱜᱟᱵᱟᱱ ᱟᱠᱟᱫ, ᱜᱟᱵᱟᱱᱤᱭᱟᱹ ᱦᱚᱸ ᱠᱟᱱᱟᱭ, ᱨᱩᱥᱤᱠᱤᱭᱟᱹ ᱦᱚᱸ ᱠᱟᱱᱟᱭ, ᱡᱚᱛᱚ ᱥᱮᱫ ᱛᱮᱜᱮ᱾ ᱨᱟᱦᱟ ᱦᱚᱸ ᱟᱹᱰᱤ ᱱᱟᱯᱟᱭ ᱦᱩᱭ ᱠᱟᱱᱟ, ᱯᱟᱥᱮᱡ ᱨᱟᱦᱟ ᱦᱚᱸ ᱟᱡ ᱜᱮᱭ ᱥᱤᱨᱡᱚᱱ ᱟᱠᱟᱫᱟ᱾ ᱟᱹᱰᱤ ᱱᱟᱯᱟᱭ ᱥᱮᱨᱮᱧ, ᱟᱹᱰᱤ ᱱᱟᱯᱟᱭ ᱫᱤᱥ ᱦᱩᱫᱤᱥ ᱮ ᱪᱟᱞ ᱟᱠᱟᱫᱟ ᱥᱮᱨᱮᱧ ᱛᱟᱞᱟᱛᱮ᱾ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱱᱚᱣᱟ ᱟᱠᱷᱲᱟ ᱨᱮ ᱥᱮᱴᱮᱨ ᱠᱟᱛᱮ ᱟᱠᱷᱲᱟᱢ ᱥᱟᱹᱠᱷᱤ ᱥᱚᱵᱷᱟᱭ ᱛᱟᱵᱚᱱᱟ, ᱱᱚᱣᱟ ᱱᱮᱣᱛᱟ ᱟᱨᱫᱟᱥ ᱛᱟᱦᱮᱱ ᱠᱟᱱᱟ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ ᱜᱚᱢᱠᱮ᱾ ᱱᱤᱛᱚᱜ ᱫᱚ ᱛᱮᱦᱮᱧᱟᱜ ᱟᱠᱷᱲᱟ ᱥᱮᱫ ᱵᱚᱱ ᱵᱚᱞᱚᱱᱟ, ᱚᱱᱚᱬᱦᱮ ᱟᱠᱷᱲᱟ ᱥᱮᱫ ᱜᱮ᱾ ᱯᱳᱭᱞᱳ ᱨᱮᱜᱤᱧ ᱦᱚᱦᱚᱣᱟᱭᱟ ᱢᱟᱱᱚᱛᱤᱭᱟᱹ ᱥᱟᱨᱚᱫᱟ ᱢᱩᱨᱢᱩ᱾ ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱤᱧ ᱫᱩᱧ ᱛᱟᱭᱚᱢ ᱟᱠᱟᱱ᱾ ᱢᱟᱹᱱᱤᱡ ᱥᱟᱨᱚᱫᱟ ᱢᱩᱨᱢᱩ, ᱥᱮᱴᱮᱨ ᱢᱮᱱᱟᱢ ᱠᱷᱟᱱ ᱫᱚ ᱢᱟ ᱟᱠᱷᱲᱟ ᱥᱮᱫ ᱜᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱵᱚᱞᱚ ᱦᱤᱡᱩᱜ ᱛᱟᱵᱚᱱ᱾ ᱡᱚᱦᱟᱨ᱾ ᱛᱮᱦᱮᱧ ᱚᱱᱚᱬᱦᱮ ᱨᱮᱱᱟᱜ ᱫᱚᱥᱟᱨ ᱟᱠᱷᱲᱟ ᱠᱟᱱ ᱛᱟᱵᱚᱱᱟ᱾ ᱛᱮᱦᱮᱧ ᱱᱚᱣᱟ ᱟᱠᱷᱲᱟ ᱨᱮᱱ ᱥᱮᱴᱮᱨ ᱠᱟᱱ ᱢᱟᱱᱚᱛᱟᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱶᱦᱮᱫ ᱫᱚᱨᱚᱫᱤᱭᱟᱹ, ᱟᱸᱡᱚᱢᱤᱭᱟᱹ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ, ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱱᱚᱬᱦᱮᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱤᱧ ᱫᱩᱧ ᱛᱟᱭᱚᱢ ᱟᱠᱟᱱ᱾ ᱫᱤᱱ ᱫᱤᱱ ᱛᱮ ᱫᱤᱱ ᱫᱚ ᱯᱟᱨᱚᱢ ᱪᱟᱞᱟᱜ ᱠᱟᱱ, ᱟᱹᱨᱩ ᱟᱹᱨᱩ ᱛᱮ ᱡᱩᱜᱽ ᱫᱚ ᱟᱹᱨᱩ ᱤᱫᱤᱜ ᱠᱟᱱ᱾ ᱵᱟᱹᱧ ᱵᱟᱲᱟᱭ ᱤᱧ ᱫᱚ ᱪᱮᱫ ᱤᱧ ᱛᱟᱺᱜᱤ ᱠᱟᱱ, ᱱᱟᱦᱟᱜ ᱡᱩᱜᱽ ᱨᱮ ᱤᱧ ᱫᱩᱧ ᱛᱟᱭᱚᱢ ᱟᱠᱟᱱ᱾ ᱵᱟᱹᱭ ᱵᱟᱹᱭ ᱛᱮ ᱦᱚᱲ ᱠᱚ ᱞᱟᱦᱟ ᱪᱟᱞᱟᱜ ᱠᱟᱱ, ᱡᱩᱜᱽ ᱥᱟᱶᱛᱮ ᱡᱷᱚᱛᱚ ᱛᱟᱞ ᱠᱚ ᱢᱤᱞᱟᱹᱣᱮᱫ ᱠᱟᱱ᱾ ᱢᱟᱲᱟᱝ ᱠᱷᱚᱱ ᱦᱚᱸ ᱟᱹᱰᱤ ᱠᱚ ᱢᱟᱲᱟᱝᱚᱜ ᱠᱟᱱ, ᱱᱟᱦᱟᱜ ᱡᱩᱜᱽ ᱨᱮ ᱤᱧ ᱫᱩᱧ ᱛᱟᱭᱚᱢ ᱟᱠᱟᱱ᱾ ᱛᱟᱭᱚᱢ ᱟᱠᱟᱱ ᱦᱚᱲ ᱠᱚ ᱢᱟᱲᱟᱝᱚᱜ ᱠᱟᱱ, ᱞᱟᱦᱟ ᱛᱤᱱᱤᱡ ᱜᱮ ᱤᱧ ᱫᱩᱧ ᱛᱟᱭᱚᱢ ᱟᱠᱟᱱ᱾ ᱵᱟᱹᱧ ᱵᱟᱲᱟᱭ ᱤᱧ ᱫᱚ ᱪᱟᱜ ᱤᱧ ᱱᱚᱝᱠᱟᱱ, ᱱᱟᱦᱟᱜ ᱡᱩᱜᱽ ᱨᱮ ᱤᱧ ᱫᱩᱧ ᱛᱟᱭᱚᱢ ᱟᱠᱟᱱ᱾ ᱚᱞᱚᱜ ᱟᱹᱠᱤᱞ ᱜᱮᱭᱟᱱ ᱦᱚᱲ ᱠᱚ ᱦᱟᱢᱮᱴ ᱡᱚᱝ ᱠᱟᱱ, ᱫᱮᱥ ᱵᱤᱫᱮᱥ ᱜᱚᱴᱟ ᱠᱚ ᱥᱟᱸᱜᱷᱟᱨ ᱡᱚᱝ ᱠᱟᱱ᱾ ᱵᱟᱝ ᱵᱟᱲᱟᱭᱟᱜ ᱠᱚ ᱵᱟᱲᱟᱭ ᱡᱚᱝ ᱠᱟᱱ, ᱱᱟᱦᱟᱜ ᱡᱩᱜᱽ ᱨᱮ ᱤᱧ ᱫᱩᱧ ᱛᱟᱭᱚᱢ ᱟᱠᱟᱱ᱾ ᱠᱟᱲᱟᱝ ᱧᱩᱛ ᱨᱮ ᱤᱧ ᱫᱩᱧ ᱪᱟᱯᱟ ᱪᱚᱯᱚᱜ ᱠᱟᱱ, ᱫᱟᱲᱮ ᱵᱟᱝ ᱛᱮ ᱦᱟᱭ ᱨᱮᱧ ᱞᱟᱯᱟ ᱞᱩᱯᱚᱜ ᱠᱟᱱ, ᱟᱸᱫᱷᱟ ᱫᱷᱟᱸᱫᱟ ᱨᱮᱜᱮᱧ ᱛᱟᱹᱠᱤᱡᱚᱜ ᱠᱟᱱ, ᱱᱟᱦᱟᱜ ᱡᱩᱜᱽ ᱨᱮ ᱤᱧ ᱫᱩᱧ ᱛᱟᱭᱚᱢ ᱟᱠᱟᱱ᱾ ᱦᱚᱲ ᱧᱮᱞᱛᱮ ᱢᱚᱱᱮᱨᱮ ᱟᱥᱟ ᱥᱟᱨᱥᱟᱜ ᱠᱟᱱ, ᱚᱸᱵᱟ ᱤᱠᱲᱩᱢ ᱚᱱᱟᱛᱤᱧ ᱪᱷᱩᱴᱟᱹᱣ ᱟᱠᱟᱱ, ᱢᱟᱲᱟᱝ ᱪᱟᱞᱟᱜ ᱨᱮᱱᱟᱜ ᱫᱟᱲᱮ ᱵᱟᱹᱱᱩᱜ ᱟᱱ, ᱱᱟᱦᱟᱜ ᱡᱩᱜᱽ ᱨᱮ ᱤᱧ ᱫᱩᱧ ᱛᱟᱭᱚᱢ ᱟᱠᱟᱱ᱾ ᱤᱱᱴᱟᱨᱱᱮᱴ ᱨᱮ ᱫᱩᱱᱤᱭᱟᱹ ᱟᱹᱪᱩᱨᱚᱜ ᱠᱟᱱ, ᱜᱚᱴᱟ ᱡᱮᱜᱮᱛ ᱨᱮᱱᱟᱜ ᱰᱚᱜᱚᱨ ᱥᱮᱴᱮᱨᱚᱜ ᱠᱟᱱ, ᱜᱚᱴᱟ ᱫᱷᱟᱹᱨᱛᱤ ᱱᱤᱛ ᱢᱟ ᱪᱩᱯᱩᱫ ᱛᱤᱨᱮ, ᱤᱧ ᱫᱩᱧ ᱛᱟᱭᱚᱢ ᱟᱠᱟᱱ ᱱᱟᱦᱟᱜ ᱡᱩᱜᱽ ᱨᱮ᱾ ᱡᱚᱦᱟᱨ᱾ ᱚᱱᱚᱬᱦᱮ ᱫᱚ᱾ ᱡᱚᱦᱟᱨ ᱜᱮ, ᱟᱹᱰᱤ ᱟᱹᱰᱤ ᱥᱟᱨᱦᱟᱣ ᱢᱟᱱᱚᱛᱤᱭᱟᱹ ᱥᱟᱨᱚᱫᱟ ᱢᱩᱨᱢᱩ᱾ ᱤᱧ ᱫᱩᱧ ᱛᱟᱭᱚᱢ ᱟᱠᱟᱱ ᱚᱱᱚᱬᱦᱮ ᱵᱚᱱ ᱟᱸᱡᱚᱢ ᱠᱮᱫ ᱛᱟᱭᱟ᱾ ᱟᱹᱰᱤ ᱱᱟᱯᱟᱭᱮ ᱵᱟᱠᱷᱮᱲ ᱟᱫ ᱵᱚᱱᱟ᱾ ᱟᱹᱰᱤ ᱱᱟᱯᱟᱭ ᱚᱞ, ᱱᱟᱯᱟᱭ ᱛᱷᱤᱢ᱾ ᱥᱟᱹᱨᱤ ᱜᱮᱛᱚ, ᱟᱢ ᱛᱮ ᱡᱚᱠᱷᱚᱱᱮᱢ ᱵᱩᱡᱷᱟᱹᱣ ᱧᱟᱢ ᱠᱮᱫᱟ ᱛᱟᱭᱚᱢ ᱟᱠᱟᱱᱟᱢ, ᱛᱟᱦᱞᱮ ᱮᱨᱯᱚᱨᱮ ᱫᱚ ᱵᱟᱢ ᱛᱟᱭᱚᱢᱚᱜᱼᱟ, ᱞᱟᱦᱟ ᱨᱮᱱᱟᱜ ᱮᱢ ᱨᱤᱠᱟᱹᱭ ᱜᱮᱭᱟ᱾ ᱟᱥᱚᱜ ᱟᱹᱧ ᱵᱩᱡᱷᱟᱹᱣ ᱧᱟᱢ ᱠᱟᱫᱟᱢ ᱡᱚᱠᱷᱚᱱ ᱪᱮᱫᱟᱜ ᱤᱧ ᱛᱟᱭᱚᱢ ᱮᱱᱟ, ᱪᱤᱠᱟᱹᱛᱮ ᱮᱴᱟᱜ ᱦᱚᱲ ᱠᱷᱚᱱᱤᱧ ᱛᱟᱭᱚᱢ ᱟᱠᱟᱱᱟ, ᱤᱧ ᱢᱟᱛᱚ ᱟᱹᱫᱤᱢ ᱠᱟᱹᱱᱟᱹᱧ, ᱟᱹᱫᱤᱢ ᱦᱩᱭ ᱛᱮᱦᱚᱧ ᱛᱟᱭᱚᱢ ᱟᱠᱟᱱᱟ᱾ ᱱᱚᱜᱼᱚᱭ ᱡᱮᱢ ᱵᱩᱡᱷᱟᱹᱣ ᱧᱟᱢ ᱮᱫᱟ, ᱮᱨᱯᱚᱨᱮ ᱟᱥᱚᱜ ᱟᱹᱧ, ᱟᱥᱟᱭᱟᱞᱮ, ᱟᱥᱟᱜ ᱟᱵᱚᱱ, ᱞᱟᱦᱟᱜ ᱜᱮᱭᱟᱵᱚᱱ, ᱞᱟᱦᱟ ᱨᱮᱱᱟᱜ ᱵᱚᱱ ᱨᱤᱠᱟᱹᱭᱟ᱾ ᱟᱹᱰᱤ ᱱᱟᱯᱟᱭ ᱫᱤᱥ ᱦᱩᱫᱤᱥ, ᱟᱹᱰᱤ ᱱᱟᱯᱟᱭ ᱦᱩᱭ ᱠᱟᱱᱟ, ᱟᱹᱰᱤ ᱢᱚᱡᱽ ᱜᱟᱵᱟᱱ, ᱟᱹᱰᱤ ᱟᱹᱰᱤ ᱥᱟᱨᱦᱟᱣ᱾ ᱛᱟᱭᱚᱢ ᱫᱟᱨᱟᱢ ᱦᱚᱸ ᱱᱚᱝᱠᱟ ᱜᱮ ᱱᱚᱣᱟ ᱟᱠᱷᱲᱟ ᱨᱮ ᱥᱮᱴᱮᱨ ᱞᱟᱹᱜᱤᱫ ᱱᱮᱣᱛᱟ ᱛᱟᱦᱮᱸᱭᱮᱱᱟ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚ ᱦᱚᱦᱚᱣᱟᱭᱟ ᱜᱚᱭ ᱫᱚ ᱡᱷᱟᱲᱜᱨᱟᱢ ᱠᱷᱚᱱᱮ ᱥᱮᱴᱮᱨᱚᱜ ᱛᱟᱵᱚᱱᱟ, ᱵᱟᱹᱵᱩ ᱴᱤᱠᱟᱹᱨᱟᱢ ᱴᱩᱰᱩ᱾ ᱜᱚᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱ ᱛᱟᱵᱚᱱᱟ ᱵᱟᱹᱵᱩ ᱴᱤᱠᱟᱹᱨᱟᱢ ᱴᱩᱰᱩ᱾ ᱩᱱᱤᱭᱟᱜ ᱚᱱᱚᱬᱦᱮ ᱧᱩᱛᱩᱢ ᱫᱚ ᱵᱟᱦᱟ᱾ ᱮᱱᱠᱷᱟᱱ ᱵᱟᱹᱵᱩ ᱴᱤᱠᱟᱹᱨᱟᱢ ᱢᱮᱱᱟᱢ ᱠᱷᱟᱱ ᱫᱚ ᱟᱠᱷᱲᱟ ᱥᱮᱫ ᱛᱮ ᱵᱚᱞᱚ ᱦᱤᱡᱩᱜ ᱛᱟᱵᱚᱱ ᱢᱮ, ᱟᱢᱟᱜ ᱚᱱᱚᱬᱦᱮ ᱵᱟᱦᱟ ᱰᱟᱹᱞᱤᱢ᱾ ᱡᱚᱦᱟᱨ ᱜᱮ᱾ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱱ ᱱᱤᱭᱟᱹ ᱵᱮᱲᱟ ᱨᱮᱱ ᱥᱚᱵᱷᱟ ᱜᱚᱢᱠᱮ ᱥᱟᱶᱛᱮ ᱥᱮᱞᱮᱫ ᱟᱠᱟᱱ ᱥᱟᱱᱟᱢ ᱚᱱᱚᱞᱤᱭᱟᱹ ᱚᱱᱚᱬᱦᱤᱭᱟᱹ ᱠᱚ, ᱥᱟᱱᱟᱢ ᱠᱚᱜᱮ ᱟᱯᱟᱱ ᱟᱹᱯᱤᱱ ᱴᱷᱟᱶ ᱨᱮ ᱜᱩᱱ ᱢᱟᱱᱟᱣ ᱢᱟᱱᱚᱛ ᱡᱚᱦᱟᱨ ᱟᱨ ᱫᱩᱞᱟᱹᱲ ᱥᱟᱨᱦᱟᱣ ᱵᱟᱲᱟᱭ ᱦᱚᱪᱚ ᱠᱟᱛᱮ ᱤᱧᱟᱹᱜ ᱚᱱᱚᱬᱦᱮ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱵᱟᱦᱟ᱾ ᱚᱠᱚᱭ ᱵᱟᱭ ᱠᱩᱥᱤᱭᱟᱜᱼᱟ ᱵᱟᱦᱟ, ᱵᱟᱜᱽᱣᱟᱱ ᱛᱟᱞᱟ ᱢᱮᱥᱠᱚᱡ ᱢᱩᱞᱩᱡ ᱞᱟᱸᱫᱟᱭ ᱡᱟᱦᱟᱸ᱾ ᱱᱟᱱᱟ ᱦᱩᱱᱟᱹᱨ ᱜᱚᱲᱦᱚᱱ ᱥᱤᱨᱡᱚᱱᱟᱜ ᱠᱩᱥᱤᱛᱮ, ᱯᱩᱨᱟᱹ ᱡᱮᱜᱮᱛ ᱥᱟᱥᱟᱝ ᱚᱡᱚᱜ ᱡᱟᱯᱟᱜ ᱠᱟᱛᱮ᱾ ᱟᱡ ᱟᱡ ᱵᱟᱨᱟᱠ ᱢᱮᱱᱟᱜ ᱰᱟᱹᱨ ᱰᱷᱚᱡ ᱨᱮ ᱛᱟᱹᱠᱤᱡᱚᱜᱼᱟ ᱚᱱᱟ ᱛᱤᱱᱟᱹᱜ ᱥᱩᱜᱩᱲ ᱱᱟᱯᱟᱭ, ᱚᱠᱟᱨᱮ ᱚᱠᱚᱭᱟᱜ ᱠᱩᱥᱤ, ᱚᱠᱚᱭ ᱟᱫᱚᱭ ᱵᱟᱰᱟᱭ᱾ ᱢᱮᱫ ᱨᱮ ᱢᱚᱱᱮ ᱨᱮ ᱥᱮ ᱡᱤᱣᱤ ᱚᱱᱛᱚᱨ ᱨᱮ, ᱟᱹᱭᱠᱟᱹᱣᱟᱭ ᱵᱟᱦᱟ ᱪᱤᱠᱟᱹ ᱥᱤᱫ ᱞᱟᱦᱟᱨᱮ, ᱞᱟᱸᱫᱟᱭ ᱜᱮᱭᱟᱭ ᱵᱟᱦᱟ ᱮᱱᱦᱚᱸ ᱡᱤᱣᱤ ᱟᱫᱟᱭ᱾ ᱵᱟᱜᱽᱣᱟᱱ ᱨᱮᱱᱟᱜ ᱥᱚᱵᱷᱟ ᱥᱟᱶᱟᱭ ᱥᱟᱦᱟᱨ, ᱧᱤᱫᱟᱹ ᱟᱸᱜᱟᱜ ᱥᱮᱛᱟᱜ ᱨᱮ ᱥᱟᱹᱜᱩᱱ ᱡᱚᱦᱟᱨ᱾ ᱵᱮᱲᱟᱭ ᱨᱟᱠᱟᱵ ᱞᱮᱠᱟ ᱵᱟᱦᱟ ᱵᱩᱥᱟᱹᱲᱚᱜ ᱵᱟᱨᱟᱝ ᱵᱟᱨᱟᱝ, ᱠᱚᱭᱚᱜ ᱠᱚᱯᱚᱭᱚᱜ ᱵᱟᱹᱭ ᱛᱩᱞᱩᱡ ᱠᱷᱟᱯᱟᱭ ᱠᱚᱯᱚᱭ ᱨᱚᱲ ᱟᱲᱟᱝ᱾ ᱥᱟᱺᱜᱤᱧ ᱠᱷᱚᱱ ᱧᱮᱞᱚᱜ ᱵᱟᱦᱟ ᱨᱤᱡᱷᱟᱹᱣ ᱨᱮᱞᱟᱭ ᱠᱟᱱ ᱞᱮᱠᱟ᱾ ᱧᱮᱞᱛᱮ ᱵᱟᱦᱟ ᱥᱤᱥᱤᱨ ᱥᱟᱱᱟ ᱢᱚᱱᱮᱨᱮ ᱥᱟᱨᱥᱟ, ᱯᱤᱯᱤᱲᱤᱭᱟᱹ ᱵᱷᱟᱶᱟᱨ ᱞᱮᱠᱟ ᱚᱠᱚᱭ ᱵᱟᱭ ᱟᱥᱟ᱾ ᱚᱠᱚᱭ ᱜᱟᱞᱟᱝ ᱦᱚᱴᱚᱜ ᱦᱤᱥᱤᱨ ᱥᱩᱫ ᱮ ᱥᱟᱡᱟᱣ ᱚᱠᱚᱭ, ᱵᱚᱸᱜᱟ ᱡᱟᱸᱜᱟ ᱨᱮ ᱟᱸᱡᱽᱞᱮ ᱚᱠᱚᱭ, ᱰᱟᱦᱟᱨ ᱫᱷᱩᱲᱤ ᱨᱮ ᱠᱚᱞᱥᱟᱭ᱾ ᱵᱟᱦᱟ ᱨᱮᱱᱟᱜ ᱢᱟᱹᱱ ᱢᱟᱱᱚᱛ ᱚᱠᱚᱭ ᱴᱷᱮᱱ ᱚᱠᱟ ᱞᱮᱠᱟ? ᱮᱱᱦᱚᱸ ᱵᱟᱦᱟᱭ ᱧᱮᱞᱚᱜ ᱜᱮᱭᱟ ᱞᱟᱸᱫᱟ ᱥᱮᱯᱮᱧ ᱠᱟᱛᱮ, ᱰᱟᱹᱨ ᱰᱷᱚᱡ ᱨᱮ ᱵᱟᱦᱟ ᱢᱟᱥᱮ ᱯᱟᱹᱣᱲᱤ ᱡᱤᱭᱚᱱ ᱥᱩᱯᱨᱩᱫ ᱟᱛᱮ, ᱵᱟᱜᱟᱱ ᱛᱟᱞᱟ ᱵᱩᱥᱟᱹᱲ ᱵᱟᱦᱟ ᱥᱟᱲᱚᱜ ᱟᱸᱥ ᱛᱮᱜᱮ᱾ ᱧᱮᱞᱚᱜ ᱥᱩᱜᱩᱲ ᱵᱟᱦᱟ ᱨᱮᱱᱟᱜ ᱞᱟᱯᱷᱟᱝ ᱰᱟᱹᱨ ᱨᱮᱜᱮ, ᱵᱟᱦᱟ ᱨᱮᱱᱟᱜ ᱜᱚᱱᱚᱝ ᱚᱦᱟᱭ ᱚᱠᱚᱭ ᱦᱟᱞᱮ ᱵᱩᱡᱟᱭ᱾ ᱪᱮᱦᱨᱟ ᱨᱮᱱᱟᱜ ᱫᱚᱥᱟᱨ ᱪᱚᱨᱚᱠ ᱵᱟᱦᱟ ᱨᱮᱱᱟᱜ ᱫᱚ ᱵᱟᱹᱱᱩᱜ, ᱢᱤᱫ ᱫᱟᱨᱮ ᱨᱮ ᱢᱤᱫ ᱜᱮ ᱵᱟᱦᱟ ᱢᱟᱹᱱᱢᱤ ᱞᱮᱠᱟ ᱵᱟᱠᱚ ᱦᱟᱹᱱᱩᱜ᱾ ᱡᱤᱭᱟᱹᱲ ᱵᱟᱦᱟ ᱡᱤᱭᱟᱹᱲ ᱛᱟᱦᱮᱱ ᱢᱚᱥᱚᱫ ᱵᱷᱟᱹᱜᱤᱛᱮ ᱚᱵᱮᱲᱟ, ᱵᱩᱥᱟᱹᱲ ᱵᱟᱦᱟ ᱥᱟᱠᱟᱢ ᱫᱟᱱᱟᱝ ᱨᱟᱠᱟᱵ ᱪᱮᱛᱟ ᱯᱮᱲᱟ, ᱰᱟᱹᱨ ᱰᱟᱹᱨ ᱨᱮ ᱞᱟᱸᱫᱟᱭ ᱵᱟᱦᱟ ᱵᱟᱜᱽᱣᱟᱱ ᱦᱟᱹᱞᱤ ᱟᱸᱫᱳᱲ ᱥᱚᱵᱷᱟᱭ᱾ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱥᱟᱱᱟᱢ ᱠᱚᱜᱮ ᱟᱨᱚ ᱫᱚᱦᱲᱟ ᱛᱮ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱵᱟᱹᱵᱩ ᱴᱤᱠᱟᱹᱨᱟᱢ ᱴᱩᱰᱩ ᱟᱹᱰᱤ ᱱᱟᱯᱟᱭ ᱢᱤᱫ ᱚᱱᱚᱬᱦᱮ ᱯᱟᱲᱦᱟᱣ ᱟᱸᱡᱚᱢᱟᱫ ᱵᱚᱱᱟᱭ, ᱵᱟᱦᱟ ᱧᱩᱛᱩᱢ᱾ ᱟᱹᱰᱤ ᱱᱟᱯᱟᱭ, ᱟᱹᱰᱤ ᱢᱚᱡᱽ ᱜᱟᱵᱟᱱ ᱟᱠᱟᱱ ᱛᱟᱭᱟ᱾ ᱟᱹᱰᱤ ᱱᱟᱯᱟᱭ ᱦᱩᱭ ᱟᱠᱟᱱᱟ ᱚᱱᱚᱬᱦᱮ ᱫᱚ᱾ ᱱᱚᱜᱼᱚ ᱱᱚᱝᱠᱟ ᱜᱮᱛᱚ, ᱚᱱᱚᱬᱦᱮ ᱚᱞ ᱵᱮᱨ ᱨᱮᱫᱚ ᱡᱟᱦᱟᱸ ᱢᱤᱫ ᱥᱮ ᱢᱚᱬᱮ ᱜᱚᱴᱟᱝ ᱱᱚᱝᱠᱟ ᱪᱷᱚᱠ ᱥᱮ ᱚᱞ ᱫᱚᱦᱚ ᱫᱷᱟᱨᱟ ᱫᱚ ᱵᱟᱹᱱᱩᱜ ᱟᱠᱟᱫᱟ᱾ ᱥᱟᱶᱦᱮᱫ ᱫᱚ ᱱᱚᱝᱠᱟᱱ ᱢᱤᱫ ᱫᱩᱨᱤᱵᱽ ᱠᱟᱱᱟ, ᱡᱟᱦᱟᱸ ᱫᱚ ᱫᱤᱱᱟᱹᱢ ᱜᱮ ᱨᱟᱫᱟᱭ ᱵᱚᱫᱚᱞᱟ, ᱦᱮᱡ ᱵᱚᱞᱚᱱᱟ ᱱᱟᱣᱟ ᱱᱟᱣᱟ ᱨᱟᱫᱟ ᱫᱷᱟᱨᱟ ᱟᱨ ᱦᱚᱨᱟ ᱠᱚ᱾ ᱱᱚᱜᱼᱚ ᱱᱚᱝᱠᱟ ᱜᱮ ᱢᱤᱫ ᱱᱟᱣᱟ ᱦᱚᱨᱟᱛᱮ ᱚᱞ ᱟᱠᱟᱫ ᱛᱟᱵᱚᱱ ᱴᱤᱠᱟᱹᱨᱟᱢ ᱴᱩᱰᱩ ᱵᱟᱹᱵᱩ, ᱟᱹᱰᱤ ᱱᱟᱯᱟᱭ ᱦᱩᱭ ᱠᱟᱱᱟ ᱵᱟᱦᱟ ᱧᱩᱛᱩᱢᱟᱱ ᱚᱱᱚᱬᱦᱮ᱾ ᱵᱟᱦᱟ ᱫᱚ ᱥᱟᱹᱨᱤ ᱩᱛᱟᱹᱨ ᱜᱮ ᱚᱠᱚᱭ ᱵᱟᱭ ᱠᱩᱥᱤᱭᱟᱜᱼᱟ? ᱟᱹᱰᱤ ᱱᱟᱯᱟᱭ ᱦᱩᱭ ᱠᱟᱱᱟ᱾ ᱱᱚᱝᱠᱟ ᱜᱮ ᱛᱟᱭᱚᱢ ᱫᱟᱨᱟᱢ ᱦᱚᱸ ᱱᱚᱜᱼᱚ ᱱᱚᱝᱠᱟᱱ ᱚᱱᱚᱬᱦᱮ ᱠᱚ ᱟᱯᱮ ᱜᱮ ᱟᱠᱷᱲᱟ ᱨᱮ ᱥᱮᱴᱮᱨᱚᱜ ᱛᱟᱵᱚᱱ ᱯᱮ᱾ ᱱᱮᱣᱛᱟ ᱱᱮᱦᱚᱨ ᱛᱟᱦᱮᱸᱭᱮᱱᱟ᱾ ᱤᱱᱟᱹ ᱛᱟᱭᱚᱢ ᱪᱟᱞᱟᱜ ᱟᱵᱚᱱ ᱥᱟᱺᱜᱤᱧ ᱫᱤᱥᱚᱢ ᱩᱛᱛᱚᱨ ᱵᱚᱝᱜᱚ ᱥᱮᱫ ᱜᱮ, ᱢᱟᱱᱚᱛᱟᱱ ᱠᱷᱮᱞᱟᱨᱟᱢ ᱢᱩᱨᱢᱩ᱾ ᱱᱩᱭ ᱫᱚ ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱴᱮᱨᱚᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱠᱩᱠᱞᱤ᱾ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ, ᱜᱟᱛᱮ ᱢᱮᱥᱟ ᱢᱮᱱᱟᱢ ᱠᱷᱟᱱ ᱫᱚ ᱫᱮ, ᱟᱠᱷᱲᱟ ᱥᱮᱫ ᱵᱚᱞᱚ ᱦᱤᱡᱩᱜ ᱛᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱛᱤᱦᱤᱧ ᱨᱮᱱ ᱟᱠᱷᱲᱟ ᱨᱮᱱ ᱯᱟᱨᱥᱮᱛ ᱜᱚᱢᱠᱮ, ᱟᱠᱷᱲᱟ ᱪᱟᱪᱟᱞᱟᱣᱤᱡ, ᱥᱟᱨᱦᱟᱣᱤᱭᱟᱹ, ᱥᱮᱨᱮᱧ ᱥᱤᱠᱟᱹᱨᱤᱭᱟᱹ, ᱯᱟᱹᱨᱥᱤ ᱫᱚᱨᱚᱫᱤᱭᱟᱹ, ᱚᱱᱚᱬᱦᱤᱭᱟᱹ, ᱟᱸᱡᱚᱢᱤᱭᱟᱹ, ᱡᱚᱛᱚ ᱠᱚᱜᱮ ᱤᱧᱟᱹᱜ ᱜᱩᱱ ᱢᱟᱱᱟᱣ ᱢᱟᱹᱱ ᱢᱟᱱᱚᱛ ᱡᱚᱦᱟᱨ᱾ ᱤᱧ ᱢᱤᱫᱴᱮᱱ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱠᱞᱤ᱾ ᱵᱩᱞᱩᱝ ᱫᱚ ᱪᱮᱫᱟᱜ ᱠᱷᱟᱨᱟ ᱜᱮᱭᱟ, ᱪᱤᱱᱤ ᱫᱚ ᱪᱮᱫᱟᱜ ᱦᱮᱲᱮᱢ? ᱵᱩᱞᱩᱝ ᱫᱚ ᱪᱮᱫᱟᱜ ᱠᱷᱟᱨᱟ ᱜᱮᱭᱟ, ᱪᱤᱱᱤ ᱫᱚ ᱪᱮᱫᱟᱜ ᱦᱮᱲᱮᱢ? ᱨᱚᱲ ᱫᱚ ᱪᱮᱫᱟᱜ ᱠᱟᱥᱟ ᱜᱮᱭᱟ, ᱞᱟᱸᱫᱟ ᱫᱚ ᱪᱮᱫᱟᱜ ᱦᱮᱲᱮᱢ? ᱧᱤᱫᱟᱹ ᱫᱚ ᱪᱮᱫᱟᱜ ᱤᱯᱤᱞ ᱠᱚ ᱧᱮᱞᱚᱜ, ᱥᱤᱧ ᱫᱚ ᱪᱮᱫᱟᱜ ᱵᱟᱝ? ᱧᱤᱫᱟᱹ ᱫᱚ ᱪᱮᱫᱟᱜ ᱤᱯᱤᱞ ᱠᱚ ᱧᱮᱞᱚᱜ, ᱥᱤᱧ ᱫᱚ ᱪᱮᱫᱟᱜ ᱵᱟᱝ? ᱨᱩᱯ ᱫᱚ ᱪᱮᱫᱟᱜ ᱢᱚᱡᱽ ᱜᱮ ᱧᱮᱞᱚᱜ, ᱜᱩᱱ ᱫᱚ ᱪᱮᱫᱟᱜ ᱵᱟᱝ? ᱫᱤᱥᱚᱢ ᱫᱚ ᱪᱮᱫᱟᱜ ᱟᱹᱪᱩᱨᱚᱜ ᱠᱟᱱ, ᱥᱤᱧ ᱪᱟᱸᱫᱚ ᱫᱚ ᱪᱮᱫᱟᱜ ᱛᱷᱤᱨ? ᱫᱤᱥᱚᱢ ᱫᱚ ᱪᱮᱫᱟᱜ ᱟᱹᱪᱩᱨᱚᱜ ᱠᱟᱱ, ᱥᱤᱧ ᱪᱟᱸᱫᱚ ᱫᱚ ᱪᱮᱫᱟᱜ ᱛᱷᱤᱨ? ᱩᱢᱮᱨ ᱫᱚ ᱪᱮᱫᱟᱜ ᱵᱟᱹᱲᱛᱤᱜ ᱠᱟᱱ, ᱡᱤᱣᱤ ᱫᱚ ᱪᱮᱫᱟᱜ ᱮ ᱧᱤᱨ? ᱵᱩᱨᱩ ᱫᱚ ᱪᱮᱫᱟᱜ ᱩᱥᱩᱞ ᱜᱮᱭᱟ, ᱨᱟᱜᱟ ᱠᱚ ᱛᱤᱱᱨᱮ ᱢᱟᱨᱟᱜ? ᱵᱩᱨᱩ ᱫᱚ ᱪᱮᱫᱟᱜ ᱩᱥᱩᱞ ᱜᱮᱭᱟ, ᱨᱟᱜᱟ ᱠᱚ ᱛᱤᱱᱨᱮ ᱢᱟᱨᱟᱜ? ᱢᱩᱴᱷᱟᱹᱱ ᱫᱚ ᱪᱮᱫᱟᱜ ᱮᱥᱮᱞ ᱦᱮᱸᱫᱮ, ᱢᱟᱭᱟᱢ ᱫᱚ ᱪᱮᱫᱟᱜ ᱟᱨᱟᱜ? ᱡᱚᱦᱟᱨ ᱜᱮ, ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ᱾ ᱟᱡᱟᱜ ᱠᱩᱠᱞᱤ ᱧᱩᱛᱩᱢ ᱚᱱᱚᱬᱦᱮ ᱵᱚᱱ ᱟᱸᱡᱚᱢ ᱠᱮᱫ ᱛᱟᱭᱟ᱾ ᱠᱩᱠᱞᱤ ᱫᱚ ᱱᱚᱜᱼᱚ ᱱᱚᱝᱠᱟ ᱜᱮ, ᱠᱩᱠᱞᱤ ᱨᱮᱭᱟᱜ ᱫᱚ ᱢᱩᱪᱟᱹᱫ ᱵᱟᱹᱱᱩᱜᱼᱟ᱾ ᱟᱹᱰᱤ ᱱᱟᱯᱟᱭ ᱦᱩᱭ ᱠᱟᱱᱟ, ᱟᱹᱰᱤ ᱱᱟᱯᱟᱭ ᱜᱟᱵᱟᱱ᱾ ᱱᱚᱝᱠᱟᱱ ᱠᱩᱠᱞᱤ ᱫᱚ ᱵᱟᱝ ᱢᱩᱪᱟᱹᱫᱚᱜᱼᱟ, ᱟᱭᱢᱟ ᱠᱩᱠᱞᱤ ᱢᱮᱱᱟᱜᱼᱟ᱾ ᱠᱩᱠᱞᱤ ᱛᱟᱞᱟᱛᱮ ᱟᱹᱰᱤ ᱢᱚᱡᱽ ᱮ ᱯᱟᱲᱦᱟᱣ ᱟᱸᱡᱚᱢᱟᱫ ᱵᱚᱱᱟ, ᱠᱩᱠᱞᱤ ᱛᱟᱞᱟᱛᱮ ᱟᱹᱰᱤ ᱱᱟᱯᱟᱭ ᱱᱟᱯᱟᱭ ᱠᱟᱛᱷᱟᱭ ᱞᱟᱹᱭᱟᱫ ᱵᱚᱱᱟ᱾ ᱟᱹᱰᱤ ᱢᱚᱡᱽ ᱦᱩᱭ ᱠᱟᱱᱟ᱾ ᱜᱚᱢᱠᱮ ᱫᱚ ᱱᱚᱜᱼᱚ ᱱᱚᱝᱠᱟᱱ ᱚᱱᱚᱬᱦᱮ ᱠᱚᱜᱮ ᱟᱹᱜᱩ ᱠᱟᱛᱮ ᱦᱤᱡᱩᱜ ᱠᱟᱱ ᱛᱟᱵᱚᱱᱟ ᱱᱚᱣᱟ ᱟᱠᱷᱲᱟ ᱨᱮ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱮᱱᱠᱷᱟᱱ ᱫᱟᱨᱟᱭ ᱠᱟᱱ ᱫᱤᱱ ᱦᱚᱸ ᱱᱚᱝᱠᱟᱱ ᱠᱷᱟᱴᱚ ᱢᱟᱪᱷᱟ ᱚᱱᱚᱬᱦᱮ ᱛᱮ ᱨᱮᱦᱚᱸ ᱟᱹᱰᱤ ᱨᱟᱹᱥᱠᱟᱹ ᱦᱚᱪᱚᱭᱮᱫ ᱞᱮᱭᱟᱢ, ᱟᱹᱰᱤ ᱱᱟᱯᱟᱭ ᱱᱟᱯᱟᱭ ᱫᱤᱥ ᱦᱩᱫᱤᱥ ᱮᱢ ᱪᱟᱞ ᱟᱞᱮ ᱠᱟᱱᱟ᱾ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱦᱤᱡᱩᱜ ᱢᱮ, ᱱᱚᱣᱟ ᱜᱮ ᱱᱮᱣᱛᱟ ᱱᱮᱦᱚᱨ ᱛᱟᱦᱮᱱ ᱠᱟᱱᱟ᱾ ᱤᱱᱟᱹ ᱛᱟᱭᱚᱢ ᱫᱚ ᱦᱚᱦᱚᱭᱟᱹᱧ ᱢᱟᱱᱚᱛᱟᱱ ᱚᱱᱚᱬᱦᱤᱭᱟᱹ ᱴᱷᱮᱱᱴᱟ ᱢᱩᱨᱢᱩ᱾ ᱱᱩᱭ ᱫᱚ ᱪᱟᱯᱟᱠᱤᱭᱟᱹᱨᱤ ᱵᱟᱸᱠᱩᱲᱟ ᱠᱷᱚᱱᱮ ᱦᱤᱡᱩᱜᱼᱟ᱾ ᱴᱷᱮᱱᱴᱟ ᱢᱩᱨᱢᱩ, ᱚᱱᱚᱬᱦᱤᱭᱟᱹ ᱢᱟᱱᱚᱛᱟᱱ ᱴᱷᱮᱱᱴᱟ, ᱦᱮᱸ, ᱫᱮᱱ ᱠᱷᱟᱱ ᱟᱢᱟᱜ ᱚᱱᱚᱬᱦᱮ ᱟᱹᱭᱩᱨᱤ᱾ ᱛᱤᱦᱤᱧ 22 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱥᱟᱯᱟᱲᱤ ᱜᱚᱢᱠᱮ, ᱥᱟᱶᱛᱮ ᱥᱟᱸᱜᱮ ᱡᱟᱦᱟᱸᱭ ᱠᱚ ᱡᱚᱯᱲᱟᱣ ᱢᱮᱱᱟᱜ ᱠᱚᱣᱟ ᱱᱚᱣᱟ ᱚᱱᱚᱬᱦᱮ ᱯᱟᱲᱦᱟᱣ ᱟᱠᱷᱲᱟ ᱨᱮ, ᱥᱟᱱᱟᱢ ᱠᱚᱜᱮ ᱢᱟᱱᱚᱛᱟᱱ ᱠᱚᱫᱚ ᱢᱟᱱᱚᱛ ᱡᱚᱦᱟᱨ, ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱤᱧ ᱚᱱᱚᱬᱦᱮᱧ ᱯᱟᱲᱦᱟᱣ ᱧᱚᱜ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱟᱹᱭᱩᱨᱤ᱾ ᱟᱢᱜᱮ ᱟᱹᱫᱤᱢ ᱡᱟᱹᱛᱤ ᱱᱚᱣᱟ ᱫᱷᱟᱹᱨᱛᱤ ᱨᱤᱱᱤᱡ, ᱵᱟᱨ ᱛᱤ ᱵᱟᱨ ᱡᱟᱸᱜᱟ ᱯᱳᱭᱞᱳ ᱢᱟᱹᱱᱢᱤ ᱡᱟᱹᱱᱤᱡ, ᱡᱚᱛᱚ ᱠᱷᱚᱱᱟᱜ ᱥᱚᱨᱮᱥ ᱡᱟᱹᱛᱤ ᱟᱹᱫᱤᱵᱟᱹᱥᱤ ᱧᱩᱛᱩᱢᱟᱱᱤᱡ᱾ ᱟᱢᱜᱮ ᱟᱹᱫᱤᱢ ᱡᱟᱹᱛᱤ ᱱᱚᱣᱟ ᱫᱷᱟᱹᱨᱛᱤ ᱨᱤᱱᱤᱡ, ᱜᱟᱰᱨᱟ ᱩᱰᱩᱠ ᱠᱟᱛᱮ ᱯᱳᱭᱞᱳ ᱥᱮᱸᱜᱮᱞ ᱫᱷᱚᱨᱟᱣᱤᱡ, ᱨᱟᱯᱟᱜ ᱠᱟᱛᱮ ᱡᱚᱢᱟᱜ ᱤᱥᱤᱱ ᱥᱮᱬᱟᱣᱤᱡ᱾ ᱟᱢᱜᱮ ᱟᱹᱫᱤᱢ ᱡᱟᱹᱛᱤ ᱱᱚᱣᱟ ᱫᱷᱟᱹᱨᱛᱤ ᱨᱤᱱᱤᱡ, ᱵᱤᱨ ᱵᱩᱨᱩ ᱨᱮ ᱵᱟᱥᱟ ᱠᱟᱛᱮ ᱥᱮᱸᱫᱽᱨᱟ ᱠᱟᱨᱠᱟ ᱛᱤᱱᱤᱡ, ᱠᱩᱞ ᱛᱟᱹᱨᱩᱵ ᱥᱟᱶ ᱞᱟᱹᱲᱦᱟᱹᱭ ᱠᱟᱛᱮ ᱵᱟᱧᱪᱟᱣ ᱛᱟᱦᱮᱱᱤᱡ᱾ ᱟᱢᱜᱮ ᱟᱹᱫᱤᱢ ᱡᱟᱹᱛᱤ ᱱᱚᱣᱟ ᱫᱷᱟᱹᱨᱛᱤ ᱨᱤᱱᱤᱡ, ᱵᱤᱨ ᱵᱩᱨᱩ ᱯᱷᱟᱨᱪᱟ ᱠᱟᱛᱮ ᱵᱟᱹᱫᱽ ᱵᱟᱹᱭᱦᱟᱹᱲ ᱛᱮᱭᱟᱨᱤ, ᱰᱟᱝᱨᱟ ᱱᱟᱦᱮᱞ ᱛᱮ ᱥᱤ ᱠᱟᱛᱮ ᱡᱚᱢᱟᱜ ᱟᱨᱡᱟᱣ ᱥᱮᱬᱟᱣᱤᱡ᱾ ᱟᱢᱜᱮ ᱟᱹᱫᱤᱢ ᱡᱟᱹᱛᱤ ᱱᱚᱣᱟ ᱫᱷᱟᱹᱨᱛᱤ ᱨᱤᱱᱤᱡ, ᱥᱟᱶᱛᱟ ᱛᱮᱭᱟᱨ ᱠᱟᱛᱮ ᱜᱟᱯᱟᱛᱮ ᱜᱟᱯᱟᱛᱮ ᱛᱟᱦᱮᱱᱤᱡ, ᱟᱹᱨᱤᱪᱟᱹᱞᱤ ᱵᱮᱱᱟᱣ ᱠᱟᱛᱮ ᱥᱚᱥᱱᱚᱜ ᱰᱟᱦᱟᱨ ᱛᱮ ᱢᱟᱹᱱᱢᱤ ᱟᱹᱭᱩᱨᱤ᱾ ᱟᱹᱫᱤᱢ ᱡᱟᱹᱛᱤ ᱱᱤᱛᱚᱜ ᱟᱢᱜᱮᱢ ᱦᱩᱭ ᱟᱠᱟᱱᱟ ᱦᱚᱲ ᱛᱟᱭᱚᱢ ᱩᱭᱩᱨᱤ, ᱦᱚᱲ ᱠᱚ ᱦᱩᱭ ᱟᱠᱟᱱ ᱟᱢᱟᱜ ᱚᱛ ᱦᱟᱥᱟ ᱫᱷᱚᱨᱚᱢ ᱥᱤᱵᱚᱲᱤ᱾ ᱦᱚᱠ ᱟᱹᱭᱫᱟᱹᱨ ᱵᱷᱟᱹᱲᱩᱡ ᱠᱟᱛᱮ ᱟᱢ ᱟᱹᱪᱩ ᱪᱟᱞᱟᱣᱤᱡ᱾ ᱟᱹᱫᱤᱢ ᱡᱟᱹᱛᱤ ᱟᱨᱦᱚᱸ ᱛᱤᱱᱟᱹᱜ ᱫᱤᱱ ᱛᱟᱦᱮᱱ ᱜᱮᱭᱟᱢ ᱵᱟᱹᱯᱩᱲᱤ, ᱦᱚᱲᱟᱜ ᱪᱟᱞᱵᱚᱞ ᱨᱮ ᱰᱷᱤᱞᱣᱟᱹᱝᱤ? ᱛᱤᱥᱮᱢ ᱪᱮᱸᱜᱷᱟᱜᱼᱟ, ᱪᱤᱨᱜᱟᱹᱞᱚᱜ ᱟᱢ ᱛᱤᱥ? ᱛᱤᱥᱮᱢ ᱛᱮᱭᱟᱨᱚᱜᱼᱟ ᱟᱨᱦᱚᱸ ᱥᱮᱫᱟᱭ ᱞᱮᱠᱟ ᱟᱹᱭᱩᱨᱤ? ᱡᱚᱦᱟᱨ᱾ ᱡᱚᱦᱟᱨ ᱜᱮ ᱜᱚᱢᱠᱮ, ᱢᱟᱱᱚᱛᱟᱱ ᱚᱱᱚᱬᱦᱤᱭᱟᱹ ᱴᱷᱮᱱᱴᱟ ᱢᱩᱨᱢᱩ ᱟᱹᱰᱤ ᱱᱟᱯᱟᱭ ᱢᱤᱫ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱫᱤᱥ ᱦᱩᱫᱤᱥ ᱱᱚᱣᱟ ᱟᱡᱟᱜ ᱚᱱᱚᱬᱦᱮ ᱛᱟᱞᱟᱛᱮ ᱡᱷᱟᱞᱠᱟᱣ ᱟᱠᱟᱱᱟ᱾ ᱟᱨ ᱥᱟᱹᱨᱤ ᱜᱮᱛᱚ ᱱᱚᱣᱟ ᱫᱚ ᱱᱟᱜᱟᱢ ᱨᱮᱭᱟᱜ ᱠᱟᱛᱷᱟ, ᱱᱟᱜᱟᱢ ᱫᱚ ᱚᱠᱚᱭ ᱦᱚᱸ ᱵᱟᱠᱚ ᱚᱥᱤᱠᱟᱹᱨ ᱫᱟᱲᱮᱭᱟᱜᱼᱟ ᱡᱮ ᱟᱵᱚ ᱫᱚ ᱵᱟᱝ ᱠᱟᱱᱟ ᱵᱚᱱ, ᱟᱹᱫᱤᱢ ᱫᱚ ᱟᱹᱭᱩᱨᱤᱡ ᱫᱚᱭ ᱵᱟᱝ ᱠᱟᱱᱟ᱾ ᱥᱟᱹᱨᱤ ᱜᱮᱛᱚ ᱩᱱᱤ ᱜᱮ ᱟᱹᱭᱩᱨᱤᱡ, ᱮᱱᱦᱚᱸ ᱪᱮᱫᱟᱜ ᱱᱤᱛᱚᱜ ᱛᱟᱭᱚᱢ ᱨᱮ ᱢᱮᱱᱟᱜ ᱵᱚᱱᱟ, ᱱᱚᱣᱟ ᱵᱷᱟᱵᱽᱱᱟ ᱦᱩᱭᱩᱜ ᱛᱟᱵᱚᱱᱟ᱾ ᱱᱚᱣᱟ ᱜᱮ ᱚᱱᱚᱲᱦᱤᱭᱟᱹ ᱫᱚᱭ ᱡᱷᱟᱞᱠᱟᱣ ᱦᱚᱪᱚ ᱠᱟᱫᱟ᱾ ᱟᱹᱰᱤ ᱱᱟᱯᱟᱭ ᱚᱱᱚᱬᱦᱮ, ᱟᱹᱰᱤ ᱱᱟᱯᱟᱭ ᱜᱟᱵᱟᱱ, ᱢᱚᱡᱽ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱫᱟᱨᱟᱭ ᱠᱟᱱ ᱫᱤᱱ ᱦᱚᱸ ᱱᱚᱝᱠᱟ ᱚᱱᱚᱬᱦᱮ ᱟᱛᱮ ᱱᱚᱣᱟ ᱟᱠᱷᱲᱟ ᱨᱮᱵᱚᱱ ᱥᱮᱴᱮᱨᱚᱜᱼᱟ, ᱱᱤᱭᱟᱹ ᱜᱮ ᱱᱮᱦᱚᱨ ᱟᱨᱫᱟᱥ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱫᱚᱧ ᱦᱚᱦᱚᱣᱟᱭᱟ ᱢᱟᱱᱚᱛᱟᱱ ᱚᱱᱚᱬᱦᱤᱭᱟᱹ ᱢᱚᱫᱚᱱ ᱢᱳᱦᱚᱱ ᱢᱩᱨᱢᱩ᱾ ᱱᱩᱭ ᱫᱚ ᱫᱷᱚᱞᱵᱷᱩᱢᱜᱚᱲ, ᱯᱩᱨᱵᱚ ᱥᱤᱝᱵᱷᱩᱢ, ᱡᱷᱟᱲᱠᱷᱚᱸᱰ ᱠᱷᱚᱱᱮ ᱥᱮᱴᱮᱨᱚᱜ ᱛᱟᱵᱚᱱᱟ᱾ ᱢᱟᱱᱚᱛᱟᱱ ᱢᱚᱫᱚᱱ ᱢᱳᱦᱚᱱ ᱢᱩᱨᱢᱩ ᱜᱚᱢᱠᱮ᱾ ᱫᱮ ᱮᱱᱠᱷᱟᱱ ᱜᱚᱢᱠᱮ ᱥᱮᱞᱮᱫ ᱨᱮ ᱢᱮᱱᱟᱢ ᱠᱷᱟᱱ ᱥᱮ ᱜᱟᱛᱮ ᱢᱮᱥᱟ ᱢᱮᱱᱟᱢ ᱠᱷᱟᱱ ᱫᱚ ᱟᱠᱷᱲᱟ ᱥᱮᱫ ᱜᱮ ᱟᱢᱟᱜ ᱚᱱᱚᱬᱦᱮ ᱰᱟᱹᱞᱤᱡ ᱟᱛᱮᱢ ᱵᱚᱞᱚ ᱦᱤᱡᱩᱜ ᱛᱟᱵᱚᱱᱟ᱾ ᱚᱱᱚᱬᱦᱮ ᱧᱩᱛᱩᱢ ᱢᱚᱱᱮ ᱛᱤᱧ᱾ ᱢᱟᱱᱚᱛᱟᱱ ᱢᱚᱫᱚᱱ ᱢᱳᱦᱚᱱ ᱥᱚᱨᱮᱱ, ᱢᱚᱫᱚᱱ ᱢᱳᱦᱚᱱ ᱢᱩᱨᱢᱩ, ᱫᱷᱚᱞᱵᱷᱩᱢᱜᱚᱲ, ᱡᱷᱟᱲᱠᱷᱚᱸᱰ᱾ ᱡᱩᱫᱤ ᱜᱟᱛᱮ ᱢᱮᱥᱟ ᱢᱮᱱᱟᱢᱟ, ᱟᱠᱷᱲᱟ ᱥᱮᱫ ᱮᱢ ᱵᱚᱞᱚᱱ ᱛᱟᱵᱚᱱᱟ᱾ ᱡᱟᱹᱱᱤᱡ ᱠᱷᱟᱱ ᱵᱟᱹᱱᱩᱜ ᱜᱮᱭᱟ᱾ ᱟᱨ ᱱᱤᱛᱚᱜ ᱤᱧ ᱦᱚᱦᱚᱭᱟ ᱢᱟᱱᱚᱛᱟᱱ ᱫᱤᱞᱤᱯ ᱠᱤᱥᱠᱩ, ᱩᱛᱛᱚᱨ ᱵᱚᱝᱜᱚ, ᱢᱟᱞᱫᱟ᱾ ᱫᱤᱞᱤᱯ ᱵᱟᱹᱵᱩ, ᱢᱮᱱᱟᱢᱟ ᱠᱤ ᱟᱢ ᱥᱮᱴᱮᱨ ᱨᱮ? ᱫᱤᱞᱤᱯ ᱠᱤᱥᱠᱩ᱾ ᱦᱮᱸ᱾ ᱦᱮᱸ, ᱛᱟᱦᱞᱮ ᱟᱢ ᱱᱚᱣᱟ ᱦᱚᱞᱟ ᱵᱟᱢ ᱯᱟᱲᱦᱟᱣ ᱫᱟᱲᱮ ᱟᱠᱟᱫᱟ, ᱦᱚᱦᱚ ᱠᱟᱛᱮ ᱦᱚᱸ ᱵᱟᱞᱮ ᱧᱟᱢ ᱞᱮᱫ ᱢᱮᱭᱟ᱾ ᱛᱮᱦᱮᱧ ᱡᱩᱫᱤ ᱟᱢᱟᱜ ᱥᱚᱢᱵᱷᱚᱵ ᱦᱩᱭᱩᱜ ᱠᱷᱟᱱ, ᱫᱮ, ᱱᱚᱣᱟ ᱯᱷᱟᱸᱠ ᱨᱮ ᱟᱢ ᱟᱢᱟᱜ ᱚᱱᱚᱬᱦᱮ ᱯᱟᱲᱦᱟᱣ᱾ ᱦᱮᱞᱳ᱾ ᱦᱮᱸ᱾ ᱦᱮᱸ, ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ ᱜᱮ᱾ ᱤᱧᱟᱹᱜ ᱚᱱᱚᱬᱦᱮ 18ᱭ ᱟᱜᱚᱥᱴ, ᱡᱟᱦᱟᱸ ᱫᱚ 1971 ᱥᱟᱞ ᱨᱮᱭᱟᱜ ᱢᱤᱫ ᱜᱷᱚᱴᱚᱱ ᱤᱫᱤ ᱠᱟᱛᱮ ᱱᱚᱣᱟ ᱚᱱᱚᱬᱦᱮ ᱫᱚ, ᱡᱟᱦᱟᱸ ᱥᱚᱢᱚᱭ ᱵᱟᱝᱞᱟᱫᱮᱥ ᱯᱟᱠᱤᱥᱛᱟᱱ ᱞᱟᱹᱲᱦᱟᱹᱭ ᱪᱟᱞᱟᱜ ᱠᱟᱱ, ᱩᱱ ᱥᱚᱢᱚᱭ ᱨᱮᱭᱟᱜ᱾ ᱧᱤᱨ ᱡᱚᱝ ᱠᱟᱱᱟ ᱠᱚ ᱩᱱᱠᱩ, ᱵᱟᱹᱜᱤ ᱠᱟᱛᱮ ᱛᱩᱠᱟᱹ, ᱦᱚᱵᱚᱨ ᱠᱟᱛᱮ ᱢᱚᱴᱨᱟ, ᱥᱩᱛᱩᱜ ᱠᱟᱛᱮ ᱜᱤᱫᱽᱨᱟᱹ᱾ ᱡᱤᱣᱮᱫ ᱛᱟᱦᱮᱱ ᱞᱮᱨᱮ ᱡᱤᱣᱤ, ᱛᱮᱭᱟᱨᱚᱜ ᱜᱮᱭᱟ ᱛᱩᱠᱟᱹ, ᱮᱨ ᱟᱨᱡᱟᱜ ᱜᱮᱭᱟ ᱫᱟᱱᱟ, ᱛᱚᱸᱜᱮ ᱛᱟᱦᱮᱱ ᱜᱮᱭᱟ ᱠᱤᱥᱟᱹ᱾ ᱢᱮᱱᱠᱷᱟᱱ ᱟᱢ ᱟᱭᱳ ᱠᱚᱲᱟᱢ ᱪᱮᱛᱟᱱ ᱫᱚᱦᱚᱭᱟᱭ ᱡᱟᱸᱜᱟ ᱠᱷᱟᱱ, ᱵᱟᱢ ᱥᱟᱦᱟᱣ ᱞᱮᱫᱟ ᱟᱢ, ᱞᱚᱞᱚᱭᱮᱱ ᱛᱟᱢᱟ ᱢᱟᱭᱟᱢ᱾ ᱪᱚᱠᱨᱟᱢ ᱟᱹᱛᱩ ᱟᱲᱮ ᱚᱱᱟ, ᱛᱟᱦᱮᱸ ᱠᱟᱱ ᱠᱚ ᱥᱤᱯᱟᱹᱦᱤ ᱰᱮᱨᱟ᱾ ᱦᱟᱦᱟᱲᱟ ᱜᱮ ᱩᱱ ᱚᱠᱛᱚ ᱞᱮᱠᱷᱟ ᱥᱩᱢᱩᱝ ᱵᱟᱨᱭᱟ ᱯᱮᱭᱟ᱾ ᱮᱱᱦᱚᱸ ᱴᱟᱨᱦᱟᱣ ᱠᱚ ᱞᱟᱹᱜᱤᱫ ᱵᱟᱹᱭᱨᱤ ᱰᱮᱨᱟ ᱥᱤᱯᱟᱹᱦᱤ ᱠᱚ ᱥᱟᱯᱲᱟᱜ ᱠᱟᱱ, ᱦᱮᱸᱫᱮ ᱨᱤᱢᱤᱞ ᱞᱮᱠᱟ ᱦᱟᱱᱠᱩ ᱠᱷᱟᱱ ᱥᱮᱱᱟ ᱠᱚ ᱫᱟᱨᱟᱭ ᱠᱟᱱ᱾ ᱥᱟᱸᱜᱮ ᱥᱤᱯᱟᱹᱦᱤ ᱥᱟᱶ ᱛᱟᱯᱟᱢ ᱦᱩᱭᱩᱜ ᱵᱷᱟᱹᱵᱤᱛ ᱨᱮᱠᱚ ᱯᱟᱲᱟᱣᱮᱱ ᱠᱚ᱾ ᱱᱚᱣᱟ ᱢᱩᱦᱤᱢ ᱚᱠᱛᱚ ᱨᱮ ᱵᱟᱹᱨᱩᱫ ᱵᱟᱠᱥᱚ ᱚᱠᱚᱭ ᱜᱮᱢᱮᱨᱟᱠᱚ? ᱩᱱᱫᱚ ᱟᱢ ᱵᱟᱢ ᱫᱟᱭᱟᱣᱟᱫ ᱡᱤᱣᱤ ᱛᱟᱢ᱾ ᱵᱟᱹᱨᱩᱫ ᱵᱟᱠᱥᱚ ᱫᱤᱯᱤᱞ ᱠᱟᱛᱮ ᱜᱚᱲᱚᱨᱮᱢ ᱪᱷᱩᱴᱟᱹᱣ ᱟᱠᱟᱱ ᱵᱟᱹᱭᱨᱤ ᱠᱷᱟᱱ ᱥᱤᱯᱟᱹᱦᱤ ᱥᱟᱢᱟᱝ᱾ ᱠᱷᱟᱱ ᱥᱤᱯᱟᱹᱦᱤᱭᱟᱜ ᱜᱩᱞᱤ ᱥᱟᱱᱟᱢ ᱛᱟᱵ ᱮᱱ ᱟᱢᱟᱜ ᱤᱱ ᱵᱚᱨᱚ ᱠᱚᱲᱟᱢ, ᱟᱹᱛᱩᱭᱮᱱ ᱡᱚᱨᱚᱝ ᱵᱮᱨᱮᱞ ᱢᱟᱭᱟᱢ, ᱪᱟᱯᱤᱭᱮᱱ ᱫᱟᱜ ᱪᱮᱛᱟᱱ ᱵᱮᱡᱤᱣᱤ ᱦᱚᱲᱢᱚ ᱛᱟᱢ᱾ ᱡᱟᱱᱟᱢ ᱦᱟᱥᱟ ᱫᱤᱥᱚᱢ ᱠᱷᱟᱹᱛᱤᱨ ᱟᱞᱟᱭ ᱠᱮᱫᱟᱢ ᱟᱫᱣᱟ ᱡᱤᱣᱤ, ᱢᱟᱱᱚᱛᱟᱢ ᱠᱟᱹᱱᱟᱹᱧ ᱪᱩᱲᱠᱟᱹ ᱢᱩᱨᱢᱩ, ᱫᱤᱥᱚᱢ ᱫᱩᱞᱟᱹᱲ ᱡᱩᱣᱟᱹᱱ ᱵᱤᱨ ᱟᱢ ᱜᱮ᱾ ᱡᱚᱦᱟᱨ᱾ ᱡᱚᱦᱟᱨ ᱜᱮ, ᱟᱹᱰᱤ ᱟᱹᱰᱤ ᱥᱟᱨᱦᱟᱣ ᱢᱟᱱᱚᱛᱟᱱ ᱫᱤᱞᱤᱯ ᱠᱤᱥᱠᱩ ᱜᱚᱢᱠᱮ᱾ ᱱᱚᱣᱟ ᱫᱚ 1971 ᱥᱟᱞ ᱨᱮᱭᱟᱜ ᱜᱷᱚᱴᱚᱱᱟ, 18 ᱟᱜᱚᱥᱴ ᱨᱮ ᱡᱟᱦᱟᱸ ᱦᱩᱭ ᱯᱟᱲᱟᱣ ᱞᱮᱱᱟ, ᱚᱱᱟ ᱢᱮᱱᱫᱚ ᱡᱮᱣᱮᱫ ᱜᱷᱚᱴᱚᱱᱟ ᱜᱮ ᱱᱚᱣᱟ ᱫᱚᱭ ᱚᱞ ᱟᱠᱟᱫᱟ᱾ ᱟᱸᱡᱚᱢ ᱠᱮᱫᱟ ᱵᱚᱱ ᱢᱤᱫ ᱱᱟᱜᱟᱢᱤᱭᱟᱹ ᱜᱷᱚᱴᱚᱱᱟ, ᱟᱹᱰᱤ ᱢᱚᱡᱽ, ᱟᱹᱰᱤ ᱢᱚᱡᱽ ᱜᱟᱵᱟᱱ ᱟᱠᱟᱫᱟᱭ, ᱟᱹᱰᱤ ᱱᱟᱯᱟᱭ ᱯᱟᱲᱦᱟᱣ ᱟᱠᱟᱫᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱮᱱᱠᱷᱟᱱ ᱫᱟᱨᱟᱭ ᱠᱟᱱ ᱫᱤᱱ ᱨᱮᱦᱚᱸ ᱱᱚᱝᱠᱟᱱ ᱠᱚ ᱚᱱᱚᱬᱦᱮ ᱟᱛᱮ ᱜᱮ ᱥᱮᱴᱮᱨᱚᱜ ᱛᱟᱵᱚᱱ ᱯᱮ᱾ ᱟᱪᱪᱷᱟ, ᱱᱤᱛᱚᱜ ᱜᱤᱧ ᱧᱮᱞ ᱞᱮᱫᱮᱭᱟ ᱢᱟᱱᱚᱛᱟᱱ ᱢᱚᱫᱚᱱ ᱢᱳᱦᱚᱱ ᱢᱩᱨᱢᱩ ᱜᱚᱢᱠᱮ᱾ ᱢᱚᱫᱚᱱ ᱢᱳᱦᱚᱱ ᱢᱩᱨᱢᱩ ᱜᱚᱢᱠᱮ, ᱡᱟᱦᱟᱸᱭ ᱫᱚ ᱫᱷᱚᱞᱵᱷᱩᱢᱜᱚᱲ, ᱡᱷᱟᱲᱠᱷᱚᱸᱰ ᱠᱷᱚᱱᱟᱜ ᱦᱤᱡᱩᱜ ᱨᱮᱱᱟᱜ ᱠᱟᱛᱷᱟ ᱛᱟᱭ, ᱡᱩᱫᱤ ᱥᱮᱴᱮᱨ ᱜᱟᱛᱮ ᱢᱮᱥᱟᱭᱮᱱᱟ, ᱫᱮ ᱮᱱᱠᱷᱟᱱ ᱟᱢ ᱦᱚᱸ ᱟᱢᱟᱜ ᱚᱱᱚᱬᱦᱮ ᱞᱟᱹᱞᱤᱡ ᱠᱟᱛᱮᱢ ᱵᱚᱞᱚ ᱦᱤᱡᱩᱜᱼᱟ ᱟᱠᱷᱲᱟ ᱥᱮᱫ᱾ ᱢᱚᱫᱚᱱ᱾ ᱦᱮᱞᱳ᱾ ᱢᱚᱫᱚᱱ ᱢᱳᱦᱚᱱ ᱢᱩᱨᱢᱩ᱾ ᱦᱮᱞᱳ᱾ ᱦᱮᱸ, ᱦᱮᱸ᱾ Hello, hello. ᱦᱮᱸ, ᱟᱸᱡᱚᱢᱚᱜ ᱠᱟᱱᱟ, ᱨᱚᱲ ᱢᱮ᱾ ᱦᱮᱸ, ᱜᱚᱢᱠᱮ, ᱠᱟᱹᱴᱤᱡ ᱧᱩᱛᱩᱢ ᱤᱭᱟᱹ ᱵᱤᱱ ᱞᱟᱹᱭᱫᱟ, ᱢᱳᱦᱚᱱ ᱪᱚᱸᱫᱽᱨᱚ ᱢᱩᱨᱢᱩ᱾ ᱚ, ᱟᱪᱪᱷᱟ, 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 ᱟᱪᱪᱷᱟ᱾ ᱢᱳᱦᱚᱱ ᱢᱩᱨᱢᱩ, ᱠᱤᱱᱛᱩ ᱪᱷᱟᱯᱟ ᱟᱠᱟᱱᱟ᱾ ᱡᱟᱭᱦᱳᱠ, ᱦᱩᱲᱟᱹᱜ ᱟᱠᱟᱱᱟ, ᱦᱩᱲᱟᱹᱜ ᱟᱠᱟᱱᱟ, ᱤᱠᱟᱹᱞᱤᱧ ᱠᱷᱚᱡᱽ ᱠᱟᱱᱟ᱾ ᱢᱟ ᱮᱱᱠᱷᱟᱱ᱾ ᱦᱳᱭ᱾ ᱟᱫᱚ ᱜᱚᱢᱠᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱥᱟᱶᱛᱮ ᱥᱟᱱᱟᱢ ᱟᱠᱷᱲᱟ ᱨᱤᱱ ᱥᱟᱥᱟᱯᱲᱟᱣ ᱠᱚ ᱟᱹᱞᱤᱧ ᱥᱮᱱ ᱠᱷᱚᱱ ᱜᱩᱱ ᱢᱟᱱᱟᱣ ᱥᱟᱨᱦᱟᱣ ᱟᱨ ᱡᱚᱦᱟᱨ᱾ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ᱾ ᱟᱪᱪᱷᱟ᱾ ᱜᱚᱢᱠᱮ, ᱟᱹᱞᱤᱧᱟᱜ ᱚᱱᱚᱬᱦᱮ ᱫᱚ ᱦᱩᱭᱩᱜ ᱠᱟᱱᱟ ᱢᱚᱱᱮ ᱛᱤᱧ᱾ ᱚᱱᱟ ᱫᱚ ᱩᱱ ᱡᱚᱠᱷᱚᱱᱟᱜ ᱚᱱᱚᱬ ᱠᱟᱱ ᱛᱟᱹᱞᱤᱧᱟ, ᱡᱟᱦᱟᱸ ᱡᱚᱠᱷᱚᱱ ᱟᱹᱞᱤᱧ ᱥᱴᱩᱰᱮᱱᱴ ᱞᱟᱭᱤᱯᱷ ᱞᱤᱧ ᱛᱟᱦᱮᱸᱭᱟ, ᱵᱟᱝ ᱱᱚᱠᱨᱤ ᱨᱮᱭᱟᱜ ᱠᱷᱚᱡᱽ ᱛᱚᱞᱟᱥ ᱨᱮ ᱛᱟᱦᱮᱸ ᱠᱟᱱᱟᱞᱤᱧ᱾ ᱟᱨ ᱢᱚᱱᱮ ᱛᱟᱹᱞᱤᱧ ᱚᱠᱟ ᱞᱮᱠᱟᱛᱮ ᱱᱟᱯᱟᱭ ᱵᱷᱟᱵᱽᱛᱮ ᱟᱹᱞᱤᱧ ᱵᱮᱥ ᱦᱚᱲ ᱞᱤᱧ ᱛᱮᱭᱟᱨᱚᱜᱼᱟ, ᱵᱟᱝ ᱪᱮᱫ ᱠᱚᱨᱮ ᱟᱹᱞᱤᱧ ᱦᱚᱲ ᱞᱤᱧ ᱪᱮᱫ ᱠᱚᱨᱮ ᱵᱚᱱ ᱵᱷᱩᱞᱟᱹᱣ ᱟᱠᱟᱱᱟ, ᱚᱱᱠᱟᱱ ᱢᱚᱱᱮ ᱠᱚ ᱤᱫᱤ ᱠᱟᱛᱮ ᱟᱹᱞᱤᱧ ᱱᱚᱣᱟ ᱚᱱᱚᱬᱦᱮ ᱞᱤᱧ ᱜᱟᱵᱟᱱ ᱟᱠᱟᱫ ᱛᱟᱦᱮᱱᱟ᱾ ᱟᱫᱚ ᱟᱹᱞᱤᱧᱟᱜ ᱚᱱᱚᱬᱦᱮ ᱞᱤᱧ ᱮᱦᱚᱵᱮᱜᱼᱟ᱾ ᱢᱚᱱᱮ ᱛᱤᱧ᱾ ᱮ ᱤᱧᱟᱜ ᱢᱚᱱᱮ ᱥᱩᱠᱮᱢ ᱠᱷᱚᱡᱟ, ᱮ ᱤᱧᱟᱜ ᱢᱚᱱᱮ ᱥᱩᱠᱮᱢ ᱠᱷᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱠᱟᱹᱢᱤ ᱠᱟᱛᱚᱨ ᱛᱮᱜᱮ ᱟᱢ ᱫᱚ ᱧᱟᱢᱟᱢ ᱫᱩᱠ ᱵᱚᱡᱷᱟ᱾ ᱯᱟᱛᱟ ᱵᱩᱨᱩ ᱨᱟᱹᱥᱠᱟᱹ ᱨᱮ ᱟᱢ ᱜᱮᱛᱚᱢ ᱢᱟᱲᱟᱝ, ᱯᱟᱛᱟ ᱵᱩᱨᱩ ᱨᱟᱹᱥᱠᱟᱹ ᱨᱮ ᱟᱢ ᱜᱮᱛᱚᱢ ᱢᱟᱲᱟᱝ, ᱮᱱᱮᱡ ᱥᱮᱨᱮᱧ ᱟᱠᱷᱲᱟ ᱨᱮ ᱟᱢᱟᱜ ᱜᱮ ᱟᱲᱟᱝ᱾ ᱪᱮᱪᱮᱫ ᱚᱠᱛᱚ ᱨᱮᱜᱮ ᱟᱢ ᱫᱚᱢ ᱢᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱮ ᱤᱧᱟᱜ ᱢᱚᱱᱮ, ᱥᱩᱠᱮᱢ ᱠᱷᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱮᱲᱮ ᱠᱟᱛᱮ ᱟᱢ ᱫᱚ ᱛᱤᱱᱟᱹᱜ ᱫᱤᱱᱮᱢ ᱡᱚᱢᱟ? ᱠᱟᱹᱢᱤ ᱠᱚᱜᱮ ᱟᱢ ᱫᱚᱢ ᱮᱨᱮᱲ ᱮᱛᱚᱢᱟ᱾ ᱮᱲᱮ ᱠᱟᱛᱮ ᱟᱢ ᱫᱚ ᱛᱤᱱᱟᱹᱜ ᱫᱤᱱᱮᱢ ᱡᱚᱢᱟ? ᱠᱟᱹᱢᱤ ᱠᱚᱜᱮ ᱟᱢ ᱫᱚᱢ ᱮᱨᱮᱲ ᱮᱛᱚᱢᱟ᱾ ᱟᱢ ᱫᱚ ᱥᱟᱹᱨᱤ ᱢᱚᱱᱮ ᱟᱹᱰᱤ ᱜᱮᱢ ᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱮ ᱤᱧᱟᱜ ᱢᱚᱱᱮ, ᱥᱩᱠᱮᱢ ᱠᱷᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱦᱚᱲ ᱠᱚ ᱞᱮᱠᱟ ᱪᱮᱫ ᱢᱮ ᱩᱫᱽᱜᱟᱹᱨ ᱛᱮ ᱟᱨᱡᱟᱣ, ᱡᱟᱹᱛᱤ ᱥᱚᱢᱟᱡᱽ ᱨᱮ ᱟᱢ ᱦᱚᱸ ᱧᱟᱢᱟᱢ ᱥᱟᱨᱦᱟᱣ᱾ ᱦᱚᱲ ᱠᱚ ᱞᱮᱠᱟ ᱪᱮᱫ ᱢᱮ ᱟᱢ ᱦᱚᱸ ᱩᱫᱽᱜᱟᱹᱨ ᱛᱮ ᱟᱨᱡᱟᱣ, ᱡᱟᱹᱛᱤ ᱥᱚᱢᱟᱡᱽ ᱨᱮ ᱟᱢ ᱦᱚᱸ ᱧᱟᱢᱟᱢ ᱥᱟᱨᱦᱟᱣ᱾ ᱡᱩᱫᱤᱢ ᱯᱟᱹᱪᱷᱟᱹ ᱠᱮᱱᱟ ᱟᱛᱨᱟ ᱠᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱮ ᱤᱧᱟᱜ ᱢᱚᱱᱮ, ᱥᱩᱠᱮᱢ ᱠᱷᱚᱡᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱠᱟᱹᱢᱤ ᱠᱟᱛᱚᱨ ᱛᱮᱜᱮ ᱟᱢ ᱫᱚ ᱧᱟᱢᱟᱢ ᱫᱩᱠ ᱵᱚᱡᱷᱟ, ᱦᱟᱱᱛᱮ ᱱᱟᱛᱮ ᱛᱮᱜᱮ ᱚᱠᱛᱚᱢ ᱜᱚᱡᱟ᱾ ᱟᱫᱚ ᱡᱚᱦᱟᱨ, ᱱᱚᱰᱮ ᱜᱮ ᱢᱩᱪᱟᱹᱫ ᱮᱱᱟ ᱢᱩᱪᱟᱹᱫ ᱫᱚ, ᱠᱤᱱᱛᱩ ᱟᱹᱞᱤᱧ ᱥᱟᱨᱦᱟᱣ ᱟᱵᱚ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱥᱟᱥᱟᱯᱲᱟᱣ ᱠᱚ ᱱᱚᱣᱟ ᱜᱮ ᱥᱟᱨᱦᱟᱣ ᱞᱤᱧ ᱮᱢᱟ ᱠᱚᱣᱟ ᱡᱮ ᱱᱚᱝᱠᱟᱱ ᱯᱞᱮᱴᱯᱷᱚᱨᱢ ᱨᱮ ᱫᱚᱦᱚ ᱞᱟᱹᱜᱤᱫ, ᱛᱟᱦᱮᱱ ᱞᱟᱹᱜᱤᱫ ᱟᱹᱰᱤ ᱫᱤᱱ ᱠᱷᱚᱱ ᱩᱭᱦᱟᱹᱨ ᱛᱟᱦᱮᱸ ᱠᱟᱱᱟ ᱟᱨ ᱵᱟᱝ ᱛᱟᱺᱜᱤ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ ᱞᱤᱧ ᱮᱢᱟ ᱯᱮᱭᱟ ᱡᱮ ᱱᱚᱝᱠᱟᱱ ᱱᱚᱝᱠᱟᱱ ᱟᱵᱚᱣᱟᱜ ᱯᱞᱮᱴᱯᱷᱚᱨᱢ ᱨᱮ ᱟᱵᱚ ᱦᱚᱲ ᱠᱚᱣᱟᱜ ᱫᱤᱥ ᱦᱩᱫᱤᱥ ᱩᱭᱦᱟᱹᱨ ᱛᱟᱠᱚ ᱠᱚ ᱞᱟᱹᱭ ᱚᱰᱚᱠ ᱫᱟᱲᱮᱭᱟᱜ ᱞᱮᱠᱟᱱᱟᱜ ᱢᱤᱫᱴᱟᱝ ᱵᱮᱥ ᱤᱭᱟᱹ ᱵᱚᱱ ᱠᱚᱨᱟᱣ ᱠᱟᱜᱼᱟ᱾ ᱚᱱᱟᱜᱮ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱱᱚᱣᱟ ᱜᱮ ᱟᱹᱞᱤᱧ ᱡᱚᱦᱟᱨ᱾ ᱦᱮᱸ, ᱥᱟᱨᱦᱟᱣ ᱜᱮ ᱜᱚᱢᱠᱮ, ᱟᱹᱰᱤ ᱱᱟᱯᱟᱭ, ᱟᱹᱰᱤ ᱢᱚᱡᱽ ᱚᱱᱚᱬᱦᱮ ᱜᱟᱵᱟᱱ ᱟᱠᱟᱱᱟ᱾ ᱮᱱᱠᱷᱟᱱ ᱟᱵᱚᱣᱟᱜ ᱢᱟᱹᱱᱢᱤ ᱢᱚᱱᱮ, ᱢᱟᱹᱱᱢᱤ ᱢᱚᱱᱮ ᱫᱚ ᱚᱱᱠᱟᱱ ᱜᱮᱭᱟ, ᱢᱟᱹᱱᱢᱤ ᱢᱚᱱᱮ ᱫᱚ ᱟᱹᱰᱤ ᱜᱮ ᱯᱟᱹᱡᱤᱭᱟ᱾ ᱥᱟᱹᱨᱤ ᱜᱮ ᱚᱠᱛᱚ ᱨᱮ ᱦᱟᱱᱟ ᱱᱟᱣᱟ, ᱚᱠᱛᱚ ᱨᱮᱱᱟᱜ ᱠᱟᱹᱢᱤ ᱚᱠᱛᱚ ᱨᱮ ᱵᱟᱭ ᱠᱟᱹᱢᱤ ᱦᱚᱪᱚ ᱟᱢᱟ, ᱯᱟᱹᱡᱤ ᱢᱚᱱᱮ ᱩᱰᱟᱹᱣ ᱟᱹᱪᱩᱨᱚᱜᱼᱟᱭ, ᱨᱟᱦᱞᱟ ᱨᱤᱢᱤᱞ ᱞᱮᱠᱟᱭ ᱢᱟᱞᱠᱟᱜᱼᱟ᱾ ᱟᱫᱚ ᱩᱱᱤ ᱯᱟᱹᱡᱤ ᱢᱚᱱᱮ ᱟᱫᱚ ᱥᱮ ᱫᱩᱥᱴᱩ ᱢᱚᱱᱮ ᱫᱚ ᱡᱩᱫᱤ ᱥᱟᱫᱚᱢ ᱞᱮᱠᱟ ᱞᱟᱜᱟᱢ ᱵᱟᱢ ᱛᱚᱞ ᱫᱟᱲᱮᱭᱟᱭᱟ, ᱛᱚᱠᱷᱟᱡ ᱟᱢᱟᱜ ᱚᱠᱛᱚ ᱨᱮᱱᱟᱜ ᱠᱟᱹᱢᱤ ᱫᱚ ᱵᱟᱭ ᱦᱩᱭᱩᱜᱼᱟ᱾ ᱡᱟᱭᱦᱳᱠ, ᱚᱱᱚᱬᱦᱮ ᱛᱟᱞᱟᱛᱮ ᱟᱹᱰᱤ ᱱᱟᱯᱟᱭ ᱠᱟᱛᱷᱟ ᱜᱮᱢ ᱯᱟᱥᱱᱟᱣ ᱟᱠᱟᱫ ᱛᱟᱵᱚᱱᱟ ᱟᱨ ᱟᱢᱟᱜ ᱫᱤᱥ ᱦᱩᱫᱤᱥ ᱮᱢ ᱪᱟᱞ ᱠᱮᱫᱟ᱾ ᱟᱹᱰᱤ ᱱᱟᱯᱟᱭ᱾ ᱥᱟᱹᱨᱤᱜᱮ ᱜᱚᱢᱠᱮ, ᱱᱚᱣᱟ ᱚᱱᱚᱬᱦᱮ ᱯᱟᱲᱦᱟᱣ ᱟᱠᱷᱲᱟ ᱫᱚ ᱟᱵᱚ ᱥᱟᱱᱟᱢ ᱠᱚᱣᱟᱜ ᱜᱮ, ᱚᱠᱚᱭ ᱥᱩᱫᱷᱩ ᱡᱷᱟᱲᱜᱨᱟᱢ ᱦᱚᱲᱟᱜ ᱫᱚ ᱵᱟᱝ ᱠᱟᱱᱟ, ᱱᱚᱣᱟ ᱫᱚ ᱥᱟᱱᱟᱢ ᱟᱵᱚ ᱥᱟᱱᱛᱟᱲ ᱡᱟᱹᱛ ᱦᱚᱲᱟᱜ ᱠᱟᱱ ᱜᱮᱭᱟ᱾ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱟᱵᱚᱣᱟᱜ ᱥᱟᱶᱦᱮᱫ ᱦᱟᱨᱟ ᱵᱩᱨᱩ ᱨᱮᱱᱟᱜ ᱫᱤᱥᱟᱹ ᱦᱩᱫᱤᱥ ᱠᱟᱱ ᱜᱮᱭᱟ᱾ ᱱᱟᱯᱟᱭ, ᱟᱹᱰᱤ ᱫᱤᱥ ᱦᱩᱫᱤᱥ ᱮᱢ ᱪᱟᱞ ᱠᱷᱟᱹᱛᱤᱨ ᱟᱹᱰᱤ ᱥᱟᱨᱦᱟᱣ ᱮᱫ ᱢᱮᱭᱟ᱾ ᱟᱹᱰᱤ ᱟᱹᱰᱤ ᱥᱟᱨᱦᱟᱣ᱾ ᱮᱱᱠᱷᱟᱱ ᱟᱫᱚ ᱟᱢᱟᱜ ᱤᱭᱟᱹ ᱫᱚ ᱵᱚᱱᱫᱚᱭ ᱛᱟᱢ, ᱚᱱᱟ ᱢᱟᱭᱠᱨᱳᱯᱷᱳᱱ ᱚᱯᱷ ᱛᱟᱢ᱾ ᱦᱮᱸ, ᱡᱚᱦᱟᱨ ᱜᱮ᱾ ᱱᱤᱭᱟᱹ ᱛᱟᱭᱚᱢ ᱫᱚᱧ ᱦᱚᱦᱚᱣᱟᱭᱟ ᱢᱟᱱᱚᱛᱟᱱ ᱚᱱᱚᱬᱦᱤᱭᱟᱹ ᱜᱳᱣᱨᱟᱝᱜᱚ ᱢᱩᱨᱢᱩ᱾ ᱱᱩᱭ ᱫᱚ ᱵᱤᱱᱯᱩᱨ ᱡᱷᱟᱲᱜᱨᱟᱢ ᱠᱷᱚᱱᱮ ᱦᱤᱡᱩᱜᱼᱟ᱾ ᱢᱟᱱᱚᱛᱟᱱ ᱜᱳᱣᱨᱟᱝᱜᱚ ᱢᱩᱨᱢᱩ, ᱜᱟᱛᱮ ᱢᱮᱥᱟ ᱢᱮᱱᱟᱢ ᱠᱷᱟᱱ ᱨᱮᱦᱚᱸ ᱟᱢᱟᱜ ᱚᱱᱚᱬᱦᱮ ᱰᱟᱹᱞᱤᱡ ᱠᱟᱛᱮ ᱥᱮᱴᱮᱨᱚᱜ ᱛᱟᱵᱚᱱ ᱢᱮ ᱟᱠᱷᱲᱟ ᱥᱮᱫ ᱜᱮ᱾ ᱱᱩᱭᱟᱜ ᱚᱱᱚᱬᱦᱮ ᱧᱩᱛᱩᱢ ᱫᱚ ᱫᱨᱚᱯᱚᱫᱤ ᱢᱩᱨᱢᱩ᱾ ᱢᱟᱱᱚᱛᱟᱱ ᱜᱳᱣᱨᱟᱝᱜᱚ ᱢᱩᱨᱢᱩ, ᱵᱤᱱᱯᱩᱨ, ᱡᱷᱟᱲᱜᱨᱟᱢ᱾ ᱡᱩᱫᱤ ᱜᱟᱛᱮ ᱢᱮᱥᱟ ᱢᱮᱱᱟᱢᱟ, ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱟᱸᱡᱚᱢᱚᱜ ᱠᱟᱱᱟ᱾ ᱚᱱᱚᱬᱦᱤᱭᱟᱹ, ᱚᱱᱚᱞᱤᱭᱟᱹ, ᱥᱮᱨᱮᱧ ᱨᱩᱥᱤᱠᱤᱭᱟᱹ ᱠᱚᱴᱷᱮᱱ ᱤᱧᱟᱹᱜ ᱜᱩᱱ ᱢᱟᱱᱟᱣ ᱡᱚᱦᱟᱨ ᱪᱟᱞ ᱠᱟᱛᱮ ᱤᱧᱟᱹᱜ ᱦᱩᱰᱤᱧ ᱢᱟᱪᱷᱟ ᱚᱱᱚᱬᱦᱮᱧ ᱚᱬᱦᱮ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱫᱨᱚᱯᱚᱫᱤ ᱢᱩᱨᱢᱩ᱾ ᱢᱚᱱᱮᱨᱮ ᱢᱚᱦᱚᱛ ᱨᱤᱠᱤᱲ ᱫᱟᱲᱮᱛᱮ ᱛᱚᱦᱚᱫ ᱦᱟᱲᱟᱜ ᱛᱟᱲᱟᱢ ᱞᱟᱦᱟᱜ ᱨᱮ, ᱯᱟᱪᱩᱜ ᱯᱤᱪᱷᱞᱟᱹ ᱵᱟᱹᱱᱩᱜ ᱵᱚᱨ ᱵᱚᱛᱚᱨ, ᱫᱷᱤᱨᱡᱟᱹᱣ ᱫᱷᱤᱨᱛᱮᱢ ᱢᱚᱱᱮᱢ ᱚᱦᱚᱨ ᱰᱚᱦᱚᱨ᱾ ᱥᱮᱴᱮᱨ ᱞᱮᱱᱟ ᱜᱷᱟᱨᱚᱸᱡᱽ ᱡᱤᱭᱚᱱ ᱨᱮ ᱟᱢᱟᱜ, ᱵᱟᱹᱭᱥᱟᱹᱠᱷ ᱵᱟᱹᱨᱰᱩ ᱦᱩᱰᱩᱨ ᱵᱤᱡᱽᱞᱤ ᱦᱚᱭ ᱫᱟᱜ, ᱥᱚᱱᱚᱛ ᱠᱚᱨᱢᱚ ᱨᱮ ᱯᱟᱹᱛᱭᱟᱹᱣ ᱦᱤᱸᱥᱤ ᱛᱩᱠᱟᱹ ᱞᱮᱠᱟ, ᱡᱤᱭᱚᱱ ᱰᱚᱸᱜᱟᱢ ᱦᱮᱞᱠᱟᱣ ᱤᱫᱤᱭᱮᱫ ᱱᱤᱛ ᱦᱚᱸ ᱮᱠᱞᱟ᱾ ᱫᱷᱤᱨ ᱛᱮᱢ ᱫᱷᱟᱨ ᱞᱮᱫ ᱢᱚᱱᱮ ᱟᱢᱟᱜ, ᱫᱩᱠ ᱛᱮ ᱵᱟᱱᱚᱜ ᱚᱜᱚᱢ ᱫᱚᱨᱭᱟ ᱫᱟᱨᱦᱟ ᱫᱟᱜ᱾ ᱴᱟᱨᱦᱟᱣ ᱴᱟᱨᱦᱮ ᱞᱮᱱᱟᱢ ᱦᱩᱫᱤᱥ ᱫᱤᱥᱟᱹᱛᱮ, ᱯᱟᱭᱨᱟ ᱯᱟᱨᱚᱢ ᱠᱮᱫ ᱟᱢ ᱱᱤᱛ ᱢᱤᱫ ᱢᱚᱱᱮᱛᱮ᱾ ᱢᱚᱱᱮ ᱫᱟᱲᱮᱢ ᱫᱟᱞᱠᱟᱣ ᱞᱮᱫᱟ ᱫᱷᱟᱹᱨᱛᱤ ᱛᱟᱞᱟᱨᱮ, ᱨᱟᱹᱥᱠᱟᱹ ᱧᱮᱞᱚᱜ ᱨᱮᱸᱜᱮᱡ ᱱᱟᱪᱟᱨ ᱨᱚᱦᱚᱲ ᱢᱮᱫᱦᱟ ᱨᱮ᱾ ᱛᱤᱨᱞᱟᱹ ᱢᱚᱱᱮ ᱵᱟᱝᱮᱢ ᱛᱤᱨᱩᱵ, ᱴᱷᱟᱹᱣᱠᱟᱹᱭᱮᱱᱟᱢ ᱢᱤᱫ ᱫᱟᱲᱮᱭᱟᱱ ᱛᱟᱹᱨᱩᱵ᱾ ᱦᱩᱭᱮᱱᱟᱢ ᱥᱤᱧᱚᱛ ᱫᱤᱥᱚᱢ ᱨᱤᱱ ᱨᱟᱥᱴᱨᱚᱯᱚᱛᱤ, ᱟᱢᱜᱮ ᱥᱟᱱᱛᱟᱞᱤ ᱛᱤᱨᱞᱟᱹ ᱫᱨᱳᱯᱚᱫᱤ᱾ ᱢᱚᱱᱮ ᱫᱟᱲᱮ, ᱢᱚᱱᱮᱢ ᱢᱚᱦᱚᱛ ᱠᱮᱫ ᱫᱷᱟᱹᱨᱛᱤ ᱛᱟᱞᱟ, ᱜᱚᱨᱚᱵ ᱟᱴᱠᱟᱨᱚᱜ ᱠᱟᱱ ᱫᱤᱥᱚᱢ ᱛᱟᱞᱟ᱾ ᱡᱚᱦᱟᱨ ᱜᱮ᱾ ᱦᱮᱸ, ᱢᱟᱱᱚᱛᱟᱱ ᱜᱳᱨᱟᱝᱜᱚ ᱢᱩᱨᱢᱩ ᱜᱚᱢᱠᱮ, ᱚᱱᱚᱬᱦᱮ ᱫᱚ ᱦᱩᱰᱤᱧ ᱢᱟᱪᱷᱟ ᱨᱮᱦᱚᱸ ᱥᱟᱹᱨᱤ ᱠᱟᱛᱷᱟ ᱜᱮᱢ ᱡᱷᱟᱞᱠᱟᱣ ᱦᱚᱪᱚ ᱟᱠᱟᱫᱟ᱾ ᱫᱨᱳᱯᱚᱫᱤ ᱢᱩᱨᱢᱩ ᱫᱚ ᱛᱮᱦᱮᱧ ᱟᱵᱚᱨᱮᱱ ᱵᱷᱟᱨᱚᱛ ᱫᱤᱥᱚᱢ ᱨᱮᱱ ᱢᱤᱫ ᱱᱟᱢᱵᱟᱨ ᱱᱟᱜᱚᱨᱤᱠ ᱠᱟᱱ ᱛᱟᱵᱚᱱᱟᱭ᱾ ᱟᱹᱰᱤ ᱦᱟᱨᱠᱮᱛ ᱥᱟᱥᱮᱛ ᱫᱩᱠ ᱵᱤᱯᱚᱫ ᱛᱟᱞᱟᱛᱮ ᱛᱮᱦᱮᱧ ᱚᱱᱟ ᱡᱟᱭᱜᱟᱭ ᱥᱮᱴᱮᱨ ᱟᱠᱟᱱᱟ᱾ ᱚᱱᱟ ᱫᱚ ᱟᱵᱚ ᱥᱟᱱᱛᱟᱲ ᱡᱟᱹᱛᱤᱭᱟᱜ ᱜᱚᱨᱚᱵᱽ ᱠᱟᱱ ᱜᱮᱭᱟ, ᱟᱨ ᱨᱟᱹᱥᱠᱟᱹ ᱨᱮᱱᱟᱜ ᱠᱟᱱᱟ᱾ ᱱᱚᱰᱮ ᱱᱩᱱᱟᱹᱜ ᱞᱟᱯᱷᱟᱝ ᱛᱷᱚᱠ ᱨᱮ ᱥᱮᱴᱮᱨ ᱠᱟᱛᱮ ᱟᱵᱚᱣᱟᱜ ᱛᱤᱱᱟᱹᱜ ᱵᱷᱟᱜᱮ ᱦᱩᱭᱩᱜᱼᱟ, ᱵᱟᱹᱲᱤᱡ ᱦᱩᱭᱩᱜᱼᱟ, ᱚᱱᱟ ᱫᱚ ᱛᱟᱭᱚᱢ ᱫᱟᱨᱟᱢ ᱚᱠᱛᱚ ᱜᱮ ᱞᱟᱹᱭᱟ᱾ ᱟᱹᱰᱤ ᱱᱟᱯᱟᱭ ᱚᱱᱚᱬᱦᱮ ᱦᱩᱭ ᱠᱟᱱᱟ, ᱟᱹᱰᱤ ᱢᱚᱡᱽ ᱜᱟᱵᱟᱱ, ᱟᱹᱰᱤ ᱟᱹᱰᱤ ᱜᱮ ᱟᱹᱰᱤ ᱥᱟᱨᱦᱟᱣ᱾ ᱮᱱᱠᱷᱟᱱ ᱫᱟᱨᱟᱭ ᱠᱟᱱ ᱫᱤᱱ ᱨᱮᱦᱚᱸ ᱱᱚᱝᱠᱟ ᱜᱮ ᱚᱱᱚᱬᱦᱮ ᱟᱛᱮ ᱱᱚᱣᱟ ᱟᱠᱷᱲᱟ ᱨᱮᱯᱮ ᱥᱮᱴᱮᱨᱚᱜ ᱛᱟᱵᱚᱱᱟ, ᱱᱤᱭᱟᱹ ᱜᱮ ᱱᱮᱦᱚᱨ ᱫᱚ ᱛᱟᱦᱮᱸ᱾ ᱤᱱᱟᱹ ᱛᱟᱭᱚᱢ ᱫᱚ ᱦᱚᱦᱚᱣᱟᱭᱟ ᱢᱟᱱᱚᱛᱟᱱ ᱚᱱᱚᱬᱦᱤᱭᱟᱹ ᱧᱩᱢ ᱩᱨᱩᱢ ᱥᱚᱛᱚᱱ ᱠᱩᱢᱟᱨ ᱥᱚᱨᱮᱱ᱾ ᱱᱩᱭ ᱫᱚ ᱵᱟᱸᱫᱣᱟᱱ ᱯᱩᱨᱩᱞᱤᱭᱟᱹ ᱠᱷᱚᱱᱮ ᱥᱮᱴᱮᱨᱚᱜ ᱛᱟᱵᱚᱱᱟ᱾ ᱢᱟᱱᱚᱛᱟᱱ ᱜᱚᱢᱠᱮ, ᱥᱮᱴᱮᱨ ᱨᱮ ᱡᱩᱫᱤ ᱢᱮᱱᱟᱢᱟ, ᱢᱮᱱᱫᱚ ᱥᱮᱞᱮᱫ ᱨᱮ ᱢᱮᱱᱟᱢᱟ, ᱛᱟᱦᱚᱞᱮ ᱠᱷᱟᱱ ᱫᱮ ᱟᱢᱟᱜ ᱚᱱᱚᱬᱦᱮ ᱰᱟᱹᱞᱤᱡ ᱠᱟᱛᱮ ᱟᱠᱷᱲᱟ ᱥᱮᱫ ᱜᱮᱢ ᱵᱚᱞᱚ ᱦᱤᱡᱩᱜ ᱛᱟᱵᱚᱱᱟ᱾ ᱱᱩᱭᱟᱜ ᱚᱱᱚᱬᱦᱮ ᱧᱩᱛᱩᱢ ᱫᱚ ᱧᱮᱞᱚᱜᱟᱜ ᱫᱩᱧ ᱚᱞ ᱜᱮᱭᱟ᱾ ᱢᱟᱱᱚᱛᱟᱱ ᱥᱚᱛᱚᱱ ᱠᱩᱢᱟᱨ ᱥᱚᱨᱮᱱ᱾ ᱥᱚᱛᱚᱱ ᱵᱟᱹᱵᱩ, ᱡᱩᱫᱤ ᱜᱟᱛᱮ ᱢᱮᱥᱟ ᱢᱮᱱᱟᱢᱟ, ᱫᱮ ᱟᱠᱷᱲᱟ ᱥᱮᱫ ᱜᱮ ᱟᱢ ᱦᱚᱸ ᱟᱢᱟᱜ ᱚᱱᱚᱬᱦᱮ ᱰᱟᱹᱞᱤᱡ ᱟᱛᱮ ᱵᱚᱞᱚ ᱦᱤᱡᱩᱜ ᱢᱮ᱾ ᱵᱟᱭ ᱵᱚᱞᱚ ᱫᱟᱲᱮ ᱠᱟᱫᱟ ᱜᱚᱝᱠᱮ᱾ ᱟᱪᱪᱷᱟ, ᱛᱟᱭᱚᱢ ᱫᱟᱨᱟᱢ ᱵᱚᱱ ᱧᱮᱞᱮᱭᱟ ᱱᱟᱦᱟᱜ, ᱡᱩᱫᱤ ᱵᱚᱞᱚᱱ ᱠᱷᱟᱱᱮ᱾ ᱤᱱᱟᱹ ᱛᱟᱭᱚᱢ ᱤᱧ ᱦᱚᱦᱚᱭᱟ ᱢᱟᱹᱱᱤᱡ ᱥᱩᱪᱤᱛᱨᱟ ᱦᱟᱸᱥᱫᱟ᱾ ᱱᱩᱭ ᱫᱚ ᱰᱟᱱᱠᱩᱱᱤ ᱦᱩᱜᱽᱞᱤ ᱠᱷᱚᱱᱮ ᱥᱮᱴᱮᱨᱚᱜ ᱠᱟᱱᱟ᱾ ᱢᱟᱹᱱᱤᱡ ᱥᱩᱪᱤᱛᱨᱟ ᱦᱟᱸᱥᱫᱟ, ᱫᱮ ᱮᱱᱠᱷᱟᱱ ᱟᱢ ᱦᱚᱸ ᱟᱢᱟᱜ ᱚᱱᱚᱬᱦᱮ ᱰᱟᱹᱞᱤᱡ ᱟᱛᱮ ᱱᱚᱣᱟ ᱟᱠᱷᱲᱟ ᱥᱮᱫ ᱜᱮᱢ ᱵᱚᱞᱚ ᱦᱤᱡᱩᱜᱼᱟ᱾ ᱚᱱᱚᱬᱦᱮ ᱨᱮᱭᱟᱜ ᱧᱩᱛᱩᱢ ᱦᱟᱞᱚᱛ᱾ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱦᱟᱞᱚᱛ᱾ ᱛᱮᱦᱮᱧ 75 ᱥᱮᱨᱢᱟ ᱯᱩᱨᱟᱹᱣ ᱥᱤᱧᱚᱛ ᱫᱤᱥᱚᱢ ᱨᱮᱱᱟᱜ ᱯᱷᱩᱨᱜᱟᱹᱞ ᱪᱤᱨ ᱚᱥᱟᱢᱵᱷᱮᱲ ᱨᱟᱹᱥᱠᱟᱹ ᱨᱟᱥᱟᱛᱮ ᱦᱤᱯᱤᱲᱚᱜ ᱠᱟᱱᱟ᱾ ᱱᱟᱜᱟᱢ ᱥᱟᱠᱟᱢ ᱨᱮ ᱥᱚᱱᱟ ᱟᱠᱷᱚᱨ ᱛᱮ ᱠᱷᱚᱫᱟᱭᱮᱱᱟ᱾ ᱨᱟᱭᱥᱮᱱ ᱦᱤᱞ ᱨᱮᱱᱟᱜ ᱥᱚᱱᱟ ᱢᱟᱹᱪᱤ ᱨᱮ ᱨᱟᱡᱚᱜ ᱠᱟᱱᱟᱭ ᱟᱹᱫᱤᱵᱟᱹᱥᱤ ᱥᱟᱱᱛᱟᱲ ᱛᱤᱨᱞᱟᱹ ᱢᱚᱦᱟᱢᱚᱦᱤᱢ ᱫᱨᱚᱣᱯᱚᱫᱤ ᱢᱩᱨᱢᱩ᱾ ᱟᱹᱫᱤᱵᱟᱹᱥᱤ ᱠᱚᱣᱟᱜ ᱡᱤᱛᱠᱟᱹᱨ ᱪᱤᱨ ᱦᱤᱯᱤᱲᱚᱜ ᱠᱟᱱᱟ᱾ ᱜᱚᱴᱟ ᱥᱤᱧᱚᱛ ᱨᱮᱱᱟᱜ ᱩᱞᱤ ᱜᱩᱞᱤ, ᱠᱩᱞᱦᱤ ᱢᱩᱪᱟᱹᱫ, ᱫᱷᱚᱨᱚᱢ ᱟᱠᱷᱲᱟ, ᱡᱟᱦᱮᱨ ᱜᱟᱲ ᱨᱮ ᱟᱵᱚᱨᱮᱱ ᱵᱚᱸᱜᱟ ᱵᱩᱨᱩ ᱦᱚᱸ ᱯᱟᱞᱮᱱ ᱨᱟᱹᱥᱠᱟᱹ ᱛᱮᱠᱚ ᱪᱩᱨ ᱮᱱ ᱜᱮᱭᱟ ᱱᱚᱣᱟ ᱨᱟᱹᱥᱠᱟᱹ ᱨᱮᱱᱟᱜ ᱰᱚᱜᱚᱨ ᱛᱮ᱾ ᱥᱟᱺᱜᱤᱧ ᱥᱮᱨᱢᱟ ᱥᱚᱨᱚᱜᱽᱯᱩᱨᱤ ᱠᱷᱚᱱ ᱵᱟᱦᱟ ᱡᱟᱹᱲᱤ ᱟᱨ ᱛᱷᱩᱢ ᱛᱟᱨᱟᱥ ᱫᱚ ᱯᱟᱞᱮᱱ ᱛᱤᱨᱯᱤᱭᱮᱱ ᱜᱮᱭᱟ ᱟᱵᱚᱣᱟᱜ ᱵᱚᱦᱚᱜ ᱪᱮᱛᱟᱱ ᱨᱮ᱾ ᱥᱟᱹᱨᱤ ᱜᱮᱛᱚ, ᱟᱹᱰᱤ ᱨᱟᱹᱥᱠᱟᱹ ᱨᱮᱱᱟᱜ ᱜᱮ, ᱠᱚᱲᱟᱢ ᱚᱥᱟᱨ ᱞᱮᱠᱟᱱᱟᱜ ᱜᱮ ᱠᱟᱛᱷᱟ᱾ ᱛᱮᱦᱮᱧ ᱟᱵᱚ ᱟᱹᱫᱤᱵᱟᱹᱥᱤ ᱨᱟᱡᱽ ᱢᱟᱹᱪᱤ ᱵᱚ ᱦᱟᱢᱮᱴ ᱟᱠᱟᱫᱟ᱾ ᱟᱵᱚᱣᱟᱜ ᱟᱥᱟ ᱫᱚ ᱯᱟᱞᱮᱱ ᱯᱮᱨᱮᱡ ᱯᱩᱨᱟᱹᱣᱮᱱ ᱜᱮᱭᱟ᱾ ᱛᱚᱞ ᱛᱚᱸᱵᱟ ᱯᱮᱨᱮᱡ ᱵᱟᱱ ᱜᱟᱰᱟ ᱯᱷᱳᱲᱮᱱ ᱞᱮᱠᱟᱜᱮ ᱦᱟᱫ ᱦᱟᱫ ᱨᱟᱹᱥᱠᱟᱹ ᱛᱮ ᱜᱚᱴᱟ ᱫᱤᱥᱚᱢ ᱨᱮᱱ ᱟᱹᱫᱤᱵᱟᱹᱥᱤ ᱪᱟᱯᱮ ᱪᱟᱵᱟᱭᱮᱱᱟ ᱵᱚᱱ ᱨᱚᱴᱮ ᱞᱮᱠᱟᱜᱮ᱾ ᱛᱚᱵᱮ ᱠᱤ ᱟᱵᱚᱣᱟᱜ ᱢᱟᱹᱱ ᱢᱚᱦᱤᱢᱟᱱ ᱵᱟᱹᱲᱛᱤᱭᱮᱱᱟ ᱫᱤᱥᱚᱢ ᱛᱟᱞᱟᱨᱮ? ᱡᱟᱹᱛᱤ ᱵᱷᱮᱯᱮᱜᱮᱫ ᱢᱚᱦᱚᱨ ᱢᱮᱴᱟᱣ ᱮᱱᱟ ᱥᱤᱧᱚᱛ ᱫᱤᱥᱚᱢ ᱠᱷᱚᱱᱟᱜ᱾ ᱵᱟᱢᱲᱮ ᱠᱚᱣᱟᱜ ᱪᱷᱟᱹᱴᱭᱟᱹᱨ ᱛᱮ ᱟᱵᱚ ᱟᱹᱫᱤᱵᱟᱹᱥᱤ ᱡᱚᱝᱞᱤ ᱚᱥᱚᱵᱷᱭᱚ ᱵᱚᱨᱵᱚᱨ ᱟᱹᱫᱤᱢ ᱡᱚᱱᱚᱜᱳᱥᱴᱷᱤ ᱨᱮᱱᱟᱜ ᱛᱚᱠᱢᱟ ᱥᱟᱴᱟᱣ ᱞᱮᱵᱮᱞ ᱛᱚᱵᱮ ᱠᱤ ᱚᱪᱚᱜ ᱮᱱᱟ? ᱛᱚᱵᱮ ᱠᱤ ᱛᱮᱦᱮᱧ ᱟᱵᱚ ᱦᱚᱸ ᱵᱷᱟᱨᱚᱛ ᱫᱤᱥᱚᱢ ᱨᱮᱱᱟᱜ ᱥᱟᱱᱟᱢ ᱱᱟᱜᱚᱨᱤᱠ ᱞᱮᱠᱟᱜᱮ ᱵᱟᱨᱟᱵᱟᱨᱤ ᱜᱮᱭᱟᱵᱚᱱ? ᱟᱵᱚ ᱫᱚᱞᱤᱛ ᱟᱹᱫᱤᱵᱟᱹᱥᱤ ᱚᱪᱷᱩᱛ ᱫᱚ ᱵᱟᱝ ᱠᱟᱱᱟ ᱵᱚᱱ᱾ ᱟᱹᱰᱤ ᱨᱟᱹᱥᱠᱟᱹ ᱥᱟᱞᱟᱜ ᱯᱷᱩᱨᱜᱟᱹᱞ ᱢᱟᱦᱟ ᱨᱮᱱᱟᱜ ᱚᱢᱨᱤᱛ ᱢᱚᱦᱳᱛᱥᱚᱵ ᱵᱚᱱ ᱢᱟᱱᱟᱣ ᱠᱮᱫᱟ᱾ ᱦᱟᱨ ᱜᱷᱚᱨ ᱠᱤ ᱛᱤᱨᱚᱝᱜᱟ ᱚᱲᱟᱜ ᱚᱲᱟᱜ ᱵᱚᱱ ᱦᱤᱯᱤᱲ ᱠᱮᱫᱟ᱾ ᱚᱢᱨᱤᱛ ᱢᱚᱦᱳᱛᱥᱚᱵ ᱨᱮᱱᱟᱜ ᱩᱢᱟᱹᱥ ᱡᱟᱹᱯᱤᱫ ᱢᱮᱫ ᱠᱷᱚᱱᱟᱜ ᱟᱹᱣᱨᱤ ᱥᱟᱦᱟ ᱛᱮᱜᱮ ᱟᱹᱫᱤᱵᱟᱹᱥᱤ ᱪᱮᱛᱟᱱ ᱱᱟᱦᱟᱪᱟᱨ ᱨᱮᱱᱟᱜ ᱠᱟᱨᱫᱷᱟᱹᱱᱤ ᱡᱷᱟᱞᱠᱟᱣ ᱨᱟᱠᱟᱵ ᱮᱱᱟ᱾ ᱨᱟᱡᱚᱥᱛᱷᱟᱱ ᱨᱮᱱᱟᱜ ᱡᱟᱞᱳᱨ ᱨᱮ ᱜᱷᱚᱴᱟᱣ ᱟᱠᱟᱱ ᱱᱤᱥᱚᱝᱥᱚ ᱱᱤᱨᱜᱷᱤᱱ ᱵᱮᱵᱟᱹᱲᱤᱡ ᱜᱷᱚᱴᱚᱱ᱾ 9 ᱥᱮᱨᱢᱟ ᱨᱮᱱ ᱤᱱᱫᱨᱚ ᱢᱮᱜᱷᱣᱟᱞ ᱪᱷᱟᱴᱯᱟᱴᱟᱜ ᱠᱟᱱ ᱛᱮᱛᱟᱝ ᱡᱤᱣᱤ ᱢᱟᱨᱠᱚᱛ ᱞᱟᱹᱜᱤᱫ ᱪᱮᱛᱟᱱ ᱜᱟᱛᱟᱠ ᱨᱮᱱ ᱦᱚᱲᱟᱜ ᱴᱷᱤᱞᱤ ᱠᱷᱚᱱ ᱫᱟᱜ ᱮ ᱧᱩ ᱞᱮᱫ ᱠᱷᱟᱹᱛᱤᱨ ᱟᱭᱤᱡ ᱢᱟᱪᱮᱫ ᱪᱟᱹᱞᱤ ᱥᱤᱝᱦᱚᱣᱟᱜ ᱫᱟᱞ ᱛᱮ ᱡᱟᱭᱡᱩᱜᱽ ᱞᱟᱹᱜᱤᱫ ᱮ ᱦᱟᱱᱟ ᱵᱩᱨᱤᱭᱮᱱᱟ᱾ ᱢᱤᱫᱴᱟᱝ ᱵᱟᱦᱟ ᱵᱷᱳᱴᱳᱜ ᱨᱮᱜᱮ ᱢᱚᱦᱚᱨ ᱢᱮᱴᱟᱣᱮᱱᱟ᱾ ᱱᱚᱣᱟ ᱜᱮᱠᱚ ᱢᱮᱱᱟ ᱟᱹᱫᱤᱵᱟᱹᱥᱤ ᱨᱟᱡᱽ᱾ ᱡᱷᱟᱲᱠᱷᱚᱸᱰ ᱯᱚᱱᱚᱛ ᱜᱟᱲᱣᱟ ᱦᱚᱱᱚᱛ ᱨᱮᱱ 12 ᱩᱢᱮᱞᱟᱱ ᱫᱚᱞᱤᱛ ᱠᱩᱲᱤ ᱜᱤᱫᱽᱨᱟᱹ ᱠᱟᱧᱪᱚᱱ ᱠᱩᱢᱟᱨᱤ ᱵᱚᱸᱜᱟᱭ ᱪᱟᱯᱟᱲ ᱟᱠᱟᱱᱟ ᱢᱮᱱ ᱠᱟᱛᱮ ᱫᱟᱞ ᱛᱚᱞ ᱱᱟᱦᱟᱪᱟᱨ ᱮᱱᱟᱭ ᱦᱳᱥᱴᱮᱞ ᱥᱩᱯᱟᱨ ᱴᱷᱮᱱ᱾ ᱰᱨᱮᱱ ᱨᱮᱱᱟᱜ ᱵᱟᱹᱲᱤᱡ ᱚᱸᱡᱽᱨᱟ ᱫᱟᱜ ᱠᱚ ᱧᱩ ᱦᱚᱪᱚ ᱠᱮᱫᱮᱭᱟ᱾ ᱱᱚᱣᱟ ᱦᱚᱸ ᱟᱹᱫᱤᱵᱟᱹᱥᱤ ᱨᱟᱡᱽ ᱨᱮᱱᱟᱜ ᱥᱟᱢᱟᱱᱚᱢ ᱡᱩᱜᱽ ᱯᱟᱞᱮ᱾ ᱢᱤᱢᱤᱫ ᱴᱤᱲᱤᱡ ᱨᱮ ᱛᱤᱱᱟᱹᱜ ᱟᱹᱫᱤᱵᱟᱹᱥᱤ ᱠᱚ ᱱᱟᱦᱟᱪᱟᱨᱚᱜ ᱠᱟᱱᱟ, ᱚᱱᱟ ᱨᱮᱱᱟᱜ ᱦᱤᱥᱟᱹᱵ ᱵᱟᱹᱱᱩᱜ᱾ ᱥᱮᱫᱟᱭ ᱞᱮᱠᱟᱜᱮ ᱱᱤᱛ ᱦᱚᱸ ᱟᱹᱫᱤᱵᱟᱹᱥᱤ ᱠᱚᱣᱟᱜ ᱚᱲᱟᱜ ᱫᱩᱣᱟᱹᱨ ᱟᱛᱟᱨ ᱛᱚᱨᱚᱡᱚᱜ ᱠᱟᱱᱟ᱾ ᱚᱛ ᱦᱟᱥᱟ ᱡᱚᱵᱚᱨ ᱫᱚᱠᱷᱚᱞᱚᱜ ᱠᱟᱱᱟ᱾ ᱵᱤᱨ ᱵᱩᱨᱩ ᱨᱮᱱᱟᱜ ᱟᱹᱭᱫᱟᱹᱨ ᱠᱷᱚᱱ ᱠᱚ ᱪᱷᱩᱰᱟᱹᱨᱚᱜ ᱠᱟᱱᱟ᱾ ᱨᱟᱡᱽ ᱢᱟᱹᱪᱤ ᱦᱟᱢᱮᱴ ᱠᱟᱛᱮ ᱟᱵᱚᱣᱟᱜ ᱯᱟᱲᱟᱜ ᱢᱚᱞᱚᱝ ᱛᱤᱱᱟᱹᱜ ᱟᱫᱚ ᱪᱤᱠᱟᱹᱲ ᱮᱱᱟ? ᱚᱠᱚᱭ ᱵᱟᱲᱟᱭ, ᱚᱠᱛᱚ ᱜᱮ ᱞᱟᱹᱭᱟᱭ, ᱪᱮᱫ ᱟᱫᱚ ᱵᱚ ᱪᱤᱠᱟᱹᱭᱟ? ᱡᱚᱦᱟᱨ᱾ ᱟᱸᱡᱚᱢ ᱠᱮᱫᱟ ᱵᱚᱱ ᱢᱟᱱᱚᱛᱤᱭᱟᱹ ᱥᱩᱪᱤᱛᱨᱟ ᱦᱟᱸᱥᱫᱟ ᱚᱱᱚᱬᱦᱮ ᱦᱟᱞᱚᱛ᱾ ᱟᱹᱰᱤ ᱫᱟᱢᱟᱱ, ᱟᱹᱰᱤ ᱜᱚᱱᱚᱝᱟᱱ, ᱟᱹᱰᱤ ᱥᱚᱨᱮᱥ ᱥᱤᱨᱡᱚᱱ ᱠᱟᱱᱟ᱾ ᱮᱠᱫᱚᱢ ᱥᱟᱹᱨᱤ ᱩᱛᱟᱹᱨ ᱥᱟᱹᱨᱤ ᱜᱷᱚᱴᱚᱱᱟ ᱤᱫᱤ ᱠᱟᱛᱮ ᱜᱮ ᱚᱞ ᱟᱠᱟᱫᱟ, ᱜᱟᱵᱟᱱ ᱟᱠᱟᱫᱟ᱾ ᱥᱚᱥᱱᱚᱜ ᱨᱮᱭᱟᱜ ᱱᱚᱜᱼᱚ ᱱᱚᱝᱠᱟᱱ ᱦᱤᱱᱟᱹ ᱱᱤᱭᱟᱹ ᱚᱠᱛᱚ ᱨᱮ ᱚᱥᱩᱵᱷᱚ ᱥᱚᱠᱛᱤ, ᱢᱮᱱᱫᱚ ᱵᱮᱵᱟᱹᱲᱤᱡ ᱫᱟᱲᱮ ᱨᱮᱭᱟᱜ ᱦᱟᱹᱛᱭᱟᱹᱨ ᱞᱮᱠᱟᱛᱮ ᱠᱟᱹᱢᱤ ᱠᱟᱫᱟᱭ ᱠᱚᱵᱤᱛᱟ ᱥᱮ ᱚᱱᱚᱬᱦᱮ᱾ ᱛᱮᱦᱮᱧ ᱟᱭᱢᱟ ᱦᱚᱲᱟᱜ ᱢᱟᱱᱚᱥᱤᱠᱚᱛᱟ ᱩᱪᱤᱛ ᱥᱩᱭᱟᱹ ᱥᱤᱰᱟᱹᱝ ᱪᱟᱵᱟ ᱟᱠᱟᱱᱟ᱾ ᱢᱤᱫᱴᱮᱱ ᱥᱟᱹᱨᱤᱱ ᱜᱷᱚᱴᱚᱱᱟ ᱤᱫᱤ ᱠᱟᱛᱮ ᱠᱚᱵᱤᱛᱟ ᱚᱞ ᱥᱮ ᱚᱱᱚᱬᱦᱮ ᱚᱞ ᱞᱮᱠᱷᱟᱱ ᱦᱚᱸ ᱜᱚᱡ ᱜᱚᱯᱚᱡ ᱨᱮᱱᱟᱜ ᱦᱩᱢᱠᱤ ᱥᱮᱴᱮᱨ ᱫᱟᱲᱮᱭᱟᱜᱼᱟ᱾ ᱢᱮᱱᱠᱷᱟᱱ ᱠᱚᱵᱤ ᱫᱚ ᱵᱟᱭ ᱵᱚᱛᱚᱨᱚᱜᱼᱟ, ᱵᱟᱭ ᱯᱟᱹᱪᱷᱞᱟᱹᱜᱼᱟ, ᱚᱞ ᱟᱠᱟᱭ ᱛᱟᱦᱮᱱ ᱜᱮᱭᱟ᱾ ᱥᱮᱛᱟ ᱫᱚᱠᱚ ᱵᱷᱩᱜ ᱜᱮᱭᱟ, ᱦᱟᱹᱛᱤ ᱦᱚᱸ ᱛᱟᱲᱟᱢ ᱟᱠᱟᱭ ᱛᱟᱦᱮᱱ ᱜᱮᱭᱟ, ᱵᱟᱧᱪᱟᱣ ᱛᱟᱦᱮᱱ ᱵᱷᱳᱨ ᱵᱟᱹᱲᱤᱡ ᱵᱤᱨᱩᱫᱽ ᱨᱮᱫᱚᱭ ᱚᱞ ᱜᱮᱭᱟ᱾ ᱢᱟᱱᱣᱟ ᱥᱚᱥᱱᱚᱜ ᱨᱮᱭᱟᱜ ᱱᱟᱜᱟᱢ ᱨᱮ ᱡᱟᱦᱟᱸ ᱛᱤᱱ ᱫᱷᱟᱣ ᱜᱮ ᱱᱚᱝᱠᱟᱱ ᱵᱮᱵᱟᱹᱲᱤᱡ ᱱᱟᱦᱟᱪᱟᱨ ᱟᱬᱜᱚ ᱦᱮᱡ ᱟᱠᱟᱱᱟ, ᱩᱱ ᱫᱷᱟᱣ ᱜᱮ ᱚᱥᱛᱨᱚ ᱞᱮᱠᱟᱛᱮ ᱥᱮ ᱦᱟᱹᱛᱭᱟᱹᱨ ᱞᱮᱠᱟᱛᱮ ᱠᱚᱵᱤᱛᱟᱭ ᱥᱮᱴᱮᱨ ᱟᱠᱟᱱᱟ᱾ ᱦᱟᱯᱮᱱ ᱫᱤᱱ ᱦᱚᱸ ᱠᱚᱵᱤᱛᱟ ᱜᱮ ᱦᱩᱭᱩᱜᱼᱟ ᱯᱨᱚᱛᱤᱵᱟᱫ ᱥᱮ ᱯᱨᱚᱛᱤᱵᱟᱫ ᱨᱮᱱᱟᱜ ᱦᱟᱹᱛᱭᱟᱹᱨ ᱥᱮ ᱟᱜᱼᱥᱟᱨ ᱠᱟᱹᱯᱤ᱾ ᱟᱹᱰᱤ ᱱᱟᱯᱟᱭ ᱚᱱᱚᱬᱦᱮ, ᱟᱹᱰᱤ ᱟᱹᱰᱤ ᱥᱟᱨᱦᱟᱣ᱾ ᱫᱮ ᱮᱱᱠᱷᱟᱱ ᱤᱱᱟᱹᱜ ᱜᱮ, ᱛᱟᱭᱚᱢ ᱫᱟᱨᱟᱢ ᱱᱚᱝᱠᱟ ᱜᱮ ᱫᱟᱨᱟᱭ ᱪᱟᱸᱫᱚ ᱦᱚᱸ ᱱᱚᱝᱠᱟᱱ ᱚᱱᱚᱬᱦᱮ ᱠᱚ ᱟᱯᱮ ᱜᱮ ᱥᱚᱦᱚᱨ ᱥᱮᱴᱮᱨᱚᱜᱼᱟ, ᱱᱤᱭᱟᱹ ᱜᱮ ᱱᱮᱣᱛᱟ ᱱᱮᱦᱚᱨ ᱛᱟᱦᱮᱸᱭᱮᱱᱟ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱹᱰᱤ ᱜᱷᱟᱹᱲᱤᱡ ᱥᱮᱨᱮᱧ ᱵᱚᱱ ᱟᱸᱡᱚᱢ ᱠᱮᱫᱟ, ᱚᱱᱚᱬᱦᱮ ᱵᱚᱱ ᱟᱸᱡᱚᱢ ᱠᱮᱫᱟ᱾ ᱱᱤᱛᱚᱜ ᱫᱚ ᱠᱟᱹᱴᱤᱡ ᱥᱮᱨᱮᱧ ᱨᱟᱥᱟ ᱵᱚᱱ ᱪᱮᱯᱮᱡ ᱞᱮᱜᱮ᱾ ᱟᱫᱚ ᱚᱱᱟᱛᱮᱧ ᱫᱩ ᱫᱮᱞᱟ ᱦᱟᱭ ᱠᱟᱱᱟ ᱥᱮᱨᱮᱧ ᱥᱤᱠᱟᱹᱨᱤᱭᱟᱹ ᱢᱟᱱᱚᱛᱟᱱ ᱡᱟᱱᱚᱠᱤᱱᱟᱛᱷ ᱦᱟᱸᱥᱫᱟ, ᱩᱱᱤ ᱡᱷᱟᱲᱜᱨᱟᱢ ᱠᱷᱚᱱᱮ ᱥᱮᱴᱮᱨᱚᱜᱼᱟ᱾ ᱫᱮ ᱮᱱᱠᱷᱟᱱ ᱡᱟᱱᱚᱠᱤ ᱵᱟᱹᱵᱩ, ᱟᱢ ᱦᱚᱸ ᱟᱢᱟᱜ ᱥᱮᱨᱮᱧ ᱨᱟᱥᱟ ᱠᱟᱹᱴᱤᱡ ᱟᱬᱛᱤᱭᱟᱞᱮ ᱢᱮ᱾ ᱢᱤᱫ ᱞᱮᱛᱟᱲ ᱟᱸᱡᱚᱢ ᱟᱠᱟᱱᱟ ᱚᱱᱚᱬᱦᱮ, ᱠᱟᱹᱴᱤᱡ ᱪᱩᱞᱩᱝ ᱥᱟᱫ ᱵᱚᱫᱚᱞ ᱛᱟᱞᱮ ᱢᱮ᱾ ᱢᱟᱱᱚᱛᱟᱱ ᱨᱩᱥᱤᱠᱟ ᱡᱟᱱᱚᱠᱤᱱᱟᱛᱷ ᱦᱟᱸᱥᱫᱟ᱾ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 25 ᱟᱱᱟᱜ, ᱱᱚᱣᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱛᱮᱦᱮᱧ ᱡᱟᱦᱟᱸ ᱟᱠᱷᱲᱟ ᱪᱟᱪᱟᱣ ᱞᱟᱹᱜᱤᱫ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱥᱤᱨᱤᱡᱟᱞᱟ, ᱥᱟᱶ ᱥᱟᱶᱛᱮ ᱡᱟᱦᱟᱸᱭ ᱛᱮᱦᱮᱧ ᱱᱚᱣᱟ ᱟᱠᱷᱲᱟ ᱨᱮᱵᱚᱱ ᱥᱮᱞᱮᱫ ᱟᱠᱟᱱᱟ, ᱚᱱᱚᱬᱦᱤᱭᱟᱹ, ᱥᱮᱨᱮᱧ ᱨᱩᱥᱤᱠᱤᱭᱟᱹ ᱟᱨ ᱥᱟᱶᱛᱟ ᱫᱚᱨᱚᱫᱤᱭᱟᱹ ᱵᱚᱭᱦᱟ ᱢᱤᱥᱤ ᱠᱚ, ᱡᱟᱦᱟᱸᱭ ᱠᱚ ᱱᱚᱣᱟ ᱟᱵᱚᱱᱟᱜ ᱟᱠᱷᱲᱟ ᱠᱚ ᱥᱟᱹᱠᱷᱤ ᱥᱚᱵᱷᱟᱭᱮᱫᱟ, ᱥᱟᱱᱟᱢ ᱠᱚᱴᱷᱮᱱ ᱜᱮ ᱤᱧᱟᱹᱜ ᱞᱟᱥᱟᱲᱦᱮᱫ ᱡᱚᱦᱟᱨ ᱪᱟᱞ ᱠᱟᱛᱮ ᱠᱷᱟᱴᱚ ᱢᱟᱪᱷᱟ ᱢᱤᱫᱴᱟᱝ ᱥᱮᱨᱮᱧ ᱡᱟᱦᱟᱸᱧ ᱜᱟᱵᱟᱱ ᱟᱠᱟᱫᱟ, ᱚᱱᱟᱜᱮ ᱟᱵᱚ ᱛᱟᱞᱟᱨᱤᱧ ᱟᱬᱛᱤᱭᱟᱵᱚᱱ ᱠᱟᱱᱟ᱾ ᱥᱮᱨᱮᱧ ᱨᱮᱱᱟᱜ ᱯᱳᱭᱞᱳ ᱯᱚᱫ ᱫᱚ ᱦᱩᱭᱩᱜ ᱠᱟᱱᱟ, ᱵᱤᱨ ᱵᱩᱨᱩ ᱨᱮᱢ ᱛᱟᱦᱮᱸ ᱠᱟᱱ ᱟᱢᱜᱮ ᱟᱹᱫᱤᱢ ᱡᱟᱹᱛᱤ, ᱱᱤᱛ ᱦᱟᱞᱮᱢ ᱛᱮᱭᱟᱨ ᱟᱠᱟᱱ ᱟᱢ ᱫᱚ ᱩᱯᱚᱡᱟᱹᱛᱤ᱾ ᱱᱚᱣᱟ ᱜᱮ ᱥᱮᱨᱮᱧ ᱨᱟᱦᱟᱛᱮ ᱱᱟᱥᱮᱱᱟᱜ ᱤᱧ ᱟᱬᱛᱤᱭᱟᱵᱚᱱᱟ᱾ ᱵᱤᱨ ᱵᱩᱨᱩ ᱨᱮᱢ ᱛᱟᱦᱮᱸ ᱠᱟᱱ ᱟᱢᱜᱮ ᱟᱹᱫᱤᱢ ᱡᱟᱹᱛᱤ᱾ ᱱᱤᱛ ᱦᱟᱞᱮᱢ ᱛᱮᱭᱟᱨ ᱟᱠᱟᱱ ᱟᱢᱜᱮ ᱩᱯᱚᱡᱟᱹᱛᱤ᱾ ᱱᱤᱛ ᱦᱟᱞᱮᱢ ᱛᱮᱭᱟᱨ ᱟᱠᱟᱱ ᱟᱢᱜᱮ ᱩᱯᱚᱡᱟᱹᱛᱤ᱾ ᱵᱤᱨ ᱵᱩᱨᱩ ᱯᱷᱟᱨᱪᱟ ᱠᱟᱛᱮ, ᱠᱷᱟᱸᱰᱟ ᱜᱚᱰᱟ ᱵᱷᱟᱛᱚ ᱠᱟᱛᱮ, ᱛᱮᱭᱟᱨ ᱞᱮᱫᱟ ᱵᱟᱹᱭᱦᱟᱹᱲ ᱟᱹᱰᱤ ᱦᱟᱨᱠᱮᱛ ᱛᱮ᱾ ᱛᱮᱭᱟᱨ ᱞᱮᱫᱟ ᱵᱟᱹᱫ ᱵᱟᱹᱭᱦᱟᱹᱲ ᱟᱹᱰᱤ ᱦᱟᱨᱠᱮᱛ ᱛᱮ᱾ ᱱᱤᱛᱚᱜ ᱦᱚᱲ ᱠᱚ ᱡᱟᱹᱨᱤ ᱠᱟᱱ, ᱟᱢᱟᱜ ᱦᱟᱥᱟ ᱵᱟᱝ ᱠᱟᱱᱟ᱾ ᱢᱚᱪᱟ ᱮᱢ ᱛᱷᱤᱨ ᱟᱠᱟᱱᱟ ᱞᱚᱥᱚᱫ ᱞᱮᱠᱟ᱾ ᱢᱚᱪᱟ ᱮᱢ ᱛᱷᱤᱨ ᱟᱠᱟᱱᱟ ᱞᱚᱥᱚᱫ ᱞᱮᱠᱟ᱾ ᱮ ᱵᱟᱹᱵᱩ ᱛᱷᱚᱛᱚᱞᱚ, ᱩᱱᱟᱹᱜ ᱪᱟᱭᱮᱢ ᱠᱚᱠᱞᱚ᱾ ᱦᱚᱠ ᱟᱹᱭᱫᱟᱹᱨ ᱞᱟᱹᱭ ᱛᱮᱦᱚᱸ ᱪᱟᱭᱮᱢ ᱵᱚᱛᱚᱨᱚᱜ᱾ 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 ᱢᱟ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱤᱧᱟᱹᱜ ᱠᱷᱟᱴᱚ ᱢᱟᱪᱷᱟ ᱜᱟᱵᱟᱱ ᱥᱮᱨᱮᱧ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱟᱨ ᱢᱤᱫ ᱫᱷᱟᱣ ᱤᱧ ᱯᱟᱦᱴᱟ ᱥᱮᱫ ᱡᱚᱦᱟᱨ ᱜᱮ ᱜᱚᱢᱠᱮ, ᱡᱚᱦᱟᱨ ᱜᱮ, ᱟᱹᱰᱤ ᱟᱹᱰᱤ ᱡᱚᱦᱟᱨ, ᱟᱹᱰᱤ ᱟᱹᱰᱤ ᱡᱚᱦᱟᱨ, ᱥᱟᱨᱦᱟᱣ, ᱟᱹᱰᱤ ᱱᱟᱯᱟᱭ ᱥᱮᱨᱮᱧ, ᱱᱩᱱᱟᱹᱜ ᱱᱟᱯᱟᱭ ᱜᱟᱵᱟᱱ ᱛᱟᱢ, ᱱᱩᱱᱟᱹᱜ ᱢᱚᱡᱽ ᱨᱟᱦᱟ, ᱱᱩᱱᱟᱹᱜ ᱪᱚᱨᱚᱠ ᱵᱟᱱᱟᱢ ᱨᱮᱛᱟ, ᱮᱠᱫᱚᱢ ᱟᱠᱷᱲᱟ ᱫᱚ ᱞᱟᱴᱮᱢ ᱞᱟᱜᱟᱣ ᱜᱚᱫ ᱠᱮᱫᱟ᱾ ᱥᱟᱹᱨᱤ ᱜᱮ, ᱥᱟᱹᱨᱤ ᱜᱮ ᱟᱹᱰᱤ ᱟᱹᱰᱤ ᱥᱟᱨᱦᱟᱣ᱾ ᱟᱫᱚ ᱱᱚᱜᱼᱚ ᱱᱚᱝᱠᱟ ᱢᱟᱡᱷᱮ ᱢᱚᱫᱽᱫᱷᱮ ᱡᱟᱦᱟᱸ ᱛᱤᱥ ᱠᱚᱨᱮ ᱟᱢ ᱟᱠᱷᱲᱟ ᱨᱮ ᱵᱟᱝᱞᱮ ᱧᱟᱢ ᱢᱮᱛᱮ ᱟᱞᱮ ᱦᱚᱸ ᱵᱚᱲᱚ ᱠᱷᱟᱢ ᱠᱩᱥᱤ ᱞᱮ ᱟᱹᱭᱠᱟᱹᱣᱟ᱾ ᱟᱫᱚ ᱱᱮᱣᱛᱟ ᱱᱮᱦᱚᱨ ᱛᱟᱦᱮᱸᱭᱮᱱᱟ, ᱫᱟᱨᱟᱭ ᱠᱟᱱ ᱫᱤᱱ ᱨᱮᱦᱚᱸ ᱱᱚᱛᱮ ᱜᱮ ᱥᱚᱦᱚᱨ ᱥᱮᱴᱮᱨᱚᱜ ᱛᱟᱵᱚᱱᱟ᱾ ᱟᱨ ᱱᱚᱜᱼᱚ ᱱᱚᱝᱠᱟ ᱥᱤᱵᱤᱞ ᱥᱚᱲᱚᱢ ᱞᱤᱰᱩᱨ ᱨᱟᱦᱟᱛᱮ ᱨᱟᱥᱟᱢ ᱟᱬᱛᱤ ᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱱᱟᱯᱟᱭ ᱥᱮᱨᱮᱧ, ᱱᱟᱯᱟᱭ ᱜᱟᱵᱟᱱ ᱦᱩᱭ ᱠᱟᱱ ᱛᱟᱢᱟ, ᱨᱟᱦᱟ ᱦᱚᱸ ᱟᱹᱰᱤ ᱱᱟᱯᱟᱭ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱤᱱᱠᱟᱹ ᱜᱮ ᱛᱮᱦᱮᱧ ᱫᱚ᱾ ᱱᱤᱛᱚᱜ ᱫᱚ ᱟᱨᱦᱚᱸ ᱟᱠᱷᱲᱟ ᱥᱮᱫ ᱜᱮᱵᱚᱱ ᱪᱟᱞᱟᱜᱼᱟ᱾ ᱚᱱᱚᱬᱦᱮ ᱟᱠᱷᱲᱟ ᱥᱮᱫ ᱜᱮᱵᱚᱱ ᱵᱚᱞᱚᱱᱟ᱾ ᱚᱱᱚᱬᱦᱮ ᱱᱤᱛᱚᱜ ᱫᱚ ᱯᱟᱲᱦᱟᱣ ᱞᱟᱹᱜᱤᱫ ᱤᱧ ᱫᱩ ᱫᱮᱞᱟᱭ ᱠᱟᱱᱟ ᱢᱟᱱᱚᱛᱟᱱ ᱚᱱᱚᱬᱦᱤᱭᱟᱹ ᱠᱤᱥᱠᱤᱱᱫᱟ ᱢᱩᱨᱢᱩ, ᱱᱩᱭ ᱫᱚ ᱪᱤᱯᱤᱰᱤ, ᱯᱩᱨᱩᱞᱤᱭᱟᱹ ᱠᱷᱚᱱᱟᱜ᱾ ᱢᱟᱱᱚᱛᱟᱱ ᱠᱤᱥᱠᱤᱱᱫᱟ ᱢᱩᱨᱢᱩ, ᱱᱩᱭ ᱫᱚ ᱪᱤᱯᱤᱰᱤ, ᱯᱩᱨᱩᱞᱤᱭᱟᱹ᱾ ᱚᱱᱚᱬᱦᱮ ᱧᱩᱛᱩᱢ ᱫᱚ ᱨᱟᱹᱯᱩᱫ ᱠᱩᱸᱵᱟᱹ᱾ ᱡᱚᱦᱟᱨ᱾ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱢᱟᱱᱚᱛᱟᱱ ᱠᱚ ᱡᱚᱦᱟᱨ ᱪᱟᱞ ᱠᱟᱛᱮ ᱤᱧᱟᱹᱜ ᱚᱞ ᱚᱱᱚᱬᱦᱮ ᱜᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱹᱯᱩᱫ ᱠᱩᱸᱵᱟᱹ᱾ ᱚᱞ ᱟᱠᱟᱫᱟ ᱤᱧ ᱜᱮ ᱠᱤᱥᱠᱤᱱᱫᱟ ᱢᱩᱨᱢᱩ᱾ ᱟᱹᱛᱩ ᱫᱤᱥᱚᱢ ᱛᱟᱞᱟᱨᱮ ᱦᱟᱱᱮ ᱢᱮᱥᱟᱜ ᱠᱟᱱ ᱤᱧ, ᱫᱩᱠ ᱥᱩᱠ ᱨᱮ ᱟᱱᱟᱴ ᱠᱚᱨᱮ ᱯᱩᱲᱥᱤ ᱢᱮᱱᱟᱜ ᱠᱚᱛᱤᱧ᱾ ᱨᱮᱸᱜᱮᱡ ᱛᱮᱛᱟᱝ ᱦᱤᱛᱟᱹᱣ ᱠᱟᱛᱮ ᱱᱤᱨᱟᱹᱭ ᱞᱟᱦᱟ ᱤᱫᱤ, ᱫᱩᱞᱟᱹᱲ ᱢᱮᱱᱟᱜ ᱥᱟᱹᱜᱟᱹᱭ ᱟᱛᱮᱫ ᱵᱟᱹᱱᱩᱜ ᱠᱚᱛᱤᱧ ᱵᱟᱹᱫᱤ᱾ ᱯᱟᱱᱛᱮ ᱛᱤᱸᱜᱩ ᱟᱠᱟᱱ ᱚᱱᱮ ᱟᱹᱛᱩ ᱫᱩᱣᱟᱹᱨ ᱛᱟᱞᱟ, ᱫᱩᱠ ᱫᱟᱸᱫᱮ ᱦᱮᱱᱟᱜ ᱜᱮ ᱢᱚᱱᱮ, ᱢᱮᱱᱟᱜ ᱜᱷᱟᱨᱚᱸᱡᱽ ᱡᱟᱞᱟ᱾ ᱱᱮᱣᱛᱟ ᱯᱮᱲᱟ ᱫᱩᱲᱩᱵ ᱛᱤᱸᱜᱩᱱ, ᱫᱮᱞᱟ ᱢᱤᱫ ᱛᱮ ᱟᱵᱚ, ᱨᱟᱹᱯᱩᱫ ᱠᱩᱸᱵᱟᱹ ᱱᱚᱝᱠᱟᱱ ᱜᱮᱭᱟ, ᱥᱩᱞᱩᱠᱚᱜ ᱢᱤᱫ ᱛᱮ ᱛᱟᱵᱚ᱾ ᱱᱤᱨᱚᱱ ᱥᱤᱛᱩᱝ ᱨᱮᱭᱟᱲ ᱨᱟᱵᱟᱝ, ᱡᱚᱨᱚᱜ ᱡᱟᱹᱯᱩᱫ ᱫᱟᱜ ᱫᱚ, ᱡᱤᱣᱮᱫ ᱦᱚᱲ ᱠᱩᱠᱢᱩ ᱮᱞᱟᱝ, ᱦᱚᱵᱚᱨ ᱟᱛᱟᱝ ᱠᱟᱜ ᱫᱚ᱾ ᱦᱚᱭ ᱦᱟᱫᱟᱨ ᱵᱷᱟᱱᱰᱚ ᱪᱮᱴᱮᱨ ᱨᱟᱹᱯᱩᱫ ᱠᱩᱸᱵᱟᱹ ᱦᱤᱞᱟᱹ, ᱚᱠᱟᱧ ᱪᱟᱞᱟᱜ ᱪᱮᱫ ᱪᱤᱠᱟᱹᱭ ᱵᱷᱟᱹᱵᱤᱛ ᱨᱮᱜᱮ ᱢᱤᱞᱟᱹ᱾ ᱫᱮᱥ ᱫᱤᱥᱚᱢ ᱢᱩᱞᱩᱠ ᱨᱮᱢᱟ ᱢᱤᱱᱟᱹᱧ ᱜᱮᱭᱟ ᱥᱟᱹᱨᱤ, ᱨᱮᱸᱜᱮᱡ ᱛᱮᱛᱟᱝ ᱟᱡᱷᱟᱴ ᱠᱚᱢᱟ ᱫᱤᱱ ᱜᱮ ᱚᱨᱟᱚᱨᱤ᱾ ᱡᱟᱱᱟᱢ ᱵᱷᱤᱴᱟᱹ ᱵᱩᱠᱟᱹ ᱛᱚᱯᱟ ᱫᱚ ᱨᱟᱹᱯᱩᱫ ᱠᱩᱸᱵᱟᱹ ᱨᱮᱫᱚ, ᱡᱟᱦᱟᱸ ᱛᱤᱱᱟᱹᱜ ᱜᱮ ᱫᱩᱠ ᱜᱮ ᱦᱤᱡᱩᱜ, ᱪᱤᱠᱟᱹᱧ ᱵᱟᱹᱜᱤ ᱠᱟᱜ ᱫᱚ᱾ ᱜᱤᱛᱤᱡ ᱠᱟᱛᱮ ᱫᱩᱲᱩᱵ ᱟᱛᱮ ᱥᱟᱱᱛᱤᱧ ᱧᱟᱢᱟ ᱟᱹᱰᱤ, ᱡᱟᱦᱟᱸᱧ ᱪᱟᱞᱟᱜ ᱱᱟᱞᱦᱟ ᱠᱟᱹᱢᱤ ᱚᱦᱚᱧ ᱵᱟᱹᱜᱤ ᱜᱤᱰᱤ᱾ ᱟᱢᱟᱜ ᱫᱟᱞᱟᱱ ᱠᱚᱴᱷᱟ ᱵᱟᱠᱷᱳᱞ, ᱤᱧᱟᱹᱜ ᱨᱟᱹᱯᱩᱫ ᱠᱩᱸᱵᱟᱹ, ᱥᱩᱠ ᱥᱟᱱᱛᱤ ᱧᱟᱢᱟᱹᱧ ᱛᱤᱠᱷᱚᱲ, ᱡᱤᱭᱟᱹᱲ ᱢᱚᱱ ᱥᱩᱵᱟᱹ᱾ ᱡᱚᱦᱟᱨ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱠᱮᱫᱟ᱾ ᱦᱮᱸ, ᱢᱟᱱᱚᱛᱟᱱ ᱠᱤᱥᱠᱤᱱᱫᱟ ᱢᱩᱨᱢᱩ ᱜᱚᱢᱠᱮ, ᱱᱩᱭᱟᱜ ᱚᱱᱚᱬᱦᱮ ᱫᱚᱵᱚᱱ ᱟᱸᱡᱚᱢ ᱠᱮᱫᱟ, ᱨᱟᱹᱯᱩᱫ ᱠᱩᱸᱵᱟᱹ᱾ ᱥᱟᱹᱨᱤ ᱜᱮᱛᱚ, ᱨᱟᱹᱯᱩᱫ ᱠᱩᱸᱵᱟᱹ, ᱱᱤᱡᱮᱨᱟᱜ ᱡᱟᱱᱟᱢ ᱚᱲᱟᱜ ᱫᱚ ᱡᱟᱦᱟᱸ ᱞᱮᱠᱟ ᱜᱮ ᱦᱩᱭᱩᱜᱼᱟ, ᱚᱱᱟᱜᱮ ᱥᱚᱨᱚᱜᱽ ᱢᱚᱱᱮ ᱦᱩᱭᱩᱜᱼᱟ᱾ ᱯᱟᱠᱟ ᱫᱟᱞᱟᱱ, ᱱᱟᱯᱟᱭ ᱱᱟᱯᱟᱭ ᱚᱲᱟᱜ ᱨᱮ ᱛᱟᱦᱮᱸ ᱠᱟᱛᱮ ᱨᱮᱦᱚᱸ ᱢᱚᱱᱮ ᱫᱚ ᱠᱤᱱᱛᱩ ᱨᱟᱹᱯᱩᱫ ᱠᱩᱸᱵᱟᱹ ᱥᱮᱫ ᱜᱮ ᱫᱟᱹᱲᱟ᱾ ᱡᱟᱱᱟᱢ ᱱᱤᱡᱮᱨᱟᱜ ᱚᱲᱟᱜ ᱫᱚ ᱡᱟᱦᱟᱸ ᱞᱮᱠᱟ ᱜᱮ ᱦᱩᱭᱩᱜᱼᱟ, ᱨᱮᱸᱜᱮᱡ ᱛᱮᱛᱟᱝ ᱚᱠᱛᱚ ᱨᱮ ᱡᱚᱢᱟᱜ ᱵᱟᱝ ᱧᱟᱢᱚᱜ ᱨᱮᱦᱚᱸ ᱨᱟᱹᱯᱩᱫ ᱠᱩᱸᱵᱟᱹ ᱫᱚ ᱥᱚᱨᱚᱜᱽ ᱯᱩᱨᱤ ᱠᱟᱱ ᱜᱮᱭᱟ᱾ ᱟᱹᱰᱤ ᱱᱟᱯᱟᱭ ᱪᱷᱚᱱᱫᱚ ᱜᱟᱵᱟᱱ ᱛᱟᱞᱟᱛᱮ ᱥᱤᱨᱡᱟᱹᱣ ᱟᱠᱟᱫ ᱚᱱᱚᱬᱦᱮ ᱛᱟᱭ ᱟᱹᱰᱤ ᱢᱚᱡᱽ ᱦᱩᱭ ᱟᱠᱟᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱢᱟ ᱫᱟᱨᱟᱭ ᱠᱟᱱ ᱫᱤᱱ ᱨᱮᱦᱚᱸ ᱱᱚᱝᱠᱟ ᱜᱮ ᱚᱱᱚᱬᱦᱮ ᱟᱛᱮ ᱱᱚᱣᱟ ᱟᱠᱷᱲᱟ ᱨᱮᱢ ᱥᱚᱦᱚᱨ ᱥᱮᱴᱮᱨᱚᱜ ᱛᱟᱵᱚᱱᱟ, ᱱᱤᱭᱟᱹ ᱜᱮ ᱱᱮᱣᱛᱟ ᱱᱮᱦᱚᱨ ᱛᱟᱦᱮᱸᱭᱮᱱᱟ᱾ ᱡᱚᱦᱟᱨ᱾ ᱱᱤᱛᱚᱜ ᱫᱚᱧ ᱦᱚᱦᱚᱭᱟ ᱰᱚᱠᱴᱚᱨ ᱠᱚᱠᱚᱭ ᱡᱩᱜᱤ, ᱱᱩᱭ ᱫᱚ ᱞᱟᱞᱜᱚᱲ, ᱡᱷᱟᱲᱜᱨᱟᱢ ᱠᱷᱚᱱᱮ ᱦᱤᱡᱩᱜᱼᱟ᱾ ᱱᱩᱭᱟᱜ ᱚᱱᱚᱬᱦᱮ ᱧᱩᱛᱩᱢ ᱫᱚ ᱩᱭᱦᱟᱹᱨ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱡᱚᱦᱟᱨ᱾ ᱛᱮᱦᱮᱧᱟᱜ ᱤᱧᱟᱹᱜ ᱚᱱᱚᱬᱦᱮ ᱩᱭᱦᱟᱹᱨ᱾ ᱚᱠᱟᱭᱮᱱᱟᱢ? ᱟᱸᱡᱚᱢᱮᱫᱟᱢ? ᱦᱤᱡᱩᱜ ᱢᱮ ᱫᱮ, ᱥᱩᱨ ᱨᱮ ᱫᱩᱲᱩᱵ ᱢᱮᱥᱮ᱾ ᱥᱟᱹᱨᱤᱜᱮ ᱜᱟᱹᱦᱤᱨ ᱟᱡᱟᱨ ᱛᱮ ᱫᱷᱟᱹᱨᱛᱤ ᱫᱚ ᱞᱟᱸᱜᱟ ᱤᱫᱤᱜ ᱠᱟᱱ᱾ ᱤᱥᱤᱱ ᱢᱮᱥᱮ ᱞᱚᱜᱚᱱ, ᱛᱮᱭᱟᱨᱤᱧ ᱢᱮ ᱡᱚᱛᱚᱱ, ᱠᱟᱹᱢᱤᱧ ᱪᱟᱞᱟᱜᱼᱟ᱾ ᱨᱚᱸᱜᱚ ᱦᱟᱛᱟᱝ ᱦᱟᱥᱟ, ᱨᱟᱥᱤᱭᱟ ᱟᱢᱮᱨᱤᱠᱟ ᱞᱟᱥᱟ, ᱜᱚᱴᱟᱧ ᱥᱮᱸᱫᱽᱨᱟᱭᱟ᱾ ᱱᱮᱥ ᱦᱚᱸ ᱡᱟᱹᱱᱤᱡ ᱠᱷᱟᱱᱮ ᱟᱠᱟᱞ, ᱥᱤᱛᱩᱝ ᱡᱤᱲᱤᱫ ᱡᱤᱲᱤᱫ, ᱪᱤᱠᱟᱹ ᱛᱮᱫᱚ ᱢᱟᱥᱮᱧ ᱪᱟᱥ ᱟᱵᱟᱫ, ᱠᱷᱩᱫ ᱠᱩᱫᱩᱢ ᱨᱮ ᱠᱩᱲᱤᱫ ᱠᱩᱲᱤᱫ᱾ ᱛᱟᱦᱮᱸ ᱞᱮᱱ ᱠᱷᱟᱱᱮᱢ ᱥᱟᱹᱲᱤᱢ ᱞᱟᱝ ᱫᱟᱞᱚᱵ, ᱜᱩᱲᱟᱹ ᱦᱚᱸᱞᱟᱝ ᱛᱟᱯᱟᱜ ᱠᱮᱭᱟ᱾ ᱚᱵᱚᱨ ᱠᱩᱸᱫᱽᱨᱤ ᱦᱚᱛᱚᱫ ᱡᱷᱟᱴᱟ ᱦᱚᱸᱞᱟᱝ ᱴᱮᱸᱜᱷᱟᱱ ᱥᱚᱡᱷᱮ ᱠᱮᱭᱟ᱾ ᱛᱤᱢᱤᱱ ᱥᱟᱺᱜᱤᱧᱮᱢ ᱪᱟᱞᱟᱣ ᱟᱠᱟᱱ, ᱪᱮᱫ ᱞᱮᱠᱟ ᱢᱮᱱᱟᱜ ᱢᱮᱭᱟ? ᱥᱤᱨᱤᱥ ᱫᱟᱨᱮ ᱨᱮᱱᱟᱜ ᱪᱮᱬᱮ ᱛᱩᱠᱟᱹ ᱦᱚᱸ ᱨᱟᱹᱯᱩᱫ ᱥᱟᱹᱨᱤᱭᱮᱱ ᱜᱮᱭᱟ᱾ ᱛᱷᱟᱹᱲᱯᱟᱹ ᱦᱟᱲᱟᱢ ᱵᱩᱞ ᱠᱟᱛᱮ ᱟᱨᱦᱚᱸ ᱢᱟᱭᱟᱢ ᱜᱮ ᱫᱚᱭᱚᱜ ᱮᱫ᱾ ᱚᱠᱚᱭ ᱠᱚᱪᱚ ᱟᱵᱚᱣᱟᱜ ᱵᱚᱸᱜᱟ ᱛᱷᱟᱱ ᱫᱚᱠᱷᱚᱞ ᱥᱟᱹᱨᱤ ᱠᱮᱫ᱾ ᱧᱮᱞ ᱢᱮᱥᱮ ᱱᱟᱹᱭ ᱜᱟᱰᱟ ᱡᱷᱟᱨᱱᱟ ᱫᱚ ᱨᱚᱦᱚᱲ ᱛᱟᱨᱟᱲ ᱟᱠᱟᱱ᱾ ᱟᱢᱟᱜ ᱡᱟᱹᱞᱤᱭᱟᱹ ᱢᱟᱨᱟᱜ ᱦᱟᱹᱨᱭᱟᱹᱲ ᱥᱟᱹᱲᱤ ᱥᱟᱹᱨᱤ ᱜᱮ ᱫᱷᱟᱫᱽᱨᱟ ᱟᱠᱟᱱ᱾ ᱥᱟᱦᱟᱨᱟ ᱫᱟᱱᱟᱝ ᱨᱮ ᱚᱠᱚᱭ ᱩᱠᱩ ᱠᱮᱫ ᱦᱩᱰᱤᱧ ᱪᱮᱨᱟ ᱯᱩᱸᱡᱤ? ᱟᱢᱟᱡᱚᱱ ᱞᱮᱠᱟ ᱦᱨᱤᱫᱚᱭ ᱡᱩᱞᱩᱜ ᱠᱟᱱ, ᱤᱬᱤᱡᱽ ᱢᱮᱥᱮ ᱩᱫᱟᱹᱥᱤ᱾ ᱵᱩᱨᱩ ᱞᱮᱠᱟᱱ ᱵᱚᱨᱚᱯ ᱜᱚᱞᱟᱜ ᱠᱟᱱ ᱫᱚ ᱚᱜᱚᱢ ᱫᱚᱨᱭᱟ ᱛᱟᱞᱟ, ᱢᱤᱫ ᱪᱩᱯᱩᱫ ᱦᱟᱥᱟ ᱤᱢᱟᱹᱧ ᱢᱮᱥᱮ ᱵᱟᱲᱮ, ᱵᱟᱧᱪᱟᱣᱤᱧ ᱢᱮ ᱞᱟᱦᱟ᱾ ᱠᱚᱭᱚᱜ ᱢᱮᱥᱮ ᱠᱟᱵᱩᱞ ᱫᱚᱠᱚ ᱟᱛᱟᱨ ᱟᱫᱟ, ᱞᱚᱞᱚ ᱦᱟᱛᱟᱝᱤᱭᱟᱹ ᱛᱩᱲᱩᱠ, ᱞᱟᱹᱭᱟᱹᱧ ᱢᱮᱥᱮ ᱚᱠᱟᱧ ᱪᱟᱞᱟᱜᱼᱟ, ᱚᱠᱟᱨᱮ ᱢᱮᱱᱟᱜ ᱥᱩᱞᱩᱠ? ᱩᱭᱦᱟᱹᱨ ᱧᱟᱯᱟᱢ ᱯᱟᱹᱦᱤᱞ ᱵᱤᱫᱟᱹᱞ, ᱨᱟᱹᱥᱠᱟᱹ ᱜᱮ ᱥᱟᱹᱲᱤᱨᱚᱜ, ᱩᱭᱦᱟᱹᱨ ᱞᱮᱠᱷᱟᱱ ᱪᱮᱫᱟᱜ ᱪᱚ ᱦᱟᱭᱨᱮ, ᱢᱮᱫ ᱫᱟᱜ ᱜᱮ ᱡᱚᱨᱚᱜ᱾ ᱛᱟᱦᱮᱱ ᱵᱷᱳᱨ ᱜᱮ ᱛᱤᱱᱟᱹᱜ ᱱᱟᱯᱟᱭ, ᱠᱮᱱᱮ ᱠᱚᱛᱮ ᱞᱟᱸᱫᱟ ᱨᱚᱲ, ᱟᱢ ᱵᱮᱜᱚᱨ ᱱᱚᱣᱟ ᱡᱤᱣᱤ ᱫᱚ ᱜᱮᱨᱟᱝ ᱧᱚᱦᱚᱲ ᱧᱚᱦᱚᱲ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱰᱚᱠᱴᱚᱨ ᱠᱚᱠᱚᱭ ᱴᱩᱰᱩ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱚᱱᱚᱬᱦᱮ ᱫᱚ ᱚᱠᱛᱚ ᱥᱮ ᱡᱩᱜᱽ ᱥᱟᱶ ᱯᱟᱞᱚᱴ ᱯᱟᱞᱴᱟᱣ ᱦᱮᱡ ᱟᱠᱟᱱᱟ᱾ ᱚᱱᱚᱬᱦᱮ ᱨᱮᱱᱟᱜ ᱜᱟᱵᱟᱱ ᱪᱤᱛᱟᱹᱨ ᱦᱮᱡ ᱵᱚᱞᱚᱱᱟ, ᱚᱠᱛᱚ ᱥᱟᱶ ᱦᱮᱡ ᱵᱚᱞᱚ ᱟᱠᱟᱱᱟ ᱱᱟᱣᱟ ᱱᱟᱣᱟ ᱨᱟᱫᱟ ᱫᱷᱟᱨᱟ, ᱦᱤᱡᱩᱜᱼᱟ ᱱᱟᱣᱟ ᱱᱟᱣᱟ ᱵᱤᱥᱚᱭ, ᱡᱷᱟᱞᱠᱟᱜᱼᱟ ᱱᱟᱣᱟ ᱡᱤᱭᱚᱱ᱾ ᱡᱤᱭᱚᱱ ᱪᱤᱛᱟᱹᱨ ᱜᱮᱛᱚ ᱥᱟᱶᱦᱮᱫ ᱫᱚ᱾ ᱦᱮᱡ ᱟᱠᱟᱱᱟ ᱱᱟᱣᱟ ᱨᱩᱯ, ᱵᱤᱥᱚᱭ, ᱨᱟᱫᱟ ᱫᱷᱟᱨᱟ, ᱦᱚᱨᱟ, ᱟᱸᱫᱳᱲ ᱜᱚᱛᱤ᱾ ᱱᱚᱜᱼᱚ ᱱᱚᱝᱠᱟᱱ ᱢᱤᱫ ᱡᱤᱱᱤᱥ ᱜᱮ ᱟᱹᱰᱤ ᱞᱮᱠᱟᱛᱮ ᱥᱮ ᱟᱹᱰᱤ ᱞᱮᱠᱟ ᱠᱟᱛᱮ ᱩᱛᱩ ᱤᱥᱤᱱ ᱞᱮᱠ ᱫᱟᱲᱮᱭᱟᱜᱼᱟ, ᱟᱨ ᱚᱱᱟᱜᱮ ᱡᱟᱹᱥᱛᱤ ᱫᱚ ᱥᱤᱵᱤᱞᱟ᱾ ᱚᱱᱟᱜᱮ ᱟᱨ ᱚᱱᱟᱜᱮ ᱠᱟᱹᱨᱫᱷᱟᱹᱱᱤ ᱫᱚ ᱥᱮ ᱠᱟᱹᱭᱛᱤ ᱫᱚ᱾ ᱟᱹᱰᱤ ᱱᱟᱯᱟᱭ, ᱟᱹᱰᱤ ᱢᱚᱡᱽ ᱜᱟᱵᱟᱱ, ᱢᱟᱱᱚᱛᱟᱱ ᱰᱚᱠᱴᱚᱨ ᱠᱚᱠᱚᱭ ᱡᱳᱜᱤ᱾ ᱱᱩᱭ ᱫᱚ ᱜᱚᱢᱠᱮ ᱫᱚ ᱱᱚᱝᱠᱟᱱ ᱚᱱᱚᱬᱦᱮ ᱠᱚᱜᱮ ᱟᱵᱚ ᱴᱷᱮᱱᱮ ᱟᱹᱲᱛᱤᱭᱮᱫ ᱛᱟᱵᱚᱱᱟ, ᱡᱟᱣᱜᱮ ᱟᱸᱡᱚᱢ ᱟᱠᱟᱱᱟ᱾ ᱟᱹᱰᱤ ᱱᱟᱯᱟᱭ ᱦᱩᱭ ᱟᱠᱟᱱᱟ, ᱟᱹᱰᱤ ᱢᱚᱡᱽ, ᱟᱹᱰᱤ ᱱᱟᱯᱟᱭ ᱥᱤᱨᱡᱚᱱ᱾ ᱢᱟ ᱮᱱᱠᱷᱟᱱ ᱟᱨ ᱛᱟᱭᱚᱢ ᱫᱟᱨᱟᱢ ᱦᱚᱸ ᱱᱚᱝᱠᱟ ᱜᱮ ᱱᱚᱣᱟ ᱟᱠᱷᱲᱟ ᱨᱮ ᱥᱮᱞᱮᱫ ᱞᱟᱹᱜᱤᱫ ᱱᱮᱣᱛᱟ ᱱᱮᱦᱚᱨ ᱛᱟᱦᱮᱸᱭᱮᱱᱟ᱾ ᱤᱱᱟᱹ ᱛᱟᱭᱚᱢ ᱫᱚᱧ ᱦᱚᱦᱚᱣᱟᱭ ᱠᱟᱱᱟ ᱢᱟᱱᱚᱛᱟᱱ ᱚᱱᱚᱬᱦᱤᱭᱟᱹ ᱱᱤᱨᱚᱧᱡᱚᱱ ᱠᱤᱥᱠᱩ ᱜᱚᱢᱠᱮ᱾ ᱱᱩᱭ ᱫᱚ ᱡᱷᱟᱲᱜᱨᱟᱢ ᱠᱷᱚᱱᱮ ᱦᱤᱡᱩᱜ ᱠᱟᱱᱟ᱾ ᱱᱩᱭᱟᱜ ᱚᱱᱚᱬᱦᱮ ᱧᱩᱛᱩᱢ ᱫᱚ ᱥᱚᱥᱱᱚᱜ ᱚᱠᱟ ᱦᱚᱨᱛᱮᱢ ᱟᱹᱭᱩᱨ ᱟᱠᱟᱫ ᱢᱮᱭᱟ᱾ ᱡᱚᱦᱟᱨ ᱜᱮ, ᱥᱟᱹᱜᱩᱱ ᱥᱤᱸᱜᱟᱹᱲ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱢᱚᱸᱡᱽ ᱛᱮ ᱪᱟᱞᱟᱣᱤᱡ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱥᱟᱶᱛᱮ ᱡᱚᱯᱲᱟᱣ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱢᱟᱱᱚᱛ ᱜᱚᱰ ᱡᱚᱦᱟᱨ, ᱦᱩᱰᱤᱧ ᱠᱚᱫᱚ ᱥᱤᱵᱤᱞ ᱫᱩᱞᱟᱹᱲ ᱪᱟᱞ ᱠᱟᱛᱮ ᱤᱧᱟᱹᱜ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱱᱟᱜ ᱧᱩᱛᱩᱢ ᱥᱚᱥᱱᱚᱜ ᱚᱠᱟ ᱦᱚᱨ ᱛᱮᱢ ᱟᱹᱭᱩᱨ ᱟᱠᱟᱫ ᱞᱮ᱾ ᱵᱟᱸᱠᱩᱲᱟ ᱡᱮᱞᱟ ᱨᱮᱱᱟᱜ ᱢᱤᱫ ᱯᱨᱟᱭᱢᱟᱨᱤ ᱥᱠᱩᱞ᱾ ᱟᱛᱳ ᱦᱚᱲ ᱠᱚ ᱡᱟᱣᱨᱟ ᱟᱠᱟᱱᱟ, ᱜᱤᱫᱽᱨᱟᱹ ᱠᱚᱦᱚᱸ ᱢᱮᱱᱟᱜ ᱠᱚ, ᱠᱷᱚᱵᱚᱨᱤᱭᱟᱹ ᱠᱚ ᱥᱮᱴᱮᱨ ᱟᱠᱟᱱᱟ᱾ ᱫᱤᱠᱩ ᱢᱟᱥᱴᱟᱨ ᱵᱳᱨᱰ ᱨᱮ ᱚᱞ ᱦᱚᱪᱚᱭᱮ ᱠᱟᱱᱟ ᱥᱤᱞᱮᱵᱟᱥ ᱯᱚᱛᱚᱵ ᱠᱷᱚᱱ ᱜᱮ᱾ ᱤᱝᱨᱮᱡᱤ, ᱵᱟᱝᱞᱟ ᱚᱠᱟ ᱦᱚᱸ ᱯᱩᱥᱴᱟᱹᱣ ᱵᱟᱭ ᱚᱞ ᱮᱫᱟ᱾ ᱥᱚᱦᱚᱡ ᱚᱝᱠᱚ, ᱡᱳᱜᱽ ᱵᱤᱭᱳᱜᱽ ᱦᱚᱸ ᱵᱟᱭ ᱫᱟᱲᱮᱭᱟᱜ ᱠᱟᱱᱟ᱾ ᱥᱠᱩᱞ ᱨᱮᱱ ᱜᱤᱫᱽᱨᱟᱹ ᱠᱚ ᱠᱩᱞᱤ ᱠᱮᱫ ᱠᱚᱣᱟ, "ᱢᱟᱥᱴᱟᱨ ᱪᱮᱫ ᱠᱚᱭ ᱯᱟᱲᱦᱟᱣ ᱯᱮᱭᱟ?" ᱛᱮᱞᱟ ᱠᱮᱫᱟ ᱠᱚ, "ᱠᱷᱟᱹᱞᱤ ᱞᱟᱹᱭᱟ, ᱟᱯᱮ ᱫᱚ ᱯᱟᱲᱦᱟᱜ ᱯᱮᱥᱮ᱾ ᱠᱩᱞᱤ ᱞᱮᱠᱷᱟᱱ ᱪᱮᱫ ᱦᱚᱸ ᱵᱟᱭ ᱞᱟᱹᱭ ᱟᱞᱮᱭᱟ᱾" ᱡᱟᱣᱨᱟ ᱦᱚᱲ ᱠᱚ ᱨᱟᱸᱜᱟᱣ ᱟᱠᱟᱱᱟ, "ᱱᱩᱭ ᱢᱟᱥᱴᱟᱨ ᱫᱚ ᱵᱟᱝ ᱫᱚᱨᱠᱟᱨ, ᱪᱮᱫ ᱦᱚᱸᱛᱚ ᱵᱟᱭ ᱵᱟᱲᱟᱭᱟ, ᱪᱮᱫ ᱮ ᱯᱟᱲᱦᱟᱣ ᱠᱚᱣᱟ?" ᱚᱞ ᱠᱳᱞ ᱠᱮᱫᱟ ᱠᱚ ᱰᱤᱟᱭ ᱚᱯᱷᱤᱥ ᱛᱮ, ᱱᱩᱭ ᱵᱚᱫᱚᱞ ᱛᱮ ᱥᱮᱪᱮᱫ ᱟᱱ ᱢᱟᱪᱮᱫ ᱫᱚᱨᱠᱟᱨ, ᱡᱟᱦᱟᱸᱭ ᱫᱚ ᱟᱛᱳ ᱨᱮᱱ ᱜᱤᱫᱽᱨᱟᱹ ᱥᱟᱹᱨᱤᱜᱮ ᱡᱚᱛᱷᱟᱛ ᱥᱤᱠᱷᱱᱟᱹᱛ ᱮ ᱮᱢ ᱫᱟᱲᱮᱭᱟᱠᱚᱣᱟ᱾ ᱟᱡ ᱴᱷᱮᱱ ᱵᱟᱰᱟᱭᱮᱱᱟ ᱵᱟᱝᱢᱟ ᱟᱹᱰᱤ ᱴᱟᱠᱟ ᱜᱷᱩᱥ ᱮᱢ ᱠᱟᱛᱮ ᱪᱟᱹᱠᱨᱤ ᱧᱟᱢ ᱟᱠᱟᱫᱟ᱾ ᱪᱟᱹᱠᱨᱤ ᱮᱢᱚᱜ ᱠᱚᱦᱚᱸ ᱠᱟᱹᱣᱰᱤ ᱠᱚ ᱮᱲᱮ ᱠᱟᱣᱱᱟ᱾ ᱟᱡ ᱦᱚᱸ ᱱᱚᱛᱮ ᱜᱤᱫᱽᱨᱟᱹᱭ ᱮᱲᱮᱭᱮᱫ ᱠᱚᱣᱟ᱾ ᱮᱲᱮ ᱨᱮᱱᱟᱜ ᱜᱮ ᱠᱷᱮᱞ ᱪᱟᱞᱟᱜ ᱠᱟᱱᱟ᱾ ᱚᱛᱷᱚᱪᱚ ᱞᱟᱠᱷ ᱞᱟᱠᱷ ᱥᱟᱹᱨᱤ ᱥᱮᱪᱮᱫ ᱟᱱ ᱠᱚ ᱪᱟᱹᱠᱨᱤ ᱞᱟᱹᱜᱤᱫ ᱦᱚᱨ ᱨᱮ ᱟᱰᱟᱵ ᱪᱷᱟᱰᱟᱵ ᱟᱹᱪᱩᱨ ᱵᱟᱲᱟᱭ ᱠᱟᱱᱟ ᱠᱚ᱾ ᱥᱤᱧ ᱧᱤᱫᱟᱹ ᱫᱷᱚᱨᱱᱟ ᱨᱮ ᱢᱮᱱᱟᱜ ᱠᱚ ᱥᱚᱨᱠᱟᱨᱟᱜ ᱫᱩᱣᱟᱹᱨ ᱨᱮ᱾ ᱫᱤᱱᱮᱨ ᱯᱚᱨ ᱫᱤᱱ, ᱵᱚᱪᱷᱚᱨᱮᱨ ᱯᱚᱨ ᱵᱚᱪᱷᱚᱨ ᱨᱟᱜ ᱨᱚᱫᱷᱚᱱ ᱮᱫᱟ ᱠᱚ᱾ ᱱᱚᱝᱠᱟᱱ ᱛᱟᱠ ᱵᱟᱛᱟᱨ ᱨᱮ ᱵᱳᱢ ᱞᱮᱠᱟᱜᱮ ᱚᱴᱮᱡ ᱮᱱᱟ ᱢᱤᱫ ᱠᱷᱚᱵᱚᱨ᱾ ᱥᱮᱪᱮᱫ ᱢᱚᱱᱛᱨᱤᱭᱟᱜ ᱦᱮᱯᱟᱡᱚᱛ ᱵᱟᱠᱷᱳᱞ ᱠᱷᱚᱱ ᱤᱰᱤ, ᱥᱤᱵᱤᱟᱭ ᱚᱴᱟᱜ ᱧᱟᱢ ᱠᱮᱫᱟ ᱠᱚ ᱵᱩᱨᱩ ᱞᱮᱠᱟᱱ ᱠᱟᱹᱣᱰᱤ ᱢᱩᱨᱟᱹᱭ᱾ ᱥᱤᱧ ᱧᱤᱫᱟᱹ ᱢᱮᱥᱤᱱ ᱛᱮ ᱞᱮᱠᱷᱟ ᱜᱩᱴ ᱧᱟᱢᱮᱱᱟ ᱱᱚᱜᱚᱫ 50 ᱠᱳᱴᱤ ᱴᱟᱠᱟ ᱟᱨ ᱥᱟᱶᱛᱮ ᱢᱤᱫ ᱦᱟᱴᱟᱜ ᱥᱚᱱᱟ ᱫᱟᱱᱟ᱾ ᱜᱚᱴᱟ ᱜᱮ ᱪᱟᱯ ᱦᱟᱴᱟᱣ ᱮᱱᱟ᱾ ᱟᱯᱱᱟᱨ ᱛᱮ ᱟᱨᱡᱟᱣ ᱫᱷᱚᱱ ᱫᱚ ᱩᱱᱟᱹᱜ ᱫᱚ ᱵᱟᱝ ᱦᱩᱭ ᱫᱟᱲᱮᱭᱟᱜᱼᱟ᱾ ᱟᱭᱢᱟ ᱦᱚᱲᱟᱜ ᱮᱲᱮ ᱵᱷᱩᱲᱩᱡ ᱠᱟᱹᱣᱰᱤ ᱜᱮ ᱯᱟᱞᱮᱱ ᱱᱚᱣᱟ ᱫᱚ᱾ ᱛᱚᱞᱟᱥᱮᱫ ᱦᱚᱲ ᱠᱚ ᱠᱟᱹᱨᱤᱜᱷᱟᱢ ᱪᱟᱵᱟᱭᱮᱱᱟ᱾ ᱢᱟᱹᱱᱢᱤᱭᱟᱜ ᱞᱳᱵᱷ ᱞᱟᱞᱚᱥᱟ ᱛᱤᱱᱟᱹᱜ ᱡᱮ ᱦᱩᱭ ᱫᱟᱲᱮᱭᱟᱜᱼᱟ, ᱵᱟᱢ ᱡᱚᱠᱷᱟ ᱠᱮ᱾ ᱠᱷᱮᱢᱚᱛᱟ ᱨᱮᱱᱟᱜ ᱵᱟᱹᱲᱤᱡ ᱵᱮᱵᱚᱦᱟᱨ ᱛᱮ ᱢᱟᱹᱱᱢᱤ ᱪᱮᱫ ᱵᱟᱝ ᱠᱚ ᱪᱤᱠᱟᱹᱭᱟ᱾ ᱵᱟᱰᱟᱭᱚᱜ ᱠᱟᱱᱟ, ᱢᱚᱱᱛᱨᱤ ᱵᱟᱝᱢᱟ ᱟᱡ ᱨᱮᱱ 14 ᱜᱩᱥᱴᱤ ᱢᱚᱱᱛᱨᱤ ᱠᱷᱮᱢᱚᱛᱟ ᱛᱮ ᱥᱚᱨᱠᱟᱨᱤ ᱪᱟᱹᱠᱨᱤ ᱮᱢ ᱟᱠᱟᱫ ᱠᱚᱣᱟ᱾ ᱟᱨ ᱦᱟᱸᱰᱮ ᱱᱟᱰᱮ ᱟᱭᱢᱟ ᱡᱟᱭᱜᱟ ᱨᱮ ᱠᱩᱪᱤ ᱩᱢᱮᱨ ᱠᱩᱲᱤ ᱯᱩᱨᱛᱤ ᱡᱚᱝ ᱞᱟᱹᱜᱤᱫ ᱛᱮᱦᱚᱸᱭ ᱫᱚᱦᱚ ᱟᱠᱟᱫ ᱠᱚᱣᱟ᱾ ᱟᱹᱰᱤ ᱦᱟᱦᱟᱲᱟ ᱟᱨ ᱵᱷᱟᱹᱵᱤᱛ ᱨᱮᱱᱟᱜ ᱠᱟᱛᱷᱟ, ᱡᱟᱦᱟᱸ ᱥᱮᱪᱮᱫ ᱫᱚᱯᱛᱚᱨ ᱥᱤᱠᱷᱱᱟᱹᱛ ᱯᱟᱥᱱᱟᱣ ᱞᱟᱹᱜᱤᱫ ᱥᱠᱩᱞ ᱠᱚᱞᱮᱡᱽ ᱠᱚᱭ ᱧᱮᱞ ᱥᱟᱢᱴᱟᱣᱟ, ᱵᱤᱱᱤᱰ ᱛᱟᱞᱟᱛᱮ ᱢᱟᱪᱮᱫ ᱠᱚᱭ ᱵᱟᱦᱟᱞ ᱠᱚᱣᱟ, ᱡᱟᱦᱟᱸ ᱫᱚ ᱡᱚᱛᱷᱟᱛ ᱥᱤᱠᱷᱱᱟᱹᱛ ᱛᱟᱞᱟᱛᱮ ᱫᱤᱥᱚᱢ ᱦᱚᱲ ᱢᱟᱨᱥᱟᱞ ᱰᱟᱦᱟᱨ ᱛᱮ ᱟᱹᱭᱩᱨ ᱨᱮᱱᱟᱜ ᱜᱮ ᱠᱟᱛᱷᱟ᱾ ᱚᱱᱟ ᱫᱚᱯᱛᱚᱨ ᱱᱚᱝᱠᱟᱱ ᱱᱤᱨᱜᱷᱤᱱ ᱠᱮᱞᱮᱝᱠᱟᱨᱤ ᱨᱮ ᱡᱚᱯᱲᱟᱣ ᱛᱤᱥ ᱦᱚᱸ ᱱᱟᱜᱟᱢ ᱵᱟᱭ ᱤᱠᱟᱹᱜᱼᱟ᱾ ᱢᱚᱱᱛᱨᱤ ᱥᱟᱶᱛᱮ ᱢᱤᱫ ᱵᱟᱨ ᱟᱢᱞᱟ ᱡᱮᱦᱮᱞ ᱨᱮᱠᱚ ᱤᱫᱤ ᱟᱠᱟᱫ ᱠᱚ ᱨᱮᱦᱚᱸ ᱪᱮᱫ ᱦᱩᱭᱩᱜᱼᱟ? ᱡᱟᱦᱟᱸᱭ ᱠᱚᱣᱟᱜ ᱩᱢᱮᱨ ᱯᱟᱨᱚᱢᱟᱱᱟ, ᱩᱱᱠᱩᱣᱟᱜ ᱡᱤᱭᱚᱱ ᱜᱮ ᱢᱤᱪᱷᱟᱹᱭᱮᱱᱟ᱾ ᱱᱚᱛᱮ ᱥᱤᱠᱠᱷᱤᱛᱚ ᱵᱮᱠᱟᱨ ᱜᱤᱫᱽᱨᱟᱹ ᱠᱚ ᱦᱟᱹᱣᱟᱹᱨᱟᱹᱣᱟᱹᱜ ᱠᱟᱱᱟ, ᱛᱟᱦᱞᱮ ᱪᱮᱫ ᱦᱩᱭᱩᱜ ᱛᱟᱞᱮᱭᱟ ᱟᱞᱮᱭᱟᱜ? ᱵᱚᱦᱚᱜ ᱠᱚ ᱛᱟᱹᱯᱤᱧ ᱮᱫᱟ᱾ ᱠᱟᱹᱦᱤᱥ ᱛᱟᱹᱯᱤᱥ ᱛᱮ ᱚᱠᱚᱭ ᱫᱚ ᱡᱤᱣᱤ ᱠᱚ ᱱᱟᱥᱟᱣᱮᱫ᱾ ᱡᱟᱦᱟᱸᱭ ᱮᱸᱜᱟᱛ ᱟᱯᱟᱛ ᱪᱟᱹᱠᱨᱤ ᱧᱟᱢ ᱟᱥᱟᱛᱮ ᱟᱠᱚᱣᱟᱜ ᱨᱩᱸᱡᱤ ᱯᱩᱸᱡᱤ ᱡᱷᱚᱛᱚ ᱠᱚ ᱪᱟᱹᱠᱨᱤ ᱧᱟᱢ ᱫᱟᱞᱟᱞ ᱠᱟᱹᱣᱰᱤ ᱠᱚ ᱮᱢ ᱟᱠᱟᱣᱟᱫᱮ᱾ ᱜᱚᱴᱟ ᱜᱮ ᱦᱟᱦᱟᱝᱠᱟᱨ, ᱡᱷᱚᱛᱚ ᱜᱮ ᱟᱹᱰᱤ ᱦᱟᱨᱠᱮᱛ ᱨᱮ᱾ ᱥᱟᱥᱚᱱᱤᱭᱟᱹ ᱪᱮᱫ ᱠᱚ ᱱᱤᱫᱟᱹᱱᱟ? ᱫᱤᱥᱚᱢ ᱦᱚᱲ ᱠᱚᱭᱚᱜ ᱛᱟᱺᱜᱤ ᱨᱮ, ᱛᱟᱲᱟᱜ ᱨᱮ᱾ ᱱᱚᱛᱮ ᱨᱮᱸᱜᱮᱡ ᱡᱟᱞᱟᱛᱮ ᱵᱮᱠᱟᱨ ᱡᱤᱭᱚᱱ ᱦᱩᱨᱩᱢᱮ ᱰᱤᱜᱤᱨ᱾ ᱚᱠᱚᱭᱮ ᱵᱟᱰᱟᱭ, ᱟᱪᱠᱟ ᱜᱮ ᱯᱟᱞᱮᱱ ᱵᱚᱨᱥᱮ ᱥᱮᱸᱜᱮᱞ ᱢᱤᱫ ᱫᱤᱱ ᱫᱟᱹᱜᱟᱹᱣ ᱢᱮᱱᱛᱮ ᱡᱩᱞ ᱨᱟᱠᱟᱵᱼᱟ᱾ ᱪᱮᱫ ᱡᱮ ᱪᱤᱠᱟᱹᱜ, ᱚᱱᱟ ᱫᱚ ᱚᱠᱛᱚ ᱜᱮᱭ ᱞᱟᱹᱭᱟ, ᱚᱱᱟ ᱫᱚ ᱚᱠᱛᱚ ᱜᱮᱭ ᱞᱟᱹᱭᱟ᱾ ᱢᱟ ᱮᱱᱠᱷᱟᱱ ᱡᱚᱦᱟᱨ, ᱱᱚᱰᱮ ᱜᱮ ᱢᱩᱪᱟᱹᱫ ᱮᱱᱟ᱾ ᱡᱚᱦᱟᱨ ᱜᱮ ᱜᱚᱢᱠᱮ, ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱹᱰᱤ ᱱᱟᱯᱟᱭ ᱢᱤᱫᱴᱮᱱ ᱡᱟᱡᱤᱠ ᱜᱷᱚᱴᱚᱱᱟ ᱤᱫᱤ ᱠᱟᱛᱮ ᱚᱱᱚᱬᱦᱮ ᱜᱟᱵᱟᱱ ᱟᱠᱟᱫᱟ᱾ ᱟᱹᱰᱤ ᱱᱟᱯᱟᱭ ᱜᱟᱵᱟᱱ, ᱟᱹᱰᱤ ᱢᱚᱡᱽ ᱦᱩᱭ ᱟᱠᱟᱱᱟ᱾ ᱟᱫᱚ ᱟᱸᱡᱚᱢ ᱠᱮᱫ ᱛᱟᱵᱚᱱᱟᱯᱮ, ᱟᱸᱡᱚᱢ ᱠᱟᱛᱮ ᱟᱸᱜᱚᱪ ᱛᱟᱵᱚᱱ ᱯᱮ ᱪᱮᱫ ᱜᱷᱚᱴᱚᱱᱟ ᱥᱮ ᱪᱮᱫ ᱞᱮᱠᱟᱱ ᱚᱱᱚᱬᱦᱮ ᱫᱚ ᱦᱩᱭ ᱟᱠᱟᱱᱟ᱾ ᱢᱟ ᱟᱫᱚ ᱱᱚᱣᱟ ᱤᱫᱤ ᱠᱟᱛᱮ ᱫᱚ ᱵᱮᱥᱤ ᱵᱟᱹᱧ ᱨᱚᱲᱟᱜ ᱠᱟᱱᱟ᱾ ᱟᱹᱰᱤ ᱱᱟᱯᱟᱭ ᱦᱩᱭ ᱟᱠᱟᱱᱟ᱾ ᱡᱟᱡᱤᱞ ᱢᱟᱱ ᱜᱷᱚᱴᱚᱱᱟ ᱱᱤᱛᱚᱜ ᱡᱟᱦᱟᱸ ᱪᱟᱞᱟᱜ ᱠᱟᱱᱟ, ᱚᱱᱟᱜᱮ ᱥᱟᱵ ᱨᱟᱠᱟᱵ ᱟᱠᱟᱫᱟᱭ᱾ ᱚᱱᱟ ᱞᱟᱹᱜᱤᱫ ᱛᱮ ᱚᱱᱚᱬᱦᱤᱭᱟᱹ ᱢᱟᱱᱚᱛᱟᱱ ᱱᱤᱨᱚᱧᱡᱚᱱ ᱠᱤᱥᱠᱩ ᱟᱹᱰᱤ ᱟᱹᱰᱤ ᱥᱟᱨᱦᱟᱣ᱾ ᱟᱨ ᱛᱟᱭᱚᱢ ᱫᱟᱨᱟᱢ ᱦᱚᱸ ᱱᱚᱝᱠᱟᱱ ᱚᱱᱚᱬᱦᱮ ᱟᱛᱮ ᱜᱮ ᱱᱚᱣᱟ ᱟᱠᱷᱲᱟ ᱨᱮ ᱥᱮᱴᱮᱨ ᱞᱟᱹᱜᱤᱫ ᱤᱧ ᱱᱮᱣᱛᱟ ᱱᱮᱦᱚᱨ᱾ ᱤᱱᱟᱹ ᱛᱟᱭᱚᱢ ᱫᱚᱧ ᱦᱚᱦᱚᱣᱟᱭᱟ ᱢᱟᱱᱚᱛᱟᱱ ᱪᱚᱱᱫᱨᱚ ᱢᱳᱦᱚᱱ ᱢᱟᱱᱰᱤ᱾ ᱱᱩᱭ ᱫᱚ ᱞᱟᱞᱜᱚᱲ, ᱡᱷᱟᱲᱜᱨᱟᱢ ᱠᱷᱚᱱᱟᱜ᱾ ᱱᱩᱭᱟᱜ ᱚᱱᱚᱬᱦᱮ ᱧᱩᱛᱩᱢ ᱫᱚ ᱞᱟᱹᱲᱦᱟᱹᱭ᱾ ᱢᱟᱱᱚᱛᱟᱱ ᱪᱚᱱᱫᱨᱚ ᱢᱳᱦᱚᱱ ᱢᱟᱱᱰᱤ, ᱞᱟᱞᱜᱚᱲ, ᱚᱱᱚᱬᱦᱮ ᱧᱩᱛᱩᱢ ᱞᱟᱹᱲᱦᱟᱹᱭ᱾ ᱢᱟᱱᱚᱛᱟᱱ ᱪᱚᱱᱫᱨᱚ ᱢᱳᱦᱚᱱ ᱢᱟᱱᱰᱤ, ᱡᱩᱫᱤ ᱜᱟᱛᱮ ᱢᱮᱥᱟ ᱢᱮᱱᱟᱜ ᱢᱮᱭᱟ, ᱫᱮ ᱮᱱᱠᱷᱟᱱ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮ ᱵᱚᱞᱚ ᱦᱤᱡᱩᱜ ᱛᱟᱵᱚᱱ ᱢᱮ᱾ ᱚᱱᱚᱬᱦᱮ ᱧᱩᱛᱩᱢ ᱞᱟᱹᱲᱦᱟᱹᱭ᱾ ᱡᱟᱹᱱᱤᱡ ᱠᱷᱟᱱ ᱵᱟᱹᱱᱩᱜ ᱟᱠᱟᱫᱮᱭᱟ, ᱛᱟᱭᱚᱢ ᱫᱟᱨᱟᱢ ᱵᱚᱱ ᱦᱚᱦᱚ ᱟᱭᱟ᱾ ᱤᱱᱟᱹ ᱛᱟᱭᱚᱢ ᱫᱚᱧ ᱦᱚᱦᱚ ᱟᱭᱟ ᱢᱟᱱᱚᱛᱟᱱ ᱫᱟᱥᱢᱟᱛ ᱢᱩᱨᱢᱩ ᱜᱚᱢᱠᱮ᱾ ᱱᱩᱭ ᱫᱚ ᱟᱹᱰᱤ ᱥᱟᱺᱜᱤᱧ ᱫᱤᱥᱚᱢ ᱫᱩᱢᱫᱩᱢᱟᱹ, ᱠᱷᱩᱨᱫᱟ, ᱩᱲᱤᱥᱥᱟ ᱠᱷᱚᱱᱟᱜ᱾ ᱫᱮ ᱮᱱᱠᱷᱟᱱ ᱫᱟᱥᱢᱟᱛ ᱢᱩᱨᱢᱩ ᱜᱚᱢᱠᱮ, ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮ ᱵᱚᱞᱚ ᱦᱩᱭᱩᱜ ᱛᱟᱵᱚᱱᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱦᱚᱲᱢᱚ ᱫᱟᱲᱮ ᱟᱨ ᱵᱩᱫᱷᱤ ᱫᱟᱲᱮ᱾ ᱛᱮᱦᱮᱧ 25 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱟᱞᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱮᱛᱚᱦᱚᱵ ᱠᱟᱛᱷᱟ ᱨᱚᱨᱚᱲᱠᱤᱱ ᱥᱟᱶᱛᱮ ᱢᱮᱱᱟᱜ ᱠᱤᱱ ᱱᱚᱣᱟ ᱟᱠᱷᱲᱟ ᱨᱤᱱᱤᱡ ᱯᱟᱨᱥᱮᱛ ᱞᱮᱠᱟᱛᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱟᱨᱦᱟᱣᱱᱟ ᱪᱟᱞ ᱞᱮᱠᱟᱛᱮ ᱢᱮᱱᱟᱜ ᱠᱤᱱ ᱢᱟᱹᱱᱤᱡ ᱪᱤᱱᱢᱚᱭ ᱢᱟᱨᱟᱱᱰᱤ ᱟᱨ ᱥᱚᱦᱮᱫ ᱠᱚ ᱥᱟᱶᱛᱮ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱟᱸᱡᱚᱢᱤᱭᱟᱹ ᱥᱟᱱᱟᱢ ᱠᱚᱜᱮ ᱟᱹᱞᱤᱧᱟᱜ ᱥᱟᱦᱟ ᱥᱮᱞᱮᱫ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱟᱹᱞᱤᱧᱟᱜ ᱚᱱᱚᱬᱦᱮ ᱦᱚᱲᱢᱚ ᱫᱟᱲᱮ ᱟᱨ ᱵᱩᱫᱷᱤ ᱫᱟᱲᱮ ᱞᱤᱧ ᱯᱟᱲᱦᱟᱣ ᱟᱸᱡᱚᱢ ᱟᱯᱮ ᱠᱟᱱᱟ᱾ ᱥᱮᱫᱟᱭ ᱦᱚᱲ ᱠᱚ ᱛᱟᱦᱮᱸ ᱠᱟᱱ, ᱱᱤᱯᱷᱩᱴ ᱦᱚᱲ ᱠᱚ ᱛᱟᱦᱮᱸ ᱠᱟᱱ, ᱪᱟᱥ ᱠᱟᱹᱢᱤ ᱨᱮᱠᱚ ᱪᱷᱩᱴᱟᱹᱣ ᱛᱟᱦᱮᱸ ᱠᱟᱱ, ᱫᱷᱚᱱ ᱠᱚ ᱟᱨᱡᱟᱣ ᱛᱟᱦᱮᱸ ᱠᱟᱱ᱾ ᱠᱩᱰᱤ ᱠᱟᱹᱠᱩ ᱠᱚ ᱥᱟᱵ ᱞᱮᱫ, ᱢᱟᱨᱟᱝ ᱢᱟᱨᱟᱝ ᱵᱟᱹᱭᱦᱟᱹᱲ ᱠᱚ ᱵᱮᱱᱟᱣ ᱞᱮᱫ, ᱫᱟᱲᱮ ᱠᱚ ᱦᱮᱞᱟᱣ ᱞᱮᱫ, ᱵᱟᱹᱫᱽ ᱠᱚ ᱵᱮᱱᱟᱣ ᱞᱮᱫ, ᱥᱮᱫᱟᱭ ᱦᱚᱲ ᱜᱮᱠᱚ ᱵᱮᱱᱟᱣ ᱞᱮᱫ᱾ ᱵᱩᱫᱷᱤ ᱫᱟᱲᱮ ᱵᱟᱝᱛᱮ, ᱥᱤᱠᱷᱱᱟᱹᱛ ᱨᱮᱱᱟᱜ ᱚᱵᱷᱟᱵ ᱛᱮ, ᱰᱟᱹᱝᱨᱤ ᱠᱟᱰᱟ ᱡᱚᱲᱟᱣ ᱠᱟᱛᱮ ᱱᱟᱦᱮᱞ ᱛᱮ ᱵᱟᱹᱫᱽ ᱠᱚ ᱥᱤ ᱞᱮᱫ᱾ ᱦᱚᱲᱢᱚ ᱫᱟᱲᱮ ᱛᱮᱫᱚ ᱛᱤᱱᱟᱹᱜ ᱵᱟᱹᱫᱮᱢ ᱥᱤᱭᱟ, ᱦᱚᱲᱢᱚ ᱡᱟᱠᱮᱢ ᱢᱚᱥᱨᱟ ᱪᱟᱵᱟᱭᱟ, ᱥᱤ ᱫᱚ ᱠᱚᱢ ᱜᱮᱢ ᱥᱤᱭᱟ᱾ ᱪᱟᱥ ᱠᱟᱹᱢᱤ ᱦᱚᱸᱢ ᱰᱷᱤᱞᱟᱹᱣ ᱪᱟᱵᱟᱭᱟ ᱦᱚᱲᱢᱚ ᱫᱟᱲᱮ ᱛᱮᱫᱚ᱾ ᱵᱩᱫᱷᱤ ᱫᱟᱲᱮ ᱠᱷᱟᱴᱟᱣ ᱢᱮᱛᱟᱢ, ᱫᱷᱚᱱᱮᱢ ᱟᱨᱡᱟᱣ ᱠᱷᱟᱱ ᱛᱟᱢ᱾ ᱵᱩᱫᱷᱤ ᱫᱟᱲᱮ ᱛᱟᱦᱮᱱ ᱠᱷᱟᱱ ᱛᱟᱢ, ᱵᱟᱹᱫᱽ ᱫᱚ ᱥᱤ ᱢᱮ ᱴᱨᱟᱠᱴᱚᱨ ᱛᱮᱜᱮ, ᱵᱟᱹᱫᱽ ᱫᱚ ᱞᱚᱥᱚᱫᱚᱜ, ᱦᱟᱥᱟ ᱱᱚᱨᱚᱢᱚᱜ ᱜᱮ, ᱦᱩᱲᱩ ᱫᱟᱨᱮ ᱫᱚ ᱜᱚᱡᱷᱟᱣᱜ ᱜᱮ᱾ ᱦᱚᱲᱢᱚ ᱫᱟᱲᱮ ᱛᱮᱫᱚ, ᱠᱩᱰᱤ ᱠᱟᱹᱠᱩ ᱛᱮᱫᱚ ᱢᱟᱨᱟᱝ ᱵᱟᱹᱫᱽ ᱫᱚ ᱵᱟᱝᱜᱮ ᱵᱮᱱᱟᱣᱜᱼᱟ, ᱟᱲᱮ ᱜᱮ ᱵᱟᱹᱲᱛᱤ ᱵᱮᱱᱟᱣᱜᱼᱟ᱾ ᱵᱟᱹᱫᱽ ᱵᱟᱹᱭᱦᱟᱹᱲᱮᱢ ᱵᱮᱱᱟᱣ ᱠᱷᱟᱱ ᱛᱟᱢ, JCB machine ᱞᱟᱜᱟᱣ ᱢᱮᱛᱟᱢ, ᱢᱟᱨᱟᱝ ᱢᱟᱨᱟᱝ ᱵᱟᱹᱭᱦᱟᱹᱲᱮᱢ ᱵᱮᱱᱟᱣ ᱛᱟᱢ, ᱟᱲᱮ ᱦᱚᱸ ᱠᱚᱢ ᱵᱮᱱᱟᱣ ᱛᱟᱢ᱾ ᱵᱩᱫᱷᱤᱢ ᱠᱷᱟᱴᱟᱣ ᱞᱮᱠᱷᱟᱱ ᱛᱟᱢ, ᱥᱤᱠᱷᱱᱟᱹᱛ ᱛᱟᱦᱮᱸ ᱞᱮᱱᱠᱷᱟᱱ ᱛᱟᱢ, ᱵᱟᱹᱫᱽ ᱨᱮᱱᱟᱝ ᱟᱲᱮ ᱵᱷᱟᱸᱜᱟᱣ ᱠᱟᱛᱮ ᱛᱟᱢ, ᱢᱟᱨᱟᱝ ᱢᱟᱨᱟᱝ ᱵᱟᱹᱭᱦᱟᱹᱲᱮᱢ ᱵᱮᱱᱟᱣ ᱛᱟᱢ᱾ ᱡᱟᱭᱜᱟ ᱦᱚᱸ ᱵᱟᱹᱲᱛᱤᱢ ᱧᱟᱢ ᱠᱮᱫ ᱛᱟᱢ, ᱦᱩᱲᱩ ᱦᱚᱸ ᱵᱟᱹᱲᱛᱤᱢ ᱨᱚᱦᱚᱭ ᱠᱮᱫ ᱛᱟᱢ, ᱫᱷᱚᱱᱮᱢ ᱟᱨᱡᱟᱣ ᱟᱱᱮᱡ ᱫᱷᱟᱱᱮᱡ ᱛᱟᱢ, ᱰᱷᱩᱞᱟᱹ ᱯᱮᱨᱮᱡᱚᱜ ᱵᱟᱸᱫᱤ ᱜᱮᱛᱟᱢ᱾ ᱡᱚᱢᱟᱜ ᱧᱩ ᱨᱮ ᱵᱟᱝᱜᱮᱢ ᱨᱮᱸᱜᱮᱡᱚᱜ, ᱱᱟᱯᱟᱭ ᱛᱮᱜᱮᱢ ᱟᱹᱥᱩᱞᱚᱜ, ᱜᱤᱫᱽᱨᱟᱹ ᱯᱤᱫᱽᱨᱟᱹ ᱛᱟᱢ ᱥᱤᱠᱷᱱᱟᱹᱛ ᱠᱚᱜᱮ ᱛᱟᱢ, ᱵᱩᱫᱷᱤ ᱫᱟᱲᱮ ᱛᱟᱢ ᱛᱟᱦᱮᱱ ᱠᱷᱟᱱ ᱛᱟᱢ᱾ ᱟᱫᱚ ᱤᱧᱟᱹᱜ ᱚᱱᱚᱬᱦᱮ ᱫᱚ ᱱᱤᱱᱟᱹᱜ ᱨᱮᱜᱤᱧ ᱠᱮᱪᱮᱫ ᱠᱮᱜᱼᱟ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨ, ᱡᱚᱦᱟᱨ ᱜᱮ᱾ ᱡᱚᱦᱟᱨ ᱜᱮ ᱜᱚᱢᱠᱮ, ᱟᱹᱰᱤ ᱱᱟᱯᱟᱭ, ᱟᱹᱰᱤ ᱱᱟᱯᱟᱭ ᱚᱱᱚᱬᱦᱮᱢ ᱯᱟᱲᱦᱟᱣ ᱟᱸᱡᱚᱢᱟᱫ ᱵᱚᱱᱟ᱾ ᱦᱚᱲᱢᱚ ᱫᱟᱲᱮ ᱟᱨ ᱵᱩᱫᱷᱤ ᱫᱟᱲᱮ, ᱦᱚᱲᱢᱚ ᱫᱟᱲᱮ ᱠᱷᱚᱱᱟᱜ ᱫᱚ ᱵᱩᱫᱷᱤ ᱫᱟᱲᱮ ᱫᱚ ᱥᱚᱨᱮᱥ ᱜᱮᱭᱟ᱾ ᱱᱚᱣᱟ ᱠᱤᱱ ᱜᱮ ᱢᱚᱴᱟᱢᱩᱴᱤ ᱛᱩᱞᱩᱡ ᱟᱠᱟᱫ ᱛᱟᱵᱚᱱᱟ᱾ ᱟᱹᱰᱤ ᱱᱟᱯᱟᱭ, ᱟᱹᱰᱤ ᱱᱟᱯᱟᱭ, ᱢᱟᱱᱮ ᱫᱤᱥ ᱦᱩᱫᱤᱥ ᱮᱢ ᱪᱟᱞ ᱟᱠᱟᱫᱟ ᱱᱚᱣᱟ ᱦᱚᱲᱢᱚ ᱫᱟᱲᱮ ᱟᱨ ᱵᱩᱫᱷᱤ ᱫᱟᱲᱮ ᱛᱟᱞᱟᱛᱮ᱾ ᱟᱹᱰᱤ ᱢᱚᱡᱽ ᱦᱩᱭ ᱟᱠᱟᱱᱟ, ᱱᱟᱯᱟᱭ ᱥᱤᱨᱡᱚᱱ᱾ ᱱᱚᱝᱠᱟ ᱜᱮ ᱱᱟᱣᱟ ᱱᱟᱣᱟ ᱥᱤᱨᱡᱚᱱ ᱟᱛᱮ ᱱᱚᱣᱟ ᱟᱠᱷᱲᱟ ᱨᱮ ᱫᱟᱨᱟᱭ ᱠᱟᱱ ᱫᱤᱱ ᱨᱮᱦᱚᱸ ᱥᱚᱦᱚᱨ ᱥᱮᱴᱮᱨᱚᱜᱼᱟ, ᱱᱤᱭᱟᱹ ᱜᱮ ᱱᱮᱣᱛᱟ ᱱᱮᱦᱚᱨ ᱛᱟᱦᱮᱸᱭᱮᱱᱟ᱾ ᱢᱟ ᱮᱱᱠᱷᱟᱱ ᱟᱹᱰᱤ ᱥᱟᱺᱜᱤᱧ ᱫᱤᱥᱚᱢ ᱠᱷᱚᱱᱮᱢ ᱦᱤᱡᱩᱜ ᱠᱟᱱ ᱛᱟᱵᱚᱱᱟ, ᱟᱹᱰᱤ ᱨᱟᱹᱥᱠᱟᱹ ᱟᱞᱮ ᱦᱚᱸᱞᱮ ᱵᱩᱡᱷᱟᱹᱣ ᱮᱫᱟ᱾ ᱱᱚᱝᱠᱟ ᱜᱮ ᱫᱟᱨᱟᱭ ᱠᱟᱱ ᱫᱤᱱ ᱨᱮ ᱦᱤᱡᱩᱜ ᱛᱟᱵᱚᱱᱟ᱾ ᱤᱱᱟᱹ ᱛᱟᱭᱚᱢ ᱱᱤᱛᱚᱜ ᱫᱚᱧ ᱦᱚᱦᱚᱣᱟᱭᱟ ᱢᱟᱱᱚᱛᱤᱭᱟᱹ ᱪᱷᱟᱭᱟ ᱢᱟᱨᱰᱤ᱾ ᱢᱟᱱᱚᱛᱤᱭᱟᱹ ᱪᱷᱟᱭᱟ ᱢᱟᱨᱰᱤ, ᱱᱩᱭ ᱫᱚ ᱥᱟᱸᱛᱨᱟᱜᱟᱪᱷᱤ ᱦᱟᱣᱲᱟ ᱠᱷᱚᱱᱮ ᱦᱤᱡᱩᱜ ᱛᱟᱵᱚᱱᱟ᱾ ᱟᱨ ᱱᱩᱭᱟᱜ ᱚᱱᱚᱬᱦᱮ ᱧᱩᱛᱩᱢ ᱫᱚ ᱥᱟᱨᱮᱡ᱾ ᱡᱚᱦᱟᱨ ᱥᱟᱱᱟᱢ ᱠᱚ᱾ ᱛᱮᱦᱮᱧ ᱫᱚᱥᱟᱨ ᱢᱟᱦᱟ ᱨᱮᱱᱟᱜ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱤᱧᱟᱹᱜ ᱢᱟᱱᱚᱛ ᱜᱚᱰ ᱡᱚᱦᱟᱨ᱾ ᱟᱨ ᱡᱟᱦᱟᱸᱭ ᱠᱚ ᱟᱸᱡᱚᱢ ᱞᱮᱠᱟᱛᱮ ᱛᱮᱦᱮᱧ ᱵᱚᱱ ᱥᱮᱴᱮᱨ ᱠᱟᱱᱟ ᱩᱱᱠᱩ ᱠᱚᱦᱚᱸ, ᱟᱨ ᱡᱟᱦᱟᱸᱭ ᱠᱚ ᱱᱚᱣᱟ ᱟᱠᱷᱲᱟ ᱨᱮ ᱥᱮᱞᱮᱫ ᱢᱮᱱᱟᱜ ᱵᱚᱱᱟ ᱩᱱᱠᱩ ᱠᱚᱦᱚᱸ ᱥᱟᱱᱟᱢ ᱠᱚᱜᱮ ᱤᱧᱟᱹᱜ ᱜᱚᱰ ᱟᱨ ᱡᱚᱦᱟᱨ᱾ ᱤᱧᱟᱹᱜ ᱚᱱᱚᱬᱦᱮ ᱥᱟᱨᱮᱡ, ᱚᱱᱟᱜᱮ ᱯᱟᱲᱦᱟᱣ ᱠᱟᱛᱮ ᱟᱸᱡᱚᱢᱮᱜᱼᱟ᱾ ᱩᱭᱦᱟᱹᱨᱚᱜ ᱟᱹᱧ ᱡᱟᱦᱟᱸ ᱛᱤᱱ ᱨᱮ ᱟᱢ ᱥᱟᱶ ᱡᱩᱫᱤ ᱧᱟᱯᱟᱢᱚᱜ ᱛᱤᱥ, ᱢᱚᱱᱮ ᱨᱮᱱᱟᱜ ᱢᱚᱱᱮᱨ ᱠᱟᱛᱷᱟ ᱜᱮᱞᱮᱡ ᱠᱟᱛᱮ ᱟᱨᱛᱤ ᱜᱚᱫᱟᱹᱧ ᱩᱱ ᱦᱤᱞᱳᱜ ᱚᱱᱟ ᱥᱟᱹᱜᱩᱱ ᱵᱮᱲᱟ ᱨᱮ᱾ ᱦᱩᱭᱮᱱᱟ ᱡᱟᱦᱟᱸ ᱵᱮᱲᱟ ᱨᱮ ᱟᱢ ᱥᱟᱶ ᱧᱟᱯᱟᱢ, ᱟᱪᱠᱟ ᱞᱤᱱᱟᱹᱧ ᱠᱚᱭᱚᱜ ᱛᱚᱨᱟ, ᱢᱮᱫ ᱠᱤᱱ ᱠᱚᱭᱚᱜ ᱨᱮ ᱛᱟᱦᱮᱸᱭᱮᱱᱟ ᱛᱷᱤᱨ, ᱠᱩᱠᱢᱩ ᱞᱮᱠᱟ ᱥᱟᱢᱟᱝ ᱨᱮ ᱟᱢ᱾ ᱢᱤᱫ ᱢᱤᱫ ᱛᱮ ᱩᱭᱦᱟᱹᱨ ᱟᱹᱣᱞᱟᱹᱣ ᱮᱱᱟ, ᱛᱟᱹᱦᱩ ᱟᱨᱚ ᱢᱚᱱᱮ ᱟᱹᱲᱡᱷᱟᱹᱣ ᱮᱱᱟ᱾ ᱛᱤᱨᱩᱵ ᱠᱟᱛᱮ ᱛᱟᱦᱮᱸ ᱞᱮᱱᱟᱹᱧ ᱛᱤᱱᱟᱹᱜ ᱜᱷᱟᱹᱲᱤᱡ, ᱢᱚᱪᱟ ᱨᱮᱱᱟᱜ ᱠᱟᱛᱷᱟ ᱜᱮ ᱵᱟᱝ ᱥᱟᱦᱟ ᱞᱮᱱᱟ᱾ ᱠᱚᱭᱚᱜ ᱠᱟᱹᱢᱟᱹᱧ ᱠᱚᱭᱚᱜ ᱩᱨᱤᱡ, ᱯᱷᱟᱫᱽᱜᱟᱜ ᱠᱟᱱᱟ ᱠᱟᱛᱷᱟ ᱫᱚᱦᱲᱟ ᱛᱮ ᱢᱚᱱᱮᱨᱮ, 10 ᱥᱮᱨᱢᱟ ᱢᱟᱲᱟᱝ ᱨᱮᱱᱟᱜ ᱠᱟᱛᱷᱟ, ᱱᱤᱛ ᱱᱚᱣᱟ ᱧᱟᱯᱟᱢ ᱵᱮᱲᱟ ᱨᱮ᱾ ᱟᱹᱲᱤᱥ ᱢᱚᱱᱮᱧ ᱟᱞᱚᱯ ᱠᱮᱫᱟ, ᱩᱥᱟᱹᱫ ᱡᱚᱛᱚ ᱪᱷᱟᱱ ᱮᱱᱟ, ᱱᱟᱣᱟ ᱛᱮ ᱢᱟᱭᱟ ᱛᱤᱧ ᱵᱮᱫᱷᱟᱣ ᱮᱱᱟ, ᱚᱠᱛᱚ ᱵᱟᱝ ᱪᱚᱧ ᱢᱮᱛᱟᱭ ᱦᱟᱯᱮ ᱥᱮ ᱦᱟᱯᱮ, ᱛᱟᱦᱮᱱ ᱢᱮᱥᱮ ᱟᱹᱞᱤᱧ ᱥᱟᱞᱟᱜ, ᱠᱟᱛᱷᱟ ᱟᱹᱣᱨᱤ ᱢᱩᱪᱟᱹᱫᱚᱜ᱾ ᱢᱚᱱᱮᱨᱮ ᱢᱮᱱᱟᱜ ᱛᱤᱱᱟᱹᱜ ᱠᱟᱛᱷᱟ ᱥᱟᱨᱮᱡ, ᱦᱟᱱᱮ ᱩᱱ ᱠᱷᱚᱱ ᱟᱭᱢᱟ ᱡᱟᱣᱨᱟ ᱟᱠᱟᱱ, ᱥᱚᱫᱚᱨ ᱟᱢᱟᱹᱧ ᱯᱟᱞᱮᱢ ᱟᱸᱡᱚᱢ ᱜᱮᱭᱟ᱾ ᱛᱮᱦᱮᱧ ᱤᱧᱟᱹᱜ ᱢᱚᱱᱮ ᱨᱮᱱᱟᱜ ᱠᱟᱛᱷᱟ, ᱢᱟᱨᱮ ᱠᱟᱛᱷᱟ ᱱᱟᱣᱟ ᱠᱟᱛᱮ ᱞᱟᱝ ᱨᱚᱠᱟᱭ, ᱞᱟᱹᱞᱤᱥ ᱠᱟᱛᱮᱧ ᱩᱡᱟᱹᱲ ᱠᱟᱜᱼᱟ ᱤᱧᱟᱹᱜ ᱢᱚᱱᱮᱨ ᱠᱟᱛᱷᱟ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ᱾ ᱡᱚᱦᱟᱨ ᱜᱮ ᱢᱟᱱᱚᱛᱤᱭᱟᱹ ᱪᱷᱟᱭᱟ ᱢᱟᱨᱰᱤ, ᱟᱹᱰᱤ ᱱᱟᱯᱟᱭ ᱢᱤᱫ ᱚᱱᱚᱬᱦᱮ᱾ ᱱᱚᱣᱟ ᱚᱱᱚᱬᱦᱮ ᱫᱚ ᱠᱟᱹᱦᱤᱥ ᱛᱟᱹᱯᱤᱥ ᱦᱟᱹᱯᱤᱥ ᱨᱮᱭᱟᱜ ᱠᱟᱹᱦᱤᱥ ᱛᱟᱹᱯᱤᱥ ᱡᱤᱣᱤ ᱨᱮᱱᱟᱜ ᱛᱟᱨᱠᱚ ᱠᱟᱱᱟ᱾ ᱟᱹᱰᱤ ᱱᱟᱯᱟᱭ ᱢᱤᱫ ᱨᱳᱢᱟᱱᱥ ᱮ ᱛᱮᱭᱟᱨ ᱦᱚᱪᱚ ᱨᱟᱠᱟᱵ ᱟᱠᱟᱫᱟ, ᱯᱷᱚᱴᱮᱞ ᱨᱟᱠᱟᱵ ᱟᱠᱟᱫᱟ᱾ ᱟᱹᱰᱤ ᱢᱚᱡᱽ ᱚᱱᱚᱬᱦᱮ ᱦᱩᱭ ᱟᱠᱟᱱᱟ, ᱟᱹᱰᱤ ᱱᱟᱯᱟᱭ ᱜᱟᱵᱟᱱ, ᱱᱟᱯᱟᱭ ᱥᱤᱨᱡᱚᱱ᱾ ᱟᱹᱰᱤ ᱟᱹᱰᱤ ᱥᱟᱨᱦᱟᱣ ᱢᱟᱱᱚᱛᱤᱭᱟᱹ ᱪᱷᱟᱭᱟ ᱢᱟᱨᱰᱤ᱾ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱥᱚᱦᱚᱨ ᱥᱮᱴᱮᱨᱚᱜ ᱛᱟᱵᱚᱱᱟ ᱱᱚᱣᱟ ᱟᱠᱷᱲᱟ ᱨᱮ, ᱟᱨ ᱱᱚᱜᱼᱚ ᱱᱚᱝᱠᱟᱱ ᱜᱚᱱᱚᱝᱟᱱ ᱚᱱᱚᱬᱦᱮ ᱠᱚ ᱯᱟᱲᱦᱟᱣ ᱠᱟᱛᱮ ᱟᱠᱷᱲᱟᱢ ᱥᱟᱹᱠᱷᱤ ᱥᱚᱵᱷᱟᱭ ᱛᱟᱵᱚᱱᱟ᱾ ᱤᱱᱟᱹ ᱛᱟᱭᱚᱢ ᱤᱧ ᱦᱚᱦᱚ ᱟᱭᱟ ᱢᱟᱱᱚᱛᱟᱱ ᱥᱩᱨᱡᱚ ᱢᱩᱨᱢᱩ᱾ ᱱᱩᱭ ᱫᱚ ᱞᱟᱞᱜᱚᱲ, ᱡᱷᱟᱲᱜᱨᱟᱢ ᱠᱷᱚᱱᱮ ᱦᱤᱡᱩᱜᱼᱟ᱾ ᱢᱟᱱᱚᱛᱟᱱ ᱥᱩᱨᱡᱚ ᱢᱩᱨᱢᱩ, ᱱᱩᱭ ᱫᱚ ᱞᱟᱞᱜᱚᱲ, ᱡᱷᱟᱲᱜᱨᱟᱢ ᱠᱷᱚᱱᱟᱜ᱾ ᱱᱩᱭᱟᱜ ᱚᱱᱚᱬᱦᱮ ᱧᱩᱛᱩᱢ ᱫᱚ ᱦᱟᱹᱛᱤ ᱴᱷᱟᱹᱠᱩᱨ᱾ ᱜᱚᱢᱠᱮ ᱥᱩᱨᱡᱚ ᱢᱩᱨᱢᱩ, ᱜᱟᱛᱮ ᱢᱮᱥᱟ ᱢᱮᱱᱟᱢ ᱠᱷᱟᱱ ᱫᱮ ᱟᱢᱨᱮᱱ ᱦᱟᱹᱛᱤ ᱴᱷᱟᱹᱠᱩᱨ ᱟᱛᱮ ᱟᱠᱷᱲᱟ ᱥᱮᱫ ᱜᱮ ᱵᱚᱞᱚ ᱦᱤᱡᱩᱜ ᱛᱟᱵᱚᱱ ᱢᱮ᱾ ᱢᱟᱱᱚᱛᱟᱱ ᱥᱩᱨᱡᱚ ᱢᱩᱨᱢᱩ, ᱜᱟᱛᱮ ᱢᱮᱥᱟ ᱢᱮᱱᱟᱢ ᱠᱷᱟᱱ ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮᱢ ᱵᱚᱞᱚ ᱦᱤᱡᱩᱜᱼᱟ᱾ ᱛᱟᱦᱚᱞᱮ ᱠᱷᱟᱱ ᱵᱟᱹᱱᱩᱜ ᱮᱭᱟ, ᱛᱟᱭᱚᱢ ᱫᱟᱨᱟᱢ ᱵᱚᱱ ᱦᱚᱦᱚᱣᱟᱭᱟ ᱱᱟᱦᱟᱜ᱾ ᱱᱤᱛᱚᱜ ᱟᱠᱷᱲᱟ ᱨᱮᱭᱟᱜ ᱢᱩᱪᱟᱹᱫ ᱥᱮᱫ ᱵᱚᱱ ᱥᱮᱴᱮᱨ ᱟᱹᱜᱩ ᱜᱚᱫ ᱮᱫᱟ, ᱚᱠᱛᱚ ᱦᱚᱸᱭ ᱦᱚᱦᱚᱭᱮᱫᱟ᱾ ᱢᱩᱪᱟᱹᱫ ᱥᱮᱫ ᱵᱚᱱ ᱥᱮᱴᱮᱨ ᱟᱹᱜᱩ ᱜᱚᱫ ᱮᱫᱟ᱾ ᱱᱤᱛᱚᱜ ᱫᱚ ᱟᱨ ᱢᱤᱫ ᱚᱱᱚᱬᱦᱤᱭᱟᱹᱧ ᱦᱚᱦᱚᱣᱟᱭ ᱠᱟᱱᱟ, ᱢᱟᱱᱚᱛᱟᱱ ᱥᱟᱜᱮᱱ ᱦᱮᱢᱵᱨᱚᱢ᱾ ᱱᱩᱭ ᱫᱚ ᱵᱳᱨᱳ ᱯᱩᱨᱩᱞᱤᱭᱟᱹ ᱠᱷᱚᱱᱟᱜ᱾ ᱢᱟᱱᱚᱛᱟᱱ ᱥᱟᱜᱮᱱ ᱦᱮᱢᱵᱨᱚᱢ, ᱵᱳᱨᱳ ᱯᱩᱨᱩᱞᱤᱭᱟᱹ᱾ ᱱᱩᱭᱟᱜ ᱚᱱᱚᱬᱦᱮ ᱧᱩᱛᱩᱢ ᱫᱚ ᱨᱚᱦᱚᱭ ᱫᱤᱱ᱾ ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ, ᱡᱚᱦᱟᱨ᱾ 25 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱜᱚᱢᱠᱮ ᱠᱚᱜᱮ ᱤᱧᱟᱹᱜ ᱢᱟᱱᱚᱛ ᱡᱚᱦᱟᱨ᱾ ᱤᱧᱟᱹᱜ ᱚᱞ ᱚᱱᱚᱬᱦᱮ ᱱᱤᱛᱚᱜ ᱟᱯᱮ ᱠᱚ ᱥᱟᱢᱟᱝ ᱨᱤᱧ ᱯᱟᱲᱦᱟᱣ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱨᱚᱦᱚᱭ ᱫᱤᱱ᱾ ᱥᱮᱨᱮᱧ ᱨᱟᱦᱟ ᱟᱸᱫᱳᱲ ᱦᱤᱡᱩᱜ ᱩᱞ ᱟᱦᱟᱨ ᱵᱟᱹᱭᱦᱟᱹᱲ ᱨᱮ, ᱨᱚᱦᱚᱭᱮᱫ ᱠᱚ ᱨᱟᱹᱥᱠᱟᱹ ᱥᱟᱞᱟᱜ ᱞᱚᱣᱟ ᱟᱦᱟᱨ ᱪᱮᱛᱟᱱ ᱨᱮ᱾ ᱥᱤᱭᱳᱜ ᱠᱚᱠᱚ ᱥᱤᱭᱳᱜ ᱠᱟᱱ ᱵᱟᱹᱫᱽ ᱵᱟᱹᱭᱦᱟᱹᱲ ᱜᱚᱴᱟ, ᱥᱚᱠᱲᱟ ᱥᱚᱰᱚᱜ ᱯᱟᱲᱟᱜ ᱡᱟᱵᱚᱴ ᱞᱚᱥᱚᱫ ᱞᱟᱴᱟ ᱯᱟᱴᱟ᱾ ᱠᱷᱮᱛ ᱵᱟᱹᱫᱽ ᱟᱭᱢᱟ ᱦᱚᱲ ᱢᱚᱠᱚᱧ ᱜᱮ ᱵᱟᱝ ᱵᱩᱡᱷᱟᱹᱜ, ᱨᱚᱦᱚᱭ ᱠᱟᱹᱢᱤ ᱟᱸᱡᱷᱟᱴ ᱨᱮᱦᱚᱸ ᱢᱤᱫ ᱛᱮ ᱱᱟᱯᱟᱭ ᱟᱹᱭᱠᱟᱹᱜ᱾ ᱛᱚᱞᱟ ᱟᱹᱴᱤ ᱫᱤᱯᱤᱞ ᱠᱟᱛᱮ ᱛᱟᱲᱟᱢ ᱟᱹᱰᱤ ᱦᱟᱢᱟᱞ, ᱠᱟᱹᱢᱤ ᱞᱟᱸᱜᱟ ᱡᱤᱨᱟᱹᱜ ᱨᱮᱫᱚ ᱢᱮᱱᱟᱜ ᱠᱩᱸᱭᱰᱤ ᱦᱮᱢᱟᱞ᱾ ᱵᱟᱹᱫᱽ ᱵᱟᱹᱭᱦᱟᱹᱲ ᱪᱮᱦᱮᱞ ᱪᱮᱯᱮᱞ ᱪᱷᱟᱹᱯᱞᱟᱹᱜ ᱱᱟᱱᱦᱟ ᱟᱲᱮ, ᱞᱮᱪᱮ ᱯᱮᱪᱮ ᱞᱮᱵᱷᱲᱟ ᱠᱤᱥᱟᱹᱲ ᱵᱷᱤᱸᱫᱟᱹᱲ ᱮᱱᱟᱭ ᱵᱟᱢᱵᱲᱮ᱾ ᱞᱚᱥᱚᱫ ᱮᱱᱟᱭ ᱛᱷᱚᱨᱚ ᱵᱚᱠᱚ ᱵᱷᱩᱛ ᱞᱮᱠᱟᱭ ᱧᱮᱞᱮᱱ, ᱦᱤᱨᱠᱷᱟᱹ ᱟᱹᱲᱤᱥ ᱨᱟᱹᱜᱤ ᱛᱟᱹᱯᱤᱥ ᱚᱲᱟᱜ ᱥᱮᱡ ᱜᱮᱭ ᱨᱩᱣᱟᱹᱲᱮᱱ, ᱚᱲᱟᱜ ᱥᱮᱡ ᱜᱮᱭ ᱨᱩᱣᱟᱹᱲᱮᱱ᱾ ᱢᱟ ᱮᱱᱠᱷᱟᱱ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱮ ᱢᱟᱱᱚᱛᱟᱱ ᱥᱟᱜᱮᱱ ᱦᱮᱢᱵᱨᱚᱢ ᱵᱟᱹᱵᱩ, ᱟᱹᱰᱤ ᱱᱟᱯᱟᱭ ᱢᱤᱫᱴᱮᱱ ᱮᱠᱫᱚᱢ ᱨᱚᱦᱚᱭ ᱫᱤᱱ ᱨᱮᱱᱟᱜ ᱪᱤᱛᱟᱹᱨ ᱜᱮᱢ ᱡᱷᱟᱞᱠᱟᱣ ᱨᱟᱠᱟᱵ ᱦᱚᱪᱚ ᱟᱠᱟᱫᱟ᱾ ᱟᱹᱰᱤ ᱢᱚᱡᱽ ᱦᱩᱭ ᱟᱠᱟᱱᱟ, ᱟᱹᱰᱤ ᱱᱟᱯᱟᱭ ᱜᱟᱣᱟᱱ᱾ ᱡᱩᱫᱤᱭᱳ ᱚᱱᱚᱬᱦᱮ ᱫᱚ ᱦᱩᱰᱤᱧ ᱢᱟᱪᱷᱟ ᱜᱮᱭᱟ, ᱮᱱᱦᱚᱸ ᱨᱚᱦᱚᱭ ᱫᱤᱱ ᱨᱮᱱᱟᱜ ᱮᱠᱫᱚᱢ ᱥᱟᱹᱨᱤ ᱪᱤᱛᱟᱹᱨ ᱜᱮᱢ ᱡᱷᱟᱞᱠᱟᱣ ᱦᱚᱪᱚ ᱟᱠᱟᱫᱟ᱾ ᱟᱨ ᱨᱚᱦᱚᱭ ᱫᱤᱱ ᱫᱚ ᱡᱟᱦᱟᱸ ᱛᱤᱱᱟᱹᱜ ᱜᱮ ᱛᱟᱯᱟ ᱛᱩᱯᱩ ᱞᱚᱥᱚᱫ ᱨᱮᱢ ᱞᱟᱸᱜᱟᱜ ᱨᱮᱦᱚᱸ, ᱮᱱᱠᱷᱟᱱ ᱩᱱᱠᱩ ᱛᱤᱨᱞᱟᱹ ᱠᱚᱣᱟᱜ ᱥᱮᱨᱮᱧ ᱨᱟᱦᱟ ᱛᱮ ᱚᱱᱟ ᱠᱚ ᱞᱟᱸᱜᱟ ᱜᱮ ᱵᱟᱝ ᱟᱹᱭᱠᱟᱹᱜᱼᱟ᱾ ᱟᱹᱰᱤ ᱱᱟᱯᱟᱭ ᱪᱤᱛᱟᱹᱨᱮᱢ ᱡᱷᱟᱞᱠᱟᱣ ᱟᱠᱟᱫᱟ, ᱟᱹᱰᱤ ᱢᱚᱡᱽ ᱦᱩᱭ ᱟᱠᱟᱱ ᱛᱟᱢᱟ᱾ ᱱᱚᱝᱠᱟ ᱜᱮ ᱪᱟᱨᱪᱟᱣ ᱨᱮ ᱛᱟᱦᱮᱱ ᱢᱮ᱾ ᱫᱟᱨᱟᱭ ᱠᱟᱱ ᱫᱤᱱ ᱨᱮᱦᱚᱸ ᱟᱢᱟᱜ ᱚᱱᱚᱬᱦᱮ ᱠᱚᱭᱚᱜ ᱛᱟᱺᱜᱤ ᱨᱮᱞᱮ ᱛᱟᱦᱮᱱᱟ᱾ ᱱᱮᱣᱛᱟ ᱛᱟᱦᱮᱸᱭᱮᱱᱟ, ᱟᱠᱷᱲᱟ ᱨᱮᱢ ᱥᱚᱦᱚᱨ ᱥᱮᱴᱮᱨᱚᱜ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱡᱟᱦᱟᱸᱭ ᱠᱚ ᱞᱟᱦᱟᱛᱮ ᱵᱟᱠᱚ ᱥᱮᱴᱮᱨ ᱟᱠᱟᱱ ᱛᱟᱵᱚᱱᱟ, ᱩᱱᱠᱩ ᱢᱟᱱᱚᱛᱟᱱ ᱜᱚᱢᱠᱮ ᱠᱚ ᱢᱤᱫ ᱪᱷᱚᱴ ᱤᱧ ᱦᱚᱦᱚ ᱞᱮᱜᱟ ᱟᱠᱚᱣᱟ, ᱡᱩᱫᱤ ᱠᱚ ᱥᱮᱴᱮᱨ ᱟᱠᱟᱱ ᱠᱷᱟᱱ᱾ ᱢᱟᱲᱟᱝ ᱛᱤᱧ ᱦᱚᱦᱚᱣᱟᱭᱟ ᱢᱟᱱᱚᱛᱟᱱ ᱧᱩᱢ ᱩᱨᱩᱢ ᱚᱱᱚᱲᱦᱤᱭᱟᱹ ᱥᱚᱛᱚᱱ ᱠᱩᱢᱟᱨ ᱥᱚᱨᱮᱱ ᱜᱚᱢᱠᱮ, ᱵᱟᱸᱫᱣᱟᱱ᱾ ᱥᱚᱛᱚᱱ ᱵᱟᱹᱵᱩ, ᱡᱩᱫᱤᱢ ᱜᱟᱛᱮ ᱢᱮᱥᱟ ᱫᱟᱲᱮ ᱟᱠᱟᱫ ᱠᱷᱟᱱ, ᱫᱮᱞᱟ ᱟᱠᱷᱲᱟ ᱥᱮᱫ ᱜᱮᱢ ᱵᱚᱞᱚ ᱦᱤᱡᱩᱜᱼᱟ ᱟᱨ ᱟᱢᱟᱜ ᱜᱚᱱᱚᱝᱟᱱ ᱥᱤᱨᱡᱚᱱ ᱚᱱᱚᱬᱦᱮᱢ ᱯᱟᱲᱦᱟᱣ ᱟᱸᱡᱚᱢ ᱟᱞᱮᱭᱟ᱾ ᱢᱟᱱᱚᱛᱟᱱ ᱥᱚᱛᱚᱱ ᱠᱩᱢᱟᱨ ᱥᱚᱨᱮᱱ, ᱢᱩᱪᱟᱹᱫ ᱦᱚᱦᱚ, ᱟᱫᱚ ᱵᱟᱹᱧ ᱦᱚᱦᱚᱭᱟ᱾ ᱡᱩᱫᱤ ᱜᱟᱛᱮ ᱢᱮᱥᱟ ᱢᱮᱱᱟᱢᱟ, ᱟᱠᱷᱲᱟ ᱥᱮᱫ ᱮᱢ ᱵᱚᱞᱚᱱᱟ᱾ ᱵᱟᱹᱱᱩᱜ ᱜᱮᱭᱟ᱾ ᱵᱟᱹᱱᱩᱜ ᱜᱮ ᱵᱟᱹᱱᱩᱜ ᱜᱮᱭᱟ᱾ ᱦᱮᱸ᱾ ᱤᱱᱟᱹ ᱛᱟᱭᱚᱢ ᱦᱚᱦᱚᱭᱟ ᱪᱚᱱᱫᱨᱚ ᱢᱳᱦᱚᱱ ᱢᱟᱱᱰᱤ᱾ ᱢᱟᱱᱚᱛᱟᱱ ᱪᱚᱱᱫᱨᱚ ᱢᱳᱦᱚᱱ ᱢᱟᱱᱰᱤ, ᱞᱟᱞᱜᱚᱲ᱾ ᱜᱚᱢᱠᱮ, ᱡᱩᱫᱤ ᱢᱮᱱᱟᱢᱟ ᱥᱮ ᱥᱮᱞᱮᱫ ᱟᱠᱟᱱᱟ, ᱛᱟᱦᱚᱞᱮ ᱠᱷᱟᱱ ᱫᱮ ᱟᱢᱟᱜ ᱚᱱᱚᱬᱦᱮ ᱵᱟᱦᱟ ᱰᱟᱹᱞᱤᱡ ᱟᱛᱮ ᱟᱠᱷᱲᱟ ᱥᱮᱫ ᱜᱮᱢ ᱵᱚᱞᱚᱱ ᱛᱟᱵᱚᱱᱟ᱾ ᱢᱩᱪᱟᱹᱫ ᱦᱚᱦᱚ᱾ ᱱᱩᱭ ᱦᱚᱸ ᱯᱟᱥᱮᱡ ᱵᱟᱹᱱᱩᱜ ᱟᱠᱟᱫᱮᱭᱟ᱾ ᱵᱟᱹᱱᱩᱜ ᱮᱭᱟ, ᱵᱟᱹᱱᱩᱜ ᱮᱭᱟ᱾ ᱦᱮᱸ, ᱦᱮᱸ᱾ ᱵᱟᱹᱵᱩ ᱥᱩᱨᱡᱚ ᱢᱩᱨᱢᱩ, ᱱᱩᱭ ᱦᱚᱸ ᱞᱟᱞᱜᱚᱲ, ᱡᱷᱟᱲᱜᱨᱟᱢ ᱠᱷᱚᱱᱟᱜ᱾ ᱡᱩᱫᱤ ᱢᱮᱱᱟᱢᱟ ᱥᱮᱞᱮᱫ, ᱛᱚᱠᱷᱚᱡ ᱟᱠᱷᱲᱟ ᱥᱮᱫ ᱜᱮ ᱵᱚᱞᱚ ᱦᱤᱡᱩᱜ ᱢᱮ᱾ ᱱᱩᱭ ᱦᱚᱸ ᱯᱟᱥᱮᱡ ᱵᱟᱹᱱᱩᱜ ᱟᱠᱟᱫᱮ ᱜᱮᱭᱟ᱾ ᱟᱫᱚ ᱠᱷᱟᱱ ᱛᱮᱦᱮᱧ ᱞᱮᱠᱟ ᱫᱚ ᱚᱱᱚᱬᱦᱮ ᱟᱠᱷᱲᱟ ᱫᱚᱵᱚᱱ, ᱚᱱᱚᱬᱦᱤᱭᱟᱹ ᱠᱚᱫᱚ ᱠᱚ ᱢᱩᱪᱟᱹᱫ ᱮᱱ ᱛᱟᱵᱚᱱᱟ᱾ ᱱᱤᱛᱚᱜ ᱫᱚ ᱢᱩᱪᱟᱹᱫ ᱥᱮᱨᱮᱧ ᱵᱚᱱ ᱟᱸᱡᱚᱢᱟ᱾ ᱢᱩᱪᱟᱹᱫ ᱥᱮᱨᱮᱧ ᱟᱬᱛᱤ ᱞᱟᱹᱜᱤᱫ ᱤᱧ ᱫᱩ ᱫᱮᱞᱟᱭᱟ ᱟᱵᱚᱨᱮᱱ ᱜᱮ ᱢᱟᱹᱭ ᱵᱤᱴᱤ ᱥᱩᱨᱩᱡᱽᱢᱚᱱᱤ ᱢᱩᱨᱢᱩ᱾ ᱡᱩᱫᱤ ᱥᱮᱴᱮᱨ ᱟᱠᱟᱱᱟ ᱢᱟᱹᱭ, ᱡᱮ ᱟᱠᱷᱲᱟ ᱥᱮᱫ ᱜᱮ ᱟᱢ ᱦᱚᱸ ᱥᱮᱴᱮᱨᱚᱜ ᱛᱟᱵᱚᱱ ᱢᱮ ᱟᱨ ᱟᱢᱟᱜ ᱥᱤᱵᱤᱞ ᱥᱚᱲᱚᱢ ᱞᱤᱴᱷᱩᱨ ᱨᱟᱦᱟᱛᱮ ᱢᱩᱪᱟᱹᱫ ᱥᱮᱨᱮᱧ ᱮᱢ ᱟᱹᱲᱛᱤ ᱟᱵᱚᱱᱟ᱾ ᱡᱚᱦᱟᱨ ᱜᱮ᱾ ᱥᱟᱶᱛᱮ, ᱛᱟᱲᱟᱢ ᱟᱵᱚᱱ ᱥᱟᱶᱛᱮ, ᱛᱟᱺᱜᱤ ᱜᱮᱭᱟ ᱫᱷᱟᱹᱨᱛᱤ, ᱛᱟᱲᱟᱢ ᱟᱵᱚᱱ ᱥᱟᱶᱛᱮ, ᱢᱟᱲᱟᱝ ᱟᱵᱚᱱ ᱫᱮᱞᱟᱥᱮ ᱢᱚᱱᱮ ᱢᱩᱨᱩᱠ ᱠᱟᱛᱮ, ᱛᱟᱭᱚᱢ ᱫᱟᱨᱟᱢ ᱦᱚᱨ ᱵᱚᱱ ᱥᱩᱥᱟᱹᱨ ᱛᱟᱵᱚᱱ᱾ ᱢᱟᱲᱟᱝ ᱟᱵᱚᱱ ᱫᱮᱞᱟᱥᱮ ᱢᱚᱱᱮ ᱢᱩᱨᱩᱠ ᱠᱟᱛᱮ, ᱛᱟᱭᱚᱢ ᱫᱟᱨᱟᱢ ᱦᱚᱨ ᱵᱚᱱ ᱥᱩᱥᱟᱹᱨ ᱛᱟᱵᱚᱱ᱾ ᱵᱚᱭᱦᱟ ᱢᱤᱥᱤ ᱫᱮᱥᱮ ᱫᱤᱥᱟᱹᱭ ᱢᱟᱵᱚᱱ ᱢᱟᱥᱮ, ᱵᱚᱭᱦᱟ ᱢᱤᱥᱤ ᱫᱮᱥᱮ ᱫᱤᱥᱟᱹᱭ ᱢᱟᱵᱚᱱ ᱢᱟᱥᱮ, ᱚᱞᱚᱜ ᱫᱮᱵᱚᱱ ᱪᱮᱫᱟ ᱯᱩᱛᱷᱤ ᱫᱮᱵᱚᱱ ᱞᱟᱜᱟ, ᱟᱹᱫᱤᱢ ᱡᱟᱹᱛᱤ ᱫᱷᱚᱨᱚᱢ ᱫᱮᱵᱚᱱ ᱢᱟᱨᱥᱟᱞ᱾ ᱚᱞᱚᱜ ᱫᱮᱵᱚᱱ ᱪᱮᱫᱟ ᱯᱩᱛᱷᱤ ᱫᱮᱵᱚᱱ ᱞᱟᱜᱟ, ᱟᱹᱫᱤᱢ ᱡᱟᱹᱛᱤ ᱫᱷᱚᱨᱚᱢ ᱫᱮᱵᱚᱱ ᱢᱟᱨᱥᱟᱞ᱾ ᱚᱞᱚᱜ ᱫᱮᱵᱚᱱ ᱪᱮᱫᱟ ᱯᱩᱛᱷᱤ ᱫᱮᱵᱚᱱ ᱞᱟᱜᱟ, ᱟᱹᱫᱤᱢ ᱡᱟᱹᱛᱤ ᱫᱷᱚᱨᱚᱢ ᱫᱮᱵᱚᱱ ᱢᱟᱨᱥᱟᱞ᱾ ᱚᱞᱚᱜ ᱫᱮᱵᱚᱱ ᱪᱮᱫᱟ ᱯᱩᱛᱷᱤ ᱫᱮᱵᱚᱱ ᱞᱟᱜᱟ, ᱟᱹᱫᱤᱢ ᱡᱟᱹᱛᱤ ᱫᱷᱚᱨᱚᱢ ᱫᱮᱵᱚᱱ ᱢᱟᱨᱥᱟᱞ᱾ ᱡᱚᱦᱟᱨ ᱜᱮ᱾ ᱵᱤᱴᱤ ᱥᱚᱨᱳᱡᱽᱢᱚণᱤ ᱢᱩᱨᱢᱩ, ᱟᱹᱰᱤ ᱟᱹᱰᱤ ᱥᱟᱨᱦᱟᱣ᱾ ᱥᱚᱱᱚᱛ ᱫᱩᱞᱟᱹᱲ ᱛᱷᱩᱢᱤᱧ ᱪᱟᱞᱟᱭ ᱠᱟᱱᱟ᱾ ᱟᱹᱰᱤ ᱱᱟᱯᱟᱭ ᱢᱤᱫ ᱢᱚᱡᱽ ᱜᱮ ᱥᱮᱨᱮᱧ ᱟᱸᱡᱚᱢᱟᱫ ᱵᱚᱱᱟ, ᱞᱤᱴᱩᱨ ᱨᱟᱦᱟᱛᱮ ᱟᱹᱰᱤ ᱱᱟᱯᱟᱭ ᱨᱟᱦᱟᱛᱮ ᱟᱹᱰᱤ ᱱᱟᱯᱟᱭ ᱥᱮᱨᱮᱧ ᱦᱩᱭ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱢᱩᱪᱟᱹᱫ ᱨᱮ ᱮᱠᱫᱚᱢ ᱟᱠᱷᱲᱟ ᱟᱞᱚ ᱢᱩᱪᱟᱹᱫᱚᱜ ᱢᱟ, ᱱᱚᱝᱠᱟ ᱜᱮ ᱢᱚᱱᱮ ᱦᱩᱭ ᱜᱚᱫᱚᱜ ᱠᱟᱱ ᱛᱟᱦᱮᱸ ᱠᱟᱱᱟ᱾ ᱟᱨ ᱛᱷᱚᱲᱟᱭ ᱥᱮᱨᱮᱧ ᱞᱮᱠᱷᱟᱱ ᱵᱷᱟᱹᱜᱤ ᱠᱚᱜᱼᱟ ᱦᱩᱱᱟᱹᱝ᱾ ᱟᱹᱰᱤ ᱢᱚᱡᱽ ᱦᱩᱭ ᱠᱟᱱᱟ, ᱱᱟᱯᱟᱭ ᱪᱟᱨᱪᱟᱣ ᱨᱮ ᱛᱟᱦᱮᱱ ᱛᱟᱵᱚᱱ ᱢᱮ᱾ ᱱᱚᱜᱼᱚᱭ ᱛᱚ ᱟᱹᱰᱤ ᱱᱟᱯᱟᱭ ᱩᱱᱱᱚᱛᱤ ᱦᱩᱭ ᱟᱠᱟᱱ ᱛᱟᱢᱟ ᱟᱢᱟᱜ ᱧᱮᱞ ᱧᱮᱞ ᱛᱮᱜᱮ, ᱯᱟᱹᱦᱤᱞ ᱠᱷᱚᱱ ᱫᱚ ᱟᱹᱰᱤ ᱱᱟᱯᱟᱭ ᱢᱚᱡᱽ ᱦᱩᱭ ᱟᱠᱟᱱᱟ᱾ ᱟᱨ ᱫᱟᱨᱟᱭ ᱠᱟᱱ ᱫᱤᱱ ᱨᱮᱦᱚᱸ ᱱᱚᱝᱠᱟ ᱜᱮ ᱟᱠᱷᱲᱟ ᱨᱮᱢ ᱥᱮᱴᱮᱨᱚᱜ ᱛᱟᱵᱚᱱᱟ᱾ ᱟᱫᱚ ᱛᱮᱦᱮᱧᱟᱜ ᱟᱠᱷᱲᱟ ᱫᱚ ᱢᱩᱪᱟᱹᱫ ᱵᱚᱱ ᱥᱮᱴᱮᱨ ᱮᱱᱟ, ᱢᱩᱪᱟᱹᱫ ᱟᱠᱟᱱᱟ᱾ ᱟᱨ ᱱᱤᱛᱚᱜ ᱫᱚ ᱟᱵᱚᱣᱟᱜ ᱥᱮᱨᱣᱟ ᱥᱮ ᱨᱮᱭᱟᱡᱽ ᱞᱮᱠᱟᱛᱮ ᱢᱩᱪᱟᱹᱫ ᱥᱟᱨᱦᱟᱣᱱᱟ ᱪᱟᱞ ᱥᱮ ᱢᱩᱪᱟᱹᱫ ᱠᱟᱛᱷᱟ ᱞᱟᱹᱭ ᱞᱟᱹᱜᱤᱫ ᱤᱧ ᱫᱩᱫᱮᱞᱟ ᱦᱟᱭᱟ ᱱᱚᱣᱟ ᱟᱠᱷᱲᱟ ᱨᱮᱱ ᱜᱮ ᱨᱟᱹᱥᱤᱭᱟᱹ ᱢᱟᱱᱚᱛᱤᱭᱟᱹ ᱪᱤᱱᱢᱚᱭᱤ ᱢᱟᱨᱟᱱᱰᱤ ᱢᱩᱪᱟᱹᱫ ᱠᱟᱛᱷᱟ ᱪᱟᱞ ᱞᱟᱹᱜᱤᱫ ᱥᱮ ᱢᱩᱪᱟᱹᱫ ᱠᱟᱛᱷᱟ ᱨᱚᱲ ᱞᱟᱹᱜᱤᱫ ᱤᱧ ᱫᱩᱫᱮᱞᱟ ᱦᱟᱭ ᱠᱟᱱᱟ᱾ ᱫᱮ ᱮᱱᱠᱷᱟᱱ ᱢᱟᱱᱚᱛᱤᱭᱟᱹ ᱪᱤᱱᱢᱚᱭ ᱢᱟᱨᱟᱱᱰᱤ, ᱛᱮᱦᱮᱧᱟᱜ ᱟᱠᱷᱲᱟ ᱵᱟᱨᱮᱛᱮ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱞᱟᱹᱜᱤᱫ ᱤᱧ ᱫᱩᱫᱮᱞᱟ ᱟᱢ ᱠᱟᱱᱟ᱾ ᱥᱟᱱᱟᱢ ᱠᱚ ᱡᱚᱦᱟᱨ, ᱥᱟᱨᱦᱟᱣ ᱜᱮ ᱫᱟ᱾ ᱛᱮᱦᱮᱧ 25 ᱟᱱᱟᱜ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱛᱤᱱᱟᱹᱜ ᱜᱮ ᱫᱩ ᱫᱮᱞᱟ ᱠᱟᱛᱮ ᱵᱚᱱ ᱦᱮᱡ ᱟᱠᱟᱱ, ᱟᱵᱚ ᱛᱮᱵᱚᱱ ᱥᱮᱞᱮᱫ ᱟᱠᱟᱱ, ᱟᱨ ᱱᱚᱜᱼᱚᱭ ᱡᱮ ᱚᱠᱛᱚ ᱚᱰᱚᱠ ᱠᱟᱛᱮ ᱱᱚᱣᱟ ᱟᱠᱷᱲᱟ ᱵᱚᱱ ᱥᱟᱹᱠᱷᱤ ᱥᱚᱵᱷᱟ ᱟᱠᱟᱫ ᱟᱸᱡᱚᱢᱤᱭᱟᱹ, ᱟᱛᱮᱱᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱠᱚ ᱡᱚᱛᱚ ᱤᱧ ᱯᱟᱦᱴᱟ ᱠᱷᱚᱱ ᱟᱹᱰᱤ ᱟᱹᱰᱤ ᱥᱟᱹᱜᱩᱱ ᱫᱟᱨᱟᱢ ᱥᱟᱶᱛᱮ ᱟᱹᱰᱤ ᱟᱹᱰᱤ ᱥᱟᱨᱦᱟᱣ ᱤᱧ ᱪᱟᱞ ᱟᱵᱚᱱ ᱠᱟᱱᱟ ᱟᱨ ᱞᱟᱥᱟᱬᱦᱮᱫ ᱡᱚᱦᱟᱨ ᱤᱧ ᱪᱟᱞ ᱟᱵᱚᱱ ᱠᱟᱱᱟ᱾ ᱪᱮᱫᱟᱜ ᱥᱮ ᱱᱚᱣᱟ ᱟᱠᱷᱲᱟ ᱫᱚ ᱟᱯᱮ ᱵᱮᱜᱚᱨ ᱛᱤᱥ ᱦᱚᱸ ᱵᱟᱝ ᱢᱟᱨᱥᱟᱞᱚᱜᱼᱟ, ᱛᱤᱥ ᱦᱚᱸ ᱵᱟᱝ ᱟᱜᱟᱢ ᱰᱟᱦᱟᱨ ᱛᱮ ᱛᱤᱥ ᱦᱚᱸ ᱵᱟᱝ ᱛᱟᱲᱟᱢ ᱫᱟᱲᱮᱭᱟᱜᱼᱟ᱾ ᱟᱨ ᱡᱟᱦᱟᱸ ᱛᱤᱱᱟᱹᱜ ᱜᱮ ᱱᱚᱰᱮ ᱫᱟᱣ ᱵᱚᱱ ᱧᱟᱢ ᱞᱮᱫ ᱥᱮᱨᱮᱧ ᱵᱟᱠᱷᱨᱟ ᱟᱨ ᱨᱚᱲ ᱵᱟᱠᱷᱨᱟ, ᱥᱟᱱᱟᱢ ᱠᱚᱜᱮ ᱩᱱᱟᱹᱜ ᱱᱟᱯᱟᱭ ᱛᱮ ᱟᱵᱚᱣᱟᱜ ᱟᱠᱷᱲᱟ ᱠᱚ ᱪᱟᱹᱞᱩ ᱤᱫᱤ ᱠᱟᱜᱼᱟ᱾ ᱟᱫᱚ ᱚᱱᱟ ᱠᱷᱟᱹᱛᱤᱨ ᱩᱱᱠᱩ ᱦᱚᱸ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚᱫᱚ ᱦᱩᱰᱤᱧ ᱞᱮᱠᱟ ᱫᱩᱞᱟᱹᱲ ᱛᱷᱩᱢ᱾ ᱱᱚᱰᱮ ᱮᱛᱚᱦᱚᱵ ᱨᱮᱜᱮ ᱵᱚᱱ ᱟᱸᱡᱚᱢ ᱠᱮᱜᱼᱟ ᱫᱤᱡᱚᱯᱚᱫᱚ ᱦᱟᱸᱥᱫᱟ ᱜᱚᱢᱠᱮ, ᱡᱟᱦᱟᱸᱭ ᱠᱤ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱᱤᱡ ᱥᱩᱛᱨᱮᱛ ᱠᱟᱱᱟᱭ᱾ ᱟᱫᱚ ᱩᱱᱤ ᱫᱩ ᱫᱮᱞᱟ ᱦᱟᱫ ᱵᱚᱱᱟᱭ᱾ ᱟᱨ ᱫᱤᱱᱟᱹᱢ ᱜᱮ ᱱᱚᱝᱠᱟ ᱜᱮ ᱩᱱᱤ ᱦᱚᱸ ᱫᱩ ᱫᱮᱞᱟ ᱟᱠᱟ ᱜᱮ ᱢᱮᱱᱟᱭᱟ᱾ ᱟᱨ ᱱᱚᱣᱟ ᱡᱟᱦᱟᱸ ᱟᱵᱚᱣᱟᱜ ᱥᱳᱥᱟᱞ ᱢᱤᱰᱤᱭᱟ ᱛᱮ ᱡᱟᱦᱟᱸ ᱵᱟᱨ ᱦᱚᱲ ᱠᱤᱱ ᱟᱨᱦᱚᱸ ᱥᱳᱥᱟᱞ ᱢᱤᱰᱤᱭᱟ ᱛᱟᱞᱟ ᱛᱮᱠᱤᱱ ᱟᱲᱟᱜᱮᱫ ᱛᱟᱵᱚᱱᱟ, ᱩᱱᱠᱤᱱ ᱦᱚᱸ ᱟᱹᱰᱤ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱟᱵᱚ ᱯᱩᱭᱞᱩ ᱠᱷᱚᱱ ᱵᱚᱱ ᱧᱮᱞ ᱠᱮᱜᱼᱟ, ᱮᱛᱚᱦᱚᱵ ᱠᱷᱚᱱ ᱢᱩᱪᱟᱹᱫ ᱫᱷᱟᱹᱵᱤᱡ, ᱵᱚᱭᱫᱚᱱᱟᱛᱷ ᱦᱟᱸᱥᱫᱟ, ᱥᱤᱨᱤᱡᱟᱞᱟ, ᱡᱟᱦᱟᱸᱭ ᱠᱤ ᱩᱱᱟᱹᱜ ᱱᱟᱯᱟᱭ, ᱥᱩᱜᱩᱲ ᱥᱟᱺᱦᱤᱡ, ᱛᱤᱱᱟᱹᱜ ᱪᱮᱦᱨᱟ ᱛᱮ, ᱱᱟᱯᱟᱭ ᱟᱲᱟᱝ ᱛᱟᱞᱟᱛᱮ ᱦᱚᱦᱚᱣᱟᱫ ᱵᱚᱱᱟᱭ, ᱫᱩ ᱫᱮᱞᱟ ᱟᱫ ᱵᱚᱱᱟᱭ, ᱟᱨ ᱟᱠᱷᱲᱟᱭ ᱪᱟᱹᱞᱩ ᱯᱩᱨᱟᱹᱣ ᱠᱮᱜᱼᱟ᱾ ᱚᱱᱟ ᱠᱷᱟᱹᱛᱤᱨ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱩᱱᱤ ᱫᱚ ᱛᱤᱥ ᱦᱚᱸ ᱵᱟᱭ ᱦᱤᱲᱤᱧᱮᱭᱟ᱾ ᱟᱨ ᱟᱡᱟᱜ ᱡᱟᱦᱟᱸ ᱮᱱᱮᱢ ᱱᱚᱰᱮ ᱫᱤᱱᱟᱹᱢ ᱜᱮ ᱛᱟᱦᱮᱱ ᱠᱟᱱᱟ ᱢᱮᱱᱛᱮ, ᱩᱱᱤ ᱦᱚᱸ ᱫᱤᱱᱟᱹᱢ ᱜᱮ ᱱᱚᱰᱮ ᱟᱨᱦᱚᱸ ᱵᱚᱱ ᱦᱚᱦᱚᱣᱟᱭᱟ᱾ ᱟᱨ ᱟᱡᱟᱜ ᱡᱟᱦᱟᱸ ᱚᱠᱛᱚ ᱱᱚᱰᱮ ᱮᱢ ᱫᱟᱲᱮᱭᱟᱜ ᱢᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱫᱤᱱᱟᱹᱢ ᱜᱮ ᱱᱚᱰᱮ ᱥᱮᱴᱮᱨ ᱨᱮ ᱛᱟᱦᱮᱱ ᱵᱤᱱ ᱫᱟ᱾ ᱚᱱᱠᱟᱜᱮ ᱮᱛᱚᱦᱚᱵ ᱠᱟᱛᱷᱟ ᱡᱟᱦᱟᱸ ᱟᱵᱚ ᱯᱟᱨᱥᱮᱛ ᱜᱚᱢᱠᱮ ᱴᱷᱮᱱ ᱵᱚᱱ ᱟᱸᱡᱚᱢ ᱠᱮᱜᱼᱟ, ᱥᱟᱹᱨᱤ ᱫᱷᱚᱨᱚᱢ ᱦᱟᱸᱥᱫᱟ, ᱥᱟᱹᱨᱤᱜᱮ ᱛᱤᱱᱟᱹᱜ ᱞᱮᱠᱟᱱ ᱫᱩᱠ ᱵᱤᱯᱚᱫ, ᱨᱩᱣᱟᱹ ᱨᱟᱵᱟᱝ ᱠᱚ ᱮᱨᱮᱲ ᱠᱟᱛᱮ ᱱᱚᱜᱼᱚᱭ ᱡᱮ ᱟᱵᱚ ᱥᱟᱞᱟᱜ ᱜᱟᱛᱮ ᱢᱮᱥᱟ ᱟᱨ ᱟᱵᱚ ᱠᱚ ᱱᱟᱯᱟᱭ ᱱᱟᱯᱟᱭ ᱫᱤᱥ ᱦᱩᱫᱤᱥ ᱮᱢ, ᱱᱩᱭ ᱜᱮ ᱫᱟᱲᱮᱭᱟᱜᱼᱟᱭ᱾ ᱟᱨ ᱟᱡᱟᱜ ᱦᱚᱲᱢᱚ ᱦᱚᱸ ᱱᱚᱝᱠᱟ ᱜᱮ ᱱᱤᱨᱟᱹᱭ ᱱᱤᱯᱷᱚᱴ ᱫᱤᱱᱟᱹᱢ ᱜᱮ ᱛᱟᱦᱮᱱ ᱢᱟ ᱟᱨ ᱟᱵᱚ ᱠᱚ ᱛᱟᱞᱟᱨᱮ ᱡᱟᱦᱟᱸ ᱛᱤᱱᱟᱹᱜ ᱜᱮ ᱱᱟᱯᱟᱭ ᱱᱟᱯᱟᱭ ᱠᱟᱛᱷᱟ ᱠᱚᱭ ᱤᱛᱟᱹ ᱞᱮᱠᱟᱭ ᱮᱨ ᱟᱵᱚᱱ ᱢᱟ ᱢᱮᱱᱛᱮ ᱪᱟᱸᱫᱚ ᱵᱚᱸᱜᱟ ᱴᱷᱮᱱ ᱦᱚᱸ ᱟᱡᱟᱜ ᱱᱤᱨᱟᱹᱭ ᱞᱟᱹᱜᱤᱫ ᱤᱧ ᱜᱚᱰ ᱡᱚᱦᱟᱨᱚᱜ ᱠᱟᱱᱟ᱾ ᱟᱨ ᱱᱚᱝᱠᱟ ᱜᱮ ᱟᱨᱦᱚᱸ ᱫᱤᱱᱟᱹᱢ ᱜᱮ ᱟᱵᱚᱣᱟᱜ ᱡᱟᱦᱟᱸ ᱚᱱᱚᱬᱦᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱛᱟᱦᱮᱸ ᱠᱟᱛᱮ ᱟᱵᱚ ᱠᱚ ᱱᱟᱣᱟ ᱞᱮᱠᱟᱭ ᱩᱫᱽᱜᱟᱹᱣ ᱵᱚᱱ ᱢᱟ ᱢᱮᱱᱛᱮ ᱩᱱᱤ ᱴᱷᱮᱱ ᱦᱚᱸ ᱱᱮᱦᱚᱨ ᱛᱟᱦᱮᱱ ᱠᱟᱱᱟ᱾ ᱢᱟ ᱫᱟ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱚᱱᱠᱟᱜᱮ ᱮᱛᱚᱦᱚᱵ ᱨᱮᱜᱮ ᱡᱟᱦᱟᱸ ᱟᱠᱷᱲᱟ ᱩᱰᱷᱟᱹᱣ ᱥᱮᱨᱮᱧ ᱵᱚᱱ ᱟᱸᱡᱚᱢ ᱠᱮᱜᱼᱟ, ᱢᱟᱹᱱᱤᱡ ᱥᱟᱢᱚᱞᱟ ᱦᱮᱢᱵᱨᱚᱢ ᱛᱤᱠᱤᱱ ᱴᱷᱮᱱ ᱠᱷᱚᱱ, ᱥᱤᱨᱡᱚᱱᱤᱭᱟᱹ ᱜᱚᱲᱦᱚᱱ ᱠᱩᱲᱤ ᱜᱤᱫᱟᱹᱨ ᱡᱚᱱᱚᱢ, ᱛᱤᱱᱟᱹᱜ ᱪᱮᱦᱨᱟ ᱱᱟᱯᱟᱭ ᱟᱲᱟᱝ ᱛᱮ, ᱱᱟᱯᱟᱭ ᱨᱟᱦᱟ ᱛᱮ ᱱᱚᱰᱮ ᱠᱤᱱ ᱞᱟᱹᱭᱟᱫ ᱵᱚᱱᱟ᱾ ᱟᱹᱰᱤ ᱱᱟᱯᱟᱭ, ᱟᱹᱰᱤ ᱪᱮᱦᱨᱟ ᱜᱟᱵᱟᱱ ᱟᱨ ᱱᱤᱡᱮ ᱜᱟᱵᱟᱱ ᱠᱟᱛᱮ ᱱᱚᱰᱮ ᱡᱮ ᱱᱚᱜᱼᱚᱭ ᱢᱤᱫ ᱮᱦᱚᱵ ᱛᱚᱨᱟ ᱠᱷᱚᱱ ᱞᱟᱹᱭ ᱥᱚᱫᱚᱨ ᱟᱨ ᱱᱟᱯᱟᱭ ᱞᱤᱴᱷᱩᱨ ᱟᱲᱟᱝ ᱛᱮ ᱡᱚᱛᱚ ᱠᱚᱣᱟᱜ ᱢᱚᱱᱮ ᱡᱤᱣᱤ ᱱᱚᱰᱮ ᱠᱤᱨᱤᱧ ᱤᱫᱤ ᱞᱮᱠᱟᱱᱟᱜ ᱢᱤᱫᱴᱟᱝ ᱮᱛᱚᱦᱚᱵ ᱥᱮᱨᱮᱧ ᱛᱟᱦᱮᱸ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱚᱱᱠᱟᱜᱮ ᱥᱟᱨᱚᱫᱟ ᱢᱩᱨᱢᱩ ᱡᱟᱦᱟᱸ ᱚᱱᱚᱬᱦᱮ ᱛᱟᱦᱮᱸ ᱠᱟᱱᱟ, ᱤᱧ ᱫᱩᱧ ᱛᱟᱭᱚᱢ ᱟᱠᱟᱱᱟ᱾ ᱡᱚᱛᱚ ᱦᱚᱲ ᱜᱮ ᱯᱟᱞᱮ ᱚᱱᱠᱟ ᱜᱮᱵᱚᱱ ᱵᱩᱡᱷᱟᱹᱣ ᱜᱚᱫᱟ᱾ ᱡᱩᱜᱽ ᱨᱮᱱᱟᱜ ᱠᱟᱛᱷᱟ ᱱᱚᱰᱮ ᱠᱷᱚᱫᱟ ᱢᱮᱱᱟᱜᱼᱟ᱾ ᱟᱡᱟᱜ ᱡᱩᱜᱽ ᱥᱟᱶᱛᱮ ᱱᱟᱦᱟᱜ ᱡᱩᱜᱽ ᱨᱮᱱᱟᱜ ᱚᱱᱟ ᱡᱟᱦᱟᱸ ᱯᱟᱹᱣᱲᱤ ᱜᱤᱰᱤ ᱟᱨ ᱚᱞ ᱯᱟᱲᱦᱟᱣ ᱛᱮ ᱜᱮᱭᱟᱱ ᱥᱮᱭᱟᱱ ᱛᱮ ᱪᱮᱫ ᱞᱮᱠᱟ ᱨᱟᱠᱟᱵ ᱨᱮᱱᱟᱜ ᱠᱟᱛᱷᱟ, ᱚᱢᱵᱟ ᱤᱠᱲᱩᱢ ᱟᱛᱮ ᱤᱱᱴᱟᱨᱱᱮᱴ ᱡᱩᱜᱽ ᱨᱮᱱᱟᱜ ᱠᱟᱛᱷᱟ ᱱᱚᱰᱮ ᱜᱟᱞᱟᱝ ᱜᱟᱵᱟᱱ ᱟᱠᱟᱱᱟ᱾ ᱟᱨ ᱩᱱᱟᱹᱜ ᱪᱮᱦᱨᱟ ᱱᱟᱯᱟᱭ ᱫᱟᱹᱭ ᱮ ᱞᱟᱹᱭ ᱥᱚᱫᱚᱨᱟᱫ ᱵᱚᱱᱟ᱾ ᱟᱨ ᱚᱱᱟ ᱠᱷᱟᱹᱛᱤᱨ ᱫᱟᱹᱭ, ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱟᱨ ᱫᱤᱱᱟᱹᱢ ᱜᱮ ᱱᱚᱰᱮ ᱱᱚᱣᱟ ᱟᱠᱷᱲᱟ ᱨᱮ ᱛᱟᱦᱮᱱᱟ ᱢᱮᱱᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱫᱩ ᱫᱮᱞᱟ ᱟᱠᱟᱞᱮ ᱛᱟᱦᱮᱱ ᱠᱟᱱᱟ᱾ ᱚᱱᱠᱟᱜᱮ ᱴᱤᱠᱟᱹᱨᱟᱢ ᱴᱩᱰᱩ ᱟᱜ ᱡᱟᱦᱟᱸ ᱚᱱᱚᱬᱦᱮ ᱛᱟᱦᱮᱸ ᱠᱟᱱᱟ ᱵᱟᱦᱟ, ᱥᱟᱹᱨᱤ ᱜᱮᱛᱚ ᱥᱤᱨᱡᱚᱱᱤᱭᱟᱹ ᱥᱚᱨᱮᱥ ᱥᱟᱨᱦᱟᱣ ᱜᱮ ᱦᱩᱭᱩᱜ ᱠᱟᱱᱟ ᱵᱟᱦᱟ᱾ ᱟᱨᱦᱚᱸ ᱚᱱᱟ ᱵᱟᱦᱟ ᱪᱮᱛᱟᱱ ᱨᱮ ᱱᱟᱯᱟᱭ ᱜᱟᱵᱟᱱ ᱟᱨ ᱜᱟᱵᱟᱱ ᱠᱟᱛᱮ ᱱᱚᱜᱼᱚᱭ ᱡᱮ ᱞᱟᱹᱭ ᱥᱚᱫᱚᱨᱟᱫ ᱵᱚᱱᱟᱭ ᱫᱚᱥᱟᱨ ᱪᱚᱨᱚᱠ, ᱱᱚᱣᱟ ᱢᱟᱱᱮ ᱱᱚᱣᱟ ᱫᱷᱟᱹᱨᱛᱤ ᱨᱮᱱᱟᱜ ᱫᱚᱥᱟᱨ ᱪᱚᱨᱚᱠ ᱱᱚᱰᱮ ᱠᱷᱚᱫᱟ ᱠᱟᱛᱮ ᱟᱸᱡᱚᱢᱟᱫ ᱵᱚᱱᱟᱭ᱾ ᱟᱨ ᱩᱱᱟᱹᱜ ᱱᱟᱯᱟᱭ ᱠᱷᱚᱫᱟ ᱠᱟᱛᱮ ᱱᱚᱜᱼᱚᱭ ᱜᱟᱞᱟᱝ ᱜᱟᱵᱟᱱ ᱟᱠᱟᱱ ᱫᱚ, ᱚᱱᱟ ᱠᱷᱟᱹᱛᱤᱨ ᱨᱮᱦᱚᱸ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱩ ᱫᱮᱞᱟ ᱟᱠᱟᱭ ᱛᱟᱦᱮᱱᱟ᱾ ᱟᱨ ᱢᱟᱱᱚᱛ ᱡᱚᱦᱟᱨ᱾ ᱢᱟ ᱮᱱᱠᱷᱟᱱ ᱱᱟᱯᱟᱭ ᱨᱮᱜᱮ ᱵᱚᱱ ᱛᱟᱦᱮᱱᱟ᱾ ᱱᱚᱝᱠᱟ ᱜᱮ ᱱᱟᱯᱟᱭ ᱱᱟᱯᱟᱭ ᱚᱱᱚᱬᱦᱮ ᱠᱚᱵᱚᱱ ᱟᱨᱦᱚᱸ ᱵᱚᱱ ᱠᱷᱚᱫᱟᱭᱟ᱾ ᱠᱷᱮᱞᱟᱨᱟᱢ ᱢᱩᱨᱢᱩ ᱠᱩᱠᱞᱤ ᱚᱱᱚᱬᱦᱮ ᱛᱟᱞᱟᱛᱮ ᱡᱟᱦᱟᱸ ᱞᱮᱠᱟ ᱟᱹᱰᱤ ᱞᱮᱠᱟᱱᱟᱜ ᱠᱩᱠᱞᱤ, ᱟᱫᱚ ᱚᱱᱟ ᱠᱩᱠᱞᱤ ᱨᱮᱱᱟᱜ ᱞᱟᱹᱱᱟᱹᱭ ᱫᱚ ᱦᱚᱭᱛᱚ ᱟᱹᱣᱨᱤ ᱧᱟᱢᱟᱭ᱾ ᱟᱫᱚ ᱚᱱᱟ ᱠᱩᱠᱞᱤ ᱨᱮᱱᱟᱜ ᱞᱟᱹᱱᱟᱹᱭ ᱡᱟᱛᱮ ᱞᱚᱜᱚᱱ ᱫᱷᱟᱨᱟᱭ ᱧᱟᱢ ᱢᱟ ᱢᱮᱱᱛᱮ, ᱚᱱᱟ ᱚᱱᱚᱬᱦᱮ ᱛᱟᱞᱟ ᱛᱮᱜᱮ ᱱᱟᱦᱟᱜ ᱮ ᱧᱟᱢᱟ᱾ ᱚᱱᱟ ᱨᱮᱱᱟᱜ ᱟᱸᱥ ᱦᱚᱸ ᱢᱮᱱᱟᱜ ᱜᱮᱭᱟ᱾ ᱵᱩᱞᱩᱝ ᱪᱮᱫᱟᱜ ᱠᱷᱟᱨᱟᱦᱟ, ᱪᱤᱱᱤ ᱪᱮᱫᱟᱜ ᱦᱮᱲᱮᱢᱟ, ᱨᱚᱲ ᱪᱮᱫᱟᱜ ᱠᱟᱥᱟᱦᱟ ᱟᱨ ᱞᱟᱸᱫᱟ ᱪᱮᱫᱟᱜ ᱥᱤᱵᱤᱞᱟ, ᱚᱱᱠᱟᱱᱟᱜ ᱛᱤᱱᱟᱹᱜ ᱪᱮᱦᱨᱟ ᱢᱤᱫᱴᱟᱝ ᱜᱟᱵᱟᱱ ᱮ ᱞᱟᱹᱭ ᱟᱸᱡᱚᱢᱟᱫ ᱵᱚᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱠᱷᱮᱞᱟᱨᱟᱢ ᱢᱩᱨᱢᱩ ᱜᱚᱢᱠᱮ ᱩᱭᱦᱟᱹᱨ ᱵᱤᱱᱟᱭ ᱟᱨ ᱱᱚᱝᱠᱟ ᱜᱮ ᱱᱚᱰᱮ ᱥᱮᱞᱮᱫ ᱮᱢ ᱛᱟᱦᱮᱱᱟ ᱢᱮᱱᱛᱮ ᱟᱞᱮᱭᱟᱜ ᱟᱸᱥ ᱟᱨᱫᱟᱥ ᱛᱟᱦᱮᱱᱟ᱾ ᱚᱱᱠᱟ ᱜᱮ ᱴᱷᱮᱱᱴᱟ ᱢᱩᱨᱢᱩ ᱟᱹᱭᱩᱨᱤ ᱚᱱᱚᱬᱦᱮ ᱛᱟᱞᱟᱛᱮ ᱟᱹᱫᱤᱢ ᱡᱟᱹᱛᱤᱭᱟᱜ ᱩᱯᱨᱩᱢ ᱱᱚᱣᱟ ᱚᱱᱚᱬᱦᱮ ᱛᱟᱞᱟᱛᱮ ᱞᱟᱹᱭ ᱟᱸᱡᱚᱢᱟᱫ ᱵᱚᱱᱟᱭ᱾ ᱪᱤᱨᱜᱟᱹᱞ ᱞᱮᱠᱟᱱᱟᱜ ᱚᱱᱚᱬᱦᱮ ᱦᱩᱭ ᱠᱟᱱᱟ, ᱪᱮᱸᱜᱷᱟᱣ ᱞᱮᱠᱟᱱᱟᱜ ᱚᱱᱚᱬᱦᱮ ᱜᱮ ᱜᱟᱵᱟᱱ ᱠᱟᱱᱟ᱾ ᱟᱨ ᱱᱚᱰᱮ ᱱᱚᱜᱼᱚᱭ ᱡᱮ ᱱᱩᱱᱟᱹᱜ ᱱᱟᱯᱟᱭ ᱱᱟᱯᱟᱭ ᱠᱟᱛᱷᱟ ᱥᱚᱫᱚᱨ ᱠᱮᱫ ᱠᱷᱟᱹᱛᱤᱨ ᱛᱮ ᱩᱱᱤ ᱦᱚᱸ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭ ᱠᱟᱱᱟ᱾ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱱᱚᱝᱠᱟ ᱜᱮ ᱟᱡᱟᱜ ᱚᱱᱚᱬᱦᱮ ᱞᱟᱹᱭ ᱟᱸᱡᱚᱢ ᱟᱵᱚᱱ ᱢᱟᱭ ᱢᱮᱱᱛᱮ ᱡᱟᱦᱟᱸ ᱛᱤᱱᱟᱹᱜ ᱜᱮ ᱡᱚᱛᱚ ᱦᱚᱲ ᱢᱮᱱᱟᱜ ᱵᱚᱱᱟ, ᱡᱚᱛᱚ ᱦᱚᱲ ᱟᱡ ᱴᱷᱮᱱ ᱟᱸᱥ ᱟᱨᱫᱟᱥ ᱵᱚᱱ ᱫᱚᱦᱚᱭᱮᱫᱼᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱚᱱᱠᱟᱜᱮ ᱟᱹᱰᱤ ᱥᱟᱺᱜᱤᱧ ᱠᱷᱚᱱ ᱦᱮᱡ ᱥᱮᱴᱮᱨ ᱟᱠᱟᱱ ᱫᱤᱞᱤᱯ ᱠᱤᱥᱠᱩ ᱜᱚᱢᱠᱮ 18ᱭ ᱟᱜᱚᱥᱴ ᱨᱮᱱ ᱚᱱᱚᱬᱦᱮ ᱛᱟᱞᱟᱛᱮ 1978 ᱨᱮᱱᱟᱜ ᱡᱟᱦᱟᱸ ᱦᱚᱲᱢᱚ ᱥᱤᱢ ᱡᱤᱞ ᱞᱮᱠᱟᱱᱟᱜ ᱚᱱᱚᱬᱦᱮ ᱱᱚᱰᱮ ᱞᱟᱹᱭ ᱥᱚᱫᱚᱨᱟᱫ ᱵᱚᱱᱟᱭ᱾ ᱩᱱ ᱚᱠᱛᱚ ᱨᱮᱱᱟᱜ ᱥᱤᱯᱟᱹᱦᱤ ᱥᱟᱶ ᱵᱟᱹᱨᱩᱫ ᱜᱩᱞᱤ ᱛᱮ ᱛᱟᱯᱟᱢ ᱱᱚᱰᱮ ᱩᱱᱟᱹᱜ ᱱᱟᱯᱟᱭ ᱥᱟᱺᱦᱤᱡ ᱮ ᱞᱟᱹᱭ ᱥᱚᱫᱚᱨ ᱟᱠᱟᱣᱟᱫ ᱵᱚᱱᱟ ᱟᱨ ᱚᱱᱟ ᱩᱱᱟᱹᱜ ᱱᱟᱯᱟᱭ ᱥᱟᱺᱦᱤᱡ ᱮ ᱠᱷᱚᱫᱟ ᱟᱠᱟᱫᱼᱟ᱾ ᱚᱸᱰᱮ ᱪᱩᱨᱠᱟᱹ ᱢᱩᱨᱢᱩᱣᱟᱜ ᱠᱟᱛᱷᱟ ᱱᱚᱰᱮ ᱠᱷᱚᱫᱟ ᱢᱮᱱᱟᱜᱼᱟ᱾ ᱟᱫᱚ ᱡᱟᱦᱟᱸ ᱛᱤᱱᱟᱹᱜ ᱜᱮ ᱱᱤᱛᱚᱜ ᱟᱵᱚ ᱟᱵᱚᱨᱤᱱ ᱡᱟᱦᱟᱸ ᱩᱱᱟᱹᱜ ᱱᱟᱯᱟᱭ ᱵᱤᱨ ᱠᱚ ᱛᱟᱦᱮᱸ ᱠᱟᱱᱟ, ᱢᱟᱱᱮ ᱵᱤᱨ, ᱢᱟᱱᱮ ᱛᱤᱱᱟᱹᱜ ᱫᱤᱞ ᱛᱮ, ᱛᱤᱱᱟᱹᱜ ᱫᱟᱲᱮ ᱛᱮ ᱱᱚᱰᱮ ᱠᱷᱚᱱ ᱤᱝᱨᱮᱡᱽ ᱥᱚᱨᱠᱟᱨ ᱞᱟᱜᱟ ᱨᱮᱱᱟᱜ ᱠᱚ ᱠᱩᱨᱩᱢᱩᱴᱩ ᱞᱮᱫ ᱛᱟᱦᱮᱸᱫ᱾ ᱟᱫᱚ ᱚᱱᱟ ᱠᱚ ᱱᱚᱰᱮ ᱞᱟᱹᱭ ᱥᱚᱫᱚᱨ ᱟᱠᱟᱫ ᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱜᱚᱢᱠᱮ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱟᱹᱰᱤ ᱟᱹᱰᱤ ᱢᱟᱱᱚᱛ ᱡᱚᱦᱟᱨ᱾ ᱚᱱᱠᱟᱜᱮ ᱢᱳᱦᱚᱱ ᱪᱚᱸᱫᱽᱨᱚ ᱢᱩᱨᱢᱩ ᱟᱜ ᱡᱟᱦᱟᱸ ᱢᱚᱱᱮ ᱛᱤᱧ ᱚᱱᱚᱬᱦᱮ ᱨᱮ ᱚᱱᱚᱬᱦᱤᱭᱟᱹ ᱦᱟᱜ ᱢᱚᱱᱮ ᱪᱮᱫ ᱮ ᱠᱷᱚᱡᱽ ᱠᱟᱱᱟ, ᱚᱱᱟᱜᱮ ᱱᱚᱰᱮ ᱠᱷᱚᱫᱟ ᱢᱮᱱᱟᱜᱼᱟ᱾ ᱢᱚᱱᱮ ᱫᱚ ᱥᱟᱹᱨᱤᱜᱮ ᱥᱟᱱᱟᱢ ᱦᱚᱲᱟᱜ ᱜᱮ ᱡᱟᱦᱟᱸ ᱟᱡᱟᱜ ᱢᱚᱱᱮ ᱠᱷᱚᱡᱽ ᱠᱟᱱᱟᱭ, ᱚᱱᱠᱟᱜᱮ ᱥᱟᱱᱟᱢ ᱦᱚᱲᱟᱜ ᱜᱮ ᱢᱚᱱᱮ ᱦᱚᱭᱛᱳᱭ ᱠᱷᱚᱡᱽ ᱠᱟᱱ ᱜᱮᱭᱟ᱾ ᱟᱨ ᱱᱚᱰᱮ ᱟᱡᱟᱜ ᱡᱟᱦᱟᱸ ᱟᱹᱭᱠᱟᱹᱣ ᱟᱹᱱᱟᱹᱭᱠᱟᱹᱣ ᱠᱷᱚᱫᱟ ᱟᱠᱟᱱᱟ, ᱚᱱᱠᱟᱜᱮ ᱢᱚᱱᱮ ᱜᱚᱫᱚᱜᱼᱟ᱾ ᱟᱨ ᱟᱹᱰᱤ ᱱᱟᱯᱟᱭ, ᱟᱹᱰᱤ ᱪᱮᱦᱨᱟ, ᱟᱨ ᱟᱵᱚ ᱥᱟᱱᱟᱢ ᱠᱚᱣᱟᱜ ᱢᱚᱱᱮ ᱜᱮ ᱟᱡᱟᱜ ᱢᱚᱱᱮ ᱥᱟᱞᱟᱜ ᱢᱚᱱ ᱛᱮ ᱢᱚᱱ ᱢᱤᱞᱟᱹᱣ ᱟᱠᱟᱱ ᱞᱮᱠᱟᱱᱟᱜ ᱢᱤᱫᱴᱟᱝ ᱚᱱᱚᱬᱦᱮ ᱱᱚᱰᱮ ᱥᱚᱫᱚᱨᱟᱫ ᱵᱚᱱ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱟᱹᱵᱤᱱᱟᱜ ᱡᱟᱦᱟᱸ ᱥᱚᱨᱮᱥ ᱜᱟᱵᱟᱱ ᱠᱚ ᱱᱚᱰᱮ ᱥᱚᱫᱚᱨ ᱛᱟᱵᱚᱱ ᱵᱤᱱ᱾ ᱚᱱᱠᱟᱜᱮ ᱜᱳᱣᱨᱟᱝᱜᱚ ᱢᱩᱨᱢᱩ ᱟᱜ ᱚᱱᱚᱬᱦᱮ ᱡᱟᱦᱟᱸ ᱫᱨᱚᱯᱚᱫᱤ ᱢᱩᱨᱢᱩ ᱤᱫᱤ ᱠᱟᱛᱮ ᱛᱟᱦᱮᱸ ᱠᱟᱱᱟ, ᱟᱹᱰᱤ ᱱᱟᱯᱟᱭ ᱥᱚᱨᱮᱥ ᱜᱟᱵᱟᱱ ᱢᱟᱹᱱᱤᱡ ᱫᱨᱚᱯᱚᱫᱤ ᱢᱩᱨᱢᱩ ᱟᱜ ᱡᱤᱭᱚᱱ ᱱᱚᱰᱮ ᱠᱷᱚᱫᱟ ᱟᱠᱟᱱᱟ᱾ ᱱᱚᱣᱟ ᱚᱱᱚᱬᱦᱮ ᱛᱟᱞᱟᱛᱮ ᱵᱚᱱ ᱟᱸᱡᱚᱢ ᱠᱮᱜᱼᱟ ᱡᱤᱭᱚᱱ ᱨᱮᱱᱟᱜ ᱫᱟᱲᱟᱝ ᱟᱱᱟᱲ ᱜᱚ ᱠᱟᱛᱷᱟ᱾ ᱟᱨ ᱱᱚᱣᱟ ᱡᱟᱦᱟᱸ ᱜᱟᱵᱟᱱ ᱟᱠᱟᱱᱟ, ᱥᱟᱹᱨᱤ ᱪᱤᱛᱟᱹᱨ ᱜᱮ ᱜᱟᱵᱟᱱ ᱟᱠᱟᱱᱟ᱾ ᱡᱟᱦᱟᱸ ᱛᱤᱱᱟᱹᱜ ᱵᱚᱱ ᱧᱮᱞᱮᱜᱼᱟ, ᱡᱟᱦᱟᱸ ᱛᱤᱱᱟᱹᱜ ᱵᱚᱱ ᱟᱸᱡᱚᱢ ᱧᱟᱢ ᱟᱠᱟᱜᱼᱟ, ᱚᱱᱟ ᱠᱚ ᱱᱚᱰᱮ ᱩᱱᱟᱹᱜ ᱠᱷᱟᱴᱚ ᱢᱟᱪᱷᱟᱛᱮ ᱜᱟᱵᱟᱱ ᱠᱟᱛᱮ ᱨᱮᱦᱚᱸ ᱱᱚᱜᱼᱚᱭ ᱡᱮ ᱞᱟᱹᱭ ᱵᱩᱡᱷᱟᱹᱣ ᱫᱟᱲᱮ ᱟᱠᱟᱣᱟᱫ ᱵᱚᱱᱟᱭ, ᱚᱱᱟ ᱠᱷᱟᱹᱛᱤᱨ ᱜᱳᱣᱨᱟᱝᱜᱚ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱫᱩ ᱫᱮᱞᱟ ᱟᱠᱟᱱ ᱞᱮ ᱛᱟᱦᱮᱱᱟ᱾ ᱚᱱᱠᱟᱜᱮ ᱥᱩᱪᱤᱛᱨᱟ ᱦᱟᱸᱥᱫᱟ, ᱦᱟᱞᱚᱛ ᱚᱱᱚᱬᱦᱮ ᱛᱟᱞᱟᱛᱮ ᱱᱚᱰᱮ ᱦᱚᱸ ᱚᱱᱠᱟᱜᱮ ᱥᱤᱧᱚᱛ ᱫᱤᱥᱚᱢ ᱨᱤᱱᱤᱡ ᱯᱩᱭᱞᱩ ᱱᱟᱜᱟᱨᱤᱭᱟᱹ, ᱱᱤᱛᱚᱜ ᱡᱟᱦᱟᱸᱭ ᱢᱤᱫ ᱛᱤᱨᱞᱟᱹ ᱦᱚᱯᱚᱱ ᱫᱨᱚᱯᱚᱫᱤ ᱢᱩᱨᱢᱩᱣᱟᱜ ᱠᱟᱛᱷᱟ ᱟᱵᱚ ᱠᱚ ᱚᱱᱚᱬᱦᱮ ᱛᱟᱞᱟᱛᱮ ᱞᱟᱹᱭᱟᱫ ᱵᱚᱱᱟᱭ᱾ ᱛᱤᱱᱟᱹᱜ ᱠᱩᱥᱤ, ᱛᱤᱱᱟᱹᱜ ᱨᱟᱹᱥᱠᱟᱹ, ᱥᱟᱹᱨᱤ ᱜᱮᱛᱚ ᱵᱚᱸᱜᱟ ᱠᱚᱦᱚᱸ ᱠᱚ ᱠᱩᱥᱤ ᱠᱟᱱ ᱜᱮᱭᱟ᱾ ᱟᱨ ᱡᱚᱛᱚ ᱦᱚᱲ ᱜᱮ ᱟᱫᱚ ᱩᱱᱤ ᱴᱷᱮᱱ ᱡᱟᱦᱟᱸ ᱟᱵᱚᱣᱟᱜ ᱟᱸᱥ ᱟᱨᱫᱟᱥ ᱵᱚᱱ ᱫᱚᱦᱚᱭᱟ, ᱚᱱᱟ ᱠᱚᱦᱚᱸᱭ ᱞᱟᱹᱭ ᱠᱟᱜᱼᱟ᱾ ᱟᱨ ᱛᱤᱱᱟᱹᱜ ᱟᱡᱟᱜ ᱢᱚᱱᱮ ᱨᱮᱱᱟᱜ ᱡᱟᱦᱟᱸ ᱠᱟᱛᱷᱟ, ᱚᱱᱟ ᱨᱟᱡᱚᱥᱛᱷᱟᱱ ᱨᱮᱱᱟᱜ ᱚᱱᱟ ᱚᱢᱟᱱᱚᱵᱤᱠ ᱜᱷᱚᱴᱚᱱᱟ ᱠᱟᱛᱷᱟ ᱠᱚ, ᱟᱨ ᱡᱟᱦᱟᱸ ᱚᱲᱟᱜ ᱟᱛᱟᱨ ᱠᱟᱛᱷᱟ ᱠᱚ, ᱟᱨ ᱚᱠᱛᱚ ᱨᱮᱱᱟᱜ ᱚᱨᱥᱚᱝ, ᱦᱟᱯᱮᱱ ᱫᱤᱱ ᱨᱮᱱᱟᱜ ᱛᱟᱺᱜᱤ ᱨᱮ ᱪᱮᱫ ᱞᱮᱠᱟ ᱢᱮᱱᱟᱭᱟ, ᱚᱱᱟ ᱠᱚ ᱱᱚᱰᱮ ᱠᱷᱚᱫᱟ ᱠᱟᱛᱮ ᱟᱸᱡᱚᱢ ᱟᱠᱟᱫ ᱵᱚᱱᱟᱭ᱾ ᱥᱟᱹᱨᱤᱜᱮ ᱟᱹᱰᱤ ᱱᱟᱯᱟᱭ ᱜᱟᱵᱟᱱ ᱦᱩᱭ ᱠᱟᱱᱟ᱾ ᱟᱨ ᱱᱚᱝᱠᱟ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱟᱡᱟᱜ ᱮᱱᱮᱢ ᱛᱤᱥ ᱨᱮᱦᱚᱸ ᱵᱟᱭ ᱦᱤᱲᱤᱧᱟ᱾ ᱟᱨ ᱱᱚᱝᱠᱟ ᱜᱮ ᱫᱩ ᱫᱮᱞᱟ ᱟᱠᱟᱭ ᱛᱟᱦᱮᱱᱟ᱾ ᱟᱨ ᱟᱹᱰᱤ ᱟᱹᱰᱤ ᱛᱷᱩᱢ ᱢᱟᱹᱭ, ᱟᱨ ᱱᱚᱝᱠᱟ ᱜᱮ ᱟᱢ ᱫᱚ ᱟᱢᱟᱜ ᱡᱟᱦᱟᱸ ᱚᱱᱚᱬᱦᱮ ᱜᱟᱵᱟᱱ ᱛᱚᱸᱜᱮ ᱤᱫᱤ ᱛᱟᱵᱚᱱ ᱢᱮ ᱟᱨ ᱱᱚᱰᱮ ᱞᱟᱹᱭ ᱥᱚᱫᱚᱨ ᱛᱟᱵᱚᱱ ᱢᱮ᱾ ᱚᱱᱠᱟᱜᱮ ᱡᱟᱱᱚᱠᱤᱱᱟᱛᱷ ᱦᱟᱸᱥᱫᱟ ᱫᱟ, ᱡᱟᱦᱟᱸ ᱟᱵᱚ ᱵᱚᱱ ᱵᱟᱲᱟᱭᱟ ᱧᱩᱢ ᱩᱨᱩᱢ ᱚᱱᱚᱬᱦᱤᱭᱟᱹ ᱥᱟᱶᱛᱮ ᱥᱮᱨᱮᱧ ᱥᱤᱠᱟᱹᱨᱤᱭᱟᱹ ᱦᱚᱸ᱾ ᱟᱫᱚ ᱫᱤᱱᱟᱹᱢ ᱜᱮ ᱱᱚᱣᱟ ᱟᱠᱷᱲᱟ ᱟᱡᱟᱜ ᱥᱟᱹᱠᱷᱤ ᱥᱚᱵᱷᱟ ᱦᱚᱸ ᱛᱟᱦᱮᱱ ᱠᱟᱱ ᱜᱮᱭᱟ, ᱡᱟᱦᱟᱸ ᱞᱮᱠᱟ ᱥᱮᱨᱮᱧ ᱛᱟᱞᱟᱛᱮ ᱦᱩᱭᱮᱱ, ᱚᱱᱚᱬᱦᱮ ᱛᱟᱞᱟᱛᱮ ᱦᱩᱭᱮᱱ, ᱧᱟᱢᱮ ᱠᱟᱱ ᱜᱮᱭᱟ ᱵᱚᱱ᱾ ᱟᱨ ᱵᱤᱨ ᱵᱩᱨᱩ ᱨᱮᱢ ᱛᱟᱦᱮᱱ ᱠᱟᱱ ᱟᱢ ᱫᱚ ᱟᱹᱫᱤᱢ ᱡᱟᱹᱛᱤ, ᱡᱟᱦᱟᱸ ᱢᱤᱫᱴᱟᱝ ᱥᱚᱨᱮᱥ ᱜᱟᱵᱟᱱ ᱥᱮᱨᱮᱧ ᱱᱚᱰᱮ ᱞᱟᱹᱭ ᱟᱸᱡᱚᱢᱟᱫ ᱵᱚᱱᱟᱭ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱠᱩᱥᱤ ᱟᱨ ᱨᱟᱹᱥᱠᱟᱹ ᱥᱟᱞᱟᱜ ᱫᱤᱱᱟᱹᱢ ᱜᱮ ᱱᱩᱭ ᱫᱟᱫᱟ ᱦᱚᱸᱭ ᱟᱛᱟᱝ ᱫᱟᱨᱟᱢᱮᱭᱟ᱾ ᱟᱨ ᱱᱚᱝᱠᱟ ᱜᱮ ᱫᱟ, ᱱᱚᱝᱠᱟ ᱟᱨᱦᱚᱸ ᱱᱟᱯᱟᱭ ᱱᱟᱯᱟᱭ ᱥᱮᱨᱮᱧ ᱠᱚ ᱟᱛᱮ, ᱚᱱᱚᱬᱦᱮ ᱠᱚ ᱟᱛᱮ ᱱᱚᱰᱮ ᱥᱮᱴᱮᱨ ᱛᱟᱦᱮᱱ ᱢᱮ ᱢᱮᱱᱛᱮ ᱟᱞᱮᱭᱟᱜ ᱟᱨᱫᱟᱥ ᱛᱟᱦᱮᱸᱭᱮᱱᱟ᱾ ᱚᱱᱠᱟᱜᱮ ᱠᱤᱥᱠᱤᱱᱫᱷᱟ ᱢᱩᱨᱢᱩ ᱜᱚᱢᱠᱮ, ᱨᱟᱹᱯᱩᱫ ᱠᱩᱢᱵᱟᱹ᱾ ᱛᱤᱱᱟᱹᱜ ᱪᱮᱦᱨᱟ, ᱟᱹᱰᱤ ᱱᱟᱯᱟᱭ ᱜᱟᱵᱟᱱ ᱛᱟᱞᱟᱛᱮ ᱟᱡᱟᱜ ᱡᱤᱣᱤ ᱨᱮᱱᱟᱜ ᱟᱹᱱᱟᱹᱭᱠᱟᱹᱣ ᱱᱚᱰᱮ ᱥᱚᱫᱚᱨ ᱟᱠᱟᱫᱟᱭ᱾ ᱚᱱᱟ ᱟᱡᱟᱜ ᱫᱩᱲᱩᱵ ᱛᱤᱸᱜᱩ, ᱜᱤᱛᱤᱡ ᱫᱩᱲᱩᱵ, ᱥᱩᱠ ᱥᱟᱱᱛᱤ, ᱵᱩᱠᱟᱹ ᱛᱚᱯᱟ ᱴᱷᱟᱶ ᱮ ᱩᱭᱦᱟᱹᱨ ᱟᱠᱟᱫᱟ, ᱚᱱᱟ ᱟᱡᱟᱜ ᱢᱚᱱᱮ ᱡᱤᱣᱤ ᱨᱮᱱᱟᱜ ᱠᱟᱛᱷᱟ ᱱᱚᱰᱮ ᱠᱷᱚᱫᱟ ᱟᱠᱟᱫᱟᱭ᱾ ᱟᱹᱰᱤ ᱱᱟᱯᱟᱭ ᱥᱤᱨᱡᱟᱹᱣ, ᱟᱹᱰᱤ ᱱᱟᱯᱟᱭ ᱚᱱᱚᱬᱦᱮ᱾ ᱟᱨ ᱫᱤᱱᱟᱹᱢ ᱟᱨᱦᱚᱸ ᱵᱚᱱ ᱟᱸᱡᱚᱢ ᱟᱠᱟᱫ ᱜᱮᱭᱟ ᱟᱹᱰᱤ ᱪᱮᱦᱨᱟ ᱪᱮᱦᱨᱟ ᱚᱱᱚᱬᱦᱮ, ᱟᱹᱰᱤ ᱱᱟᱯᱟᱭ ᱱᱟᱯᱟᱭ ᱚᱱᱚᱬᱦᱮ, ᱥᱚᱨᱮᱥ ᱥᱚᱨᱮᱥ ᱚᱱᱚᱬᱦᱮ ᱱᱚᱰᱮ ᱫᱤᱱᱟᱹᱢ ᱜᱮ ᱱᱚᱝᱠᱟ ᱜᱮ ᱟᱨᱦᱚᱸ ᱞᱟᱹᱭ ᱥᱚᱫᱚᱨ ᱢᱟ ᱢᱮᱱᱛᱮ ᱟᱨᱫᱟᱥ ᱛᱟᱦᱮᱸᱭᱮᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱟᱨᱦᱚᱸ ᱱᱚᱝᱠᱟ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱫ ᱞᱮ ᱛᱟᱦᱮᱱᱟ ᱟᱨ ᱥᱚᱨᱮᱥ ᱜᱟᱵᱟᱱ ᱠᱚ ᱱᱚᱰᱮ ᱥᱚᱫᱚᱨ ᱵᱤᱱ᱾ ᱚᱱᱠᱟᱜᱮ ᱰᱚᱠᱴᱚᱨ ᱠᱚᱠᱚᱭ ᱡᱩᱜᱤ ᱩᱭᱦᱟᱹᱨ ᱚᱱᱚᱬᱦᱮ ᱛᱟᱞᱟᱛᱮ ᱟᱡᱟᱜ ᱱᱟᱯᱟᱭ ᱜᱟᱵᱟᱱ, ᱚᱲᱟᱜ ᱠᱷᱚᱱ ᱚᱰᱚᱠ ᱨᱮᱱᱟᱜ ᱠᱟᱛᱷᱟ, ᱟᱡᱟᱜ ᱛᱮᱦᱮᱧᱟᱜ ᱠᱟᱹᱢᱤ ᱦᱚᱨᱟ ᱥᱟᱶᱛᱮ ᱟᱲᱮ ᱯᱟᱥᱮ ᱨᱮᱱᱟᱜ ᱠᱟᱛᱷᱟ ᱱᱚᱰᱮ ᱜᱟᱵᱟᱱ ᱛᱟᱦᱮᱸ ᱠᱟᱱᱟ᱾ ᱟᱨ ᱛᱤᱱᱟᱹᱜ ᱜᱟᱱ ᱯᱷᱚᱨᱮᱱ ᱠᱟᱱᱴᱨᱤ, ᱡᱟᱦᱟᱸ ᱵᱟᱦᱨᱮ ᱫᱤᱥᱚᱢ ᱨᱮᱱᱟᱜ ᱧᱩᱛᱩᱢ ᱠᱚ ᱱᱚᱰᱮ ᱠᱷᱚᱫᱟ ᱢᱮᱥᱟ ᱟᱠᱟᱱᱟ᱾ ᱟᱫᱚ ᱚᱱᱟ ᱠᱚᱦᱚᱸ ᱵᱚᱱ ᱟᱸᱡᱚᱢ ᱠᱮᱜᱼᱟ᱾ ᱟᱹᱰᱤ ᱱᱟᱯᱟᱭ ᱚᱱᱚᱬᱦᱮ ᱦᱩᱭ ᱠᱟᱱᱟ᱾ ᱱᱚᱝᱠᱟ ᱜᱮ ᱟᱨᱦᱚᱸ ᱫᱤᱱᱟᱹᱢ ᱜᱮ ᱱᱟᱯᱟᱭ ᱱᱟᱯᱟᱭ ᱚᱱᱚᱬᱦᱮ ᱠᱚ ᱟᱱᱛᱮ ᱱᱚᱰᱮ ᱥᱚᱫᱚᱨᱮᱢ ᱛᱟᱦᱮᱱᱟ ᱢᱮᱱᱛᱮ ᱟᱞᱮᱭᱟᱜ ᱟᱸᱥ ᱟᱨᱫᱟᱥ᱾ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱚᱱᱠᱟᱜᱮ ᱱᱤᱨᱚᱧᱡᱚᱱ ᱠᱤᱥᱠᱩ ᱫᱟ, ᱥᱚᱥᱱᱚᱜ ᱚᱠᱟ ᱦᱚᱨᱛᱮᱢ ᱟᱹᱭᱩᱨ ᱟᱠᱟᱫ ᱞᱮ? ᱵᱟᱸᱠᱩᱲᱟ ᱨᱮᱱᱟᱜ ᱢᱤᱫ ᱥᱠᱩᱞ ᱠᱷᱚᱱ ᱡᱟᱦᱟᱸ ᱚᱱᱚᱬᱦᱮ ᱜᱟᱵᱟᱱ ᱮᱦᱚᱵ ᱮᱱᱟ, ᱥᱟᱹᱨᱤ ᱠᱟᱛᱷᱟ ᱱᱚᱰᱮ ᱫᱚ ᱪᱤᱛᱟᱹᱨ ᱟᱠᱟᱱᱟ᱾ ᱱᱮ ᱦᱟᱹᱞᱤ ᱜᱮ ᱛᱤᱱᱟᱹᱜ ᱫᱤᱱ ᱠᱷᱚᱱ ᱠᱷᱚᱵᱚᱨ ᱠᱚᱨᱮ ᱵᱚᱱ ᱧᱮᱞ ᱠᱮᱜᱼᱟ, ᱥᱟᱹᱨᱤᱜᱮ ᱟᱵᱚᱣᱟᱜ, ᱢᱟᱱᱮ, ᱱᱚᱣᱟ ᱥᱤᱠᱠᱷᱟ ᱯᱚᱫᱽᱫᱷᱚᱛᱤ, ᱟᱵᱚ ᱡᱟᱦᱟᱸ ᱛᱤᱱᱟᱹᱜ ᱜᱮ ᱜᱤᱫᱽᱨᱟᱹ ᱵᱚᱱ ᱥᱮᱪᱮᱫᱮᱫ ᱠᱚᱣᱟ, ᱪᱮ ᱚᱠᱟ ᱰᱟᱦᱟᱨ ᱛᱮᱵᱚᱱ ᱰᱟᱦᱟᱨᱟᱣᱮᱫ ᱠᱚᱣᱟ, ᱟᱵᱚ ᱜᱮ ᱢᱤᱫᱴᱟᱝ ᱩᱭᱦᱟᱹᱨᱚᱜ ᱨᱮᱱᱟᱜ ᱠᱟᱛᱷᱟ ᱠᱟᱱᱟ᱾ ᱟᱨ ᱡᱩᱫᱤ ᱞᱟᱹᱴᱩ ᱞᱟᱹᱴᱩ ᱦᱚᱲ ᱠᱚᱣᱟᱜ ᱢᱟᱱᱮ ᱟᱹᱱᱟᱹᱭᱩᱨ ᱛᱮ ᱱᱚᱝᱠᱟ ᱢᱤᱫᱴᱟᱝ ᱵᱮᱵᱟᱹᱲᱤᱡ ᱥᱮᱱ ᱟᱹᱭᱩᱨ ᱤᱫᱤᱜ ᱠᱟᱱᱟ ᱵᱚᱱ, ᱥᱩᱛᱩᱜ ᱤᱫᱤᱜ ᱠᱟᱱᱟ ᱵᱚᱱ, ᱮᱱᱠᱷᱟᱱ ᱫᱚ ᱱᱚᱣᱟ ᱫᱚ ᱟᱜᱟᱢ ᱫᱤᱱ ᱨᱮᱱᱟᱜ ᱟᱹᱰᱤ ᱵᱚᱨᱚᱣᱟᱱ ᱠᱟᱛᱷᱟ ᱠᱟᱱ ᱜᱮᱭᱟ᱾ ᱢᱟᱪᱮᱛ ᱟᱨ ᱟᱪᱮᱛᱤᱭᱟᱹ ᱠᱟᱛᱷᱟ, ᱢᱟᱱᱮ, ᱡᱤᱭᱚᱱ ᱨᱮ ᱡᱚᱛᱚ ᱠᱷᱚᱱ ᱥᱚᱨᱮᱥ ᱡᱟᱦᱟᱸ ᱥᱟᱹᱜᱟᱹᱭ ᱛᱟᱦᱮᱱᱟ, ᱚᱱᱟ ᱥᱟᱹᱜᱟᱹᱭ ᱨᱮ ᱢᱤᱫᱴᱟᱝ ᱠᱚᱞᱚᱝᱠᱚ ᱞᱟᱜᱟᱜ ᱠᱟᱱᱟ ᱱᱤᱛᱚᱜ ᱱᱚᱝᱠᱟᱱᱟᱜ ᱜᱷᱚᱴᱚᱱᱟ ᱠᱚ ᱠᱷᱟᱹᱛᱤᱨ ᱛᱮ᱾ ᱟᱨ ᱡᱩᱫᱤ ᱢᱩᱨᱩᱠᱷ ᱦᱚᱲ ᱴᱷᱮᱱ ᱵᱚᱱ ᱯᱟᱲᱦᱟᱣ ᱦᱚᱪᱚ ᱠᱚᱣᱟ ᱜᱤᱫᱟᱹᱨ ᱯᱤᱫᱽᱨᱟᱹ ᱠᱚ, ᱛᱟᱦᱞᱮ ᱟᱵᱚᱨᱮᱱ ᱟᱜᱟᱢ ᱨᱮᱱ ᱡᱟᱦᱟᱸ ᱟᱵᱚᱨᱮᱱ ᱜᱟᱬᱟ ᱠᱚ, ᱩᱱᱠᱩ ᱫᱚ ᱥᱮᱪᱮᱫ ᱫᱚ ᱵᱟᱠᱚ ᱧᱟᱢᱟ᱾ ᱚᱱᱟ ᱠᱷᱟᱹᱛᱤᱨ ᱜᱮ ᱫᱟᱫᱟᱣᱟᱜ ᱡᱟᱦᱟᱸ ᱥᱚᱨᱮᱥ ᱜᱟᱵᱟᱱ ᱛᱟᱞᱟᱛᱮ ᱱᱚᱜᱼᱚᱭ ᱡᱮ ᱪᱮᱸᱜᱷᱟᱣ ᱞᱮᱠᱟᱱᱟᱜ ᱢᱤᱫᱴᱟᱝ ᱚᱱᱚᱬᱦᱮ ᱵᱚᱱ ᱟᱸᱡᱚᱢ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ, ᱟᱢᱟᱜ ᱡᱟᱦᱟᱸ ᱚᱱᱚᱬᱦᱮ ᱠᱚ ᱢᱮᱱᱟᱜᱼᱟ, ᱚᱱᱟ ᱟᱸᱡᱚᱢ ᱞᱟᱹᱜᱤᱫ ᱮ ᱨᱤᱠᱟᱹᱭᱟ᱾ ᱟᱨ ᱱᱚᱝᱠᱟ ᱜᱮ ᱦᱚᱲ ᱠᱚ ᱪᱮᱸᱜᱷᱟᱣ ᱞᱮᱠᱟᱱᱟᱜ ᱚᱱᱚᱬᱦᱮ ᱠᱚ ᱟᱹᱜᱩ ᱠᱟᱛᱮ ᱱᱚᱰᱮ ᱵᱚᱱ ᱥᱚᱫᱚᱨ ᱫᱟᱲᱮᱭᱟᱜ ᱠᱟᱱ ᱠᱷᱟᱹᱛᱤᱨ ᱛᱮ ᱤᱧᱦᱚᱸ ᱟᱹᱰᱤ ᱜᱚᱨᱚᱵᱤᱧ ᱟᱹᱭᱠᱟᱹᱣᱮᱜᱼᱟ᱾ ᱢᱟ ᱮᱱᱠᱷᱟᱱ ᱢᱟᱱᱚᱛ ᱡᱚᱦᱟᱨ᱾ ᱚᱱᱠᱟᱜᱮ ᱫᱟᱥᱢᱟᱛ ᱢᱩᱨᱢᱩ ᱜᱚᱢᱠᱮ, ᱦᱚᱲᱢᱚ ᱫᱟᱲᱮ ᱟᱨ ᱵᱩᱫᱽᱫᱷᱤ ᱫᱟᱲᱮ, ᱱᱚᱰᱮ ᱢᱮᱥᱤᱱ ᱟᱨ ᱦᱚᱲᱢᱚ ᱨᱮᱱᱟᱜ ᱠᱟᱛᱷᱟ ᱠᱷᱚᱫᱟ ᱟᱠᱟᱱᱟ᱾ ᱟᱨ ᱥᱮᱫᱟᱭ ᱨᱮᱱᱟᱜ ᱡᱟᱦᱟᱸ ᱪᱤᱛᱟᱹᱨ, ᱪᱟᱥᱵᱟᱥ ᱨᱮᱱᱟᱜ ᱪᱤᱛᱟᱹᱨ ᱟᱨ ᱱᱟᱦᱟᱜ ᱡᱩᱜᱽ ᱨᱮ ᱪᱮᱫ ᱛᱮᱵᱚᱱ ᱪᱟᱥᱵᱟᱥ ᱞᱮᱠᱷᱟᱱ ᱟᱵᱚᱣᱟᱜ ᱦᱚᱲᱢᱚ ᱫᱟᱲᱮ ᱵᱟᱝ ᱦᱮᱞᱟᱣ ᱠᱟᱛᱮ, ᱵᱟᱝ ᱦᱮᱞᱠᱟᱣ ᱠᱟᱛᱮ ᱟᱵᱚ ᱢᱮᱥᱤᱱ ᱨᱮᱱᱟᱜ ᱫᱟᱲᱮ ᱦᱮᱞᱟᱣ ᱦᱮᱞᱠᱟᱣ ᱠᱟᱛᱮ ᱱᱚᱰᱮ ᱪᱮᱫ ᱞᱮᱠᱟ ᱨᱮᱵᱚᱱ ᱪᱟᱥᱟ ᱟᱨ ᱟᱵᱚᱣᱟᱜ ᱪᱟᱥ ᱨᱮᱱᱟᱜ ᱡᱟᱦᱟᱸ ᱟᱭ ᱩᱢᱟᱹᱱ ᱵᱚᱱ ᱵᱟᱹᱲᱛᱤᱭᱟ, ᱚᱱᱟ ᱱᱚᱰᱮ ᱠᱷᱚᱫᱟ ᱢᱮᱱᱟᱜᱼᱟ᱾ ᱟᱨ ᱩᱱᱟᱹᱜ ᱱᱟᱯᱟᱭ ᱠᱷᱚᱫᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱟᱯᱟᱭ ᱱᱟᱯᱟᱭ ᱚᱱᱚᱬᱦᱮ ᱠᱚ ᱢᱟ ᱢᱟᱲᱟᱝ ᱠᱷᱚᱱ ᱵᱚᱱ ᱟᱸᱡᱚᱢ ᱟᱠᱟᱫ ᱜᱮᱭᱟ, ᱟᱨᱦᱚᱸ ᱱᱟᱦᱟᱜ ᱜᱟᱵᱟᱱ ᱠᱚᱵᱚᱱ ᱟᱸᱡᱚᱢ ᱜᱮᱭᱟ᱾ ᱟᱨ ᱱᱚᱰᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱟᱹᱰᱤ ᱱᱟᱯᱟᱭ ᱛᱮ ᱠᱷᱚᱫᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱥᱟᱶᱛᱮ ᱢᱟᱱᱚᱛ ᱡᱚᱦᱟᱨ᱾ ᱚᱱᱠᱟᱜᱮ ᱪᱷᱟᱭᱟ ᱢᱟᱱᱰᱤ ᱫᱟᱹᱭ, ᱟᱡᱟᱜ ᱡᱟᱦᱟᱸ ᱥᱟᱨᱮᱡ ᱚᱱᱚᱬᱦᱮ ᱛᱟᱞᱟᱛᱮ ᱢᱚᱱᱮ ᱚᱱᱛᱚᱨ ᱨᱮᱱᱟᱜ ᱠᱟᱛᱷᱟ, ᱞᱟᱹᱵᱤᱫ ᱦᱨᱤᱫᱚᱭ ᱨᱮᱱᱟᱜ ᱥᱟᱨᱮᱡ ᱠᱟᱛᱷᱟ ᱥᱚᱫᱚᱨ ᱥᱟᱱᱟ ᱱᱚᱰᱮ ᱫᱚ ᱠᱷᱚᱫᱟ ᱟᱠᱟᱱᱟ᱾ ᱟᱹᱰᱤ ᱱᱟᱯᱟᱭ ᱥᱤᱨᱡᱚᱱ ᱫᱟᱹᱭ, ᱟᱡᱟᱜ ᱟᱹᱱᱟᱹᱭᱠᱟᱹᱣ ᱦᱮᱞᱳ᱾ ᱟᱪᱪᱷᱟ, ᱢᱤᱫ ᱰᱚᱸᱰᱮᱠ ᱯᱟᱞᱮ ᱦᱚᱭᱛᱚ ᱟᱣᱩᱴ ᱜᱚᱫ ᱞᱮᱱ ᱛᱟᱦᱮᱸᱫ, ᱤᱠᱟᱹᱧ ᱠᱷᱚᱡᱚᱜ ᱠᱟᱱᱟ᱾ ᱡᱟᱦᱩ, ᱪᱷᱟᱭᱟ ᱢᱟᱱᱰᱤ ᱫᱟᱹᱭ, ᱟᱹᱰᱤ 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 ᱱᱟᱯᱟᱭ ᱚᱱᱚᱬᱦᱮ, ᱟᱡᱟᱜ ᱡᱟᱦᱟᱸ ᱞᱟᱹᱵᱤᱫ ᱦᱨᱤᱫᱚᱭ ᱨᱮᱱᱟᱜ ᱠᱟᱛᱷᱟ ᱱᱚᱰᱮ ᱠᱷᱚᱫᱟ ᱟᱠᱟᱫ ᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱚᱱᱠᱟᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱫᱟᱹᱭ ᱟᱢᱟᱜ ᱱᱚᱣᱟ ᱱᱚᱝᱠᱟᱱᱟᱜ ᱥᱚᱨᱮᱥ ᱥᱤᱨᱡᱚᱱ ᱞᱮ ᱟᱸᱡᱚᱢᱟ ᱟᱨ ᱟᱹᱰᱤ ᱱᱟᱯᱟᱭ ᱱᱟᱯᱟᱭ ᱥᱤᱨᱡᱚᱱ ᱠᱚ ᱱᱚᱰᱮᱢ ᱟᱹᱲᱛᱤᱭᱟᱵᱚᱱ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱞᱮ ᱪᱟᱞᱮᱜᱼᱟ ᱟᱨ ᱥᱟᱶᱛᱮ ᱢᱟᱱᱚᱛ ᱡᱚᱦᱟᱨ᱾ ᱚᱱᱠᱟᱜᱮ ᱥᱟᱜᱮᱱ ᱦᱮᱢᱵᱨᱚᱢ, ᱨᱚᱦᱚᱭ ᱫᱤᱱ, ᱚᱱᱚᱬᱦᱮ ᱛᱟᱞᱟᱛᱮ ᱵᱟᱹᱫᱽ ᱵᱟᱹᱭᱦᱟᱹᱲ ᱨᱚᱦᱚᱭ ᱠᱟᱲᱦᱟᱱ ᱜᱟᱹᱪᱷᱭᱟᱹᱣ ᱨᱮᱱᱟᱜ ᱠᱟᱛᱷᱟ ᱱᱚᱰᱮ ᱜᱟᱵᱟᱱ ᱥᱟᱶ ᱥᱟᱶᱛᱮ ᱟᱨᱦᱚᱸ ᱪᱮᱫ ᱞᱮᱠᱟᱨᱮ ᱚᱸᱰᱮ ᱵᱟᱵᱲᱮᱭᱟᱜ ᱢᱤᱫᱴᱟᱝ ᱪᱤᱛᱟᱹᱨᱮ ᱱᱚᱰᱮ ᱠᱷᱚᱫᱟ ᱟᱠᱟᱫ ᱛᱟᱭᱟ᱾ ᱪᱮᱫ ᱞᱮᱠᱟᱨᱮ ᱞᱚᱥᱚᱫ ᱨᱮ ᱵᱷᱤᱸᱫᱟᱹᱲ ᱮᱱᱟᱭ ᱟᱨ ᱜᱚᱴᱟᱭ ᱞᱚᱥᱚᱫ ᱪᱟᱵᱟᱭᱮᱱᱟ᱾ ᱟᱫᱚ ᱱᱚᱝᱠᱟᱱᱟᱜ ᱚᱱᱚᱬᱦᱮ ᱠᱚᱦᱚᱸ ᱫᱚᱨᱠᱟᱨ ᱠᱟᱱ ᱜᱮᱭᱟ, ᱨᱟᱥᱟ ᱟᱱᱟᱜ ᱚᱱᱚᱬᱦᱮ ᱠᱚ ᱛᱤᱱᱟᱹᱜ ᱜᱟᱱ ᱵᱚᱱ ᱟᱸᱡᱚᱢᱟ᱾ ᱟᱨ ᱱᱚᱝᱠᱟᱱᱟᱜ ᱛᱟᱞᱟᱨᱮ ᱛᱟᱞᱟᱨᱮ ᱚᱱᱚᱬᱦᱮ ᱠᱚᱵᱚᱱ ᱟᱹᱜᱩ ᱫᱟᱲᱮᱭᱟᱜ ᱠᱷᱟᱱ ᱟᱹᱰᱤ ᱜᱮ ᱱᱟᱯᱟᱭᱚᱜᱼᱟ᱾ ᱟᱨ ᱚᱱᱚᱞᱤᱭᱟᱹ ᱜᱮᱵᱚᱱ ᱫᱟᱲᱮᱭᱟᱜᱼᱟ ᱡᱮ ᱟᱹᱰᱤ ᱜᱟᱱ ᱪᱤᱛᱟᱹᱨ ᱵᱚᱱ ᱱᱚᱰᱮ ᱵᱚᱱ ᱥᱚᱫᱚᱨ ᱫᱟᱲᱮᱭᱟᱜᱼᱟ᱾ ᱟᱨ ᱱᱚᱰᱮ ᱛᱮᱦᱮᱧ ᱡᱟᱦᱟᱸ ᱵᱚᱱ ᱟᱸᱡᱚᱢ ᱠᱮᱜᱼᱟ, ᱥᱟᱹᱨᱤ ᱜᱮᱛᱚ ᱟᱹᱰᱤ ᱱᱟᱯᱟᱭ ᱱᱟᱯᱟᱭ ᱚᱱᱚᱬᱦᱮ, ᱡᱚᱛᱚ ᱞᱮᱠᱟᱱᱟᱜ ᱠᱟᱛᱷᱟ ᱱᱚᱰᱮ ᱠᱷᱚᱫᱟ ᱛᱟᱦᱮᱸ ᱠᱟᱱᱟ᱾ ᱟᱨ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱹᱰᱤ ᱟᱹᱰᱤ ᱥᱟᱨᱦᱟᱣ ᱮ ᱪᱟᱞᱮᱜᱼᱟ᱾ ᱟᱨ ᱱᱚᱝᱠᱟ ᱜᱮ ᱟᱨᱦᱚᱸ ᱱᱚᱝᱠᱟ ᱡᱚᱛᱚ ᱦᱚᱲ ᱢᱤᱫ ᱛᱮᱵᱚᱱ ᱜᱟᱛᱮ ᱢᱮᱥᱟᱜᱼᱟ᱾ ᱟᱨᱦᱚᱸ ᱦᱤᱡᱩᱜ ᱠᱟᱱ ᱫᱤᱱ ᱨᱮ ᱱᱚᱝᱠᱟ ᱢᱩᱪᱟᱹᱫ ᱢᱟᱦᱟ ᱨᱮ, ᱵᱚᱸᱜᱟ ᱨᱮᱱᱟᱜ ᱢᱩᱪᱟᱹᱫ ᱢᱟᱦᱟ ᱨᱮᱵᱚᱱ ᱫᱩᱯᱲᱩᱵ ᱧᱟᱯᱟᱢᱟ ᱟᱨ ᱟᱵᱚ ᱟᱵᱚᱣᱟᱜ ᱠᱟᱛᱷᱟ ᱠᱚ ᱵᱚᱱ ᱜᱟᱞᱚᱪᱟ ᱟᱨ ᱵᱚᱱ ᱞᱟᱹᱭ ᱥᱚᱫᱚᱨᱟ᱾ ᱚᱱᱟᱜᱮ ᱟᱸᱥ ᱛᱟᱦᱮᱸᱭᱮᱱᱟ᱾ ᱟᱨ ᱢᱩᱪᱟᱹᱫ ᱨᱮ ᱡᱟᱦᱟᱸ ᱥᱮᱨᱮᱧ ᱵᱚᱱ ᱟᱸᱡᱚᱢ ᱠᱮᱜᱼᱟ, ᱢᱟᱹᱭ ᱥᱩᱨᱩᱡᱽᱢᱩᱱᱤ ᱢᱩᱨᱢᱩᱣᱟᱜ, ᱫᱤᱱᱟᱹᱢ ᱜᱮᱵᱚᱱ ᱟᱸᱡᱚᱢᱮᱜᱼᱟ, ᱩᱱᱟᱹᱜ ᱞᱤᱴᱷᱩᱨ ᱟᱲᱟᱝ, ᱩᱱᱟᱹᱜ ᱜᱟᱵᱮᱭᱟᱱᱟᱜ ᱥᱮᱨᱮᱧ ᱨᱟᱥᱟᱛᱮ ᱟᱵᱚ ᱥᱚᱨᱚᱵᱚᱨᱚ ᱜᱚᱫ ᱵᱚᱱᱟᱭ᱾ ᱟᱨ ᱟᱡᱟᱜ ᱨᱟᱦᱟ ᱩᱱᱟᱹᱜ ᱱᱟᱯᱟᱭᱟ ᱟᱨ ᱩᱱᱟᱹᱜ ᱞᱤᱴᱷᱩᱨᱟ, ᱚᱱᱟ ᱠᱷᱟᱹᱛᱤᱨ ᱦᱚᱸ ᱟᱹᱰᱤ ᱟᱹᱰᱤ ᱥᱟᱨᱦᱟᱣ ᱢᱟᱹᱭ᱾ ᱟᱨ ᱱᱚᱝᱠᱟ ᱜᱮ ᱫᱤᱱᱟᱹᱢ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱫᱩ ᱫᱮᱞᱟ ᱟᱠᱟᱱ ᱞᱮ ᱛᱟᱦᱮᱱᱟ᱾ ᱟᱨ ᱟᱢ ᱦᱚᱸ ᱟᱢᱟᱜ ᱥᱚᱨᱮᱥ ᱥᱮᱨᱮᱧ ᱠᱚ ᱵᱟᱱᱟᱢ ᱨᱮᱛᱟ ᱟᱛᱮ ᱱᱚᱰᱮ ᱥᱮᱨᱮᱧ ᱠᱚ ᱞᱟᱹᱭ ᱟᱵᱚᱱ ᱢᱮ᱾ ᱢᱟ ᱮᱱᱠᱷᱟᱱ ᱤᱧ ᱦᱚᱸ ᱟᱫᱚ ᱡᱟᱹᱥᱛᱤ ᱜᱷᱟᱹᱲᱤᱠ ᱥᱚᱢᱚᱭ ᱵᱟᱝ ᱦᱟᱛᱟᱣ ᱠᱟᱛᱮ ᱱᱚᱰᱮ ᱜᱮ ᱤᱧᱟᱹᱜ ᱨᱚᱲ ᱤᱧ ᱢᱩᱪᱟᱹᱫ ᱠᱮᱜᱼᱟ᱾ ᱥᱟᱱᱟᱢ ᱠᱚ ᱟᱹᱰᱤ ᱟᱹᱰᱤ ᱡᱚᱦᱟᱨ᱾ ᱟᱨ ᱫᱚᱥᱟᱨᱟᱜ ᱡᱟᱦᱟᱸ ᱯᱨᱳᱜᱨᱟᱢ ᱠᱚ ᱟᱨᱦᱚᱸ ᱦᱩᱭᱩᱜ ᱛᱟᱵᱚᱱᱟ, ᱚᱱᱟ ᱠᱚᱨᱮ ᱦᱚᱸ ᱵᱚᱱ ᱥᱮᱴᱮᱨ ᱵᱚ ᱛᱟᱦᱮᱱᱟ᱾ ᱟᱨ ᱟᱹᱰᱤ ᱞᱚᱜᱚᱱ ᱜᱮ ᱱᱟᱦᱟᱜ ᱯᱷᱤᱡᱤᱠᱟᱞᱤ ᱵᱚᱱ ᱧᱟᱯᱟᱢᱟ, ᱡᱟᱦᱟᱸ ᱠᱤ ᱱᱚᱣᱟ ᱚᱱᱞᱟᱭᱤᱱ ᱫᱚ ᱛᱟᱦᱮᱱ ᱜᱮᱭᱟ, ᱛᱚᱵᱮ ᱚᱱᱟ ᱨᱮᱱᱟᱜ ᱠᱷᱚᱵᱚᱨ ᱦᱚᱸ ᱱᱟᱦᱟᱜ ᱵᱚᱱ ᱵᱟᱰᱟᱭᱟ ᱟᱨ ᱞᱟᱹᱭ ᱟᱵᱚᱱᱟ ᱠᱚ ᱱᱟᱦᱟᱜ ᱯᱟᱨᱥᱮᱛ ᱜᱚᱢᱠᱮ ᱟᱨ ᱥᱩᱛᱨᱮᱛ ᱜᱚᱢᱠᱮ᱾ ᱢᱟ ᱮᱱᱠᱷᱟᱱ ᱥᱟᱱᱟᱢ ᱠᱚ ᱡᱚᱦᱟᱨ, ᱥᱟᱹᱜᱩᱱ ᱧᱤᱫᱟᱹ᱾ ᱡᱚᱦᱟᱨ ᱜᱮ᱾ ᱟᱸᱡᱚᱢ ᱠᱮᱫᱟ ᱵᱚᱱ ᱟᱠᱷᱲᱟ ᱱᱟᱱᱟ ᱦᱩᱱᱟᱹᱨ ᱚᱱᱚᱬᱦᱮ ᱛᱮ ᱥᱟᱯᱲᱟᱣ ᱞᱮᱱ ᱢᱤᱫ ᱢᱚᱡᱽ ᱥᱚᱜᱚᱲ ᱟᱠᱷᱲᱟ, ᱥᱟᱶᱛᱮ ᱡᱤᱣᱤ ᱞᱟᱲᱮᱡ ᱢᱚᱱᱮ ᱪᱮᱨᱮᱡ ᱥᱮᱨᱮᱧ ᱨᱟᱥᱮ ᱦᱚᱸᱵᱚᱱ ᱪᱮᱯᱮᱡ ᱪᱟᱠᱷᱟ ᱦᱟᱯᱟᱴᱤᱧ ᱮᱱᱟ᱾ ᱢᱩᱪᱟᱹᱫ ᱨᱮ ᱢᱩᱪᱟᱹᱫ ᱠᱟᱛᱷᱟ ᱥᱮ ᱥᱟᱨᱦᱟᱣᱱᱟ ᱪᱟᱞ ᱦᱚᱸ ᱢᱟᱱᱚᱛᱤᱭᱟᱹ ᱪᱤᱱᱢᱚᱭ ᱢᱟᱨᱟᱱᱰᱤ ᱯᱚᱲᱮ ᱳᱲᱯᱟᱛ ᱴᱷᱟᱢ ᱴᱷᱟᱢᱮ ᱥᱤᱵᱤᱞ ᱥᱚᱲᱚᱢ ᱨᱟᱦᱟᱛᱮ ᱥᱟᱨᱦᱟᱣ ᱠᱮᱫ ᱵᱚᱱᱟ᱾ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱯᱟᱦᱴᱟ ᱠᱷᱚᱱᱟᱜ, ᱟᱠᱷᱲᱟ ᱯᱟᱦᱴᱟ ᱠᱷᱚᱱᱟᱜ ᱥᱚᱱᱚᱛ ᱫᱩᱞᱟᱹᱲᱤᱧ ᱪᱟᱞᱟᱭ ᱠᱟᱱᱟ᱾ ᱫᱟᱨᱟᱠᱟᱱ ᱫᱤᱱ ᱨᱮᱦᱚᱸ ᱱᱚᱝᱠᱟ ᱜᱮ ᱱᱟᱯᱟᱭ ᱱᱟᱯᱟᱭ ᱠᱟᱛᱷᱟ ᱛᱟᱞᱟᱛᱮ ᱥᱤᱵᱤᱞ ᱥᱚᱲᱚᱢ ᱨᱟᱦᱟᱛᱮ ᱟᱵᱚ ᱢᱩᱪᱟᱹᱫ ᱥᱟᱨᱦᱟᱣᱱᱟ ᱪᱟᱞᱟᱵᱚᱱᱟ, ᱱᱤᱭᱟᱹ ᱟᱥᱟ ᱛᱟᱦᱮᱸᱭᱮᱱᱟ᱾ ᱮᱱᱠᱷᱟᱱ ᱛᱮᱦᱮᱧᱟᱜ ᱟᱠᱷᱲᱟ ᱫᱚ ᱟᱫᱚ ᱢᱩᱪᱟᱹᱫ ᱥᱮᱫ ᱵᱚᱱ ᱦᱮᱡ ᱟᱠᱟᱱᱟ, ᱢᱩᱪᱟᱹᱫ ᱩᱛᱟᱹᱨᱟᱵᱚᱱ᱾ ᱢᱩᱪᱟᱹᱫ ᱞᱟᱦᱟᱨᱮ ᱟᱵᱚᱨᱮᱱ ᱜᱮ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱜᱟᱹᱠᱷᱩᱲᱤᱭᱟᱹ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱥᱮᱞᱮᱫ ᱨᱮ ᱯᱟᱥᱮᱡ ᱢᱮᱱᱟᱭ ᱜᱮᱭᱟ᱾ ᱟᱫᱚ ᱩᱱᱤ ᱠᱷᱟᱴᱚ ᱢᱟᱪᱷᱟᱛᱮ ᱱᱚᱣᱟ ᱟᱠᱷᱲᱟ ᱵᱟᱨᱮᱛᱮ ᱵᱟᱨ ᱠᱟᱛᱷᱟ ᱞᱟᱹᱭ ᱞᱟᱹᱜᱤᱫ ᱤᱧ ᱫᱩ ᱫᱮᱞᱟ ᱟᱭ ᱠᱟᱱᱟ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱵᱚ ᱱᱤᱭᱟᱹ ᱪᱟᱸᱫᱚ ᱫᱚᱵᱚᱱ ᱢᱩᱪᱟᱹᱫ ᱟᱠᱟᱫᱟ, ᱥᱮ ᱠᱟᱹᱢᱤ ᱥᱟᱹᱛ ᱦᱩᱭ ᱟᱠᱟᱱ ᱛᱟᱵᱚᱱᱟ ᱱᱤᱭᱟᱹ ᱪᱟᱸᱫᱚ ᱫᱚ᱾ ᱫᱟᱨᱟᱭ ᱠᱟᱱ ᱪᱟᱸᱫᱚ ᱨᱮᱱᱟᱜ ᱵᱚᱱ ᱛᱟᱸᱜᱤᱭᱟ᱾ ᱛᱚ ᱱᱚᱣᱟ ᱟᱠᱷᱲᱟ ᱨᱮ ᱛᱮᱦᱮᱧ ᱚᱠᱚᱭ ᱠᱚᱵᱚᱱ ᱜᱟᱛᱮ ᱢᱮᱥᱟ ᱟᱠᱟᱱᱟ ᱥᱮ ᱡᱟᱦᱟᱸᱭ ᱠᱚᱵᱚᱱ ᱱᱚᱣᱟ ᱟᱠᱷᱲᱟ ᱵᱚᱱ ᱧᱮᱞ ᱮᱫᱟ, ᱛᱚ ᱱᱚᱣᱟ ᱟᱠᱷᱲᱟ ᱨᱮᱱᱟᱜ ᱥᱤᱵᱤᱞ ᱥᱚᱲᱚᱢ ᱮᱵᱚᱝ ᱵᱩᱜᱤ ᱵᱟᱹᱲᱤᱡ ᱠᱟᱛᱷᱟ ᱠᱚ ᱠᱟᱹᱴᱤᱡ ᱱᱚᱰᱮ ᱟᱵᱚ ᱦᱚᱸᱵᱚᱱ ᱜᱟᱞᱢᱟᱨᱟᱣᱟᱜ ᱠᱷᱟᱱ ᱟᱹᱰᱤ ᱱᱟᱯᱟᱭᱚᱜᱼᱟ᱾ ᱪᱮᱫᱟᱜ ᱵᱟᱝᱢᱟ ᱱᱚᱣᱟ ᱟᱠᱷᱲᱟ ᱨᱮᱱᱟᱜ ᱛᱟᱭᱱᱚᱢ ᱫᱟᱨᱟᱢ ᱫᱤᱱ ᱨᱮᱱᱟᱜ ᱵᱩᱜᱤ ᱵᱟᱹᱲᱤᱡ ᱟᱱᱟᱜ ᱠᱟᱛᱷᱟ ᱮᱸᱰᱮᱠᱷᱟᱱ ᱵᱚᱱ ᱟᱹᱭᱠᱟᱹᱣ ᱧᱟᱢ ᱫᱟᱲᱮᱭᱟᱜᱼᱟ ᱱᱟᱝ, ᱡᱮ ᱛᱮᱦᱮᱧ ᱫᱷᱟᱹᱨᱤᱡ ᱛᱮ ᱱᱚᱣᱟ ᱟᱠᱷᱲᱟ ᱡᱟᱦᱟᱸᱭ ᱠᱟᱹᱢᱤ ᱟᱹᱜᱩ ᱟᱠᱟᱫᱟᱭ ᱥᱮ ᱥᱮ ᱟᱨᱦᱚᱸ ᱠᱚ ᱠᱟᱹᱢᱤ ᱟᱹᱜᱩᱭᱮᱫᱟ ᱱᱩᱠᱩ ᱥᱚᱦᱮᱫ ᱠᱚ, ᱟᱹᱰᱤ ᱠᱚᱥᱴᱚ ᱠᱟᱛᱮ ᱨᱮᱦᱚᱸ ᱟᱠᱚᱣᱟᱜ ᱢᱚᱱᱮ ᱡᱤᱣᱤ ᱨᱮᱱᱟᱜ ᱢᱤᱫᱴᱟᱝ ᱢᱤᱞ ᱠᱚ ᱫᱚᱦᱚ ᱠᱟᱫᱟ, ᱡᱳᱨ ᱠᱚ ᱫᱚᱦᱚ ᱠᱟᱫᱟ᱾ ᱛᱚ ᱚᱱᱟ ᱡᱳᱨ ᱫᱚᱦᱚ ᱠᱟᱛᱮ ᱜᱮ ᱠᱤᱱᱛᱩ ᱠᱟᱹᱢᱤ ᱫᱚᱠᱚ ᱠᱟᱹᱢᱤ ᱤᱫᱤᱭᱮᱫ ᱜᱮᱭᱟ ᱱᱟᱝ᱾ ᱛᱚ ᱛᱮᱦᱮᱧ ᱱᱩᱠᱩᱣᱟᱜ ᱠᱟᱹᱢᱤ ᱦᱚᱨᱟ ᱠᱷᱮᱛᱨᱮ ᱨᱮ ᱪᱮᱫ ᱞᱮᱠᱟ ᱵᱚᱱ ᱟᱹᱭᱠᱟᱹᱣ ᱮᱫᱟ, ᱟᱯᱮ ᱠᱚᱦᱚᱸ ᱠᱤᱱᱛᱩ ᱚᱱᱛᱮ ᱠᱷᱚᱱ ᱢᱤᱫ ᱠᱟᱛᱮ ᱯᱮ ᱨᱚᱲᱟᱜ ᱠᱷᱟᱱ ᱟᱹᱰᱤ ᱱᱟᱯᱟᱭᱚᱜᱼᱟ᱾ ᱛᱚ ᱱᱚᱣᱟ ᱟᱥᱟ ᱨᱮᱦᱚᱸ ᱛᱟᱦᱮᱸᱭᱮᱱᱟ᱾ ᱟᱫᱚ ᱛᱮᱦᱮᱧ ᱡᱟᱦᱟᱸ ᱚᱱᱚᱬᱦᱮ ᱠᱚᱵᱚᱱ ᱟᱸᱡᱚᱢ ᱠᱮᱫᱟ, ᱱᱚᱣᱟ ᱚᱱᱚᱬᱦᱮ ᱠᱚᱫᱚ ᱡᱚᱛᱚ ᱜᱮ ᱚᱱᱚᱬᱦᱮ ᱨᱮᱱᱟᱜ ᱯᱨᱟᱛᱷᱚᱢᱤᱠ ᱫᱷᱟᱯ ᱠᱚᱭᱮᱠ ᱜᱩᱞᱟᱹ ᱡᱟᱭᱜᱟ ᱨᱮ ᱦᱮᱡ ᱟᱠᱟᱱᱟ, ᱠᱚᱭᱮᱠ ᱜᱩᱞᱟᱹ ᱡᱟᱭᱜᱟ ᱫᱚ ᱚᱱᱚᱬᱦᱤᱭᱟᱹ ᱠᱚᱫᱚ ᱢᱟᱫᱽᱫᱷᱚᱢᱤᱠ ᱡᱟᱭᱜᱟ ᱨᱮ ᱦᱮᱡ ᱟᱠᱟᱱᱟ, ᱠᱚᱭᱮᱠ ᱜᱩᱞᱟᱹ ᱚᱱᱚᱞ ᱠᱚᱫᱚ ᱥᱚᱢᱯᱩᱨᱱᱚᱛᱟ ᱢᱤᱫᱴᱟᱝ ᱮ ᱧᱟᱢ ᱟᱠᱟᱫᱟ᱾ ᱱᱚᱝᱠᱟᱱᱟᱜ ᱚᱱᱚᱬᱦᱮ ᱠᱚᱜᱮ ᱵᱚᱱ ᱧᱟᱢ ᱠᱮᱫᱟ᱾ ᱛᱚᱵᱮ ᱦᱮᱸ, ᱚᱱᱚᱬᱦᱤᱭᱟᱹ ᱫᱚ ᱪᱚᱨᱪᱟ ᱯᱳᱭᱞᱳ ᱵᱟᱢ ᱮᱦᱚᱵ ᱞᱮᱠᱷᱟᱱ, ᱛᱟᱦᱚᱞᱮ ᱠᱤᱱᱛᱩ ᱦᱟᱯᱮᱱ ᱫᱤᱱ ᱨᱮᱫᱚ ᱱᱚᱣᱟ ᱡᱟᱭᱜᱟ ᱫᱚ ᱵᱟᱢ ᱥᱮᱴᱮᱨ ᱫᱟᱲᱮᱭᱟᱜᱼᱟ ᱱᱟᱝ᱾ ᱚᱱᱚᱬᱦᱮ ᱨᱮᱱᱟᱜ ᱫᱤᱠ, ᱡᱟᱦᱟᱸ ᱠᱚ ᱢᱮᱛᱟᱜ ᱠᱟᱱᱟ, ᱱᱚᱣᱟ ᱪᱮᱛᱟᱱ ᱨᱮᱱᱟᱜ ᱚᱱᱮ ᱡᱮ ᱚᱱᱚᱬᱦᱮ ᱨᱮᱱᱟᱜ ᱫᱤᱠ ᱫᱚ ᱟᱹᱰᱤ ᱨᱚᱠᱚᱢ᱾ ᱚᱱᱚᱬᱦᱮ ᱫᱚᱵᱚᱱ ᱞᱟᱹᱭᱟ ᱡᱮ ᱤᱧ ᱪᱮᱫ ᱞᱮᱠᱟᱧ ᱚᱞ ᱟᱠᱟᱫᱟ, ᱚᱱᱠᱟ ᱜᱮ ᱡᱩᱫᱤ ᱩᱱᱤ ᱦᱚᱲᱮ ᱚᱞᱟ, ᱛᱟᱦᱚᱞᱮ ᱠᱷᱟᱱ ᱚᱱᱟ ᱚᱱᱚᱬᱦᱮᱧ ᱢᱮᱛᱟᱜᱼᱟ᱾ ᱚᱱᱠᱟ ᱫᱚ ᱵᱟᱝ ᱠᱟᱱᱟ᱾ ᱚᱱᱚᱬᱦᱮ ᱫᱚ ᱩᱱᱤᱭᱟᱜ ᱟᱭᱟᱜ ᱢᱚᱛ, ᱟᱭᱟᱜ ᱠᱟᱛᱷᱟ ᱨᱮᱱᱟᱝ ᱡᱟᱦᱟᱸ ᱪᱤᱛᱟᱹᱨ ᱟᱸᱠ ᱮᱫᱟᱭ, ᱦᱟᱯᱮᱱ ᱫᱤᱱ ᱨᱮ ᱠᱚᱞᱯᱚᱱᱟ ᱡᱟᱭᱜᱟ ᱛᱮ ᱪᱤᱛᱟᱹᱨ ᱮ ᱟᱹᱜᱩᱭᱮᱫᱟ, ᱱᱚᱜᱼᱚ ᱱᱟ ᱡᱟᱭᱜᱟ ᱫᱚ ᱟᱭᱟᱜ ᱢᱚᱛ, ᱟᱭᱟᱜ ᱠᱟᱛᱷᱟ, ᱟᱭᱟᱜ ᱥᱤᱨᱡᱚᱱ᱾ ᱡᱚᱛᱚ ᱦᱚᱲ ᱛᱚ ᱢᱤᱫ ᱨᱚᱠᱚᱢᱟᱜ ᱫᱚ ᱵᱟᱵᱚᱱ ᱥᱤᱨᱡᱚᱱ ᱫᱟᱲᱮᱭᱟᱜᱼᱟ ᱱᱟᱝ, ᱟᱨ ᱢᱤᱫ ᱨᱚᱠᱚᱢᱟᱜ ᱥᱤᱨᱡᱚᱱ ᱠᱷᱟᱱ ᱫᱚ ᱩᱱᱤ ᱡᱟᱦᱟᱸ ᱚᱱᱚᱬᱦᱮ ᱚᱞ ᱤᱫᱤ ᱠᱟᱫᱟᱭ, ᱩᱱᱤ ᱜᱮᱠᱚ ᱦᱚᱲ ᱠᱚ ᱦᱟᱯᱮᱱ ᱫᱤᱱ ᱠᱚ ᱯᱷᱚᱞᱳᱭᱮᱭᱟ, ᱢᱟᱱᱮ ᱵᱤᱥᱮᱥ ᱜᱚᱵᱮᱥᱚᱱᱟ ᱨᱮ ᱦᱤᱡᱩᱜᱼᱟ᱾ ᱛᱟᱦᱞᱮ ᱤᱧᱟᱹᱜ ᱥᱨᱤᱥᱴᱤ ᱤᱧ ᱞᱮᱠᱟ ᱫᱚ ᱪᱮᱫ ᱤᱧ ᱥᱨᱤᱥᱴᱤ ᱠᱮᱫᱟ? ᱚᱱᱚᱬᱦᱮ ᱫᱚ, ᱚᱱᱚᱬᱦᱤᱭᱟᱹ ᱫᱚ ᱤᱧ ᱞᱮᱠᱟᱛᱮ, ᱤᱧᱟᱹᱜ ᱥᱨᱤᱥᱴᱤ ᱞᱮᱠᱟᱛᱮ ᱤᱧᱟᱹᱜ ᱦᱚᱨᱟᱧ ᱯᱟᱸᱡᱟ ᱧᱟᱢᱟ᱾ ᱚᱱᱟᱛᱮ, ᱚᱱᱟ ᱞᱮᱠᱟ ᱛᱮᱜᱮ ᱛᱮᱦᱮᱧ ᱫᱷᱟᱹᱨᱤᱡ ᱟᱵᱚ ᱵᱚᱱ ᱧᱟᱢ ᱫᱟᱲᱮ ᱠᱟᱜ ᱠᱚᱣᱟ ᱨᱚᱵᱤᱱᱫᱨᱚᱱᱟᱛᱷ ᱴᱷᱟᱠᱩᱨ ᱥᱮ ᱡᱤᱵᱚᱱᱟᱱᱚᱱᱫᱚ ᱫᱟᱥ ᱥᱮ ᱢᱟᱭᱠᱮᱞ ᱢᱚᱫᱷᱩᱥᱩᱫᱚᱱ᱾ ᱱᱩᱠᱩᱣᱟᱜ ᱚᱞ ᱠᱚᱫᱚ ᱠᱤᱱᱛᱩ ᱡᱮ ᱡᱟᱨ ᱡᱮ ᱡᱟᱨ ᱟᱠᱚᱣᱟᱜ ᱱᱤᱡᱚᱥᱥᱚᱛᱟ ᱢᱮᱱᱟᱜᱼᱟ᱾ ᱱᱚᱰᱮ ᱟᱠᱚ ᱱᱤᱡᱚᱥᱥᱚ ᱜᱟᱵᱟᱱ ᱟᱠᱟᱫᱟ ᱠᱚ, ᱟᱠᱚᱣᱟᱜ ᱵᱷᱟᱥᱟ, ᱟᱠᱚᱣᱟᱜ ᱨᱚᱲ, ᱟᱠᱚᱣᱟᱜ ᱯᱟᱹᱨᱥᱤ᱾ ᱱᱚᱜᱼᱚ ᱱᱚᱣᱟ ᱡᱟᱭᱜᱟ ᱨᱮ ᱢᱮᱱᱟᱜ ᱠᱷᱟᱹᱛᱤᱨ ᱛᱮᱦᱮᱧ ᱩᱱᱠᱩ ᱫᱚᱠᱚ ᱟᱠᱚ ᱠᱚ ᱡᱮᱣᱮᱫ ᱟᱠᱟᱱᱟ ᱥᱮ ᱵᱟᱝᱞᱟ ᱯᱟᱹᱨᱥᱤ ᱨᱮᱱᱟᱜ ᱢᱤᱫᱴᱮᱱ ᱡᱟᱭᱜᱟ ᱨᱮ ᱟᱠᱚᱱᱟᱜ ᱢᱤᱫᱴᱮᱱ ᱛᱤᱸᱜᱩ ᱠᱮᱴᱮᱡ ᱨᱮᱱᱟᱜ ᱴᱷᱟᱶ ᱠᱚ ᱛᱤᱸᱜᱩ ᱠᱚ ᱡᱚᱝ ᱠᱟᱱᱟ᱾ ᱠᱟᱛᱷᱟ ᱫᱚ ᱚᱱᱠᱟ ᱜᱮ ᱠᱟᱱᱟ, ᱟᱵᱚᱱᱟᱜ ᱨᱮᱦᱚᱸ, ᱟᱵᱚᱱᱟᱜ ᱱᱚᱣᱟ ᱯᱟᱹᱨᱥᱤ ᱥᱟᱶᱦᱮᱫ ᱵᱟᱠᱷᱨᱟ ᱛᱮᱦᱚᱸ ᱚᱱᱠᱟ ᱜᱮ᱾ ᱱᱚᱰᱮ ᱫᱚ ᱚᱱᱚᱞ ᱦᱩᱭᱩᱜ ᱟᱨ ᱡᱟᱦᱟᱱᱟᱜ ᱜᱮ ᱚᱱᱚᱬᱦᱮ ᱦᱩᱭᱩᱜ ᱟᱨ ᱡᱟᱦᱟᱱᱟᱜ ᱜᱮ, ᱱᱚᱰᱮ ᱫᱚ ᱠᱤᱱᱛᱩ ᱟᱭᱟᱜ ᱚᱱᱚᱬᱦᱮ ᱚᱞ ᱨᱮᱱᱟᱜ ᱚᱠᱟ ᱨᱚᱠᱚᱢ ᱛᱟᱭ ᱥᱨᱤᱥᱴᱤ ᱨᱮᱱᱟᱜ ᱦᱚᱨᱟ, ᱩᱱᱤ ᱫᱚ ᱩᱱᱤ ᱵᱩᱡᱷᱟᱹᱣᱟᱭ᱾ ᱠᱤᱱᱛᱩ ᱱᱚᱰᱮ ᱢᱤᱫᱴᱟᱝ ᱡᱤᱱᱤᱥ ᱫᱚ ᱡᱷᱚᱛᱚ ᱨᱮᱜᱮ ᱞᱤᱝᱠ ᱛᱟᱦᱮᱱᱟ, ᱟᱡ ᱮ ᱵᱩᱡᱷᱟᱹᱣ ᱨᱮᱦᱚᱸ, ᱠᱤᱱᱛᱩ ᱥᱟᱦᱤᱛᱛᱚ ᱡᱮ ᱢᱤᱫᱴᱟᱝ ᱫᱷᱟᱨᱟ ᱡᱟᱦᱟᱸ ᱢᱮᱱᱟᱜ ᱟᱱᱟᱝ, ᱱᱚᱣᱟ ᱫᱷᱟᱨᱟ ᱫᱚ ᱠᱤᱱᱛᱩ ᱵᱟᱭ ᱚᱛᱤᱠᱨᱚᱢᱟ᱾ ᱡᱟᱦᱟᱸ ᱫᱚ ᱚᱠᱟ ᱠᱚ ᱵᱤᱥᱥᱟᱹᱥᱟᱜᱼᱟ ᱢᱟᱱᱣᱟ ᱠᱚ, ᱚᱠᱟ ᱠᱚ ᱵᱤᱥᱥᱟᱹᱥᱟᱜᱼᱟ ᱚᱱᱟ ᱜᱟᱛᱟᱠ ᱨᱮᱱ ᱡᱟᱦᱟᱸ ᱞᱟᱹᱜᱤᱫ ᱛᱮ ᱯᱟᱹᱨᱥᱤ ᱛᱮᱭᱟᱨᱚᱜ ᱠᱟᱱ ᱫᱚ, ᱩᱱᱠᱩ ᱜᱟᱛᱟᱠ ᱨᱮᱱ ᱦᱚᱲ ᱛᱤᱱᱟᱹᱜ ᱜᱟᱱ ᱟᱠᱚ ᱚᱱᱟ ᱥᱨᱤᱥᱴᱤ ᱪᱮᱛᱟᱱ ᱨᱮᱠᱚ ᱢᱮᱱᱟᱜ ᱠᱚᱣᱟ, ᱱᱚᱣᱟ ᱜᱮ ᱠᱤᱱᱛᱩ ᱚᱱᱚᱬᱦᱤᱭᱟᱹ ᱠᱟᱹᱢᱤ ᱫᱚ ᱠᱟᱱᱟ᱾ ᱚᱱᱚᱬᱦᱤᱭᱟᱹ ᱠᱟᱹᱢᱤ ᱚᱱᱚᱞᱤᱭᱟᱹ ᱦᱚᱸ ᱠᱟᱹᱢᱤ ᱠᱟᱱᱟ᱾ ᱢᱮᱱᱠᱷᱟᱱ ᱚᱱᱟ ᱵᱟᱫ ᱠᱟᱛᱮ ᱫᱚ ᱚᱱᱚᱞᱤᱭᱟᱹ ᱚᱱᱚᱬᱦᱤᱭᱟᱹ ᱫᱚ ᱵᱟᱝ ᱦᱩᱭ ᱫᱟᱲᱮᱭᱟᱜᱼᱟ᱾ ᱠᱟᱨᱚᱱ ᱚᱱᱟ ᱫᱚ ᱦᱩᱭᱩᱜ ᱠᱟᱱᱟ ᱵᱮᱛᱤᱠᱨᱚᱢ ᱢᱤᱫᱴᱟᱝ ᱚᱞ, ᱡᱟᱦᱟᱸ ᱫᱚ ᱢᱤᱫᱴᱟᱝ ᱡᱟᱹᱛᱤᱭᱟᱜ ᱢᱤᱫᱴᱟᱝ ᱥᱚᱛᱛᱟ ᱠᱷᱚᱱ ᱡᱟᱦᱟᱸ ᱥᱟᱶᱦᱮᱫ ᱩᱰᱩᱠ ᱟᱠᱟᱱ, ᱡᱟᱦᱟᱸ ᱚᱱᱟ ᱫᱚ ᱠᱤᱱᱛᱩ ᱥᱚᱵ ᱥᱚᱢᱚᱭ ᱟᱵᱚᱱ ᱯᱷᱚᱞᱳ ᱦᱩᱭᱩᱜ ᱛᱟᱵᱚᱱᱟ᱾ ᱟᱵᱚ ᱚᱱᱟ ᱡᱩᱫᱤ ᱵᱟᱵᱚᱱ ᱯᱷᱚᱞᱳᱭᱟ, ᱛᱟᱦᱚᱞᱮ ᱠᱷᱟᱱ ᱠᱤᱱᱛᱩ ᱟᱵᱚ ᱫᱚ ᱥᱟᱶᱦᱮᱫ ᱮᱴᱟᱜ ᱨᱚᱠᱚᱢᱚᱜᱼᱟ, ᱢᱤᱫᱴᱟᱝ ᱵᱷᱟᱥᱟ ᱥᱟᱶᱦᱮᱫ ᱮᱴᱟᱜ ᱨᱚᱠᱚᱢᱚᱜᱼᱟ ᱢᱮᱱᱛᱮ ᱤᱧᱟᱹᱜ ᱢᱚᱱᱮ ᱦᱩᱭᱩᱜ ᱠᱟᱱᱟ᱾ ᱛᱚ ᱦᱮᱸ, ᱱᱚᱰᱮ ᱫᱚ ᱟᱵᱚᱱ ᱩᱱᱠᱩ ᱫᱚ ᱢᱟᱱᱣᱟ ᱠᱚ ᱠᱟᱹᱢᱤ ᱞᱮᱫᱟ, ᱩᱱᱠᱩ ᱥᱚᱢᱟᱡᱽ ᱠᱚ ᱵᱮᱵᱚᱥᱛᱷᱟ ᱟᱠᱟᱫᱟ, ᱩᱱᱠᱩ ᱢᱤᱫᱴᱟᱝ ᱥᱚᱝᱥᱠᱨᱤᱛᱤ ᱪᱮᱛᱟᱱ ᱨᱮ ᱚᱵᱚᱞᱚᱢᱵᱚᱱ ᱢᱮᱱᱟᱜ ᱠᱚᱣᱟ, ᱩᱱᱠᱩᱣᱟᱜ ᱨᱩᱯ ᱨᱮᱠᱷᱟ ᱤᱧᱤᱧ ᱛᱮᱭᱟᱨ ᱞᱟᱹᱜᱤᱫ, ᱩᱱᱠᱩ ᱦᱚᱲᱤᱧ ᱡᱤᱭᱟᱹᱲ ᱫᱚᱦᱚ ᱠᱚ ᱞᱟᱹᱜᱤᱫ, ᱩᱱᱠᱩ ᱠᱷᱟᱹᱛᱤᱨ ᱜᱮ ᱤᱧᱟᱹᱜ ᱫᱚ ᱚᱱᱟ ᱢᱤᱫᱴᱟᱝ ᱠᱟᱛᱷᱟ ᱢᱮᱱᱟᱜᱼᱟ᱾ ᱟᱨ ᱢᱤᱫᱴᱟᱝ ᱢᱮᱱᱟᱜᱼᱟ ᱟᱹᱰᱤ ᱨᱚᱠᱚᱢ ᱟᱨ ᱱᱟᱱᱟ ᱨᱚᱠᱚᱢᱟᱜ ᱵᱮᱯᱟᱨ ᱠᱚ, ᱢᱟᱱᱮ ᱦᱚᱞᱟ ᱟᱵᱚᱱᱮ ᱞᱟᱹᱭᱟᱫ ᱵᱚᱱᱟ ᱱᱟᱝ ᱟᱵᱚᱱᱤᱡ ᱥᱚᱭᱞᱚᱡᱟᱱᱚᱱᱫᱚ ᱦᱟᱸᱥᱫᱟ ᱯᱩᱨᱩᱫᱷᱩᱞ, ᱩᱱᱤ ᱴᱷᱮᱱ ᱟᱵᱚᱱ ᱵᱚᱱ ᱟᱸᱡᱚᱢ ᱟᱠᱟᱫᱟ ᱡᱮ ᱥᱟᱶᱦᱮᱫ ᱨᱮᱱᱟᱜ ᱵᱷᱟᱜᱽ ᱫᱚ ᱵᱟᱨ ᱨᱚᱠᱚᱢᱟ᱾ ᱢᱤᱫᱴᱟᱝ ᱫᱚ ᱱᱤᱡᱮᱨᱟᱜ ᱵᱷᱟᱥᱟ ᱠᱷᱚᱱ ᱢᱤᱫᱴᱟᱝ ᱢᱚᱱᱮ ᱨᱮᱱᱟᱜ ᱠᱟᱛᱷᱟᱢ ᱞᱟᱹᱭ ᱟᱱᱟᱝ ᱟᱢᱟᱜ ᱠᱟᱛᱷᱟ, ᱟᱨ ᱢᱤᱫᱴᱟᱝ ᱫᱚ ᱦᱩᱭᱩᱜ ᱠᱟᱱᱟ ᱮᱴᱟᱜ ᱯᱟᱹᱨᱥᱤ, ᱮᱴᱟᱜ ᱯᱟᱹᱨᱤ-ᱯᱟᱹᱨᱥᱤ ᱨᱮᱱᱟᱜ ᱢᱤᱫᱴᱟᱝ ᱪᱤᱛᱟᱹᱨ ᱟᱢᱮᱢ ᱟᱸᱠᱟ᱾ ᱱᱚᱣᱟ ᱡᱤᱱᱤᱥ ᱫᱚ ᱠᱤᱱᱛᱩ ᱛᱟᱦᱮᱱ ᱠᱟᱱᱟ ᱟᱵᱚᱱᱟᱜ ᱵᱷᱤᱛᱤᱨ ᱨᱮ᱾ ᱱᱚᱣᱟ ᱚᱱᱚᱲᱦᱤᱭᱟᱹ ᱠᱚ ᱱᱚᱣᱟ ᱠᱚ ᱯᱷᱚᱞᱳᱭᱟ, ᱱᱚᱣᱟ ᱠᱚᱠᱚ ᱪᱟᱞᱟᱜᱼᱟ ᱱᱚᱣᱟ ᱦᱚᱨᱟᱛᱮ᱾ ᱟᱨ ᱱᱚᱣᱟ ᱜᱮ ᱠᱟᱱᱟ ᱟᱵᱚᱱᱟᱜ ᱢᱟᱱᱮ ᱥᱟᱶᱦᱮᱫ ᱪᱚᱨᱪᱟ ᱨᱮᱱᱟᱜ, ᱥᱟᱶᱦᱮᱫ ᱥᱨᱤᱥᱴᱤ ᱨᱮᱱᱟᱜ ᱢᱤᱫᱴᱟᱝ ᱦᱚᱨᱟ ᱫᱚ᱾ ᱛᱚ ᱛᱮᱦᱮᱧ ᱟᱵᱚᱱ ᱡᱟᱦᱟᱸᱭ ᱠᱚ ᱚᱱᱚᱲᱦᱤᱭᱟᱹ ᱵᱚᱱ ᱦᱮᱡ ᱥᱮᱴᱮᱨ ᱠᱚᱨᱟᱣ ᱠᱟᱫᱟ ᱥᱮ ᱦᱮᱡ ᱥᱮᱴᱮᱨ ᱟᱠᱟᱱᱟ ᱵᱚᱱ, ᱱᱚᱰᱮ ᱚᱱᱚᱲᱦᱤᱭᱟᱹ ᱵᱚᱱ ᱟᱸᱡᱚᱢ ᱠᱮᱫᱟ᱾ ᱚᱱᱚᱲᱦᱮ ᱟᱹᱰᱤ ᱱᱟᱯᱟᱭ ᱜᱮ ᱢᱤᱫᱴᱟᱝ ᱡᱟᱭᱜᱟ ᱨᱮ ᱟᱭᱟᱜ ᱦᱮᱡ ᱥᱮᱴᱮᱨᱚᱜ ᱠᱟᱱᱟ᱾ ᱢᱮᱱᱠᱷᱟᱱ ᱢᱤᱫ ᱵᱟᱨ ᱚᱱᱚᱲᱦᱮ ᱠᱚᱫᱚ ᱟᱵᱚᱱᱟᱜ ᱠᱤᱪᱷᱩ ᱡᱤᱱᱤᱥᱴᱟᱜ ᱫᱚ ᱠᱤᱪᱷᱩ ᱠᱚ ᱮᱱᱛᱮ ᱱᱮᱛᱮᱜ ᱠᱟᱱᱟ ᱢᱚᱱᱮ ᱡᱤᱣᱤ ᱨᱮᱱᱟᱜ ᱠᱤᱪᱷᱩ ᱡᱟᱭᱜᱟ ᱨᱮ᱾ ᱛᱚ ᱱᱚᱣᱟ ᱚᱱᱚᱬᱦᱮ ᱠᱚᱫᱚ ᱠᱟᱹᱡ ᱟᱨᱦᱚᱸ ᱟᱵᱚᱱ ᱵᱟᱠᱛᱚ ᱥᱟᱺᱦᱤᱡ ᱠᱤᱪᱷᱩ ᱠᱟᱛᱷᱟ, ᱚᱱᱚᱬᱦᱮ ᱞᱮᱠᱟᱱᱟᱜ ᱵᱷᱟᱵᱽ ᱵᱚᱱ ᱯᱨᱚᱠᱟᱥᱟ, ᱮᱵᱚᱝ ᱡᱟᱦᱟᱸ ᱫᱚ ᱦᱩᱭᱩᱜ ᱠᱟᱱᱟ ᱨᱟᱡᱽᱱᱳᱭᱛᱤᱠ ᱨᱮᱱᱟᱜ ᱡᱟᱭᱜᱟ ᱠᱚᱫᱚ ᱵᱟᱵᱚᱱ ᱥᱮᱴᱮᱨᱚᱜᱼᱟ, ᱱᱚᱝᱠᱟᱱᱟᱜ ᱦᱚᱸ ᱢᱤᱫᱴᱟᱝ ᱠᱟᱛᱷᱟ ᱢᱮᱱᱟᱜᱼᱟ ᱱᱚᱰᱮ ᱱᱚᱣᱟ ᱥᱚᱝᱜᱚᱴᱷᱚᱱ ᱨᱮ, ᱢᱟᱱᱮ ᱱᱚᱣᱟ ᱥᱚᱝᱥᱛᱷᱟ ᱨᱮ᱾ ᱛᱚᱵᱮ ᱱᱚᱣᱟ ᱠᱚᱫᱚ ᱟᱵᱚᱱ ᱵᱚᱱ ᱧᱮᱞᱟ, ᱫᱤᱥᱟᱹᱭᱟᱵᱚᱱ, ᱱᱚᱣᱟ ᱠᱚ ᱚᱱᱠᱟ ᱡᱮᱢᱚᱱ ᱟᱞᱚ ᱦᱩᱭᱩᱜ ᱢᱟ, ᱵᱟᱝ ᱦᱩᱭ ᱠᱟᱱᱟ ᱚᱵᱚᱥᱥᱚ, ᱦᱟᱯᱮᱱ ᱫᱤᱱ ᱞᱟᱹᱜᱤᱫ ᱛᱮ ᱱᱚᱣᱟ ᱠᱚᱫᱚᱧ ᱞᱟᱹᱭᱫᱟ᱾ ᱛᱚ ᱱᱚᱜᱼᱚ ᱱᱟ ᱠᱚ ᱡᱤᱱᱤᱥ ᱫᱚᱵᱚᱱ ᱥᱚᱵ ᱥᱚᱢᱚᱭ ᱟᱵᱚᱱ ᱵᱚᱱ ᱯᱷᱚᱞᱳᱭᱟ᱾ ᱢᱟ ᱮᱱᱠᱷᱟᱱ ᱛᱮᱦᱮᱧᱟᱜ ᱠᱟᱛᱷᱟ ᱫᱚ ᱤᱱᱟᱹᱜ ᱜᱮ ᱨᱚᱲᱚᱜᱚᱜᱼᱟ ᱢᱩᱪᱟᱹᱫ ᱨᱮ᱾ ᱟᱫᱚ ᱟᱵᱚᱱ ᱨᱮᱱᱟᱜ ᱟᱹᱰᱤ ᱧᱤᱫᱟᱹ ᱜᱚᱫ ᱟᱠᱟᱱᱟ, ᱟᱵᱚᱱ ᱨᱮᱱ ᱱᱩᱠᱩ, ᱟᱵᱚᱱ ᱨᱮᱱ ᱡᱟᱦᱟᱸᱭ ᱠᱚ ᱚᱱᱚᱬᱦᱮ, ᱚᱱᱚᱬᱦᱤᱭᱟᱹ ᱟᱨ ᱡᱟᱦᱟᱸ ᱠᱚ ᱟᱵᱚᱱᱟᱜ ᱟᱠᱷᱲᱟ ᱨᱮᱠᱚ ᱜᱟᱛᱮ ᱢᱮᱥᱟ ᱟᱠᱟᱱᱟ ᱟᱸᱡᱚᱢ ᱞᱟᱹᱜᱤᱫ, ᱩᱱᱠᱩᱣᱟᱜ ᱦᱚᱸ ᱥᱚᱢᱚᱭ ᱫᱚ ᱵᱟᱹᱧ ᱦᱟᱛᱟᱣ ᱛᱟᱠᱚᱣᱟ᱾ ᱠᱟᱨᱚᱱ ᱦᱩᱭᱩᱜ ᱠᱟᱱᱟ, ᱛᱮᱦᱮᱧ ᱫᱚ ᱤᱱᱟᱹᱜ ᱜᱮ ᱤᱧᱟᱹᱜ ᱜᱟᱞᱢᱟᱨᱟᱣ ᱫᱚᱧ ᱫᱚᱦᱚᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ ᱛᱟᱦᱮᱸᱭᱮᱱᱟ ᱢᱟᱱᱚᱛᱟᱱ ᱯᱟᱨᱥᱮᱛ ᱜᱚᱢᱠᱮᱭᱟᱜ᱾ ᱜᱚᱱᱚᱝᱟᱱ ᱟᱹᱰᱤ ᱫᱟᱢᱟᱱ ᱠᱟᱛᱷᱟ ᱠᱚᱵᱚᱱ ᱟᱸᱡᱚᱢ ᱠᱮᱫᱟ, ᱦᱩᱫᱤᱥ ᱫᱤᱥᱟᱹᱭ ᱪᱟᱞᱟᱫ ᱵᱚᱱᱟ᱾ ᱟᱫᱚ ᱱᱩᱭᱟᱜ ᱦᱚᱸ ᱦᱚᱲᱢᱚ ᱡᱤᱣᱤ ᱴᱷᱤᱠ ᱴᱷᱟᱠ ᱵᱟᱹᱱᱩᱜ ᱟᱠᱟᱫ ᱛᱟᱭᱟ, ᱚᱱᱟᱛᱮ ᱚᱠᱛᱚ ᱧᱟᱢ ᱞᱮᱱᱠᱷᱟᱱ ᱜᱮ ᱱᱩᱭ ᱴᱷᱮᱱ ᱠᱷᱚᱱᱟᱜ ᱢᱩᱪᱟᱹᱫ ᱥᱮ ᱱᱚᱝᱠᱟᱱ ᱠᱟᱛᱷᱟ ᱠᱚ ᱟᱸᱡᱚᱢ ᱡᱚᱝ ᱵᱩᱡᱷᱟᱹᱣᱟ, ᱚᱱᱟᱛᱮ ᱱᱚᱣᱟ ᱫᱚ ᱢᱟᱱᱮ ᱟᱵᱚᱣᱟᱜ ᱤᱭᱟᱹᱨᱮ ᱵᱟᱹᱱᱩᱜ ᱨᱮᱦᱚᱸ, ᱯᱨᱳᱜᱨᱟᱢ ᱨᱮ ᱵᱟᱭ ᱛᱟᱦᱮᱸ ᱠᱟᱱ ᱨᱮᱦᱚᱸ ᱱᱩᱭᱤᱧ ᱫᱩ ᱫᱮᱞᱟ ᱟᱫᱮᱭᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱟᱫᱚ ᱧᱤᱫᱟᱹ ᱦᱚᱸ ᱧᱤᱫᱟᱹ ᱜᱚᱫ ᱟᱠᱟᱱᱟ, ᱚᱠᱛᱚ ᱯᱚᱞᱚᱢ ᱜᱚᱫ ᱟᱠᱟᱱᱟ, ᱟᱫᱚ ᱵᱮᱥᱤ ᱵᱟᱵᱚᱱ ᱵᱤᱞᱚᱢᱟ ᱛᱮᱦᱮᱧ ᱫᱚ᱾ ᱟᱫᱚ ᱱᱚᱜᱼᱚᱭ ᱱᱚᱝᱠᱟᱱ ᱢᱩᱪᱟᱹᱫ ᱨᱤᱧ ᱞᱟᱹᱭᱟ, ᱱᱚᱜᱼᱚᱭ ᱱᱚᱝᱠᱟᱱ ᱨᱟᱹᱥᱠᱟᱹ ᱨᱚᱢᱚᱡᱽ, ᱦᱮᱥᱮᱡ ᱥᱮᱠᱮᱡ, ᱨᱟᱜ ᱞᱟᱸᱫᱟ, ᱟᱹᱠᱤᱞ ᱜᱮᱭᱟᱱ ᱫᱤᱥ ᱦᱩᱫᱤᱥ ᱛᱟᱞᱟᱛᱮ ᱥᱟᱯᱲᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱞᱚᱵᱚᱱ ᱮᱸᱰᱮᱞ ᱢᱟ᱾ ᱱᱮᱣᱛᱟ ᱛᱟᱦᱮᱸᱭᱮᱱᱟ ᱪᱟᱸᱫᱚᱠᱤᱭᱟᱹ ᱱᱚᱣᱟ ᱟᱠᱷᱲᱟ ᱨᱮ ᱜᱟᱛᱮ ᱢᱮᱥᱟᱜ ᱞᱟᱹᱜᱤᱫ᱾ ᱨᱩᱥᱤᱠᱟ ᱢᱮᱱᱫᱚ ᱚᱱᱚᱞᱤᱭᱟᱹ ᱚᱱᱚᱲᱦᱤᱭᱟᱹ ᱥᱟᱱᱟᱢ ᱠᱚᱜᱮ ᱜᱟᱛᱮ ᱜᱟᱯᱟᱛᱮ ᱰᱚᱰᱮ ᱰᱚᱯᱚᱰᱮ ᱟᱨ ᱛᱟᱜᱚᱢ ᱞᱮᱠᱟ ᱢᱟᱰᱨᱟᱣ ᱠᱟᱛᱮ ᱥᱮᱴᱮᱨᱚᱜ ᱛᱟᱵᱚᱱ ᱯᱮ, ᱥᱮᱞᱮᱫᱚᱜ ᱛᱟᱵᱚᱱ ᱯᱮ᱾ ᱟᱠᱷᱲᱟ ᱫᱚ ᱡᱤᱭᱟᱹᱲ ᱵᱚᱱ ᱫᱚᱦᱚᱭ ᱜᱮᱭᱟ᱾ ᱵᱩᱨᱩ ᱡᱷᱟᱨᱱᱟ ᱜᱟᱰᱟ ᱞᱮᱠᱟ ᱡᱟᱣᱜᱮ ᱞᱤᱸᱜᱤ ᱟᱠᱟ ᱛᱟᱦᱮᱱᱟ ᱵᱚᱦᱚᱲ ᱵᱚᱦᱚᱲ᱾ ᱢᱟ ᱛᱚᱵᱮ ᱛᱮᱦᱮᱧ ᱫᱚ ᱤᱱᱟᱹᱜ ᱜᱤᱧ ᱨᱚᱲ, ᱦᱟᱱᱮ ᱮᱱᱟᱱ ᱠᱷᱚᱱᱟᱜ ᱦᱚᱦᱚᱭᱮᱫᱟᱭ ᱜᱷᱟᱱᱮ ᱜᱷᱟᱱᱮ, ᱚᱠᱛᱚ ᱜᱮ ᱪᱚᱵᱟᱭ ᱵᱩᱜᱤ, ᱛᱮᱦᱮᱧ ᱞᱮᱠᱟ ᱫᱚ ᱱᱚᱰᱮ ᱜᱤᱧ ᱰᱩᱜᱤ᱾ ᱡᱚᱦᱟᱨ᱾ ᱥᱟᱱᱟᱢ ᱠᱚᱜᱮ ᱞᱟᱥᱟᱬᱦᱮᱫ ᱡᱚᱦᱟᱨ ᱵᱟᱰᱟᱭ ᱦᱚᱪᱚ ᱠᱟᱛᱮ ᱟᱠᱷᱲᱟ ᱫᱚ ᱱᱚᱰᱮ ᱜᱮ ᱰᱩᱜᱤ ᱠᱮᱫᱟ᱾ ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱧᱤᱫᱟᱹ ᱡᱚᱦᱟᱨ ᱥᱟᱱᱟᱢ ᱠᱚᱜᱮ᱾ ᱡᱚᱦᱟᱨ ᱜᱮ ᱵᱳᱭᱫᱚᱱᱟᱛᱷ ᱫᱟ᱾ ᱡᱚᱦᱟᱨ ᱜᱮ, ᱡᱚᱦᱟᱨ ᱜᱮ, ᱥᱩᱵᱳᱫᱷ ᱵᱟᱹᱵᱩ ᱥᱮᱴᱮᱨ ᱟᱠᱟᱱᱟᱢ᱾ ᱟᱹᱰᱤ ᱟᱹᱰᱤ ᱡᱚᱦᱟᱨ᱾ ᱦᱮᱸ, ᱟᱹᱰᱤ ᱱᱟᱯᱟᱭ, ᱱᱟᱯᱟᱭ ᱵᱟᱲᱟ ᱜᱮ? ᱠᱷᱚᱡ ᱜᱮ ᱦᱤᱱᱟᱹᱧᱟ᱾ ᱦᱮᱸ, ᱱᱟᱯᱟᱭ ᱵᱟᱲᱟ ᱜᱮ᱾ ᱟᱪᱪᱷᱟ, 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 ᱱᱟᱯᱟᱭ ᱵᱟᱲᱟ ᱜᱮ, ᱴᱷᱤᱠ ᱜᱮᱭᱟ᱾ ᱡᱚᱦᱟᱨ ᱜᱮ᱾ ᱡᱚᱦᱟᱨ ᱜᱮ᱾ ᱟᱪᱪᱷᱟ᱾ ᱥᱟᱹᱨᱤ ᱜᱮᱛᱚ, ᱟᱢ ᱞᱮᱠᱟᱱ ᱫᱚᱨᱚᱫᱤᱭᱟᱹ, ᱟᱢ ᱞᱮᱠᱟᱱ ᱥᱩᱦᱩᱫᱤᱭᱟᱹ ᱡᱩᱫᱤ ᱵᱟᱠᱚ ᱥᱮᱴᱮᱨᱚᱜᱼᱟ, ᱡᱟᱦᱟᱸ ᱨᱮᱜᱮ ᱱᱚᱝᱠᱟᱱ ᱟᱠᱷᱲᱟ ᱟᱸᱡᱚᱢᱚᱜᱼᱟ, ᱥᱮᱴᱮᱨᱚᱜ ᱟᱢ ᱛᱚ ᱟᱢ ᱫᱚ᱾ ᱦᱮᱸ, ᱟᱹᱰᱤ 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 ᱥᱟᱨᱦᱟᱣ᱾ ᱦᱮᱸ, ᱟᱹᱰᱤ ᱱᱤᱭᱟᱹ ᱥᱟᱨᱦᱟᱣ᱾ ᱦᱤᱱᱟᱹᱧ ᱜᱮᱭᱟ ᱛᱚ ᱞᱮᱛᱟᱲ ᱟᱯᱟᱛᱚᱛᱚ᱾ ᱦᱮᱸ, ᱦᱮᱸ, ᱦᱮᱸ᱾ ᱮᱠᱫᱚᱢ᱾ ᱛᱟᱦᱮᱱ ᱛᱟᱵᱚᱱᱟᱢ᱾ ᱟᱹᱰᱤ ᱨᱟᱹᱥᱠᱟᱹ ᱞᱮ ᱵᱩᱡᱷᱟᱹᱣᱟ᱾ ᱟᱯᱮ ᱦᱚᱸ ᱩᱛᱛᱚᱨ ᱵᱚᱝᱜᱚ ᱠᱷᱚᱱ ᱱᱚᱰᱮ ᱯᱮ ᱥᱮᱴᱮᱨᱚᱜ ᱠᱟᱱᱟ᱾ ᱮᱠᱫᱚᱢ ᱟᱵᱚ ᱫᱚ ᱩᱛᱛᱚᱨ ᱵᱚᱝᱜᱚ, ᱡᱷᱟᱲᱜᱨᱟᱢ, ᱱᱚᱣᱟ ᱠᱚᱫᱚ ᱢᱤᱞᱮᱢᱤᱥᱮ ᱮᱠᱫᱚᱢ ᱮᱠᱟᱠᱟᱨ ᱟᱠᱟᱱ ᱛᱟᱵᱚᱱᱟ᱾ ᱦᱮᱸ, ᱟᱹᱰᱤ ᱵᱚᱱ ᱱᱚᱜᱼᱚ ᱱᱚᱣᱟ ᱚᱱᱚᱬᱦᱮ ᱛᱟᱞᱟᱛᱮ ᱟᱵᱚ ᱢᱤᱫᱴᱮᱱ ᱵᱚᱱᱫᱷᱚᱱ ᱥᱮᱴᱮᱨ ᱟᱠᱟᱱ ᱞᱮᱠᱟ ᱟᱞᱮ ᱫᱚᱞᱮ ᱢᱚᱱᱮ ᱡᱚᱝ ᱠᱟᱱᱟ᱾ ᱚᱵᱚᱥᱥᱳᱭ, ᱟᱞᱮ ᱫᱚᱞᱮ ᱢᱚᱱᱮᱭᱟ ᱡᱮ ᱱᱩᱱᱟᱹᱜ ᱥᱩᱨ ᱥᱩᱯᱩᱨ ᱟᱠᱟᱱᱟ ᱵᱚᱱ ᱟᱵᱚ ᱥᱟᱹᱨᱤ ᱩᱛᱟᱹᱨ᱾ ᱦᱮᱸ, ᱛᱤᱦᱤᱧ ᱫᱚ ᱟᱨ ᱥᱟᱺᱜᱤᱧ ᱫᱚ ᱵᱟᱝ ᱵᱩᱡᱷᱟᱹᱜ ᱠᱟᱱᱟ ᱠᱤᱱᱛᱩ᱾ ᱦᱮᱸ, ᱥᱟᱺᱜᱤᱧ ᱵᱟᱝ ᱵᱩᱡᱷᱟᱹᱜᱼᱟ᱾ ᱦᱮᱸ, ᱩᱱᱫᱤᱱ ᱫᱚ ᱡᱟᱭᱦᱳᱠ, ᱥᱟᱺᱜᱤᱧ ᱵᱩᱡᱷᱟᱹᱜ ᱠᱟᱱ ᱛᱟᱦᱮᱱᱟ᱾ ᱛᱚ ᱱᱩᱭ ᱟᱭᱥᱣᱟ ᱦᱟᱱᱟ ᱥᱩᱛᱟᱹᱢ ᱛᱮ ᱛᱚᱯᱚᱞ ᱠᱟᱛᱮ ᱢᱚᱱᱮ ᱦᱩᱭᱩᱜ ᱠᱟᱱᱟ ᱳᱭ ᱮᱠᱫᱚᱢ ᱟᱹᱰᱤ ᱥᱩᱯᱩᱨ ᱥᱩᱯᱩᱨ᱾ ᱦᱮᱸ, ᱚᱱᱟ ᱜᱮᱛᱚ ᱥᱟᱹᱨᱤ ᱜᱩᱨᱩ ᱜᱚᱢᱠᱮᱭᱟᱜ ᱠᱟᱛᱷᱟ ᱫᱚ ᱟᱹᱰᱤ ᱡᱚᱛᱷᱟᱛ ᱠᱟᱛᱷᱟ ᱜᱮᱛᱚᱭ ᱞᱟᱹᱭ ᱠᱟᱫᱟ ᱥᱮ᱾ ᱦᱮᱸ, ᱟᱹᱰᱤ ᱡᱚᱛᱷᱟᱛᱟ᱾ ᱩᱱᱤ ᱛᱚ ᱡᱟᱦᱟᱸ ᱠᱟᱛᱷᱟ ᱠᱚᱭ ᱨᱚᱲ ᱦᱚᱴᱚ ᱟᱠᱟᱫ, ᱚᱱᱟ ᱠᱚᱫᱚ ᱡᱮ ᱨᱚᱲ ᱫᱚ ᱵᱟᱝ ᱠᱚ ᱫᱟᱜ ᱦᱚᱴᱚ ᱟᱠᱟᱫ, ᱚᱱᱟ ᱠᱚ ᱠᱟᱛᱷᱟ ᱠᱚᱫᱚ ᱟᱹᱰᱤ ᱜᱚᱱᱚᱝᱟᱱ ᱵᱚᱸᱜᱟ ᱠᱟᱛᱷᱟ ᱜᱮ, ᱵᱚᱸᱜᱟ ᱟᱲᱟᱝ ᱞᱮᱠᱟ ᱜᱮ ᱟᱹᱭᱠᱟᱹᱣ ᱜᱚᱫᱚᱜ ᱠᱟᱱᱟ᱾ ᱴᱷᱤᱠ ᱜᱮᱭᱟ, ᱛᱟᱭᱚᱢ ᱫᱟᱨᱟᱢ ᱟᱨᱦᱚᱸ ᱵᱚᱱ ᱧᱟᱯᱟᱢᱟ ᱱᱚᱝᱠᱟ ᱜᱮ᱾ ᱧᱟᱯᱟᱢ ᱟᱵᱚᱱ, ᱦᱮᱸ, ᱦᱮᱸ, ᱦᱮᱸ᱾ ᱴᱷᱤᱠ ᱜᱮᱭᱟ᱾ ᱟᱪᱪᱷᱟ, ᱢᱟ ᱧᱤᱫᱟᱹ ᱡᱚᱦᱟᱨ, ᱦᱮᱸ᱾ ᱦᱮᱸ, ᱧᱤᱫᱟᱹ ᱡᱚᱦᱟᱨ᱾ ᱡᱚᱦᱟᱨ ᱜᱮ, ᱡᱚᱦᱟᱨ ᱜᱮ᱾ ᱢᱟ ᱡᱚᱦᱟᱨ ᱜᱮ, ᱡᱚᱦᱟᱨ᱾